ᱦᱮᱞᱳ᱾ ᱦᱚᱸ ᱜᱚᱝᱠᱮ, ᱢᱟ ᱡᱚᱦᱟᱨ ᱜᱮ᱾ ᱵᱚᱭᱦᱟ, ᱨᱟᱢᱞᱟᱞ ᱵᱚᱭᱦᱟᱢ ᱞᱟᱹᱭ ᱫᱟ ᱛᱚ? ᱦᱚᱸ, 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 ᱤᱧ ᱜᱤᱧ ᱯᱷᱳᱱᱟᱢ ᱠᱟᱱ ᱛᱟᱦᱮᱸᱫ᱾ ᱟᱪᱪᱷᱟ, ᱢᱮᱱᱟᱭᱟ ᱱᱟᱦᱟᱜ ᱤᱧ ᱥᱟᱞᱟᱜ ᱫᱚ, ᱨᱚᱯᱚᱲ ᱠᱟᱱ ᱛᱟᱦᱮᱸ ᱞᱤᱧ, ᱱᱩᱭ ᱫᱮᱵᱟᱥᱤᱥ ᱵᱟᱹᱵᱩ ᱠᱷᱟᱹᱞᱤ ᱦᱮᱱᱟᱭᱟ, ᱦᱮᱸ? ᱴᱷᱤᱠ ᱜᱮᱭᱟ, ᱢᱟ ᱟᱨ ᱵᱟᱹᱠᱤ ᱠᱚᱫᱚ ᱟᱹᱛᱷᱟᱹᱣᱲᱤ ᱟᱞᱚᱵᱚᱱ ᱛᱟᱦᱮᱱ ᱢᱟ, ᱴᱷᱤᱠ ᱜᱮᱭᱟ᱾ ᱤᱧ ᱞᱟᱹᱭᱫᱟ, ᱚᱠᱚᱭ ᱦᱚᱸ ᱵᱟᱹᱱᱩᱜ ᱠᱚᱣᱟ, ᱟᱹᱞᱤᱧ ᱜᱮᱞᱤᱧ ᱨᱚᱯᱚᱲ ᱠᱟᱱ ᱛᱟᱦᱮᱸᱫ, ᱟᱫᱚ ᱟᱢᱟᱜ ᱠᱟᱛᱷᱟ ᱜᱮ ᱞᱟᱹᱭ ᱛᱷᱩᱛᱤ ᱦᱩᱭᱩᱜ ᱠᱟᱱ ᱛᱟᱦᱮᱸᱫ, ᱟᱫᱚᱢ ᱠᱚᱞ ᱜᱚᱫ, ᱮᱱᱟᱝ ᱮᱢ ᱠᱚᱞᱮᱫ ᱛᱟᱦᱮᱸᱫ, ᱤᱧ ᱫᱚ ᱵᱷᱤᱰᱤᱭᱳᱧ ᱮᱰᱤᱴᱮᱫ ᱛᱟᱦᱮᱸᱫᱼᱟ᱾ ᱟᱪᱪᱷᱟ, ᱟᱪᱪᱷᱟ, ᱵᱟᱝ, ᱚᱱᱟ ᱵᱷᱤᱰᱤᱭᱳ ᱜᱮ ᱱᱤᱛᱚᱜ ᱤᱧ ᱧᱮᱞ ᱠᱮᱫ ᱛᱟᱢᱟ, ᱤᱧ ᱦᱚᱸ ᱱᱚᱰᱮ ᱨᱟᱵᱟᱝ ᱠᱟᱱᱟ, ᱛᱷᱚᱲᱟᱧ ᱡᱩᱨᱩᱜ ᱡᱩᱨᱩᱜ ᱛᱤᱧ ᱧᱮᱞ ᱠᱮᱫ ᱛᱟᱢᱟ, ᱟᱨ ᱦᱮᱸ ᱜᱮ, ᱡᱟᱥᱴ ᱠᱤᱪᱷᱩ ᱠᱷᱚᱱ ᱞᱟᱦᱟ ᱟᱢᱟᱜ ᱟᱲᱟᱜ ᱢᱟᱨᱟᱝ ᱜᱤᱧ ᱧᱮᱞ ᱠᱮᱫ ᱛᱟᱢᱟ, ᱱᱳᱴᱤᱯᱷᱤᱠᱮᱥᱚᱱ ᱵᱚᱞᱚᱭᱮᱱᱟ᱾ ᱵᱚᱭᱦᱟ, ᱞᱟᱹᱭᱫᱟᱹᱧ ᱡᱮ, ᱫᱮᱵᱟᱥᱤᱥ ᱵᱟᱹᱵᱩ᱾ ᱦᱮᱸ, ᱢᱟᱥᱮ, ᱠᱟᱛᱷᱟ ᱫᱚᱧ ᱟᱫᱚ ᱠᱟᱛᱷᱟ, ᱦᱮᱸ, ᱟᱫᱚ ᱡᱟᱭᱦᱳᱠ, ᱟᱫᱚ ᱢᱟ, ᱨᱟᱢᱞᱟᱞ ᱵᱷᱟᱹᱭ, ᱢᱟ ᱞᱟᱹᱭ ᱢᱮ, ᱞᱟᱹᱭ ᱢᱮ᱾ ᱦᱚᱸ, ᱦᱚᱸ, ᱤᱧ ᱢᱤᱫᱴᱮᱱ ᱤᱧ ᱞᱟᱹᱭᱮᱫ ᱛᱟᱵᱚᱱᱟ ᱯᱳᱭᱞᱳ ᱨᱮ, ᱦᱮᱸ ᱥᱮ᱾ ᱦᱮᱸ᱾ ᱡᱟᱭᱦᱳᱠ, ᱤᱧᱟᱹᱜ ᱦᱟᱸᱜ ᱰᱤᱥᱠᱨᱤᱯᱥᱚᱱ ᱨᱮ ᱞᱟᱦᱟ ᱠᱷᱚᱱ ᱜᱮ ᱱᱟᱢᱵᱟᱨ ᱢᱮᱱᱟᱜᱼᱟ, ᱫᱤᱥᱚᱢ ᱦᱚᱲ ᱢᱟᱠᱚ ᱧᱮᱞ ᱟᱠᱟᱫ ᱛᱤᱧ ᱜᱮᱭᱟ᱾ ᱟᱫᱚᱧ ᱢᱮᱱ ᱠᱮᱜᱼᱟ, ᱢᱚᱱᱮ ᱠᱮᱜᱼᱟᱹᱧ ᱡᱮ ᱵᱟᱝ, ᱱᱚᱣᱟ ᱠᱚᱱᱴᱨᱳᱵᱷᱟᱨᱥᱤ ᱵᱟᱹᱭ ᱵᱟᱹᱭ ᱛᱮ ᱟᱹᱰᱤ ᱥᱟᱺᱜᱤᱧ ᱥᱮᱱ ᱪᱟᱞᱟᱜ ᱠᱟᱱᱟ, ᱡᱟᱦᱟᱸ ᱫᱚ ᱟᱵᱚᱨᱮᱱ ᱥᱚᱢᱟᱡᱽ ᱨᱮᱱ ᱡᱟᱦᱟᱸᱭ ᱜᱟᱹᱠᱷᱩᱲᱤᱭᱟᱹ ᱠᱟᱱᱟ ᱠᱚ, ᱱᱩᱠᱩ ᱠᱚ ᱥᱮᱱ ᱦᱚᱸ ᱱᱚᱣᱟ ᱪᱟᱞᱟᱜ ᱠᱟᱱᱟ, ᱤᱭᱩᱴᱤᱭᱩᱵᱟᱨ ᱠᱚᱣᱟᱜ ᱱᱚᱣᱟ ᱡᱟᱦᱟᱸ ᱠᱚᱱᱴᱨᱳᱵᱷᱟᱨᱥᱤ᱾ ᱟᱫᱚᱧ ᱢᱮᱱ ᱠᱮᱫᱟ, ᱢᱚᱱᱮ ᱦᱮᱡ ᱟᱹᱫᱤᱧᱟ ᱡᱮ ᱵᱟᱝ, ᱡᱮᱦᱮᱛᱩ ᱚᱞᱨᱮᱰᱤ ᱧᱟᱯᱟᱢ ᱵᱟᱲᱟᱣ ᱠᱟᱱᱟ, ᱜᱚᱞᱯᱷᱚ ᱵᱟᱲᱟᱣ ᱠᱟᱹᱫᱟᱹᱧ, ᱟᱨ ᱱᱟᱢᱵᱟᱨ ᱦᱚᱸ ᱯᱳᱭᱞᱳᱧ ᱦᱟᱛᱟᱣ ᱞᱮᱫ ᱛᱟᱢᱟ, ᱡᱟᱹᱱᱤᱡ ᱵᱟᱝ ᱫᱚ ᱱᱩᱭ ᱫᱤᱞᱤᱯ ᱜᱚᱝᱠᱮ ᱴᱷᱮᱡ ᱥᱮ ᱚᱠᱚᱭ ᱴᱷᱮᱡ ᱤᱧ ᱦᱟᱛᱟᱣ ᱞᱮᱫ ᱛᱟᱢᱟ, ᱞᱟᱦᱟ ᱧᱚᱜ ᱵᱟᱹᱧ ᱫᱤᱥᱟᱹᱭᱮᱫᱟ᱾ ᱟᱫᱚᱧ ᱢᱮᱱᱫᱟ ᱠᱟᱹᱴᱤᱡ ᱤᱧ ᱨᱚᱯᱚᱲ ᱞᱮᱱ ᱜᱮ᱾ ᱟᱫᱚ ᱨᱚᱯᱚᱲ ᱨᱮᱱᱟᱜ ᱠᱟᱨᱚᱱ ᱫᱚ ᱱᱚᱣᱟ ᱜᱮ ᱠᱟᱱᱟ, ᱯᱩᱨᱟᱹ ᱴᱷᱟᱱᱰᱟ ᱢᱟᱭᱤᱱᱰ ᱛᱮ ᱴᱩ the point ᱨᱮᱵᱚᱱ ᱜᱟᱞᱢᱟᱨᱟᱣᱟ, ᱟᱨ ᱡᱟᱛᱮ ᱱᱚᱣᱟ ᱠᱚᱱᱴᱨᱳᱵᱷᱟᱨᱥᱤ ᱱᱤᱛᱚᱜ ᱦᱟᱸᱜ ᱡᱟᱦᱟᱸ ᱞᱮᱠᱟ ᱢᱟᱱᱮ ᱞᱟᱹᱴᱩ ᱧᱚᱜ ᱵᱟᱹᱧ ᱢᱮᱱᱮᱫᱼᱟ, ᱛᱚᱵᱮ ᱢᱚᱴᱟᱢᱩᱴᱤ ᱠᱚ ᱩᱨᱩᱢ ᱟᱠᱟᱫ ᱵᱚᱱᱟ, ᱡᱟᱦᱟᱸ ᱱᱚᱜᱼᱚᱭ SNB ᱵᱚᱭᱦᱟᱭ ᱡᱩᱲᱟᱹᱣ ᱟᱠᱟᱱᱟ, ᱥᱮ ᱟᱢᱮᱢ ᱡᱩᱲᱟᱹᱣ ᱟᱠᱟᱱᱟ, ᱥᱮ ᱤᱧᱤᱧ ᱡᱩᱲᱟᱹᱣ ᱟᱠᱟᱱᱟ, ᱥᱮ ᱴᱤᱵᱷᱤ ᱫᱤᱥᱚᱢ ᱱᱩᱠᱩ ᱠᱚᱠᱚ᱾ ᱟᱫᱚ ᱟᱵᱚ ᱠᱚ ᱡᱟᱦᱟᱸᱭ ᱠᱚ ᱯᱷᱚᱞᱳᱭᱮᱫ ᱵᱚᱱᱟ, ᱟᱵᱚᱨᱮᱱ ᱯᱷᱚᱞᱳᱣᱟᱨᱥ ᱠᱚ ᱪᱮᱛᱟᱱ ᱨᱮᱦᱚᱸ ᱠᱟᱹᱭᱡᱟᱹ ᱠᱟᱹᱯᱷᱟᱹᱨᱤ ᱟᱠᱚ ᱟᱠᱚ ᱛᱟᱞᱟ ᱨᱮᱠᱚ ᱦᱩᱭᱩᱜ ᱠᱟᱱ ᱛᱟᱠᱚᱣᱟ, ᱱᱩᱭ ᱫᱚ ᱱᱩᱭ ᱞᱮᱠᱟᱛᱮ, ᱦᱟᱹᱱᱤ ᱫᱚ ᱦᱟᱹᱱᱤ ᱞᱮᱠᱟᱛᱮ᱾ ᱢᱮᱱᱠᱷᱟᱱ ᱩᱱᱠᱩ ᱫᱚ ᱟᱵᱚᱨᱮᱱ ᱫᱤᱥᱚᱢ ᱦᱚᱲ ᱨᱮᱱ, ᱫᱤᱥᱚᱢ ᱦᱚᱲ ᱠᱟᱱᱟ ᱠᱚ, ᱢᱟᱱᱮ ᱟᱵᱚ ᱡᱚᱛᱚ ᱦᱚᱲ ᱨᱮᱱ ᱠᱟᱱᱟ ᱠᱚ᱾ ᱟᱫᱚ ᱚᱱᱟᱨᱮ ᱤᱧ ᱢᱚᱱᱮ ᱠᱮᱫᱼᱟ ᱡᱮ ᱵᱟᱝ, ᱱᱚᱣᱟ ᱢᱤᱫᱴᱮᱱ ᱥᱚᱢᱟᱫᱷᱟᱱ ᱨᱮᱱᱟᱜ ᱡᱟᱭᱜᱟ ᱨᱮ ᱚᱠᱟ ᱞᱮᱠᱟᱨᱮ ᱡᱩᱛᱩᱜᱼᱟ, ᱚᱱᱟ ᱠᱷᱟᱹᱛᱤᱨ ᱠᱳᱱᱳ ᱵᱷᱤᱰᱤᱭᱳ ᱱᱤᱛᱚᱜ ᱵᱟᱝ ᱵᱮᱱᱟᱣ ᱠᱟᱛᱮᱫ ᱴᱩ the point ᱨᱮ ᱢᱤᱫᱴᱮᱱ ᱜᱟᱞᱢᱟᱨᱟᱣ ᱦᱩᱭᱩᱜᱼᱟ, ᱡᱟᱦᱟᱸ ᱫᱚ ᱱᱤᱛᱚᱜ ᱠᱚᱱᱴᱨᱳᱵᱷᱟᱨᱥᱤ ᱡᱟᱦᱟᱸ ᱦᱩᱭᱩᱜ ᱠᱟᱱᱟ, ᱱᱚᱣᱟ ᱚᱠᱟ ᱞᱮᱠᱟ ᱨᱮᱵᱚᱱ ᱥᱚᱢᱟᱫᱷᱟᱱᱟ, ᱱᱚᱣᱟ ᱠᱷᱟᱹᱛᱤᱨ ᱜᱮ ᱤᱧ ᱯᱷᱳᱱᱮᱫ ᱛᱟᱦᱮᱸ ᱠᱟᱱᱟ᱾ ᱟᱪᱪᱷᱟ, ᱟᱫᱚ ᱵᱚᱠᱚᱧ, ᱜᱚᱦᱚᱲ ᱟᱹᱜᱩᱭᱮᱫ ᱫᱚᱢ ᱵᱮᱠᱛᱤᱜᱚᱛᱚ, ᱤᱧ ᱟᱸᱡᱚᱢ ᱢᱮ, ᱤᱧ ᱫᱚ ᱧᱮᱞ ᱢᱮ, ᱯᱟᱨᱥᱚᱱᱟᱞᱤ ᱟᱢ ᱴᱷᱮᱱ ᱫᱚ ᱪᱮᱫ ᱦᱚᱸ ᱵᱟᱹᱱᱩᱜ ᱛᱤᱧᱟᱹ ᱤᱧᱟᱹᱜ ᱮᱫᱽᱨᱮ᱾ ᱮᱠᱫᱚᱢ, ᱮᱠᱫᱚᱢ᱾ ᱟᱨ ᱡᱩᱫᱤ ᱟᱸᱡᱚᱢ ᱢᱮ, ᱮᱫᱽᱨᱮ ᱛᱟᱦᱮᱸ ᱠᱚᱜᱼᱟ, ᱛᱟᱦᱚᱞᱮ ᱟᱢ ᱡᱟᱦᱟᱸᱭ ᱥᱟᱞᱟᱜ ᱮᱢ ᱞᱟᱜᱟᱣ ᱞᱮᱱᱟ, ᱤᱧ ᱧᱮᱞ ᱢᱮ, ᱚᱱᱟ ᱛᱟᱞᱟᱨᱮ ᱠᱚᱧ ᱠᱚᱢᱮᱱᱴ ᱠᱟᱫᱟ ᱥᱮ ᱵᱷᱤᱰᱤᱭᱳᱧ ᱟᱲᱟᱜ ᱠᱟᱫᱟ ᱠᱤ? ᱵᱟ, ᱵᱟ, ᱚᱱᱠᱟᱱᱟᱜ ᱫᱚ ᱵᱟᱹᱱᱩᱜ ᱛᱟᱢᱟ᱾ ᱵᱟᱹᱧ ᱟᱲᱟᱜ ᱠᱟᱫᱟ᱾ ᱦᱳᱭ᱾ ᱛᱟᱦᱞᱮ ᱱᱚᱜᱼᱚᱭ ᱟᱢ ᱡᱮ ᱱᱚᱜᱼᱚᱭ ᱥᱟᱵ ᱢᱮ, ᱵᱷᱤᱰᱤᱭᱳ ᱠᱟᱴ ᱠᱟᱛᱮᱢ ᱤᱭᱟᱹ ᱠᱮᱫ ᱛᱟᱞᱟᱝᱟ, ᱟᱲᱟᱜ ᱠᱮᱫ ᱛᱟᱞᱟᱝᱟ, ᱱᱚᱣᱟ ᱫᱚ ᱟᱸᱡᱚᱢ ᱢᱮ, ᱤᱧᱟᱹᱜ ᱠᱟᱛᱷᱟ ᱫᱚ ᱵᱟᱝ ᱠᱟᱱᱟ, ᱚᱱᱟ ᱠᱟᱛᱷᱟ ᱫᱚ ᱟᱢᱟᱜ ᱜᱮ ᱠᱟᱱᱟ᱾ ᱟᱢᱟᱜ ᱪᱮᱱᱮᱞ ᱨᱮ ᱵᱚᱨᱚᱢ ᱯᱷᱳᱞᱳᱭ ᱢᱮ ᱢᱟ, ᱟᱢᱟᱜ ᱪᱮᱱᱮᱞ ᱨᱮᱜᱮ ᱟᱢᱮᱢ ᱟᱯᱞᱳᱰ ᱠᱟᱫᱟ, ᱦᱮᱸ᱾ ᱠᱤᱱᱛᱩ ᱤᱧ ᱫᱚ ᱤᱪᱪᱷᱟᱹ ᱛᱮ ᱤᱧ ᱱᱤᱡᱮ ᱛᱮᱫᱚ ᱵᱟᱹᱧ ᱞᱟᱹᱭ ᱠᱟᱫᱟ ᱢᱤᱫᱴᱟᱝ ᱨᱮᱦᱚᱸ᱾ ᱦᱳᱭ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱯᱟᱨᱥᱚᱱᱟᱞ ᱨᱮ ᱦᱤᱡᱩᱜ ᱠᱟᱱᱟ, ᱥᱟᱵ ᱢᱮ ᱤᱧ ᱫᱚ ᱡᱟᱦᱟᱸ ᱥᱚᱢᱟᱡᱽ ᱨᱮᱱᱟᱜ ᱥᱮ ᱫᱷᱚᱨᱚᱢ ᱨᱮᱱᱟᱜ ᱡᱟᱦᱟᱸ ᱠᱟᱱᱟ, ᱚᱱᱟ ᱮᱝᱜᱮᱞ ᱛᱤᱧ ᱞᱟᱹᱭ ᱠᱮᱫᱟ᱾ ᱟᱫᱚ ᱡᱟᱦᱟᱸᱭ ᱡᱩᱫᱤ ᱟᱸᱡᱚᱢ ᱢᱮ, ᱡᱟᱦᱟᱸᱭ ᱡᱟᱦᱟᱸᱭ ᱠᱚ ᱞᱟᱹᱭ ᱫᱟᱲᱮᱭᱟᱜᱼᱟ, ᱚᱱᱟ ᱥᱟᱞᱟᱜ ᱫᱚ ᱤᱧ ᱫᱚ ᱟᱞᱚᱢ ᱛᱩᱞᱩᱡ ᱤᱧᱟ, ᱦᱮᱸ? ᱮᱠᱫᱚᱢ, ᱮᱠᱫᱚᱢ᱾ ᱩᱱᱠᱩ ᱥᱟᱞᱟᱜ ᱟᱨ ᱤᱧᱟᱹᱜ ᱫᱚ ᱯᱟᱨᱛᱷᱚᱠᱠᱚ ᱜᱮᱭᱟ᱾ ᱤᱧ ᱧᱮᱞ ᱢᱮ, ᱮᱠᱷᱚᱱᱳ ᱯᱚᱨᱡᱚᱱᱛᱚ ᱥᱟᱨᱱᱟ ᱫᱷᱚᱨᱚᱢ ᱟᱹᱣᱨᱤᱧ ᱱᱤᱥᱲᱟᱹᱣᱟ᱾ ᱴᱷᱤᱠ ᱟᱪᱷᱮ? ᱥᱮ ᱮᱴᱟᱜ ᱫᱷᱚᱨᱚᱢ ᱦᱚᱸ ᱤᱧ ᱟᱹᱣᱨᱤᱧ ᱱᱤᱥᱲᱟᱹᱣᱟ᱾ ᱦᱳᱭ᱾ ᱪᱮᱫᱟᱜ ᱞᱟᱹᱭ ᱢᱮᱥᱮ? ᱤᱧ ᱫᱚ ᱡᱟᱦᱟᱸ ᱤᱧᱤᱧ ᱞᱟᱹᱭ ᱠᱮᱫᱟ, ᱤᱧᱟᱹᱜ ᱫᱚ, ᱤᱧ ᱥᱟᱹᱨᱤ ᱫᱷᱚᱨᱚᱢᱤᱧ ᱵᱩᱡᱽ ᱠᱟᱫᱟ, ᱡᱟᱦᱟᱸ ᱚᱱᱟ ᱵᱩᱡᱽ ᱠᱟᱹᱫᱟᱹᱧ, ᱚᱱᱟ ᱤᱧ ᱦᱟᱭᱞᱟᱭᱤᱴ ᱥᱟᱱᱟᱧ ᱠᱟᱱᱟ, ᱥᱮ ᱤᱧ ᱞᱮᱠᱟᱛᱮ ᱦᱟᱭᱞᱟᱭᱤᱴ ᱫᱤᱧ, ᱟᱨ ᱚᱱᱟᱨᱮ ᱤᱧᱤᱧ ᱞᱟᱹᱭ ᱫᱟ ᱥᱟᱱᱛᱟᱲᱟᱜ ᱫᱚ ᱱᱚᱣᱟ ᱠᱟᱱᱟ᱾ ᱮᱨᱯᱚᱨᱮ ᱡᱟᱦᱟᱸᱭ ᱠᱚ ᱫᱟᱹᱵᱤ ᱫᱟᱲᱮᱭᱟᱜᱼᱟ, ᱞᱟᱹᱭ ᱫᱟᱲᱮᱭᱟᱜᱼᱟ ᱠᱚ, ᱠᱤᱱᱛᱩ ᱩᱱᱠᱩ ᱦᱚᱸ ᱡᱩᱠᱛᱤ ᱥᱟᱞᱟᱜ ᱡᱩᱫᱤ ᱠᱚ ᱫᱟᱹᱵᱤᱭᱮᱫ ᱠᱷᱟᱱ ᱴᱷᱤᱠ ᱜᱮᱭᱟ, ᱟᱨ ᱡᱩᱫᱤ ᱚᱡᱩᱠᱛᱤ ᱠᱚ ᱫᱟᱹᱵᱤ ᱠᱟᱫᱟ, ᱛᱟᱦᱚᱞᱮ ᱤᱧ ᱚᱱᱟ ᱠᱷᱟᱹᱞᱤᱧ ᱥᱟᱵ ᱨᱟᱠᱟᱵ ᱮᱫᱟ᱾ ᱮᱠᱫᱚᱢ, ᱮᱠᱫᱚᱢ, ᱦᱳᱭ᱾ ᱟᱫᱚ ᱱᱚᱜᱼᱚᱭ ᱛᱮᱦᱮᱧ ᱥᱟᱵ ᱢᱮ, ᱡᱟᱭᱦᱳᱠ, ᱟᱢᱟᱜ ᱵᱮᱠᱛᱤᱜᱚᱛᱚ ᱢᱚᱱᱳᱡᱟᱜ ᱪᱮᱫ ᱠᱚᱢ ᱞᱟᱹᱭ ᱠᱮᱫᱟ, ᱤᱧ ᱫᱚ ᱚᱱᱟ ᱠᱚᱱᱴᱨᱳᱵᱷᱟᱨᱥᱤ ᱨᱮᱦᱚᱸ ᱵᱟᱹᱧ ᱪᱟᱞᱟᱣ ᱠᱟᱱᱟ᱾ ᱧᱮᱞ ᱵᱟᱝ, ᱚᱱᱛᱮ ᱫᱚ ᱵᱟᱵᱚᱱ ᱪᱟᱞᱟᱜᱼᱟ ᱟᱵᱚ ᱫᱚ, ᱡᱟᱦᱟᱸ ᱟᱪᱪᱷᱟ, ᱤᱧ ᱦᱚᱸ ᱵᱟᱹᱧ ᱪᱟᱞᱟᱜ ᱠᱟᱱᱟ, ᱠᱤᱱᱛᱩ ᱟᱫᱚ ᱞᱟᱹᱭ ᱦᱚᱪᱚᱧ ᱢᱮ, ᱟᱸᱡᱚᱢ ᱢᱮ ᱱᱟᱥᱮᱱᱟᱜ᱾ ᱢᱟᱱᱮ ᱱᱚᱝᱠᱟᱱᱟᱜ ᱢᱤᱫᱴᱮᱱ ᱵᱚᱱ ᱜᱚᱞᱯᱷᱚᱭᱟ, ᱢᱟᱱᱮ ᱟᱢ ᱦᱚᱸ ᱯᱩᱨᱟᱹᱴᱟᱧ ᱟᱸᱡᱚᱢ ᱛᱟᱢᱟ ᱟᱨ ᱤᱧᱟᱹᱜ ᱦᱚᱸ ᱟᱸᱡᱚᱢ ᱛᱤᱧ ᱢᱮ, ᱵᱟᱠᱷᱟᱡ ᱵᱟᱭ ᱡᱩᱛᱩᱜᱼᱟ ᱥᱮ᱾ ᱵᱟᱝ, ᱟᱫᱚ ᱟᱢᱤᱧ ᱟᱸᱡᱚᱢ ᱠᱮᱫ ᱛᱟᱢᱟ ᱛᱚ, ᱟᱫᱚ ᱤᱧᱟᱹᱜ ᱟᱸᱡᱚᱢ ᱢᱮ, ᱞᱟᱹᱭ ᱫᱟ᱾ ᱦᱮᱸ, ᱢᱟ ᱞᱟᱹᱭ ᱞᱮᱢ ᱢᱟ᱾ ᱤᱧᱟᱹᱜ ᱚᱱᱟ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱱᱚᱣᱟ ᱠᱟᱱᱟ ᱡᱮ ᱥᱟᱹᱨᱤ ᱫᱷᱚᱨᱚᱢ ᱡᱚᱠᱷᱚᱱ ᱜᱮ, ᱢᱟᱱᱮ, ᱥᱟᱹᱨᱤ ᱫᱷᱚᱨᱚᱢ ᱨᱮᱱᱟᱜ ᱠᱟᱛᱷᱟ ᱞᱟᱹᱭᱚᱜᱚᱜ ᱠᱟᱱᱟ ᱥᱮ, ᱩᱱᱠᱷᱟᱱ ᱜᱮ ᱚᱱᱟ ᱥᱟᱹᱨᱤ ᱫᱷᱚᱨᱚᱢ, ᱢᱟᱱᱮ, ᱡᱚᱠᱷᱚᱱ ᱦᱟᱭᱞᱟᱭᱤᱴᱚᱜ ᱠᱟᱱᱟ, ᱥᱟᱹᱨᱤ ᱫᱷᱚᱨᱚᱢ ᱨᱮᱱᱟᱜ ᱠᱟᱛᱷᱟ ᱦᱤᱡᱩᱜ ᱠᱟᱱᱟ, ᱥᱟᱹᱨᱤ ᱫᱷᱚᱨᱚᱢ, ᱛᱟᱦᱞᱮ ᱥᱟᱹᱨᱤ ᱫᱷᱚᱨᱚᱢ, ᱥᱟᱹᱨᱤ ᱫᱷᱚᱨᱚᱢ ᱜᱮᱠᱚ ᱛᱟᱯᱟᱢ ᱠᱟᱱᱟ᱾ ᱱᱚᱜᱼᱚᱭ ᱡᱮ ᱟᱢᱮᱢ ᱫᱟᱹᱵᱤᱭᱮᱫᱟ, ᱤᱧ ᱫᱚ ᱥᱟᱹᱨᱤ ᱫᱷᱚᱨᱚᱢ ᱨᱤᱱᱤᱡ ᱫᱟᱞᱟᱞ ᱠᱟᱹᱱᱟᱹᱧ᱾ ᱮᱴᱟᱜ ᱦᱚᱲ ᱛᱚ ᱟᱸᱡᱚᱢ, ᱤᱧ ᱛᱚ ᱵᱟᱹᱧ ᱞᱟᱹᱭ ᱠᱮᱫᱟ ᱥᱮ ᱚᱱᱟ ᱠᱟᱛᱷᱟ ᱫᱚ᱾ ᱵᱟ, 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 ᱚᱱᱟ ᱫᱚ ᱤᱧ ᱵᱟᱹᱧ ᱞᱟᱹᱭ ᱠᱮᱫᱟ᱾ ᱦᱮᱸ, ᱦᱳᱭ᱾ ᱛᱟᱦᱞᱮ ᱟᱢ ᱡᱚᱠᱷᱚᱱᱮᱢ ᱞᱟᱹᱭ ᱠᱮᱫᱟ, ᱛᱟᱦᱞᱮ ᱚᱱᱟ ᱫᱚ ᱤᱧ ᱫᱚ ᱵᱷᱟᱹᱭ ᱥᱟᱵ ᱨᱟᱠᱟᱵᱤᱧ ᱥᱮ᱾ ᱮᱠᱟᱞ, ᱮᱠᱟᱞ᱾ ᱟᱫᱚ ᱚᱱᱟ ᱡᱚᱠᱷᱚᱱᱤᱧ ᱥᱟᱵ ᱨᱟᱠᱟᱵ ᱠᱟᱫᱟ, ᱯᱷᱤᱨ ᱟᱨᱚ ᱚᱱᱟ ᱤᱧᱟᱹᱜ ᱵᱷᱤᱰᱤᱭᱳ ᱜᱮ ᱟᱨᱚᱢ ᱠᱟᱴ ᱠᱟᱛᱮ ᱮᱢᱚᱱ ᱵᱷᱟᱵᱽ ᱪᱮᱦᱨᱟᱢ ᱮᱢ ᱠᱮᱫᱟ, ᱡᱟᱛᱮ ᱤᱧᱤᱧ ᱞᱟᱹᱭ ᱠᱟᱜ ᱞᱮᱠᱟ ᱟᱨᱠᱤ᱾ ᱠᱤᱱᱛᱩ ᱚᱸᱰᱮ ᱛᱚ ᱤᱧ ᱫᱚ ᱵᱟᱹᱧ ᱞᱟᱹᱭ ᱠᱟᱫᱟ, ᱟᱢᱟᱜ ᱠᱟᱛᱷᱟ ᱜᱤᱧ ᱥᱟᱵ ᱨᱟᱠᱟᱵ ᱠᱟᱫᱟ, ᱚᱠᱟ ᱞᱮᱠᱟᱢ ᱞᱟᱹᱭ ᱠᱮᱫᱟ ᱚᱱᱟᱴᱟᱜ ᱤᱧ ᱴᱷᱤᱠᱤᱧ ᱨᱚᱲ ᱠᱟᱫᱟ, ᱦᱮᱸ ᱥᱮ? ᱮᱠᱫᱚᱢ, ᱮᱠᱫᱚᱢ, ᱦᱳᱭ᱾ ᱟᱫᱚ ᱮᱨᱯᱚᱨᱮ ᱢᱟᱱᱮ ᱟᱢ ᱡᱚᱠᱷᱚᱱ ᱜᱮ ᱱᱚᱣᱟ ᱡᱟᱭᱜᱟ ᱨᱮᱢ ᱟᱹᱜᱩᱭᱮᱫᱟ, ᱤᱧ ᱫᱚ ᱪᱮᱫ ᱠᱚᱥᱴᱚᱧ ᱵᱩᱡᱷᱟᱹᱣ ᱮᱫᱟ ᱥᱮ ᱠᱷᱟᱨᱟᱯ ᱤᱧ ᱵᱩᱡᱷᱟᱹᱣ ᱮᱫᱟ᱾ ᱞᱟᱹᱭᱫᱟᱹᱧ, ᱮᱭᱟ, ᱱᱩᱭ ᱦᱚᱸ ᱡᱷᱚᱛᱚ ᱦᱚᱲ ᱞᱮᱠᱟᱭ ᱢᱚᱱᱮ ᱠᱤᱫᱤᱧ ᱫᱚ ᱮᱴᱟᱜ ᱜᱤᱫᱽᱨᱟᱹ ᱞᱮᱠᱟ᱾ ᱟᱪᱪᱷᱟ, ᱟᱪᱪᱷᱟ᱾ ᱟᱫᱚ ᱤᱧ ᱫᱚ, ᱟᱸᱡᱚᱢ, ᱤᱧ ᱫᱚ ᱨᱳᱥᱴᱟᱨ ᱫᱚ ᱵᱟᱹᱧ, ᱨᱳᱥᱴ ᱠᱚᱫᱚ ᱵᱟᱹᱧ ᱠᱩᱥᱤᱭᱟᱜᱼᱟ᱾ ᱤᱧᱟᱹᱜ ᱪᱮᱱᱮᱞ ᱨᱮ ᱵᱚᱨᱚᱝ ᱧᱮᱞ ᱢᱮ᱾ ᱧᱮᱞ ᱤᱧ ᱫᱚ ᱨᱳᱥᱴ ᱵᱟᱹᱧ ᱠᱩᱥᱤᱭᱟᱜᱼᱟ᱾ ᱟᱫᱚ ᱛᱮᱦᱮᱧ ᱥᱚᱢᱟᱡᱽ ᱠᱚᱴᱷᱤᱱ ᱡᱤᱱᱤᱥ ᱠᱟᱱᱟ᱾ ᱤᱧ ᱫᱚ ᱥᱟᱹᱨᱤᱜᱤᱧ ᱢᱮᱛᱟᱢ ᱠᱟᱱᱟ, ᱤᱧ ᱫᱚᱧ ᱵᱩᱡᱽ ᱟᱠᱟᱫᱟ᱾ ᱮᱨᱯᱚᱨᱮ ᱡᱟᱦᱟᱸᱧ ᱵᱩᱡᱽ ᱟᱠᱟᱫ ᱛᱮ ᱤᱧ ᱫᱚ ᱤᱧᱟᱹᱜ ᱞᱮᱠᱟᱧ ᱛᱟᱲᱟᱢ ᱟᱠᱟᱫᱟ᱾ ᱟᱫᱚ ᱟᱹᱰᱤ ᱦᱚᱲ ᱡᱟᱦᱟᱸᱭ ᱟᱠᱚ ᱞᱮᱠᱟ ᱠᱚ ᱵᱩᱡᱽ ᱠᱟᱫᱟ ᱠᱚ, ᱛᱟᱲᱟᱢ ᱦᱚᱪᱚᱱ ᱠᱚ᱾ ᱤᱧ ᱫᱚ ᱚᱠᱚᱭ ᱦᱚᱸ ᱮᱠᱷᱚᱱᱳ ᱯᱚᱨᱡᱚᱱᱛᱚ ᱵᱮᱠᱛᱤᱜᱚᱛᱚ ᱫᱚ ᱵᱟᱹᱧ ᱟᱜᱷᱟᱛ ᱟᱠᱟᱫ ᱠᱚᱣᱟ᱾ ᱮᱨᱯᱚᱨᱮ ᱱᱚᱜᱼᱚᱭ ᱢᱤᱫᱴᱟᱝ ᱡᱮᱢᱚᱱ ᱠᱟᱛᱷᱟᱢ ᱞᱟᱹᱭ ᱠᱮᱫᱟ, ᱫᱤᱥᱚᱢ ᱦᱚᱲ ᱨᱮ ᱦᱮᱱᱟᱜ ᱠᱚᱣᱟ, ᱟᱢ ᱟᱢᱟᱜ ᱪᱮᱫ ᱞᱮᱠᱟ ᱡᱟᱞᱟᱢ ᱵᱷᱩᱜᱟᱹᱜ ᱥᱮ ᱪᱮᱫ ᱢᱤᱫᱴᱟᱝ ᱠᱟᱛᱷᱟᱢ ᱨᱚᱲ ᱠᱮᱫᱟ? ᱡᱟᱞᱟᱢ ᱵᱷᱩᱜᱟᱹᱜ ᱫᱚ ᱵᱟᱝ, ᱱᱚᱣᱟᱧ ᱢᱮᱱ ᱠᱟᱫᱟ, ᱚᱱᱟ ᱦᱚᱸᱧ ᱞᱟᱹᱭᱟᱢ ᱠᱟᱱᱟ ᱪᱮᱫ ᱤᱧ ᱢᱮᱱ ᱠᱟᱫᱟ᱾ ᱢᱮᱱᱫᱟᱹᱧ, ᱡᱟᱦᱟᱸ ᱡᱷᱟᱹᱞᱤ ᱠᱟᱱᱟ, ᱡᱟᱞᱟᱢ ᱵᱷᱩᱜᱟᱹᱜ ᱫᱚ ᱵᱟᱝ, ᱡᱟᱦᱟᱸ ᱵᱷᱩᱜᱟᱹᱜ ᱡᱷᱟᱹᱞᱤ ᱨᱮ ᱟᱢ ᱦᱚᱸ, ᱢᱟᱱᱮ ᱡᱟᱦᱟᱸ ᱵᱚᱞ ᱜᱳᱞᱟᱢ ᱞᱟᱹᱜᱤᱫ ᱩᱱᱠᱩ ᱫᱤᱥᱚᱢ ᱦᱚᱲ ᱦᱚᱸ ᱨᱮᱰᱤ ᱢᱮᱱᱟᱜ ᱠᱚᱣᱟ, ᱱᱚᱣᱟ ᱠᱟᱛᱷᱟ ᱠᱟᱱᱟ᱾ ᱟᱫᱚ ᱚᱱᱟᱜᱮ ᱚᱠᱟ ᱩᱫᱽᱫᱮᱥᱥᱚ ᱛᱮᱢ ᱞᱟᱹᱭ ᱠᱮᱫᱟ? ᱦᱚᱸ, ᱟᱫᱚ ᱤᱧ ᱱᱤᱛᱚᱜ ᱤᱧ ᱞᱟᱹᱭᱮᱫ ᱛᱟᱞᱟᱝᱟ, ᱟᱢ ᱛᱚᱧ ᱟᱸᱡᱚᱢ ᱠᱮᱫ ᱛᱟᱢᱟ, ᱱᱤᱛ ᱫᱚ ᱤᱧ ᱞᱟᱹᱭ ᱯᱩᱨᱟᱹᱣ ᱦᱚᱪᱚᱣᱟᱹᱧ ᱢᱮ, ᱴᱷᱤᱠ ᱜᱮᱭᱟ? ᱟᱨ ᱦᱚᱸᱜᱼᱚᱭ ᱡᱟᱦᱟᱸ ᱥᱟᱹᱨᱤ ᱫᱷᱚᱨᱚᱢ ᱨᱮᱱ ᱫᱟᱞᱟᱞ ᱠᱟᱹᱱᱟᱹᱧ ᱟᱨ ᱥᱚᱢᱟᱭ ᱠᱤᱥᱠᱩ ᱨᱮᱱ ᱫᱟᱞᱟᱞ ᱠᱟᱹᱱᱟᱹᱧ, ᱱᱚᱣᱟ ᱥᱟᱶ ᱛᱮᱦᱚᱸ ᱟᱨᱚ ᱟᱭᱢᱟ ᱜᱟᱱ ᱦᱚᱲᱤᱧ ᱞᱟᱹᱭ ᱟᱠᱟᱫ ᱠᱚᱣᱟ, ᱡᱟᱦᱟᱸ ᱫᱚ ᱵᱤᱱᱛᱤ ᱜᱩᱨᱩ ᱞᱚᱵᱟ ᱢᱩᱨᱢᱩ ᱨᱮᱱ ᱫᱟᱞᱟᱞ ᱠᱟᱹᱱᱟᱹᱧ, ᱨᱚᱵᱤᱱ ᱴᱩᱰᱩ ᱨᱮᱱ ᱫᱟᱞᱟᱞ ᱠᱟᱹᱱᱟᱹᱧ, ᱟᱞᱮ ᱟᱹᱛᱩ ᱢᱟᱹᱡᱷᱤ ᱵᱟᱵᱟ ᱨᱮᱱ ᱫᱟᱞᱟᱞ ᱠᱟᱹᱱᱟᱹᱧ, ᱤᱧ ᱜᱚ ᱤᱧ ᱵᱟ ᱨᱮᱱ ᱫᱟᱞᱟᱞ ᱠᱟᱹᱱᱟᱹᱧ᱾ ᱴᱷᱤᱠ ᱜᱮᱭᱟ? ᱠᱤᱱᱛᱩ ᱤᱧ ᱯᱩᱨᱟᱹᱴᱟ ᱞᱟᱹᱭ ᱦᱚᱪᱚᱧ ᱢᱮ, ᱢᱮᱱᱠᱷᱟᱱ ᱟᱢ ᱡᱟᱦᱟᱸ ᱵᱷᱤᱰᱤᱭᱳᱢ ᱠᱟᱴ ᱠᱮᱫ ᱛᱟᱞᱟᱝᱟ, ᱠᱟᱴ ᱠᱟᱫᱟᱢ ᱴᱷᱤᱠ ᱜᱮᱭᱟ, ᱱᱚᱣᱟ ᱫᱚ ᱥᱚᱢᱚᱥᱥᱟ ᱫᱚ ᱵᱟᱹᱱᱩᱜᱼᱟ, ᱠᱟᱨᱚᱱ ᱟᱢ ᱱᱚᱣᱟ ᱦᱚᱸᱢ ᱞᱟᱹᱭ ᱟᱠᱟᱫ ᱛᱟᱞᱟᱝᱟ ᱢᱤᱫᱴᱮᱱ ᱦᱚᱲ ᱪᱮᱠᱟᱛᱮᱢ ᱵᱩᱡᱽ ᱛᱟᱭᱟ ᱱᱚᱣᱟ ᱮᱵᱷᱤᱰᱮᱱᱥ ᱡᱮ ᱱᱩᱭ ᱜᱮ ᱨᱚᱲ ᱟᱠᱟᱫᱟ᱾ ᱢᱮᱱᱠᱷᱟᱱ ᱵᱟᱹᱠᱤ ᱠᱚᱣᱟᱜ ᱡᱟᱦᱟᱸ ᱛᱤᱱᱟᱹᱜ ᱤᱧ ᱞᱟᱹᱭ ᱟᱠᱟᱫᱟ, ᱱᱚᱣᱟ ᱠᱚᱫᱚ ᱚᱠᱚᱭ ᱦᱚᱸ ᱵᱟᱢ ᱥᱚᱫᱚᱨ ᱞᱮᱫ ᱛᱟᱞᱟᱝᱟ᱾ ᱱᱚᱣᱟ ᱜᱮ ᱤᱧ ᱫᱚ ᱫᱩᱠ ᱤᱧ ᱵᱩᱡᱽ ᱞᱮᱫᱟ, ᱡᱮ ᱡᱚᱛᱚ ᱦᱚᱲ ᱡᱩᱫᱤ ᱞᱟᱹᱭ ᱠᱮᱭᱟ ᱡᱮ ᱟᱡ ᱵᱟᱵᱟ ᱨᱮᱱ ᱫᱟᱞᱟᱞ, ᱢᱟᱹᱡᱷᱤ ᱵᱟᱵᱟ ᱨᱮᱱ ᱫᱟᱞᱟᱞ, ᱱᱩᱭ ᱨᱮᱱ ᱫᱟᱞᱟᱞ, ᱫᱤᱥᱚᱢ ᱦᱚᱲ ᱛᱚᱠᱚ ᱚᱵᱟᱠᱚᱜᱼᱟ, ᱪᱮᱫᱟᱜ ᱱᱚᱝᱠᱟᱭ ᱞᱟᱹᱭ ᱮᱫᱟ? ᱞᱟᱹᱭ ᱦᱚᱪᱚᱣᱟᱹᱧ ᱢᱮ ᱞᱟᱦᱟᱛᱮ, ᱯᱩᱨᱟᱹ ᱦᱚᱪᱚᱣᱟᱹᱧ ᱢᱮ᱾ ᱴᱷᱤᱠ, ᱴᱷᱤᱠ, ᱴᱷᱤᱠ᱾ ᱛᱟᱨᱯᱚᱨᱮ ᱢᱮᱱᱠᱷᱟᱱ ᱫᱟᱞᱟᱞ, ᱢᱟᱱᱮ ᱡᱚᱠᱷᱚᱱ ᱟᱵᱚ ᱵᱚᱱ ᱯᱟᱸᱡᱟᱭᱟᱵᱚᱱ, ᱡᱟᱡᱽ ᱟᱵᱚᱱ ᱡᱮ ᱱᱩᱭ ᱦᱚᱲ ᱪᱮᱫᱟᱜ ᱮ ᱞᱟᱹᱭ ᱠᱮᱫᱟ, ᱪᱮᱫ ᱠᱟᱨᱚᱱ ᱛᱮ, ᱢᱮᱱᱠᱷᱟᱱ ᱚᱱᱟ ᱫᱚ ᱠᱤᱱᱛᱩ ᱦᱚᱲ ᱵᱟᱠᱚ ᱵᱩᱡᱽ ᱫᱟᱲᱮᱭᱟᱜ ᱛᱟᱢᱟ᱾ ᱟᱢ ᱡᱟᱦᱟᱸ ᱫᱟᱫᱟ ᱱᱤᱛᱚᱜ ᱦᱚᱧ ᱢᱮᱛᱟᱢ ᱠᱟᱱᱟ, ᱫᱟᱫᱟ ᱢᱮᱱ ᱠᱟᱛᱮᱫ ᱜᱮ, ᱚᱱᱟ ᱡᱟᱦᱟᱸ ᱵᱷᱤᱰᱤᱭᱳᱢ ᱠᱟᱴ ᱟᱠᱟᱫᱟ ᱥᱮ, ᱚᱱᱟ ᱫᱚ ᱵᱟᱠᱚ ᱵᱩᱡᱽ ᱫᱟᱲᱮᱭᱟᱫᱟ ᱦᱚᱲ ᱡᱮ ᱱᱩᱭ ᱪᱮᱫᱟᱜ ᱫᱟᱞᱟᱞᱮ ᱢᱮᱱ ᱠᱮᱫᱟ᱾ ᱱᱚᱣᱟ ᱦᱚᱸᱛᱚ ᱟᱢ ᱤᱧ ᱠᱩᱞᱤ ᱨᱮᱱᱟᱜ ᱥᱮ ᱩᱱᱠᱩ ᱫᱤᱥᱚᱢ ᱦᱚᱲ ᱦᱚᱸ ᱵᱩᱡᱷᱟᱹᱣ ᱠᱚ ᱨᱮᱱᱟᱜ ᱛᱟᱦᱮᱸ ᱠᱟᱱ ᱛᱟᱢᱟ᱾ ᱡᱩᱫᱤ ᱱᱚᱣᱟ ᱜᱮᱢ ᱞᱟᱹᱭ ᱠᱮᱭᱟ, ᱤᱧ ᱞᱟᱹᱭᱟᱢ ᱠᱟᱱᱟ, ᱟᱢᱟᱜ ᱠᱚᱱᱴᱮᱱᱴ ᱡᱩᱫᱤ ᱱᱚᱝᱠᱟ ᱛᱟᱦᱮᱸ ᱠᱚᱜᱼᱟ ᱡᱮ ᱥᱟᱶᱛᱟ ᱮᱵᱷᱮᱱ ᱨᱮᱱ ᱚᱱᱟᱨ ᱥᱮ ᱨᱟᱢᱞᱟᱞ ᱵᱚᱭᱦᱟ ᱦᱩᱭᱩᱜ ᱥᱮ ᱜᱚᱢᱠᱮ ᱦᱩᱭᱩᱜ, ᱟᱭᱟᱜ ᱯᱷᱩᱞ ᱵᱷᱤᱰᱤᱭᱳ ᱧᱮᱞ ᱫᱟᱲᱮᱭᱟᱛᱟᱭᱟ ᱵᱚᱱ, ᱟᱭᱟᱜ ᱰᱤᱥᱠᱨᱤᱯᱥᱚᱱ ᱨᱤᱧ ᱮᱢᱟᱜ ᱠᱟᱱ ᱛᱟᱭᱟ, ᱱᱚᱣᱟ ᱱᱚᱣᱟ ᱵᱤᱥᱚᱭ ᱠᱟᱱ ᱛᱟᱭᱟ, ᱱᱚᱰᱮ ᱵᱚᱞᱚᱜ ᱯᱮ᱾ ᱠᱤᱱᱛᱩ ᱡᱟᱦᱟᱸ ᱫᱟᱞᱟᱞᱮ ᱢᱮᱱ ᱠᱮᱫᱟ ᱥᱮ, ᱟᱨ ᱡᱟᱦᱟᱸ ᱵᱷᱚᱝᱜᱤᱭ ᱠᱚᱨᱟᱣ ᱟᱠᱟᱫᱟ, ᱱᱚᱣᱟ ᱫᱚ ᱠᱤᱱᱛᱩ ᱚᱥᱚᱵᱷᱭᱚᱡᱚᱱᱚᱠ ᱠᱟᱱᱟ᱾ ᱟᱨ ᱱᱚᱣᱟ ᱫᱟᱞᱟᱞ ᱠᱟᱛᱷᱟ ᱫᱚ ᱵᱟᱭ ᱢᱮᱱ ᱞᱮᱠᱷᱟᱱ ᱵᱮᱥᱚᱜᱼᱟ, ᱠᱟᱨᱚᱱ ᱢᱤᱫᱴᱮᱱ ᱱᱚᱣᱟ ᱫᱚ ᱱᱤᱭᱩᱡᱽ ᱪᱮᱱᱮᱞ ᱠᱟᱱᱟ, ᱟᱹᱰᱤ ᱨᱚᱠᱚᱢ ᱥᱚᱵᱷᱭᱚ ᱡᱚᱜᱚᱛ ᱨᱮᱱᱟᱜ ᱢᱤᱫᱴᱮᱱ ᱜᱟᱞᱢᱟᱨᱟᱣ ᱠᱟᱱ ᱛᱟᱵᱚᱱᱟ, ᱵᱤᱪᱟᱹᱨ ᱞᱮᱠᱟᱱᱟᱜ ᱡᱟᱭᱜᱟ ᱨᱮ ᱪᱟᱞᱟᱜᱼᱟ᱾ ᱚᱱᱟ ᱠᱷᱟᱹᱛᱤᱨ ᱱᱚᱣᱟ ᱫᱟᱞᱟᱞ ᱪᱮᱛᱟᱱ ᱨᱮ ᱤᱧ ᱵᱟᱨ ᱠᱟᱛᱷᱟ ᱠᱤᱱᱛᱩᱧ ᱨᱚᱲᱟ᱾ ᱢᱮᱱᱠᱷᱟᱱ ᱟᱭᱟᱜ ᱯᱷᱩᱞ ᱵᱷᱤᱰᱤᱭᱳ ᱧᱮᱞ ᱫᱟᱲᱮᱭᱟᱛᱟᱭᱟ ᱵᱚᱱ, ᱱᱚᱣᱟ ᱠᱟᱱ ᱛᱟᱭᱟ ᱰᱤᱥᱠᱨᱤᱯᱥᱚᱱ ᱨᱮ ᱤᱧ ᱟᱭᱟᱜ ᱞᱤᱝᱠ ᱤᱧ ᱮᱢᱟᱜ ᱠᱟᱱᱟ᱾ ᱤᱱᱟᱹᱠᱷᱟᱱ ᱦᱚᱲ ᱠᱚ ᱯᱩᱥᱴᱟᱹᱣ ᱠᱚᱜᱼᱟ, ᱵᱩᱡᱽ ᱠᱮᱭᱟ ᱠᱚ ᱡᱮ ᱵᱟᱝ, ᱦᱟᱯᱮ ᱞᱮ ᱵᱚᱞᱚ ᱞᱮᱱ ᱜᱮ᱾ ᱤᱧ ᱦᱟᱸᱜ ᱱᱤᱛᱚᱜ ᱜᱤᱧ ᱢᱩᱪᱟᱹᱫ ᱮᱫᱟ, ᱵᱮᱥᱤ ᱜᱷᱟᱹᱲᱤᱡ ᱥᱚᱢᱚᱭ ᱵᱟᱹᱧ ᱦᱟᱛᱟᱣᱟ᱾ ᱟᱫᱚ ᱚᱱᱟᱨᱮ ᱦᱚᱲ ᱪᱮᱫ ᱠᱚ ᱵᱷᱮᱣᱱᱟᱭᱮᱱᱟ ᱡᱮ ᱵᱟᱝᱢᱟ ᱥᱟᱶᱛᱟ ᱮᱵᱷᱮᱱ ᱫᱚ ᱟᱹᱰᱤ ᱢᱟᱨᱟᱝ ᱦᱚᱲᱮ ᱢᱚᱱᱮᱜ ᱠᱟᱱ ᱫᱚ ᱥᱟᱹᱨᱤ ᱫᱷᱚᱨᱚᱢ ᱨᱮᱱ ᱫᱟᱞᱟᱞᱮ ᱞᱟᱹᱭᱚᱜ ᱠᱟᱱᱟ, ᱥᱚᱢᱟᱭ ᱠᱤᱥᱠᱩ ᱨᱮᱱ ᱫᱟᱞᱟᱞᱮ ᱞᱟᱹᱭᱚᱜ ᱠᱟᱱᱟ, ᱠᱤᱱᱛᱩ ᱚᱠᱚᱭ ᱚᱠᱚᱭ ᱨᱮᱱ ᱫᱟᱞᱟᱞᱤᱧ ᱞᱟᱹᱭ ᱠᱟᱱᱟ, ᱱᱚᱣᱟ ᱦᱚᱲ ᱵᱟᱠᱚ ᱵᱩᱡᱽ ᱫᱟᱲᱮᱭᱟᱫᱟ᱾ ᱟᱨ ᱪᱮᱫᱟᱜ? ᱦᱚᱸᱜᱼᱚ ᱱᱟᱛᱮ ᱤᱧ ᱞᱟᱹᱭᱮᱫ ᱛᱟᱞᱟᱝᱟ ᱟᱨ ᱦᱟᱸᱜ ᱤᱧ ᱜᱟᱞᱢᱟᱨᱟᱣ ᱤᱧ ᱢᱩᱪᱟᱹᱫ ᱮᱫᱟ᱾ ᱢᱮᱱᱠᱷᱟᱱ ᱫᱟᱞᱟᱞ ᱱᱚᱣᱟ ᱠᱷᱟᱹᱛᱤᱨ ᱜᱤᱧ ᱞᱟᱹᱭ ᱠᱟᱱᱟ, ᱡᱟᱦᱟᱸ ᱫᱚ ᱮᱴᱟᱜ ᱥᱮᱱ ᱠᱳᱱᱳ ᱯᱚᱭᱮᱱᱴ ᱵᱟᱹᱧ ᱤᱫᱤᱭᱮᱫᱟ, ᱢᱚᱱᱮ ᱥᱮᱱ ᱫᱚ ᱵᱟᱹᱧ ᱪᱟᱞᱟᱜᱼᱟ, ᱢᱮᱱᱠᱷᱟᱱ ᱡᱮᱦᱮᱛᱩ ᱵᱚᱱ ᱜᱟᱞᱢᱟᱨᱟᱣ ᱨᱮᱵᱚᱱ ᱦᱤᱡᱩᱜ ᱠᱟᱱᱟ, ᱫᱟᱞᱟᱞ ᱚᱠᱟ ᱠᱚ ᱦᱮᱡ ᱮᱱᱟ, ᱠᱟᱹᱴᱤᱡ ᱪᱩᱞᱩᱝ ᱤᱧ ᱞᱟᱹᱭᱟ, ᱮᱠᱫᱚᱢ 1 ᱢᱤᱱᱤᱴ ᱵᱷᱤᱛᱤᱨ ᱨᱮ᱾ ᱡᱮᱦᱮᱛᱩ ᱟᱵᱚ ᱠᱟᱛᱷᱟ, ᱡᱟᱦᱟᱸ ᱟᱵᱚ, ᱟᱫᱚ ᱟᱵᱚ ᱫᱚ ᱟᱹᱰᱤ ᱩᱛᱟᱹᱨ ᱦᱚᱲ ᱤᱧ ᱦᱟᱸᱜ ᱟᱵᱚ ᱠᱚ ᱢᱤᱛᱟᱹᱧ ᱠᱟᱱᱟ᱾ ᱚᱱᱟᱜᱮ ᱚᱸᱰᱮ ᱦᱟᱸᱜ ᱤᱧ ᱰᱮᱥᱠᱨᱟᱭᱤᱵ ᱟᱠᱟᱫᱼᱟ, ᱡᱩᱫᱤ ᱦᱟᱸᱜ ᱯᱷᱩᱞ ᱵᱷᱤᱰᱤᱭᱳ, ᱚᱱᱟ ᱛᱮᱜᱤᱧ ᱢᱮᱛᱟᱜ ᱢᱮ ᱛᱟᱦᱮᱱᱟ, ᱫᱟᱫᱟ, ᱡᱩᱫᱤ ᱟᱢᱮᱢ ᱫᱟᱲᱮᱭᱟᱜᱼᱟ, ᱯᱷᱩᱞ ᱵᱷᱤᱰᱤᱭᱳ ᱤᱧᱟᱹᱜ ᱚᱱᱟ ᱟᱹᱜᱩᱭ ᱛᱤᱧ ᱢᱮ᱾ ᱡᱮ ᱟᱵᱚ ᱤᱧ ᱠᱚ ᱢᱤᱛᱟᱹᱧ ᱠᱟᱱᱟ ᱚᱠᱚᱭ ᱚᱠᱚᱭ, ᱟᱭᱳ ᱵᱟᱵᱟ ᱟᱵᱚ ᱠᱤᱱ ᱢᱤᱛᱟᱹᱧ ᱠᱟᱱᱟ, ᱢᱟᱹᱡᱷᱤ ᱦᱚᱲ ᱟᱵᱚᱭ ᱢᱤᱛᱟᱹᱧ ᱠᱟᱱᱟ, ᱟᱨᱚ ᱮᱴᱟᱜ ᱜᱟᱱ ᱡᱟᱦᱟᱸᱭ ᱥᱟᱨᱱᱟ ᱫᱷᱚᱨᱚᱢ ᱠᱚ ᱯᱷᱚᱞᱳᱭᱮᱫᱼᱟ, ᱩᱱᱠᱩ ᱦᱚᱸ ᱟᱵᱚ ᱠᱚ ᱢᱤᱛᱟᱹᱧ ᱠᱟᱱᱟ, ᱥᱟᱹᱨᱤ ᱫᱷᱚᱨᱚᱢ ᱨᱮᱱ ᱜᱩᱨᱩ ᱵᱟᱵᱟ ᱥᱮᱱ ᱦᱮᱡ ᱟᱠᱟᱱᱟᱹᱧ, ᱩᱱᱤ ᱦᱚᱸ ᱟᱵᱚ ᱠᱚ ᱢᱤᱛᱟᱹᱧ ᱠᱟᱱᱟ᱾ ᱛᱟᱦᱚᱞᱮ ᱠᱤ ᱟᱵᱚ ᱠᱚ ᱢᱮᱱ ᱞᱮᱠᱷᱟᱡ ᱜᱮ ᱤᱧ ᱫᱟᱞᱟᱞᱤᱧ ᱦᱩᱭᱩᱜᱼᱟ? ᱚᱱᱟ ᱠᱷᱟᱹᱛᱤᱨ, ᱚᱱᱟ ᱩᱡᱽᱡᱷᱚ ᱫᱚᱦᱚ ᱠᱷᱟᱹᱛᱤᱨ ᱤᱧ ᱚᱱᱟᱧ ᱞᱟᱹᱭ ᱠᱟᱜᱼᱟ, ᱛᱟᱦᱚᱞᱮ ᱤᱧ ᱫᱚ ᱥᱟᱹᱨᱤ ᱫᱷᱚᱨᱚᱢ ᱨᱮᱱ ᱦᱚᱸ ᱫᱟᱞᱟᱞ ᱠᱟᱹᱱᱟᱹᱧ, ᱱᱩᱭ ᱨᱮᱱ ᱦᱚᱸ ᱫᱟᱞᱟᱞ ᱠᱟᱹᱱᱟᱹᱧ, ᱦᱟᱹᱱᱤ ᱨᱮᱱ ᱦᱚᱸ ᱫᱟᱞᱟᱞ ᱠᱟᱹᱱᱟᱹᱧ, ᱠᱟᱨᱚᱱ ᱟᱵᱚ ᱠᱚ ᱢᱤᱛᱟᱹᱧ ᱠᱟᱱ ᱫᱚ᱾ ᱢᱮᱱᱠᱷᱟᱱ ᱦᱚᱸᱜᱼᱚ ᱱᱟ ᱟᱢ ᱫᱤᱥᱚᱢ ᱦᱚᱲ ᱵᱟᱢ ᱯᱩᱥᱴᱟᱹᱣᱟᱫ ᱠᱚᱣᱟ, ᱱᱚᱣᱟ ᱠᱷᱟᱹᱛᱤᱨ ᱚᱱᱟ ᱵᱷᱤᱰᱤᱭᱳ ᱫᱚ ᱮᱴᱟᱜ ᱥᱮᱫ ᱢᱚᱸᱰᱦᱟᱭᱮᱱᱟ᱾ ᱟᱫᱚ ᱤᱧ ᱡᱚᱠᱷᱚᱱᱤᱧ ᱧᱮᱞ ᱠᱮᱫᱟ, ᱫᱟᱫᱟ, ᱟᱢ ᱱᱚᱝᱠᱟᱢ ᱠᱟᱴ ᱠᱮᱫ ᱛᱤᱧᱟᱹ, ᱡᱟᱦᱟᱸ ᱠᱷᱟᱹᱛᱤᱨ ᱟᱢ ᱡᱟᱦᱟᱸ ᱠᱟᱴ ᱮᱢ ᱞᱟᱹᱭ ᱠᱮᱫᱟ, ᱚᱱᱟ ᱫᱚ ᱤᱧᱟᱹᱜ ᱫᱳᱥ ᱠᱟᱱᱟ᱾ ᱢᱟᱱᱮ ᱤᱧ ᱡᱟᱦᱟᱸ ᱡᱤᱱᱤᱥ ᱵᱚᱱ ᱠᱟᱴᱟ, ᱢᱮᱱᱠᱷᱟᱱ ᱮᱢᱚᱱ ᱡᱤᱱᱤᱥ ᱵᱚᱱ ᱠᱟᱴ ᱢᱟ ᱡᱟᱦᱟᱸ ᱥᱚᱢᱟᱡᱽ ᱞᱟᱹᱜᱤᱫ ᱵᱮᱥ ᱢᱮᱥᱮᱡᱽ ᱪᱟᱞᱟᱜᱼᱟ᱾ ᱢᱮᱱᱠᱷᱟᱱ ᱟᱢ ᱮᱢᱚᱱ ᱵᱷᱟᱵᱮᱢ ᱠᱟᱴ ᱠᱮᱫ ᱛᱤᱧᱟᱹ, ᱚᱱᱟ ᱤᱧᱟᱹᱜ ᱯᱩᱨᱟᱹᱴᱟ ᱵᱟᱝ ᱯᱩᱥᱴᱟᱹᱣ ᱞᱮᱱᱟ, ᱫᱤᱥᱚᱢ ᱦᱚᱲ ᱵᱟᱠᱚ ᱵᱩᱡᱽ ᱞᱮᱜᱼᱟ᱾ ᱤᱧᱟᱹᱜ ᱰᱮᱥᱠᱨᱤᱯᱥᱚᱱ ᱨᱮᱦᱚᱸ ᱞᱤᱝᱠ ᱵᱟᱢ ᱮᱢᱟᱜ ᱛᱤᱧᱟᱹ, ᱯᱷᱩᱞ ᱵᱷᱤᱰᱤᱭᱳ ᱧᱮᱞ ᱯᱮ, ᱱᱚᱣᱟ ᱦᱚᱸ ᱵᱟᱢ ᱥᱟᱡᱮᱥᱴᱮᱰ ᱞᱮᱫ ᱠᱚᱣᱟ᱾ ᱟᱫᱚ ᱚᱱᱟ ᱠᱷᱟᱹᱛᱤᱨ ᱤᱧ ᱪᱮᱫ ᱤᱧ ᱪᱤᱠᱟᱹ ᱠᱮᱫᱟ? ᱠᱟᱨᱚᱱ ᱚᱱᱮᱢ ᱞᱟᱹᱭ, ᱢᱟᱱᱮ ᱤᱧ ᱢᱟᱱᱮ ᱱᱚᱝᱠᱟᱱ ᱤᱭᱟᱹ ᱠᱟᱹᱱᱟᱹᱧ, ᱢᱟᱱᱮ ᱡᱟᱦᱟᱸᱭ ᱦᱚᱲ ᱡᱩᱫᱤ ᱡᱟᱦᱟᱸ ᱞᱮᱠᱟ ᱠᱟᱛᱮᱫ ᱟᱡ ᱮ ᱵᱩᱡᱷᱟᱹᱣ ᱦᱚᱪᱚ ᱠᱚᱣᱟ, ᱤᱧ ᱦᱚᱸᱛᱚ ᱚᱱᱟ ᱰᱟᱦᱟᱨ ᱜᱤᱧ ᱪᱮᱥᱴᱟᱭᱟ ᱡᱮ ᱚᱱᱟ ᱠᱟᱛᱮᱫ ᱜᱮ ᱤᱧ ᱵᱩᱡᱷᱟᱹᱣ ᱦᱚᱪᱚ ᱠᱚᱢᱟ᱾ ᱚᱱᱟ ᱛᱮᱜᱮ ᱤᱧ ᱛᱮᱦᱮᱧ ᱯᱷᱳᱱᱟᱢ ᱠᱟᱱᱟ ᱡᱮ ᱵᱟᱝ, ᱤᱧ ᱱᱚᱝᱠᱟᱛᱮ ᱵᱷᱤᱰᱤᱭᱳᱧ ᱵᱮᱱᱟᱣ ᱠᱟᱫᱟ, ᱱᱚᱣᱟ ᱤᱧᱟᱹᱜ ᱵᱷᱩᱞ ᱠᱟᱱ ᱛᱤᱧᱟᱹ, ᱠᱤᱱᱛᱩ ᱪᱮᱫᱟᱜ ᱤᱧ ᱵᱷᱩᱞ ᱮᱫᱟ, ᱚᱱᱟ ᱞᱟᱹᱜᱤᱫ ᱜᱮ ᱦᱚᱸᱜᱼᱚᱭ ᱟᱢᱤᱧ ᱯᱷᱳᱱᱟᱢ ᱠᱟᱱᱟ᱾ ᱠᱟᱨᱚᱱ ᱟᱢ ᱡᱟᱦᱟᱸ ᱚᱱᱟᱢ ᱠᱟᱴ ᱞᱮᱫᱟ, ᱚᱱᱟ ᱴᱷᱤᱠ ᱴᱷᱟᱠ ᱡᱩᱫᱤᱢ ᱠᱟᱴ ᱧᱚᱜ ᱠᱮᱭᱟ ᱟᱨ ᱱᱚᱣᱟ ᱛᱮᱫ ᱜᱮᱢ ᱞᱟᱹᱭ ᱠᱮᱭᱟ ᱡᱮ ᱵᱚᱭᱦᱟ ᱵᱟᱝ, ᱱᱚᱣᱟ ᱠᱤᱱᱛᱩ ᱡᱟᱦᱟᱸᱢ ᱞᱟᱹᱭ ᱠᱮᱫᱟ ᱚᱱᱟ ᱫᱚ ᱵᱷᱩᱞ ᱠᱟᱱ ᱛᱟᱢᱟ, ᱟᱫᱚ ᱱᱚᱣᱟ ᱠᱟᱨᱚᱱ ᱛᱮ ᱟᱢᱟᱜ ᱵᱷᱤᱰᱤᱭᱳ ᱦᱚᱸᱧ ᱠᱟᱴ ᱟᱠᱟᱫ ᱛᱟᱢᱟ, ᱟᱨ ᱱᱚᱣᱟ ᱫᱚ ᱤᱧ ᱫᱚ ᱵᱷᱩᱞᱤᱧ ᱢᱚᱱᱮᱭᱟ, ᱡᱮ ᱟᱢᱟᱜ ᱵᱷᱤᱰᱤᱭᱳ ᱤᱧ ᱠᱟᱴ ᱟᱠᱟᱫ ᱛᱟᱢᱟ, ᱠᱤᱱᱛᱩ ᱱᱚᱣᱟ ᱟᱢ ᱦᱚᱸ ᱵᱷᱩᱞ ᱥᱤᱠᱟᱹᱨ ᱦᱩᱭᱩᱜ ᱛᱟᱢᱟ ᱡᱮ ᱯᱷᱩᱞ ᱤᱧ ᱵᱟᱹᱧ ᱰᱮᱥᱠᱨᱟᱭᱤᱵ ᱟᱠᱟᱫ ᱛᱟᱢᱟ, ᱫᱤᱥᱚᱢ ᱦᱚᱲ ᱵᱟᱠᱚ ᱵᱩᱡᱽ ᱫᱟᱲᱮ ᱠᱟᱫᱟ ᱤᱧ ᱪᱮᱫᱟᱜ ᱫᱟᱞᱟᱞᱤᱧ ᱢᱮᱱ ᱟᱠᱟᱫᱟ᱾ ᱵᱟᱝ, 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 ᱦᱟᱯᱮ, ᱤᱧ ᱟᱹᱰᱤᱧ ᱞᱟᱹᱭ ᱞᱮᱜᱮ᱾ ᱟᱫᱚ ᱟᱢᱮᱢ ᱞᱟᱹᱭ ᱠᱮᱫᱟ, ᱱᱚᱜᱼᱚᱭ ᱡᱮᱢ ᱞᱟᱹᱭ ᱠᱮᱫᱟ, ᱤᱧ ᱦᱚᱸ ᱯᱚᱭᱮᱱᱴ ᱯᱚᱭᱮᱱᱴ ᱤᱧ ᱞᱟᱹᱭᱫᱟ᱾ ᱱᱚᱜᱼᱚᱭ ᱡᱮᱢ ᱞᱟᱹᱭᱫᱟ ᱩᱱᱟᱹᱜ ᱵᱷᱤᱰᱤᱭᱳ, ᱢᱟᱱᱮ ᱩᱱᱟᱹᱜ ᱦᱚᱲ ᱴᱷᱮᱱ ᱫᱟᱞᱟᱞᱤᱧ ᱞᱟᱹᱭᱱᱟ, ᱤᱧ ᱫᱚ ᱟᱭᱳ ᱵᱟᱵᱟ ᱨᱮᱱᱟᱜ ᱦᱚᱸ, ᱟᱭᱳ ᱵᱟᱵᱟ ᱨᱮᱱ ᱦᱚᱸᱧ ᱫᱟᱞᱟᱞ ᱠᱟᱹᱱᱟᱹᱧ, ᱥᱮ ᱤᱧ ᱨᱮᱱ ᱟᱭᱳ ᱵᱟᱵᱟ ᱤᱧ ᱦᱚᱸ ᱫᱟᱞᱟᱞ ᱠᱟᱹᱱᱟᱹᱧ᱾ ᱟᱨ ᱚᱠᱚᱭ ᱠᱚᱣᱟᱜ ᱧᱩᱛᱩᱢᱮᱢ ᱞᱟᱹᱭ ᱠᱮᱫᱟ, ᱤᱧ ᱦᱚᱸ ᱱᱤᱛᱚᱜ ᱦᱚᱸ ᱧᱩᱛᱩᱢ ᱵᱟᱹᱧ ᱞᱟᱹᱭ ᱮᱫᱟ᱾ ᱪᱮᱫᱟᱜ ᱞᱟᱹᱭ ᱢᱮᱥᱮ? ᱚᱱᱟ ᱫᱚ ᱟᱢᱟᱜ ᱯᱟᱨᱥᱚᱱᱟᱞ ᱠᱟᱱᱟ ᱵᱷᱟᱹᱭ᱾ ᱦᱳᱭ, ᱦᱳᱭ, ᱦᱳᱭ᱾ ᱱᱚᱜᱼᱚᱸᱰᱮ ᱟᱢ ᱵᱟᱢ ᱵᱩᱡᱽ ᱫᱟᱲᱮ ᱠᱟᱫᱟ ᱦᱚᱭᱛᱳ, ᱦᱮᱸ? ᱠᱟᱨᱚᱱ ᱤᱧ ᱟᱢᱟᱜ ᱯᱷᱩᱞ ᱡᱩᱫᱤ ᱚᱱᱟ ᱵᱷᱤᱰᱤᱭᱳᱧ ᱦᱟᱛᱟᱣᱟ ᱡᱮ ᱟᱢ ᱟᱭᱳ ᱥᱮ ᱟᱢ ᱵᱟᱵᱟ ᱨᱮᱱ ᱫᱟᱞᱟᱞ ᱠᱟᱱᱟᱢ, ᱚᱱᱟ ᱫᱚ ᱤᱧᱟᱹᱜ ᱞᱟᱹᱭ ᱨᱮᱱᱟᱜ ᱨᱟᱭᱤᱴ ᱵᱟᱹᱱᱩᱜ ᱠᱟᱫᱟ᱾ ᱟᱨ ᱟᱢ ᱚᱠᱚᱭᱤᱡ ᱮᱢ ᱫᱟᱞᱟᱞᱚᱜᱼᱟ ᱵᱟᱢ ᱫᱟᱞᱟᱞᱚᱜᱼᱟ, ᱚᱱᱟ ᱞᱟᱹᱭ ᱨᱮᱱᱟᱜ ᱤᱧᱟᱹᱜ ᱨᱟᱭᱤᱴ ᱵᱟᱹᱱᱩᱜᱼᱟ᱾ ᱢᱮᱱᱠᱷᱟᱱ ᱤᱧᱟᱹᱜ ᱚᱠᱟ ᱴᱷᱮᱱ ᱨᱟᱭᱤᱴ ᱦᱩᱭᱩᱜᱼᱟ ᱵᱟᱲᱟᱭᱟ? ᱤᱧᱟᱹᱜ ᱨᱟᱭᱤᱴ ᱫᱚ ᱦᱩᱭᱩᱜ ᱠᱟᱱᱟ ᱡᱚᱠᱷᱚᱱ ᱜᱮ ᱥᱟᱹᱨᱤ ᱫᱷᱚᱨᱚᱢ ᱡᱷᱟᱜ ᱠᱟᱫᱟ ᱥᱮ, ᱩᱱ ᱠᱷᱟᱱ ᱜᱮ ᱢᱟᱱᱮ ᱤᱧ ᱫᱩᱧ ᱞᱟᱹᱭ ᱨᱚᱲ ᱠᱟᱫᱟ᱾ ᱟᱢ ᱧᱮᱞ ᱢᱮ, ᱟᱢ ᱡᱩᱫᱤ ᱥᱟᱨᱱᱟ ᱫᱷᱚᱨᱚᱢᱮᱢ ᱞᱟᱹᱭ ᱠᱮᱭᱟ, ᱟᱢ ᱡᱩᱫᱤ ᱮᱴᱟᱜ ᱟᱹᱫᱤᱵᱟᱹᱥᱤ ᱫᱷᱚᱨᱚᱢᱮᱢ ᱞᱟᱹᱭ ᱠᱮᱭᱟ, ᱵᱤᱫᱤᱱ ᱫᱷᱚᱨᱚᱢ, ᱡᱟᱦᱟᱱ ᱫᱷᱚᱨᱚᱢ ᱜᱮ ᱞᱟᱹᱭ ᱢᱮ, ᱤᱧᱟᱹᱜ ᱚᱥᱩᱵᱤᱫᱷᱟ ᱵᱟᱝ ᱠᱟᱱᱟ᱾ ᱪᱮᱫᱟᱜ? ᱠᱟᱨᱚᱱ ᱤᱧ ᱫᱚ ᱚᱱᱟ ᱫᱷᱚᱨᱚᱢ ᱨᱤᱱᱤᱡ ᱵᱟᱝ ᱠᱟᱹᱱᱟᱹᱧ, ᱚᱱᱟ ᱫᱷᱚᱨᱚᱢ ᱢᱟᱱᱟᱣ ᱵᱟᱛᱟᱣ ᱦᱚᱲ ᱵᱟᱝ ᱠᱟᱹᱱᱟᱹᱧ᱾ ᱛᱚ ᱤᱧᱟᱹᱜ ᱡᱟᱦᱟᱸ ᱫᱷᱚᱨᱚᱢ ᱠᱟᱱᱟ, ᱤᱧᱟᱹᱜ ᱥᱚᱝᱵᱤᱫᱷᱟᱱ ᱨᱟᱭᱤᱴ ᱮ ᱮᱢᱤᱧᱟ, ᱡᱟᱦᱟᱸᱭ ᱡᱩᱫᱤ ᱚᱱᱟ ᱧᱩᱛᱩᱢ ᱛᱮᱠᱚ ᱨᱚᱲᱟ, ᱤᱧ ᱚᱱᱟ ᱤᱧ ᱯᱨᱚᱴᱮᱥᱴ ᱫᱟᱲᱮᱭᱟᱜ ᱟᱹᱧ ᱥᱮᱧ ᱞᱟᱹᱭ ᱫᱟᱲᱮᱭᱟᱜᱼᱟ᱾ ᱦᱳᱭ᱾ ᱚᱱᱟ ᱫᱚ ᱤᱧᱟᱹᱜ ᱨᱟᱭᱤᱴ ᱠᱟᱱᱟ᱾ ᱟᱫᱚ ᱟᱢ ᱡᱮᱢᱚᱱᱮᱢ ᱞᱟᱹᱭᱫᱟ ᱯᱷᱩᱞ ᱵᱷᱤᱰᱤᱭᱳ ᱵᱟᱹᱧ ᱯᱨᱚᱢᱳᱴ ᱟᱠᱟᱫ ᱛᱟᱢᱟ, ᱟᱫᱚ ᱵᱷᱟᱹᱭ ᱤᱧ ᱫᱚ ᱯᱨᱚᱢᱳᱴ ᱫᱚ ᱵᱟᱹᱧ ᱫᱟᱲᱮᱭᱟᱜ ᱛᱟᱢᱟ, ᱟᱢᱟᱜ ᱰᱤᱥᱠᱨᱤᱯᱥᱚᱱ ᱨᱮ ᱞᱤᱝᱠ ᱵᱟᱹᱧ ᱮᱢ ᱟᱠᱟᱫᱟ, ᱚᱱᱟ ᱫᱚ ᱟᱞᱟᱫᱟ ᱵᱤᱥᱚᱭ ᱠᱟᱱᱟ᱾ ᱚᱱᱟ ᱫᱚ ᱟᱸᱡᱚᱢ ᱢᱮ, ᱚᱱᱟ ᱫᱚ ᱤᱧ ᱵᱟᱹᱧ ᱮᱢ ᱠᱟᱫᱟ, ᱚᱱᱟ ᱫᱚ ᱨᱟᱭᱱᱟᱛᱷ ᱫᱟ, ᱟᱸᱡᱚᱢ ᱢᱮ ᱤᱧ ᱪᱮᱫ ᱤᱧ ᱢᱮᱱᱫᱟ᱾ ᱟᱢ ᱟᱹᱰᱤ ᱰᱤᱥᱤᱯᱞᱤᱱ ᱠᱮ ᱥᱟᱛ ᱵᱷᱤᱰᱤᱭᱳᱢ ᱵᱮᱱᱟᱣᱟ, ᱱᱤᱛ ᱦᱟᱹᱵᱤᱡ ᱛᱮ ᱟᱢ ᱧᱮᱞ ᱠᱟᱫ ᱛᱟᱢᱟᱹᱧ ᱵᱷᱤᱰᱤᱭᱳ ᱵᱚᱦᱚᱜ ᱵᱟᱢ ᱞᱚᱞᱚᱭᱟ᱾ ᱟᱞᱮ ᱠᱚᱫᱚ ᱡᱩᱫᱤᱭᱳ ᱞᱮ ᱦᱟᱨᱟ ᱜᱚᱫ ᱟᱠᱟᱱ ᱨᱮᱦᱚᱸ, ᱦᱳᱭᱛᱳ ᱵᱚᱦᱚᱜ ᱞᱚᱞᱚᱜ ᱛᱟᱞᱮᱭᱟ, ᱠᱤᱱᱛᱩ ᱟᱢᱤᱧ ᱧᱮᱞ ᱠᱟᱫᱟ ᱯᱨᱚᱛᱛᱮᱠᱴᱤ ᱵᱷᱤᱰᱤᱭᱳ ᱨᱮ ᱵᱚᱦᱚᱜ ᱵᱟᱢ ᱞᱚᱞᱚᱭᱟ᱾ ᱠᱤᱱᱛᱩ ᱟᱢ ᱡᱩᱫᱤ ᱵᱩᱡᱮᱫ ᱜᱮᱭᱟᱢ ᱡᱮ ᱟᱭᱟᱜ ᱪᱮᱫᱟᱜ ᱮᱵᱷᱤᱰᱮᱱᱥ ᱥᱮ ᱟᱭᱟᱜ ᱟᱭᱳ ᱵᱟᱵᱟᱣᱟᱜ ᱠᱟᱛᱷᱟᱧ ᱞᱟᱹᱭᱟ ᱡᱮ ᱱᱩᱭ ᱨᱮᱱ ᱦᱚᱸ ᱫᱟᱞᱟᱞᱮ ᱢᱮᱱᱚᱜ ᱠᱟᱱᱟ, ᱤᱧ ᱥᱤᱠᱟᱹᱨ ᱠᱤᱫᱟᱹᱧ ᱟᱞᱚᱢ ᱞᱟᱹᱭᱟ᱾ ᱱᱚᱣᱟ ᱛᱚᱢ ᱞᱟᱹᱭ ᱫᱟᱲᱮ ᱠᱮᱭᱟ ᱡᱮ ᱩᱱᱤᱭᱟᱜ ᱰᱮᱥᱠᱨᱤᱯᱥᱚᱱ ᱨᱮ ᱞᱤᱝᱠ ᱤᱧ ᱮᱢᱟᱜ ᱠᱟᱱᱟ, ᱯᱷᱩᱞ ᱵᱷᱤᱰᱤᱭᱳ ᱧᱮᱞ ᱚᱱᱟ ᱦᱚᱸ ᱵᱟᱹᱧ ᱞᱟᱹᱭᱟ ᱤᱧ, ᱟᱸᱡᱚᱢ ᱢᱮ, ᱦᱟᱯᱮ, ᱦᱟᱯᱮ, ᱦᱟᱯᱮ᱾ ᱟᱫᱚ ᱚᱱᱟ ᱵᱟᱢ ᱞᱟᱹᱭ ᱞᱮᱫ ᱛᱮᱜᱮ ᱛᱚ ᱵᱷᱤᱰᱤᱭᱳ ᱫᱚ ᱮᱴᱟᱜ ᱥᱮᱫ ᱵᱟᱝ, ᱵᱟᱝ ᱞᱟᱹᱭ ᱨᱮᱱᱟᱜ ᱠᱟᱨᱚᱱ ᱤᱧ ᱞᱟᱹᱭᱟᱢ ᱠᱟᱱᱟ, ᱟᱸᱡᱚᱢ ᱢᱮ᱾ ᱵᱟᱝ ᱞᱟᱹᱭ ᱨᱮᱱᱟᱜ ᱠᱟᱨᱚᱱ ᱦᱩᱭᱩᱜ ᱠᱟᱱᱟ, ᱛᱟᱨ ᱢᱟᱱᱮ ᱛᱚ ᱟᱢᱟᱜ ᱵᱷᱤᱰᱤᱭᱳᱧ ᱯᱨᱚᱢᱳᱴ ᱮᱫᱟ ᱥᱮ? ᱤᱧ ᱫᱚ ᱟᱢᱟᱜ ᱵᱷᱤᱰᱤᱭᱳ ᱪᱮᱫᱟᱜ ᱤᱧ ᱯᱨᱚᱢᱳᱴᱟ? ᱯᱨᱚᱢᱳᱴ ᱤᱧ ᱵᱟᱹᱧ ᱯᱨᱚᱢᱳᱴ ᱮᱫᱟ ᱱᱚᱣᱟ ᱠᱟᱨᱚᱱ ᱛᱮ, ᱟᱢᱟᱜ ᱵᱷᱤᱭᱩ ᱠᱷᱟᱹᱛᱤᱨ ᱛᱮᱫᱚ ᱵᱟᱝ ᱠᱟᱱᱟ᱾ ᱪᱮᱫᱟᱜ ᱡᱮ ᱟᱢᱟᱜ ᱵᱷᱤᱭᱩ ᱟᱢ ᱯᱚᱭᱥᱟᱢ ᱧᱟᱢᱟ ᱚᱱᱟ ᱠᱷᱟᱹᱛᱤᱨ ᱵᱟᱹᱧ ᱯᱨᱚᱢᱳᱴ ᱮᱫᱟ, ᱚᱱᱟ ᱫᱚ ᱵᱟᱝ ᱠᱟᱱᱟ᱾ ᱠᱤᱱᱛᱩ ᱤᱧᱟᱹᱜ ᱡᱟᱦᱟᱸ ᱥᱟᱯᱳᱨᱴ ᱵᱟᱭ ᱥᱟᱯᱳᱨᱴᱟ, ᱤᱧ ᱥᱟᱵ ᱢᱮ ᱡᱟᱦᱟᱸ ᱵᱟᱹᱲᱤᱡ ᱠᱟᱱᱟ, ᱚᱱᱟ ᱵᱟᱹᱲᱤᱡ ᱡᱤᱱᱤᱥ ᱤᱧ ᱪᱮᱫᱟᱜ ᱤᱧ ᱦᱟᱭᱞᱟᱭᱤᱴ ᱥᱮᱧ ᱯᱨᱚᱢᱳᱴᱟ? ᱛᱟᱦᱚᱞᱮ ᱟᱢ ᱟᱸᱡᱚᱢ ᱢᱮ, ᱚᱱᱟ ᱫᱚ ᱟᱢᱟᱜ ᱤᱭᱟᱹ ᱠᱟᱱᱟ, ᱨᱟᱭᱤᱴ ᱠᱟᱱᱟ, ᱵᱮᱠᱛᱤᱜᱚᱛᱚ ᱠᱟᱱᱟ᱾ ᱟᱢ ᱡᱩᱫᱤᱢ ᱥᱴᱨᱟᱭᱤᱠ ᱮᱢ ᱮᱢᱤᱧᱟ ᱥᱮ ᱟᱢ ᱠᱚᱯᱤᱨᱟᱭᱤᱴ ᱮᱢ ᱮᱢᱟ, ᱚᱱᱟ ᱫᱚ ᱮᱢ ᱫᱟᱲᱮᱭᱟᱜᱼᱟ, ᱚᱱᱟ ᱫᱚ ᱟᱢᱟᱜ ᱨᱟᱭᱤᱴ ᱠᱟᱱᱟ, ᱤᱧ ᱫᱚ ᱵᱟᱹᱧ ᱞᱟᱹᱭᱟ᱾ ᱦᱮᱸ, ᱚᱱᱟ ᱫᱚ ᱟᱢᱟᱜ ᱥᱟᱫᱷᱤᱱ ᱠᱟᱱᱟ, ᱵᱮᱠᱛᱤᱜᱚᱛᱚ ᱠᱟᱱᱟ᱾ ᱠᱤᱱᱛᱩ ᱱᱚᱜᱼᱚᱭ ᱡᱮ ᱤᱧ ᱟᱢᱮᱢ ᱞᱟᱹᱭᱫᱟ ᱤᱧ ᱞᱮᱠᱟ ᱯᱨᱚᱢᱳᱴ ᱦᱩᱭᱩᱜ ᱛᱟᱢᱟ, ᱪᱮᱫᱟᱜ ᱰᱤᱥᱠᱨᱤᱯᱥᱚᱱ ᱨᱮ ᱵᱟᱢ ᱮᱢ ᱞᱮᱫᱟ? ᱤᱧ ᱫᱚ ᱵᱟᱹᱧ ᱮᱢᱟ᱾ ᱠᱟᱨᱚᱱ ᱪᱮᱫᱟᱜ ᱵᱟᱹᱧ ᱮᱢᱟ? ᱯᱨᱚᱢᱳᱴ ᱫᱚ ᱠᱟᱨᱚᱱ ᱵᱟᱹᱧ ᱚᱱᱟ ᱢᱮᱱᱫᱟ᱾ ᱤᱧ ᱫᱚ ᱟᱸᱡᱚᱢ ᱢᱮ, ᱚᱱᱟ ᱡᱤᱱᱤᱥ ᱟᱢ ᱵᱷᱩᱞᱮᱢ ᱵᱩᱡᱽ ᱜᱮ ᱵᱟᱝ ᱠᱟᱹᱱᱟᱹᱧ᱾ ᱚᱱᱟ ᱟᱢ ᱵᱷᱩᱞᱮᱢ ᱵᱩᱡᱽ ᱮᱫᱟ ᱜᱚᱢᱠᱮ᱾ ᱢᱟ᱾ ᱯᱨᱚᱢᱳᱴ ᱫᱚ ᱵᱟᱝ ᱠᱟᱱᱟ, ᱠᱟᱨᱚᱱ ᱟᱨᱮ ᱛᱤᱱᱟᱹᱜ ᱜᱟᱱ ᱛᱟᱦᱚᱞᱮ ᱪᱮᱫ ᱠᱟᱱᱟ? ᱰᱤᱥᱠᱨᱤᱯᱥᱚᱱ ᱨᱮᱢ ᱟᱸᱡᱚᱢ ᱢᱮ, ᱰᱤᱥᱠᱨᱤᱯᱥᱚᱱ ᱨᱮ ᱮᱢ ᱢᱟᱱᱮ ᱪᱮᱫ ᱠᱟᱱᱟ? ᱚᱱᱟ ᱫᱚ ᱤᱧ ᱵᱩᱡᱷᱟᱹᱣᱟᱢ ᱠᱟᱱᱟ, ᱛᱟᱭᱚᱢ ᱞᱟᱹᱭ ᱦᱚᱪᱚᱣᱟᱹᱧ ᱛᱚ᱾ ᱯᱨᱚᱢᱳᱴ ᱫᱚ ᱚᱱᱟ ᱵᱷᱤᱰᱤᱭᱳ ᱡᱮ ᱟᱢ ᱢᱤᱫᱴᱮᱱᱮᱢ ᱮᱢᱚᱱ ᱵᱷᱟᱵᱮᱢ ᱦᱟᱭᱞᱟᱭᱤᱴ ᱠᱮᱫ ᱛᱤᱧᱟᱹ ᱡᱮ ᱟᱨᱚ ᱵᱮᱥᱤ ᱦᱚᱲ ᱴᱷᱮᱱ ᱪᱟᱞᱟᱜ ᱢᱟ, ᱵᱷᱟᱜᱮ ᱦᱚᱲ ᱠᱚ ᱢᱤᱫᱴᱮᱱ ᱚᱱᱟ ᱠᱚ ᱵᱷᱤᱭᱩ ᱫᱟᱲᱮᱭᱟᱜ ᱢᱟ᱾ ᱠᱟᱛᱷᱟ ᱫᱚ ᱤᱧ ᱫᱚ ᱱᱚᱣᱟ ᱠᱷᱟᱹᱛᱤᱨ ᱤᱧ ᱢᱮᱛᱟᱢ ᱠᱟᱱᱟ, ᱰᱤᱥᱠᱨᱤᱯᱥᱚᱱ ᱨᱮ ᱱᱚᱣᱟ ᱫᱚ ᱢᱮᱱ ᱠᱮᱭᱟᱢ ᱡᱮ ᱟᱭᱟᱜ ᱡᱟᱦᱟᱸ ᱵᱷᱤᱰᱤᱭᱳ ᱠᱟᱱ ᱛᱟᱭᱟ, ᱯᱷᱩᱞ ᱯᱮ ᱧᱮᱞ ᱫᱟᱲᱮᱭᱟᱜᱼᱟ, ᱱᱚᱣᱟ ᱵᱷᱤᱛᱤᱨ ᱨᱮ ᱡᱟᱦᱟᱸᱭ ᱨᱚᱲ ᱟᱠᱟᱫ ᱫᱟᱞᱟᱞ ᱢᱮᱱᱟᱜᱼᱟ ᱥᱮ ᱵᱟᱹᱱᱩᱜᱼᱟ᱾ ᱟᱨᱮ ᱵᱟᱵᱟ, ᱤᱧ ᱫᱚ ᱚᱱᱟ ᱪᱮᱫᱟᱜ ᱤᱧ ᱯᱨᱚᱢᱳᱴᱟ? ᱟᱨᱮ ᱦᱚᱸ, ᱚᱱᱟ ᱛᱚ ᱥᱤᱠᱟᱹᱨ ᱞᱟᱜᱟᱣ ᱢᱮᱭᱟ ᱡᱮ ᱤᱧ ᱵᱟᱵᱟ, ᱤᱧ ᱫᱚ ᱪᱮᱫᱟᱜ ᱚᱱᱟ ᱫᱚᱧ ᱯᱨᱚᱢᱳᱴᱟ? ᱱᱚᱜᱼᱚ ᱱᱟ ᱜᱮᱛᱚ ᱵᱟᱢ ᱵᱩᱡᱽ ᱫᱟᱲᱮᱭᱟᱜ ᱛᱟᱞᱟᱝ ᱠᱟᱱᱟ᱾ ᱠᱟᱨᱚᱱ ᱟᱢᱮᱢ ᱞᱟᱹᱭᱫᱟ ᱱᱚᱣᱟ ᱵᱷᱤᱰᱤᱭᱳ ᱟᱢ ᱯᱷᱩᱞ ᱮᱢ ᱢᱮ, ᱤᱧ ᱫᱚ ᱡᱚᱛᱚ ᱴᱩᱠᱩ ᱵᱷᱤᱰᱤᱭᱳ ᱞᱟᱜᱟᱣ ᱛᱮᱱᱟᱜ ᱟᱢ ᱡᱩᱫᱤ ᱟᱸᱡᱚᱢ, ᱚᱱᱟ ᱴᱩᱠᱩ ᱵᱟᱢ ᱞᱟᱜᱟᱣ ᱠᱮᱭᱟ, ᱚᱱᱟ ᱡᱩᱫᱤ ᱟᱢ ᱵᱟᱢ ᱞᱟᱹᱭ ᱠᱮᱭᱟ, ᱤᱧ ᱟᱢᱟᱜ ᱨᱤᱯᱞᱟᱭ ᱵᱷᱤᱰᱤᱭᱳᱧ ᱚᱰᱚᱠ ᱠᱮᱭᱟ ᱠᱤ, ᱟᱢ ᱞᱟᱹᱭ ᱢᱮ? ᱥᱮ ᱟᱢᱟᱜ ᱟᱸᱡᱚᱢ ᱤᱧ ᱡᱟᱦᱟᱸ ᱛᱤᱥ ᱤᱧ ᱚᱰᱚᱠ, ᱤᱧ ᱧᱮᱞ ᱢᱮ, ᱟᱹᱰᱤ ᱠᱤᱪᱷᱩ ᱜᱮ ᱟᱢ ᱵᱷᱤᱰᱤᱭᱳ ᱩᱱᱟᱹᱜ ᱜᱚᱴᱟᱢ ᱪᱟᱞᱟᱜ ᱠᱟᱱᱟ, ᱜᱚᱴᱟᱢ ᱤᱭᱟᱹᱭᱮᱫᱟ᱾ ᱤᱧ ᱧᱮᱞ ᱢᱮ, ᱵᱟᱨᱭᱟ ᱢᱟᱛᱨᱚ ᱟᱢᱟᱜ ᱨᱤᱯᱞᱟᱭ ᱤᱧ ᱮᱢ ᱠᱟᱫᱟ᱾ ᱚᱠᱟ ᱠᱟᱱᱟ? ᱢᱤᱫᱴᱟᱝ ᱫᱚ ᱨᱟᱱ ᱫᱟᱜ ᱛᱟᱯᱟᱱ ᱫᱟᱜ᱾ ᱚᱱᱟ ᱫᱚᱞᱟᱝ ᱢᱩᱪᱟᱹᱫ ᱟᱠᱟᱫᱟ, ᱚᱱᱟ ᱫᱚᱵᱚᱱ ᱢᱩᱪᱟᱹᱫ ᱟᱠᱟᱫᱟ᱾ ᱴᱷᱤᱠ ᱜᱮᱭᱟ, ᱢᱩᱪᱟᱹᱫ ᱟᱠᱟᱱᱟ᱾ ᱤᱧ ᱫᱚ ᱚᱱᱟ ᱟᱨᱚ, ᱤᱧ ᱫᱚ ᱫᱚᱦᱲᱟ ᱛᱮᱦᱚᱸ ᱵᱟᱹᱧ ᱪᱟᱞᱟᱜ ᱠᱟᱱᱟ᱾ ᱟᱨ ᱱᱚᱜᱼᱚᱭ ᱱᱮᱠᱥᱴ ᱱᱤᱭᱟᱹ ᱫᱷᱟᱣ ᱤᱧ ᱚᱰᱚᱠ ᱠᱮᱫᱟ ᱱᱤᱭᱟᱹᱴᱟᱜ᱾ ᱛᱟᱦᱞᱮ ᱱᱚᱜᱼᱚᱭ ᱡᱮ ᱤᱧ ᱵᱟᱨᱭᱟ ᱟᱢ ᱛᱚ ᱵᱩᱡᱽ ᱦᱩᱭᱩᱜ ᱛᱟᱢᱟ᱾ ᱛᱟᱦᱞᱮ ᱢᱤᱫᱴᱟᱝ ᱦᱚᱲ ᱟᱸᱡᱚᱢ ᱢᱮ, ᱤᱧ ᱮᱴᱟᱜ ᱦᱚᱲᱮ ᱞᱟᱹᱭᱟᱫ ᱢᱮᱭᱟ, ᱦᱟᱡᱟᱨ ᱫᱟᱞᱟᱞᱮ ᱞᱟᱹᱭ ᱫᱟᱲᱮᱭᱟᱛᱟᱢᱟ, ᱴᱷᱤᱠ ᱜᱮᱭᱟ, ᱞᱟᱹᱭᱟᱢᱟᱭ᱾ ᱢᱮᱱᱠᱷᱟᱱ ᱤᱧ ᱛᱚ ᱵᱟᱹᱧ ᱞᱟᱹᱭ ᱟᱠᱟᱫ ᱢᱮᱭᱟ ᱥᱮ, ᱢᱤᱫ ᱫᱤᱱ ᱠᱟᱛᱮᱧ ᱞᱟᱹᱭ ᱟᱠᱟᱫ ᱢᱮᱭᱟ, ᱱᱩᱭ ᱫᱚ ᱫᱟᱞᱟᱞ ᱠᱮᱫᱟᱭ᱾ ᱟᱨᱮ, ᱟᱫᱚ ᱫᱟᱞᱟᱞ ᱫᱚ ᱤᱧ ᱛᱮᱦᱚᱸ ᱵᱟᱹᱧ ᱞᱟᱹᱭᱚᱜ ᱠᱟᱱᱟ, ᱢᱮᱱᱠᱷᱟᱱ ᱡᱩᱠᱛᱤ ᱛᱟᱞᱟᱛᱮ ᱟᱨᱮ ᱵᱟᱵᱟ, ᱦᱮᱸ ᱛᱚ, ᱟᱫᱚ ᱵᱟᱝ, ᱵᱟᱝ, ᱚᱱᱟ ᱵᱷᱤᱰᱤᱭᱳ ᱨᱮ ᱟᱢ ᱛᱚ ᱵᱟᱢ ᱞᱟᱹᱭ ᱠᱟᱱᱟ ᱠᱤ? ᱟᱨᱮ, ᱤᱧ ᱜᱮᱛᱚᱧ ᱞᱟᱹᱭ ᱟᱠᱟᱫᱟ᱾ ᱤᱧ ᱡᱩᱫᱤ ᱦᱚᱸᱜᱼᱚᱭ ᱡᱟᱦᱟᱸ ᱵᱷᱤᱰᱤᱭᱳᱧ ᱠᱟᱴ ᱟᱠᱟᱫ ᱛᱟᱢᱟ, ᱚᱱᱟ ᱫᱚ ᱫᱟᱞᱟᱞ ᱟᱹᱲᱟᱹ ᱫᱚ ᱟᱢ ᱦᱚᱸᱛᱚᱢ ᱨᱚᱲ ᱟᱠᱟᱫᱟ ᱥᱮ? ᱵᱟᱝ, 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 ᱤᱧ ᱫᱚ ᱚᱱᱠᱟ ᱫᱚ ᱵᱟᱝ, ᱟᱸᱡᱚᱢ ᱢᱮ, ᱚᱱᱟ ᱥᱟᱶᱛᱮ ᱟᱸᱡᱚᱢ ᱢᱮ, ᱟᱢ ᱫᱚᱢ ᱞᱟᱹᱭ ᱠᱮᱫᱟ ᱱᱚᱰᱮ ᱜᱮ ᱟᱢ ᱵᱟᱢ ᱨᱚᱲ ᱦᱚᱪᱚᱣᱟᱹᱧᱟ, ᱚᱱᱟ ᱜᱮᱛᱚ ᱤᱧ ᱞᱟᱹᱭ ᱦᱚᱪᱚᱧ ᱢᱮ, ᱞᱟᱹᱭ ᱦᱚᱪᱚᱧ ᱢᱮ, ᱞᱟᱹᱭ ᱦᱚᱪᱚᱧ ᱢᱮ᱾ ᱞᱟᱹᱭ ᱵᱤᱱ᱾ ᱠᱚᱞᱟᱨ ᱥᱟᱵ ᱠᱟᱛᱮᱢ ᱞᱟᱹᱭ ᱠᱮᱫᱟ, ᱤᱧ ᱫᱚᱧ ᱫᱟᱞᱟᱞ ᱠᱟᱹᱱᱟᱹᱧ᱾ ᱮᱠᱟᱞ, ᱮᱠᱟᱞ, ᱦᱳᱭ, ᱞᱟᱹᱭ ᱢᱮ᱾ ᱚᱱᱟ ᱞᱟᱦᱟᱨᱮ ᱟᱸᱡᱚᱢ ᱢᱮ, ᱚᱱᱟ ᱞᱟᱦᱟᱨᱮ ᱠᱳᱱᱳ ᱣᱟᱨᱰ ᱵᱟᱹᱱᱩᱜᱼᱟ ᱡᱮ ᱤᱧ ᱫᱚ ᱩᱱᱤ ᱠᱷᱟᱹᱛᱤᱨ ᱫᱟᱞᱟᱞ ᱠᱟᱹᱱᱟᱹᱧ, ᱦᱟᱹᱱᱤ ᱠᱷᱟᱹᱛᱤᱨ ᱫᱟᱞᱟᱞ ᱠᱟᱹᱱᱟᱹᱧ, ᱚᱱᱟᱧ ᱞᱟᱹᱭ ᱠᱮᱫᱟ, ᱚᱱᱠᱟ ᱫᱚ ᱵᱟᱹᱱᱩᱜ ᱛᱟᱢᱟ ᱚᱱᱟ ᱵᱷᱤᱰᱤᱭᱳ ᱨᱮ᱾ ᱟᱸᱡᱚᱢ ᱢᱮ, ᱟᱨ ᱟᱢ ᱤᱧ ᱴᱷᱮᱱ ᱡᱟᱦᱟᱸ ᱵᱷᱤᱰᱤᱭᱳ ᱛᱟᱦᱮᱸ, ᱤᱧᱟᱹᱜ ᱡᱟᱦᱟᱸ ᱵᱷᱤᱰᱤᱭᱳᱢ ᱠᱟᱴ ᱟᱠᱟᱫᱟ, ᱟᱢ ᱫᱚ ᱥᱚᱢᱯᱩᱨᱱᱚ ᱟᱢᱟᱜ ᱠᱟᱛᱷᱟᱧ ᱨᱟᱠᱟᱵ ᱟᱠᱟᱫᱟ, ᱞᱟᱦᱟ ᱦᱚᱸᱢ ᱠᱟᱴ ᱟᱠᱟᱫᱟ, ᱛᱟᱭᱱᱚᱢ ᱨᱮᱱᱟᱜ ᱠᱟᱴ ᱟᱠᱟᱫᱟ᱾ ᱤᱧ ᱞᱟᱹᱭᱫᱟᱹᱧ, ᱟᱢ ᱫᱚ ᱫᱟᱞᱟᱞ, ᱱᱚᱜᱼᱚ ᱱᱚᱝᱠᱟ ᱠᱟᱛᱮ ᱫᱟᱞᱟᱞᱮᱢ ᱞᱟᱹᱭ ᱠᱮᱫᱟ, ᱤᱧ ᱫᱚ ᱥᱟᱹᱨᱤ ᱫᱷᱚᱨᱚᱢ ᱨᱤᱱᱤᱡ ᱫᱟᱞᱟᱞ ᱠᱟᱹᱱᱟᱹᱧ᱾ ᱟᱫᱚ ᱚᱱᱟ ᱟᱢ ᱡᱚᱠᱷᱚᱱ ᱠᱮᱪᱟᱜ ᱠᱟᱛᱮᱢ ᱮᱢ ᱮᱫᱟ, ᱟᱢ ᱫᱚᱢ ᱢᱚᱱᱮᱭᱮᱫᱟ ᱚᱱᱟ ᱤᱧ ᱡᱟᱦᱟᱸ ᱞᱮᱠᱟᱧ ᱮᱢ ᱠᱟᱫᱟ, ᱚᱱᱟ ᱨᱮᱱᱟᱜ ᱯᱨᱩᱯᱷ ᱢᱟᱱᱮ ᱮᱢ ᱥᱟᱱᱟᱭᱮᱫ ᱢᱮᱭᱟ ᱠᱤ? ᱟᱸᱡᱚᱢ ᱢᱮ, ᱤᱧ ᱫᱚ ᱚᱱᱟ ᱯᱨᱩᱯᱷ ᱫᱚ ᱵᱟᱝ ᱮᱢ ᱥᱟᱱᱟᱧ ᱠᱟᱱᱟ᱾ ᱟᱢ ᱤᱧᱟᱹᱜ ᱡᱟᱦᱟᱸ ᱵᱷᱤᱰᱤᱭᱳ ᱠᱟᱱᱟ, ᱟᱢ ᱚᱱᱟ ᱮᱴᱟᱜ ᱰᱟᱦᱟᱨ ᱨᱮᱢ, ᱢᱟᱱᱮ ᱮᱴᱟᱜ ᱰᱟᱦᱟᱨ ᱨᱮᱢ ᱤᱫᱤ ᱜᱚᱫ ᱠᱟᱜ ᱛᱤᱧᱟᱹ᱾ ᱠᱟᱨᱚᱱ ᱪᱮᱫᱟᱜ ᱤᱧ ᱢᱮᱱ ᱟᱠᱟᱫᱟ ᱫᱟᱞᱟᱞ, ᱱᱚᱣᱟ ᱫᱚ ᱟᱢ ᱵᱟᱨ ᱵᱟᱨ ᱵᱷᱤᱭᱩᱭ ᱢᱮ, ᱱᱚᱣᱟ ᱫᱤᱥᱚᱢ ᱦᱚᱲ ᱱᱚᱣᱟ ᱦᱟᱸᱜ ᱨᱮᱠᱚᱨᱰᱤᱝ ᱵᱚᱱ ᱟᱲᱟᱜᱟ, ᱱᱚᱣᱟ ᱩᱪᱤᱛ ᱠᱟᱱ ᱛᱟᱵᱚᱱᱟ᱾ ᱵᱟᱝ, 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 ᱱᱚᱣᱟ ᱟᱨᱚ ᱨᱮᱠᱚᱨᱰᱤᱝ ᱫᱚ ᱪᱮᱫᱟᱜ ᱮᱢ ᱟᱲᱟᱜᱟ? ᱵᱟᱝ, ᱱᱚᱣᱟ ᱟᱵᱚᱣᱟᱜ ᱜᱟᱞᱢᱟᱨᱟᱣ ᱱᱚᱣᱟ ᱜᱮ, ᱟᱸᱡᱚᱢ ᱢᱮ, ᱟᱸᱡᱚᱢ ᱢᱮ, ᱟᱢ ᱱᱚᱣᱟ ᱞᱟᱹᱜᱤᱫ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱵᱷᱟᱹᱭ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱸᱡᱚᱢ ᱢᱮ, ᱱᱚᱣᱟ ᱢᱤᱫᱴᱮᱱ ᱤᱧ ᱞᱟᱹᱭ ᱦᱚᱪᱚᱧ ᱢᱮ ᱦᱟᱯᱮ, ᱱᱚᱜᱼᱚ ᱱᱟ ᱮᱵᱷᱤᱰᱮᱱᱥ ᱠᱟᱱᱟ᱾ ᱟᱞᱟᱝ ᱫᱚ ᱟᱸᱡᱚᱢ, ᱦᱟᱯᱮ, ᱦᱟᱯᱮ, ᱤᱧ ᱞᱟᱹᱭ ᱦᱚᱪᱚᱧ ᱢᱮ᱾ ᱱᱚᱜᱼᱚ ᱱᱚᱣᱟ ᱫᱚ ᱟᱞᱟᱝ ᱫᱚ ᱯᱟᱨᱥᱚᱱᱟᱞ ᱞᱟᱝ ᱨᱚᱯᱚᱲ ᱠᱟᱱᱟ᱾ ᱵᱟᱝ, ᱠᱟᱨᱚᱱ ᱱᱚᱣᱟ ᱦᱚᱲ, ᱢᱟᱱᱮ ᱱᱚᱣᱟ ᱨᱮᱜᱮ ᱫᱤᱥᱚᱢ ᱦᱚᱲ ᱠᱚ ᱥᱚᱢᱟᱫᱷᱟᱱᱚᱜᱼᱟ᱾ ᱟᱸᱡᱚᱢ ᱢᱮ᱾ ᱟᱲᱟᱜ ᱞᱟᱹᱜᱤᱫ ᱞᱟᱝ ᱨᱚᱯᱚᱲ ᱠᱟᱱᱟ᱾ ᱤᱧ ᱞᱟᱹᱭ ᱦᱚᱪᱚᱧ ᱢᱮ᱾ ᱱᱚᱣᱟ ᱱᱤᱛᱚᱜ ᱦᱚᱧ ᱞᱟᱹᱭᱟᱢ ᱠᱟᱱᱟ, ᱛᱟᱛᱮ ᱟᱢᱮᱢ ᱥᱤᱠᱟᱹᱨ ᱠᱮᱫ ᱵᱟᱢ ᱥᱤᱠᱟᱹᱨ ᱠᱮᱫ, ᱱᱚᱣᱟ ᱜᱮ ᱟᱵᱚᱣᱟᱜ ᱠᱚᱱᱴᱨᱳᱵᱷᱟᱨᱥᱤ ᱨᱮᱱᱟᱜ ᱢᱩᱪᱟᱹᱫ ᱯᱷᱳᱱ ᱨᱮᱠᱚᱨᱰᱤᱝ᱾ ᱮᱨᱯᱚᱨ ᱡᱩᱫᱤ ᱯᱷᱳᱱ ᱛᱮᱵᱚᱱ ᱜᱟᱞᱢᱟᱨᱟᱜᱼᱟ, ᱢᱚᱡᱽ ᱢᱚᱡᱽ ᱵᱚᱱ ᱜᱟᱞᱢᱟᱨᱟᱜᱼᱟ, ᱟᱨ ᱟᱫᱚ ᱤᱧ ᱫᱚ ᱵᱷᱤᱰᱤᱭᱳ ᱦᱚᱸ ᱵᱟᱹᱧ ᱟᱹᱜᱩᱭᱟ᱾ ᱟᱸᱡᱚᱢ ᱢᱮ, ᱤᱧ ᱫᱚ ᱟᱫᱚ ᱱᱚᱣᱟ ᱪᱮᱛᱟᱱ ᱨᱮ ᱵᱷᱤᱰᱤᱭᱳ ᱦᱚᱸ ᱵᱟᱹᱧ ᱟᱹᱜᱩᱭᱟ᱾ ᱱᱚᱣᱟ ᱢᱤᱫᱴᱮᱱ ᱪᱤᱠᱟᱹᱲᱚᱜ ᱢᱟ, ᱡᱮᱦᱮᱛᱩ ᱵᱷᱤᱰᱤᱭᱳ ᱵᱷᱤᱰᱤᱭᱳ ᱛᱮ ᱦᱟᱹᱱᱤ ᱦᱟᱹᱱᱤ ᱢᱚᱱᱮᱭᱮᱫᱟ, ᱱᱩᱭ ᱱᱩᱭ ᱢᱚᱱᱮᱭᱮᱫᱟ, ᱢᱤᱫᱴᱮᱱ ᱜᱟᱞᱢᱟᱨᱟᱣ ᱛᱮ 80 ᱢᱚᱱ ᱫᱷᱤᱨᱤ ᱛᱮᱵᱚᱱ ᱛᱮᱱ ᱠᱮᱫ ᱞᱮᱠᱟ, ᱱᱚᱣᱟ ᱢᱤᱫᱴᱮᱱ ᱜᱟᱞᱢᱟᱨᱟᱣ ᱨᱮ ᱦᱤᱡᱩᱜ ᱢᱮ ᱟᱨ ᱱᱚᱣᱟ ᱵᱚᱱ ᱟᱲᱟᱜᱟ᱾ ᱴᱷᱤᱠ ᱜᱮᱭᱟ, ᱟᱫᱚ ᱟᱢᱮᱢ ᱟᱲᱟᱜᱟ ᱥᱮ ᱵᱟᱝ, ᱚᱱᱟ ᱫᱚ ᱟᱢᱟᱜ ᱵᱮᱠᱛᱤᱜᱚᱛᱚ ᱠᱟᱱᱟ, ᱠᱤᱱᱛᱩ ᱱᱚᱣᱟ ᱜᱮ ᱢᱤᱫᱴᱮᱱ ᱯᱨᱚᱢᱟᱱ ᱵᱮᱱᱟᱣ ᱮᱱᱟ ᱡᱮ ᱵᱟᱱᱟ ᱦᱚᱲ ᱜᱮ ᱵᱷᱤᱰᱤᱭᱳ ᱞᱟᱝ ᱠᱟᱴ ᱟᱠᱟᱫᱟ, ᱟᱨ ᱱᱚᱣᱟ ᱨᱮᱜᱮ ᱞᱟᱹᱭᱚᱜ ᱠᱟᱱᱟ ᱫᱤᱥᱚᱢ ᱦᱚᱲ ᱯᱩᱨᱟᱹ ᱵᱷᱤᱰᱤᱭᱳ ᱠᱚ ᱧᱮᱞ ᱢᱟ, ᱟᱢᱟᱜ ᱦᱚᱸ ᱟᱨ ᱤᱧᱟᱹᱜ ᱦᱚᱸ᱾ ᱴᱷᱤᱠ ᱜᱮᱭᱟ, ᱟᱢ ᱟᱫᱚ ᱡᱟᱦᱟᱸ ᱜᱮᱢ ᱢᱮᱱ ᱠᱮᱫ᱾ ᱟᱫᱚ ᱯᱚᱭᱮᱱᱴ ᱞᱟᱹᱭ ᱦᱚᱪᱚᱧ ᱢᱮ, ᱯᱚᱭᱮᱱᱴ ᱞᱟᱹᱭ ᱦᱚᱪᱚᱧ ᱢᱮ᱾ ᱟᱢ ᱫᱚ ᱚᱠᱚᱭᱮ ᱢᱮᱛᱟᱜ ᱢᱮᱭᱟ ᱵᱟᱭ ᱢᱮᱛᱟᱜ ᱢᱮᱭᱟ ᱫᱟᱞᱟᱞ, ᱟᱢ ᱫᱚ ᱚᱱᱟ ᱜᱮᱛᱚᱢ ᱤᱥᱩᱢ ᱟᱹᱜᱩᱭᱮᱫᱟ, ᱪᱮᱫᱟᱜ ᱫᱟᱞᱟᱞᱤᱧ ᱞᱟᱹᱭ ᱠᱮᱫᱟ? ᱟᱢᱮᱢ ᱞᱟᱹᱭᱫᱟ ᱡᱮ ᱤᱥᱩ ᱱᱚᱣᱟᱴᱟᱜ ᱮᱢ ᱟᱹᱜᱩᱭᱮᱫᱟ, ᱪᱮᱫᱟᱜ ᱫᱟᱞᱟᱞᱤᱧ ᱞᱟᱹᱭ ᱠᱮᱫᱟ? ᱟᱢᱮᱢ ᱞᱟᱹᱭᱫᱟ᱾ ᱟᱪᱪᱷᱟ, ᱟᱢ ᱚᱠᱚᱭ ᱫᱟᱞᱟᱞᱮ ᱢᱮᱛᱟᱜ ᱢᱮᱭᱟ ᱵᱟᱭ ᱢᱮᱛᱟᱜ ᱢᱮᱭᱟ, ᱥᱟᱹᱨᱤ ᱫᱷᱚᱨᱚᱢ ᱨᱤᱱᱤᱡ ᱫᱟᱞᱟᱞ ᱥᱮ ᱮᱴᱟᱜ ᱫᱷᱚᱨᱚᱢ ᱨᱤᱱᱤᱡ ᱫᱟᱞᱟᱞ? ᱟᱫᱚ ᱥᱟᱹᱨᱤ ᱫᱷᱚᱨᱚᱢ ᱨᱮᱱᱟᱜ ᱫᱟᱞᱟᱞ ᱞᱟᱹᱭ ᱠᱤ ᱟᱢ ᱫᱚ ᱡᱩᱠᱛᱤ ᱡᱚᱛᱟ ᱠᱟᱱ ᱛᱟᱢᱟ? ᱟᱸᱡᱚᱢ ᱢᱮ᱾ ᱞᱟᱹᱭ ᱢᱮ᱾ ᱤᱧ ᱞᱟᱹᱭᱟᱢ ᱟᱪᱪᱷᱟ, ᱤᱧ ᱢᱤᱫ ᱦᱚᱲ, ᱟᱸᱡᱚᱢ ᱢᱮ, ᱴᱷᱩᱠᱟᱹᱣ ᱠᱤᱫᱤᱧᱟ ᱤᱧ ᱢᱤᱫ ᱦᱚᱲ᱾ ᱟᱫᱚ ᱤᱧ ᱨᱟᱢᱞᱟᱞ ᱤᱧ ᱴᱷᱩᱠᱟᱹᱣ ᱮᱭᱟ ᱠᱤ? ᱱᱚᱣᱟ ᱡᱩᱠᱛᱤ ᱠᱟᱱᱟ? ᱟᱢ ᱞᱟᱹᱭᱟᱹᱧ ᱢᱮᱥᱮ ᱢᱟ ᱱᱚᱣᱟ ᱠᱟᱛᱷᱟ᱾ ᱟᱸᱡᱚᱢ ᱢᱮ, ᱤᱧ ᱞᱟᱹᱭ ᱞᱮᱜᱮ᱾ ᱚᱠᱚᱭᱮ ᱢᱮᱛᱟᱫᱤᱧᱟᱹ ᱵᱟᱭ ᱢᱮᱛᱟᱫᱤᱧᱟᱹ, ᱱᱚᱣᱟ ᱮᱭᱟ, ᱟᱢᱜᱮᱢ ᱞᱟᱹᱭᱮᱫ ᱫᱚ ᱡᱮ ᱟᱨᱮ, ᱟᱫᱚ ᱚᱱᱟ ᱜᱮᱛᱚᱧ ᱞᱟᱹᱭᱟᱢ ᱠᱟᱱᱟ, ᱟᱫᱚ ᱩᱠᱩᱨᱮᱢ ᱞᱟᱹᱭ ᱦᱚᱪᱚᱧ ᱠᱟᱱᱟ? ᱦᱮᱸ, ᱞᱟᱹᱭ ᱢᱮ ᱢᱟ᱾ ᱡᱟᱦᱟᱸᱭᱮ ᱢᱮᱱ ᱠᱟᱫᱤᱧᱟ, ᱛᱟᱦᱞᱮ ᱯᱚᱨᱤᱥᱠᱟᱨᱤᱧ ᱞᱟᱹᱭᱫᱟ, ᱩᱱᱤ ᱫᱚ ᱦᱟᱸᱜ ᱡᱟᱦᱟᱸ ᱢᱚᱱᱳᱡᱽ ᱡᱟᱦᱟᱸ ᱠᱟᱛᱷᱟᱭ ᱚᱨ ᱟᱹᱜᱩᱭᱮᱫᱟ ᱟᱵᱚᱨᱮᱱ ᱤᱭᱩᱴᱤᱭᱩᱵᱟᱨ ᱦᱚᱛᱮᱡ ᱛᱮ, ᱟᱫᱚ ᱟᱢ ᱫᱚ ᱟᱵᱚ ᱡᱤᱱᱤᱥ ᱫᱚ ᱪᱮᱫᱟᱜ ᱵᱟᱢ ᱰᱤᱥᱠᱟᱥ ᱞᱮᱫ ᱛᱟᱞᱟᱝᱟ ᱫᱟᱫᱟ? ᱵᱟᱝ, ᱵᱟᱝ, ᱟᱫᱚ ᱩᱱᱤ ᱫᱚ ᱢᱟᱱᱮ ᱟᱢᱟᱜ ᱯᱟᱨᱥᱚᱱᱟᱞ ᱞᱟᱹᱭ ᱠᱟᱫ ᱢᱮᱭᱟ ᱥᱮ ᱡᱟᱦᱟᱸ ᱠᱷᱟᱹᱛᱤᱨ ᱞᱟᱹᱭ ᱠᱟᱫ ᱢᱮᱭᱟ? ᱩᱱᱤ ᱱᱚᱣᱟ ᱠᱷᱟᱹᱛᱤᱨᱮ ᱞᱟᱹᱭ ᱠᱟᱫᱟ ᱡᱮ ᱟᱵᱚᱨᱮᱱ ᱤᱭᱩᱴᱤᱭᱩᱵᱟᱨ ᱪᱮᱫᱟᱜ ᱠᱚ ᱢᱮᱱᱟ, ᱨᱟᱢᱞᱟᱞ ᱟᱨ ᱴᱤᱵᱷᱤ ᱫᱤᱥᱚᱢ ᱜᱮ ᱪᱮᱫᱟᱜ ᱠᱚ ᱢᱮᱱᱟ, ᱢᱮᱱᱠᱷᱟᱱ ᱟᱵᱚ ᱡᱟᱦᱟᱸ ᱠᱟᱛᱷᱟ ᱢᱟ ᱟᱭᱢᱟ ᱦᱚᱲ ᱠᱚ ᱢᱮᱱᱮᱜᱼᱟ᱾ ᱢᱮᱱᱠᱷᱟᱱ ᱱᱤᱛᱚᱜ ᱡᱩᱫᱤ ᱡᱟᱦᱟᱸᱭ, ᱮᱴᱟᱜ ᱠᱤᱪᱷᱩᱧ ᱞᱟᱹᱭᱫᱟ, ᱮᱴᱟᱜ ᱥᱮᱱ ᱤᱧ, ᱢᱟᱱᱮ, ᱤᱧ ᱮᱠᱡᱟᱢᱯᱮᱞ ᱤᱧ ᱮᱢᱟᱢ ᱠᱟᱱᱟ, ᱪᱮᱫ ᱦᱚᱸ ᱵᱟᱝ ᱠᱟᱱᱟ᱾ ᱡᱟᱦᱟᱸᱭ ᱠᱚ ᱚᱵᱷᱤᱱᱚᱭᱮᱫᱟ, ᱥᱟᱵ ᱠᱟᱜ ᱢᱮ ᱡᱩᱫᱤ ᱢᱤᱫᱴᱮᱱ ᱢᱚᱦᱟᱞᱚᱭᱟ ᱠᱟᱱᱟ, ᱦᱤᱱᱫᱩᱣᱟᱜ ᱠᱟᱱᱟ, ᱛᱚ ᱚᱸᱰᱮ ᱡᱟᱦᱟᱸᱭ ᱢᱤᱫᱴᱮᱱ ᱦᱮᱨᱳᱭᱤᱱ ᱥᱮ ᱦᱮᱨᱳᱭ ᱚᱵᱷᱤᱱᱚᱭ ᱠᱮᱫᱟ, ᱛᱟᱦᱚᱞᱮ ᱠᱤ ᱩᱱᱤ ᱨᱮᱱ ᱫᱟᱞᱟᱞ ᱠᱟᱱᱟᱭ? ᱟᱫᱚ ᱚᱱᱟᱜᱮ, ᱡᱟᱦᱟᱸ ᱨᱮ ᱤᱧ ᱦᱚᱭᱛᱳ ᱩᱱᱤ ᱟᱡ ᱞᱮᱠᱟᱛᱮ ᱚᱱᱟ ᱨᱮ ᱚᱵᱷᱤᱱᱚᱭ ᱦᱚᱪᱚ ᱠᱟᱹᱫᱤᱧ ᱟᱨ ᱱᱤᱭᱩᱡᱽ ᱮ ᱠᱟᱵᱷᱟᱨ ᱦᱚᱪᱚ ᱠᱟᱹᱫᱤᱧ, ᱚᱱᱠᱟᱜᱮ ᱟᱭᱢᱟ ᱦᱚᱲ ᱠᱚ ᱠᱟᱵᱷᱟᱨ ᱦᱚᱪᱚ ᱠᱟᱹᱫᱤᱧᱟ᱾ ᱢᱮᱱᱠᱷᱟᱱ ᱩᱱᱠᱩ ᱠᱤ ᱡᱚᱛᱚ ᱦᱚᱲ ᱨᱮᱱ ᱜᱮ ᱫᱟᱞᱟᱞ ᱠᱟᱹᱱᱟᱹᱧ, ᱡᱟᱦᱟᱸᱭ ᱡᱟᱦᱟᱸᱭ ᱟᱵᱚ ᱠᱚ ᱢᱮᱱ ᱠᱟᱣᱫᱤᱧᱟ? ᱦᱚᱸᱜᱼᱚ ᱱᱟ ᱡᱤᱱᱤᱥ ᱜᱮ ᱢᱮᱱ ᱟᱪᱪᱷᱟ, ᱟᱢ ᱱᱤᱛᱚᱜ ᱦᱤᱱᱫᱩ ᱨᱮᱱ ᱫᱟᱞᱟᱞᱮᱢ ᱞᱟᱹᱭ ᱫᱟᱲᱮᱭᱟᱜᱼᱟ? ᱚᱱᱟ ᱫᱚ ᱚᱠᱚᱭ ᱦᱚᱸ ᱵᱟᱭ ᱩᱱᱟᱹᱜ ᱟᱡᱟᱵ ᱵᱟᱝ ᱦᱚᱪᱚᱢ, ᱩᱱᱟᱹᱜ ᱠᱚᱱᱴᱨᱳᱵᱷᱟᱨᱥᱤ ᱦᱩᱭᱱᱟ ᱟᱞᱟᱝ ᱪᱮᱛᱟᱱ ᱨᱮ᱾ ᱟᱞᱟᱝ ᱪᱮᱛᱟᱱ ᱨᱮ ᱩᱱᱟᱹᱜ ᱠᱚᱱᱴᱨᱳᱵᱷᱟᱨᱥᱤ ᱦᱩᱭᱱᱟ᱾ ᱟᱞᱟᱝ ᱞᱟᱝ ᱨᱟᱯᱟᱪᱟᱜ ᱮᱱᱟ, ᱠᱷᱟᱹᱯᱟᱹᱨᱤᱭᱮᱱᱟ, ᱡᱟᱭᱦᱳᱠ, ᱡᱟᱦᱟᱸ ᱞᱮᱠᱟ ᱜᱮᱞᱟᱝ ᱠᱚᱨᱟᱣ ᱠᱟᱫᱟ᱾ ᱟᱪᱪᱷᱟ, ᱟᱢ ᱮᱴᱟᱜ ᱫᱷᱚᱨᱚᱢ ᱱᱤᱭᱮ ᱟᱢ ᱢᱤᱫᱴᱟᱝ ᱫᱟᱞᱟᱞᱮᱢ ᱞᱟᱹᱭ ᱫᱟᱲᱮᱭᱟᱜᱼᱟ? ᱢᱟ ᱞᱟᱹᱭ ᱢᱮᱥᱮ ᱢᱟ᱾ ᱚᱱᱟ ᱫᱟᱞᱟᱞ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ, ᱟᱨ ᱞᱟᱹᱭ ᱦᱚᱸ ᱩᱪᱤᱛ ᱫᱚ ᱵᱟᱝ ᱠᱟᱱᱟ᱾ ᱞᱟᱹᱭ ᱠᱮᱫ ᱫᱚᱢ ᱥᱟᱹᱨᱤ ᱫᱷᱚᱨᱚᱢ ᱨᱤᱱᱤᱡ ᱫᱟᱞᱟᱞ ᱠᱟᱹᱱᱟᱹᱧ᱾ ᱟᱪᱪᱷᱟ, ᱢᱚᱱᱳᱡᱽ, ᱟᱸᱡᱚᱢ ᱢᱮ, ᱢᱚᱱᱳᱡᱽ ᱪᱮᱫ ᱮ ᱞᱟᱹᱭ ᱠᱟᱫ ᱢᱮᱭᱟ, ᱤᱧ ᱫᱚ ᱚᱱᱟ ᱨᱮᱫᱚ ᱵᱟᱹᱧ ᱪᱟᱞᱟᱜᱼᱟ᱾ ᱟᱨ ᱠᱳᱱᱳ, ᱤᱧ ᱫᱚ ᱢᱚᱱᱳᱡᱽ ᱦᱚᱸ ᱥᱩᱛᱨᱚ ᱵᱟᱝ ᱠᱟᱱ ᱛᱤᱧᱟᱹ, ᱟᱨ ᱟᱢ ᱦᱚᱸ ᱥᱩᱛᱨᱚ ᱵᱟᱝ ᱠᱟᱱᱟᱢ᱾ ᱚᱱᱟ ᱫᱚ ᱟᱢᱟᱜ ᱩᱪᱤᱛ ᱵᱟᱝ ᱠᱟᱱᱟ, ᱡᱮᱦᱮᱛᱩ ᱯᱚᱭᱮᱱᱴ ᱨᱮᱢ ᱤᱱᱵᱷᱚᱞᱵᱷ ᱟᱠᱟᱱᱟ, ᱢᱟᱱᱮ ᱟᱢ ᱡᱚᱛᱚᱣᱟᱜ ᱜᱮ ᱧᱮᱞ ᱦᱩᱭᱩᱜ ᱛᱟᱢᱟ᱾ ᱵᱟᱠᱷᱟᱱ ᱱᱚᱣᱟ ᱠᱟᱛᱷᱟ ᱟᱢ ᱡᱟᱦᱟᱸ ᱫᱟᱞᱟᱞ ᱫᱚᱢ ᱧᱟᱢ ᱠᱮᱫᱟ ᱚᱠᱟ ᱠᱷᱚᱡ? ᱥᱟᱶᱛᱟ ᱮᱵᱷᱮᱱ ᱫᱟᱞᱟᱞ ᱞᱟᱹᱭ ᱠᱮᱫᱟ, ᱢᱤᱫᱴᱮᱱ ᱠᱟᱛᱷᱟᱭ ᱨᱚᱲ ᱮᱫᱟ᱾ ᱫᱟᱫᱟ, ᱧᱮᱞ ᱢᱮ, ᱟᱸᱡᱚᱢ ᱢᱮ, ᱥᱟᱹᱨᱤ ᱫᱷᱚᱨᱚᱢ ᱫᱚ ᱢᱚᱱᱳᱡᱟᱜ ᱫᱚ ᱵᱟᱝ ᱠᱟᱱ ᱫᱚ ᱵᱷᱟᱹᱭ, ᱟᱸᱡᱚᱢ ᱢᱮ᱾ ᱡᱟᱦᱟᱸᱭᱟᱜ ᱠᱟᱱ ᱜᱮ, ᱡᱟᱦᱟᱸᱭᱟᱜ ᱠᱟᱱ ᱜᱮ, ᱢᱮᱱᱠᱷᱟᱱ ᱫᱟᱞᱟᱞ ᱞᱟᱹᱭ ᱫᱟᱲᱮᱭᱟᱜᱼᱟ᱾ ᱟᱨᱮ ᱟᱸᱡᱚᱢ ᱢᱮ ᱫᱟᱫᱟ, ᱢᱮᱱᱫᱟᱹᱧ ᱫᱟᱞᱟᱞ ᱡᱟᱦᱟᱸ ᱣᱟᱨᱰ ᱠᱟᱱᱟ, ᱵᱟᱝ, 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 ᱡᱟᱦᱟᱸᱭᱟᱜ ᱜᱮᱢ ᱞᱟᱹᱭ ᱫᱟᱲᱮᱭᱟᱜᱼᱟ᱾ ᱟᱯᱮ ᱤᱧ ᱱᱚᱣᱟ ᱤᱧ ᱢᱤᱛᱟᱹᱧ ᱢᱟ, ᱤᱧ ᱡᱟᱦᱟᱸᱭᱟᱜ ᱜᱮᱢ ᱞᱟᱹᱭ ᱫᱟᱲᱮᱭᱟᱜᱼᱟ᱾ ᱢᱚᱱᱳᱡᱟᱜ ᱫᱚ ᱵᱟᱝ ᱠᱟᱱ ᱨᱮᱦᱚᱸ ᱢᱚᱱᱳᱡᱽ ᱦᱚᱸ ᱥᱟᱹᱨᱤ ᱫᱷᱚᱨᱚᱢ ᱨᱮᱱ ᱦᱚᱲ ᱠᱟᱱᱟᱭ, ᱴᱷᱤᱠ ᱜᱮᱭᱟ? ᱦᱮᱸ, ᱦᱩᱭ ᱫᱟᱲᱮᱭᱟᱜᱼᱟ, ᱥᱟᱹᱨᱤ ᱫᱷᱚᱨᱚᱢ ᱨᱤᱱᱤᱡ ᱦᱚᱲ ᱦᱩᱭ ᱦᱚᱪᱚᱱᱤᱡ ᱥᱮ᱾ ᱢᱤᱫᱴᱮᱱ ᱦᱤᱱᱫᱩ, ᱟᱸᱡᱚᱢ ᱢᱮ, ᱢᱤᱫᱴᱮᱱ ᱦᱤᱱᱫᱩ ᱨᱤᱱᱤᱡ ᱦᱚᱲ ᱵᱟᱹᱲᱤᱡ ᱠᱟᱫᱟ, ᱵᱟᱹᱲᱤᱡ ᱮ ᱨᱚᱲ ᱠᱮᱫ ᱢᱮᱭᱟ᱾ ᱤᱧ ᱵᱟᱢ ᱨᱟᱹᱯᱩᱫ ᱟᱢ ᱯᱩᱨᱟᱹ ᱦᱤᱱᱫᱩ ᱫᱷᱚᱨᱚᱢᱮᱢ ᱤᱭᱟᱹ ᱫᱟᱲᱮᱭᱟᱜᱼᱟ, ᱢᱟᱱᱮ ᱱᱤᱥᱲᱟᱹᱣ ᱫᱟᱲᱮᱭᱟᱜᱼᱟ? ᱤᱱᱟᱹ ᱦᱚᱛᱮᱡ ᱛᱮᱜᱮ ᱤᱧ ᱜᱟᱞᱢᱟᱨᱟᱣ ᱥᱚᱢᱚᱥᱥᱟᱧ ᱵᱩᱡᱟ, ᱟᱢ ᱤᱧᱟᱹᱜ ᱠᱟᱛᱷᱟ ᱵᱟᱢ ᱨᱟᱹᱯᱩᱫ ᱦᱚᱪᱚᱣᱟᱜ ᱛᱤᱧᱟ᱾ ᱵᱟᱝ, ᱟᱫᱚ ᱚᱡᱩᱠᱛᱤᱢ ᱨᱚᱲ ᱞᱮᱠᱷᱟᱱ ᱫᱚ ᱤᱧ ᱪᱮᱫᱟᱜ ᱤᱧ ᱨᱚᱲ ᱦᱚᱪᱚ ᱢᱮᱭᱟ? ᱦᱮᱸ, ᱢᱟ, ᱟᱢ ᱢᱟ ᱨᱚᱲ ᱟᱢ ᱛᱮᱞᱟ ᱤᱢᱟᱹᱧ ᱢᱮ, ᱟᱸᱡᱚᱢ, ᱤᱧ ᱢᱤᱫᱴᱟᱝ ᱛᱮᱞᱟ ᱤᱢᱟᱹᱧ ᱢᱮ, ᱛᱮᱞᱟ ᱛᱮᱞᱟ ᱱᱚᱝᱠᱟ ᱜᱮᱞᱟᱝ ᱨᱚᱯᱚᱲᱟ᱾ ᱤᱧ ᱢᱤᱫᱴᱟᱝ ᱥᱟᱹᱨᱤ ᱫᱷᱚᱨᱚᱢ, ᱦᱤᱱᱫᱩ ᱫᱷᱚᱨᱚᱢ ᱦᱚᱲ, ᱟᱢᱮ ᱮᱜᱮᱨ ᱠᱮᱫ ᱢᱮᱭᱟ, ᱨᱳᱦᱮᱫ ᱠᱮᱫ ᱢᱮᱭᱟᱭ, ᱡᱟᱦᱟᱱᱟᱜ ᱜᱮ ᱢᱮᱛᱟᱜ ᱢᱮᱭᱟ᱾ ᱟᱫᱚ ᱚᱱᱟ ᱠᱷᱟᱹᱛᱤᱨ ᱛᱮ ᱯᱩᱨᱟᱹ ᱦᱤᱱᱫᱩ ᱫᱷᱚᱨᱚᱢ ᱟᱢᱮᱢ ᱱᱤᱥᱲᱟᱹᱣ ᱫᱟᱲᱮᱭᱟᱜᱼᱟ, ᱫᱟᱞᱟᱞᱮᱢ ᱞᱟᱹᱭ ᱫᱟᱲᱮᱭᱟᱜᱼᱟ? ᱟᱢ ᱞᱟᱹᱭ ᱢᱮᱥᱮ ᱱᱚᱣᱟ ᱠᱟᱛᱷᱟ᱾ ᱚᱱᱟ ᱢᱟ ᱵᱟᱢ ᱞᱟᱹᱭ ᱫᱟᱲᱮᱭᱟᱜᱼᱟ᱾ ᱛᱟᱦᱚᱞᱮ ᱢᱤᱫᱴᱟᱝ ᱟᱸᱡᱚᱢ, ᱢᱚᱱᱳᱡᱽ ᱮ ᱞᱟᱹᱭ ᱟᱠᱟᱫ ᱢᱮᱭᱟ, ᱤᱧ ᱫᱚ ᱮᱠᱷᱚᱱᱳ ᱯᱚᱨᱡᱚᱱᱛᱚᱧ ᱢᱮᱛᱟᱢ ᱠᱟᱱᱟ, ᱢᱚᱱᱳᱡᱟᱜ ᱠᱟᱛᱷᱟ ᱨᱮ ᱞᱟᱹᱭ ᱠᱮᱫᱟᱭ, ᱵᱟᱭ ᱞᱟᱹᱭ ᱠᱮᱫᱟ, ᱴᱷᱤᱠ ᱠᱮᱫᱟᱭ, ᱵᱟᱭ ᱴᱷᱤᱠ ᱠᱮᱫᱟ, ᱱᱤᱛᱚᱜ ᱦᱚᱸ ᱵᱟᱹᱧ ᱪᱟᱞᱟᱜ ᱠᱟᱱᱟ᱾ ᱢᱮᱱᱠᱷᱟᱱ ᱟᱢ ᱢᱚᱱᱳᱡᱽ ᱪᱮᱫ ᱮ ᱢᱮᱛᱟᱢ ᱢᱮᱱ ᱟᱠᱟᱫ ᱢᱮᱭᱟ, ᱟᱡ ᱢᱚᱱᱳᱡᱽ ᱞᱮᱠᱟᱛᱮ ᱮᱢᱟᱭ ᱢᱮ ᱟᱢ ᱨᱤᱯᱞᱟᱭ᱾ ᱴᱷᱤᱠ ᱜᱮᱭᱟ, ᱤᱧ ᱵᱟᱹᱧ ᱤᱭᱟᱹ ᱠᱟᱫᱟ, ᱚᱵᱡᱮᱠᱥᱚᱱ ᱦᱚᱸ ᱵᱟᱹᱧ ᱮᱢ ᱠᱟᱫᱟ ᱟᱨ ᱵᱷᱤᱰᱤᱭᱳ ᱦᱚᱸ ᱵᱟᱹᱧ ᱩᱰᱩᱠ ᱠᱟᱫᱟ᱾ ᱠᱤᱱᱛᱩ ᱟᱢ ᱡᱮ ᱡᱚᱠᱷᱚᱱ ᱥᱟᱹᱨᱤ ᱫᱷᱚᱨᱚᱢ ᱠᱟᱛᱷᱟ ᱡᱚᱠᱷᱚᱱ ᱜᱮᱢ ᱜᱚᱦᱚᱲ ᱟᱹᱜᱩ ᱠᱟᱫᱟ, ᱩᱱ ᱥᱚᱢᱚᱭ ᱤᱧ ᱨᱤᱯᱞᱟᱭ ᱤᱧ ᱮᱢ ᱮᱫᱟ᱾ ᱟᱸᱡᱚᱢ ᱱᱚᱜᱼᱚ ᱱᱟ ᱠᱟᱛᱷᱟᱧ ᱵᱩᱡᱷᱟᱹᱣ ᱦᱚᱪᱚᱭᱮᱫ ᱢᱮᱭᱟ ᱤᱧ ᱫᱚ᱾ ᱟᱸᱡᱚᱢ ᱢᱮ, ᱟᱸᱡᱚᱢ ᱢᱮ᱾ ᱦᱳᱭᱛᱳ ᱮᱴᱟᱜ ᱦᱤᱱᱫᱩ ᱫᱷᱚᱨᱚᱢ ᱦᱚᱲ ᱡᱟᱦᱟᱸᱭ ᱜᱮ ᱡᱩᱫᱤ ᱢᱤᱫᱴᱮᱱ ᱦᱚᱲ ᱫᱚ ᱟᱹᱰᱤ ᱵᱷᱟᱜᱮ ᱜᱮᱭᱟ, ᱤᱧ ᱫᱚ ᱥᱟᱵ ᱠᱟᱜ ᱢᱮ ᱫᱚᱢᱮ ᱵᱷᱟᱜᱮ ᱦᱚᱲ ᱠᱟᱹᱱᱟᱹᱧ, ᱟᱨ ᱢᱤᱫᱴᱮᱱ ᱦᱚᱲ ᱫᱚ ᱫᱚᱢᱮ ᱠᱷᱟᱨᱟᱯ ᱦᱚᱲ ᱠᱟᱱᱟᱭ᱾ ᱟᱫᱚ ᱠᱷᱟᱨᱟᱯ ᱦᱚᱲ ᱫᱚ ᱟᱢ ᱫᱚ ᱵᱤᱱᱟᱹ ᱫᱳᱥ ᱛᱮ ᱫᱚᱢᱮᱭ ᱫᱟᱞᱮᱫ ᱢᱮᱭᱟ, ᱫᱚᱢᱮᱭ ᱱᱤᱥᱲᱟᱹᱣᱮᱫ ᱢᱮᱭᱟ᱾ ᱟᱫᱚ ᱪᱮᱫ ᱮᱢ ᱢᱮᱱᱟ? ᱢᱮᱱᱟᱢ ᱩᱱᱤ ᱫᱚ ᱫᱟᱞ ᱦᱚᱪᱚᱣᱟᱱ, ᱢᱮᱱᱠᱷᱟᱱ ᱱᱩᱭ ᱛᱚ ᱵᱷᱟᱜᱮ ᱦᱚᱲ ᱢᱮᱱᱟᱭᱟ, ᱨᱟᱢᱞᱟᱞ ᱵᱟᱹᱵᱩ ᱢᱟ ᱵᱷᱟᱜᱮ ᱜᱮᱭᱟᱭ᱾ ᱟᱢ ᱠᱤ ᱚᱱᱠᱟᱢ ᱢᱮᱱᱟ ᱡᱮ ᱱᱩᱭ ᱫᱚᱭ ᱵᱷᱟᱜᱮ ᱜᱮᱭᱟ, ᱛᱟᱦᱞᱮ ᱱᱩᱭ ᱦᱚᱛᱮᱡ ᱛᱮ ᱱᱩᱭᱴᱟᱜ ᱦᱚᱲ ᱫᱚ ᱵᱟᱭ ᱵᱩᱡᱽ ᱮᱫᱟ, ᱪᱮᱫᱟᱜ ᱤᱧ ᱚᱱᱠᱟᱭᱟ, ᱵᱷᱟᱜᱮ ᱦᱚᱲ ᱛᱚ ᱢᱮᱱᱟᱜ ᱠᱚᱣᱟ, ᱚᱱᱠᱟᱢ ᱢᱮᱱᱟ ᱠᱤ? ᱠᱟᱨᱚᱱ ᱫᱚ ᱚᱱᱟ ᱠᱟᱱᱟ, ᱡᱮᱦᱮᱛᱩ ᱫᱟᱞᱟᱞ ᱠᱟᱛᱷᱟ ᱨᱮ ᱟᱢ ᱚᱠᱟᱨᱮᱢ ᱧᱟᱢ ᱠᱮᱫᱟ, ᱚᱱᱟ ᱨᱮᱱᱟᱜ ᱫᱚ ᱯᱩᱨᱟᱹ ᱛᱚᱨᱡᱚᱢᱟ ᱞᱟᱜᱟᱣ ᱢᱮᱭᱟ ᱥᱮ, ᱫᱟᱞᱟᱞ ᱚᱠᱟ ᱠᱷᱚᱱ ᱦᱮᱡ ᱮᱱᱟ, ᱪᱮᱫ ᱠᱟᱨᱚᱱ ᱛᱮ ᱫᱟᱞᱟᱞᱮ ᱢᱮᱱ ᱠᱮᱫᱟ, ᱱᱚᱣᱟ ᱛᱚ ᱟᱢ ᱵᱟᱢ ᱰᱤᱥᱠᱟᱥ ᱞᱮᱫ ᱛᱤᱧᱟᱹ᱾ ᱡᱟᱦᱟᱸ ᱟᱢᱮᱢ ᱢᱮᱛᱟ ᱫᱤᱧᱟᱹ ᱥᱟᱹᱨᱤ ᱠᱟᱛᱷᱟ ᱠᱟᱱᱟ, ᱢᱤᱫ ᱦᱚᱲ ᱡᱩᱫᱤ ᱫᱟᱞᱟᱞᱮ ᱢᱮᱱ ᱠᱮᱫᱟ ᱢᱚᱱᱳᱡᱟᱜ ᱫᱚ ᱥᱟᱹᱨᱤ ᱫᱷᱚᱨᱚᱢ ᱢᱚᱛᱚ ᱵᱟᱝ ᱠᱟᱱ ᱛᱟᱭᱟ ᱟᱡ ᱢᱚᱛᱚᱣᱟᱜ ᱫᱚ, ᱚᱱᱠᱟᱜᱮ ᱤᱧ ᱫᱚ ᱡᱩᱫᱤ ᱡᱟᱦᱟᱸ ᱫᱷᱚᱨᱚᱢ ᱜᱤᱧ ᱢᱟᱱᱟᱣ ᱠᱮᱫ, ᱡᱩᱫᱤ ᱚᱱᱟ ᱫᱷᱚᱨᱚᱢ ᱨᱮᱱ ᱵᱟᱨ ᱦᱚᱲ ᱠᱤᱱ ᱛᱟᱦᱮᱱᱟ, ᱢᱤᱫ ᱦᱚᱲ ᱫᱚ ᱠᱷᱟᱨᱟᱯ, ᱢᱤᱫ ᱦᱚᱲ ᱫᱚ ᱵᱷᱟᱞᱤ, ᱟᱫᱚ ᱟᱢ ᱠᱤ ᱵᱷᱟᱞᱤ ᱥᱮᱫ ᱠᱚᱭᱚᱜ ᱠᱟᱛᱮᱢ ᱢᱮᱱᱟ ᱡᱮ ᱵᱟᱝ, ᱱᱩᱭ ᱫᱚ ᱠᱷᱟᱨᱟᱯ ᱦᱚᱲ ᱫᱚ ᱡᱟᱦᱟᱸ ᱞᱮᱠᱟᱧ ᱜᱮᱭ, ᱡᱮᱦᱮᱛᱩ ᱵᱷᱟᱹᱜᱤ ᱦᱚᱲ ᱢᱮᱱᱟᱭᱟ, ᱤᱧ ᱫᱚ ᱱᱚᱣᱟ ᱨᱮᱫᱚ ᱵᱟᱹᱧ ᱯᱨᱚᱛᱤᱵᱟᱫᱟ? ᱟᱫᱚ ᱫᱷᱚᱨᱚᱢᱮᱢ ᱱᱤᱥᱲᱟᱹᱣᱟ ᱠᱤ? ᱟᱨᱮ, ᱫᱷᱚᱨᱚᱢ ᱱᱤᱥᱲᱟᱹᱣ ᱨᱮᱱᱟᱜ ᱚᱫᱷᱤᱠᱟᱨ ᱫᱚ, ᱢᱤᱫᱴᱮᱱ ᱠᱟᱛᱷᱟ ᱵᱟᱹᱧ ᱵᱩᱡᱷᱟᱹᱣ ᱦᱚᱪᱚ ᱫᱟᱲᱮᱭᱟᱭ ᱠᱟᱱᱟ᱾ ᱫᱷᱚᱨᱚᱢ ᱱᱤᱥᱲᱟᱹᱣ ᱨᱮᱱᱟᱜ ᱚᱫᱷᱤᱠᱟᱨ ᱫᱚ ᱚᱠᱚᱭᱟᱜ ᱦᱚᱸ ᱵᱟᱹᱱᱩᱜᱼᱟ, ᱠᱤᱱᱛᱩ ᱛᱟᱦᱞᱮ ᱵᱟᱹᱱᱩᱜ ᱠᱷᱟᱱ ᱫᱚ ᱟᱢ ᱫᱚ ᱤᱧ ᱫᱚᱧ ᱵᱟᱨᱮ ᱵᱟᱨᱮᱧ ᱢᱮᱛᱟᱢ ᱠᱟᱱᱟ, ᱤᱧ ᱫᱚ ᱚᱱᱟ ᱵᱮᱠᱛᱤᱜᱚᱛᱚ ᱨᱮ ᱵᱟᱹᱧ ᱪᱟᱞᱟᱜ ᱠᱟᱱᱟ᱾ ᱟᱸᱡᱚᱢ ᱢᱮ, ᱤᱧᱟᱹᱜ ᱦᱚᱸ ᱵᱮᱠᱛᱤᱜᱚᱛᱚ ᱵᱟᱝ ᱠᱟᱱᱟ᱾ ᱥᱟᱹᱨᱤ ᱫᱷᱚᱨᱚᱢ, ᱵᱮᱠᱛᱤᱜᱚᱛᱚ ᱥᱟᱹᱨᱤ ᱫᱷᱚᱨᱚᱢ ᱮᱢ ᱞᱟᱹᱭ ᱟᱠᱟᱫ ᱠᱷᱟᱹᱛᱤᱨ ᱜᱮ ᱤᱧ ᱵᱟᱨᱮ ᱵᱟᱨᱮᱧ ᱞᱟᱹᱞᱟᱹᱭ ᱠᱟᱱᱟ, ᱱᱤᱛᱚᱜ ᱦᱚᱸᱧ ᱞᱟᱹᱞᱟᱹᱭ ᱠᱟᱱᱟ᱾ ᱥᱟᱹᱨᱤ ᱫᱷᱚᱨᱚᱢ ᱫᱚ ᱟᱢᱟᱜ ᱵᱮᱠᱛᱤᱜᱚᱛᱚᱣᱟᱜ ᱠᱟᱱᱟ? ᱦᱮᱸ, ᱤᱧᱟᱹᱜ ᱠᱟᱱ ᱵᱟᱠᱷᱟᱱ᱾ ᱟᱢᱟᱜ ᱵᱮᱠᱛᱤᱜᱚᱛᱚᱣᱟᱜ ᱠᱟᱱᱟ ᱥᱮ ᱟᱨᱦᱚᱸ ᱢᱮᱱᱟᱜ ᱠᱚᱣᱟ ᱥᱟᱹᱨᱤ ᱤᱧᱟᱹᱜ ᱠᱟᱱᱟ, ᱤᱧ ᱢᱟᱱᱟᱣ ᱫᱩᱧ, ᱥᱟᱹᱨᱤ ᱫᱷᱚᱨᱚᱢ ᱤᱧ ᱢᱟᱱᱟᱣ ᱵᱟᱛᱟᱣ ᱦᱚᱲ᱾ ᱵᱟᱝ, ᱦᱚᱸᱜᱼᱚ ᱱᱟ ᱵᱩᱡᱽ ᱢᱮ, ᱥᱟᱹᱨᱤ ᱫᱷᱚᱨᱚᱢ ᱫᱚ ᱟᱢ ᱢᱚᱛᱚ ᱜᱮᱢ ᱢᱟᱱᱟᱣ ᱮᱫᱟ ᱥᱮ ᱟᱨᱚ ᱦᱚᱲ ᱠᱚ ᱢᱟᱱᱟᱣ ᱮᱫᱟ? ᱟᱨᱚ ᱠᱚ ᱢᱟᱱᱟᱣ ᱫᱟᱲᱮᱭᱟᱜᱼᱟ ᱤᱧ ᱞᱮᱠᱟ᱾ ᱦᱳᱭ, ᱛᱟᱦᱚᱞᱮ ᱟᱨᱚ ᱡᱟᱦᱟᱸᱭ ᱠᱚ ᱢᱟᱱᱟᱣ ᱮᱫᱟ, ᱩᱱᱠᱩ ᱠᱚ ᱢᱩᱫᱽ ᱨᱮᱱᱟᱜ ᱡᱟᱦᱟᱸ ᱜᱷᱚᱴᱚᱱᱟ ᱠᱟᱱᱟ, ᱚᱱᱟ ᱡᱤᱱᱤᱥ ᱨᱮ ᱟᱢᱮᱢ ᱵᱚᱞᱚ ᱟᱠᱟᱱᱟ᱾ ᱟᱨᱚ ᱡᱟᱦᱟᱸᱭ ᱠᱚ ᱢᱟᱱᱟᱣ ᱮᱫᱟ, ᱩᱱᱠᱩ ᱠᱚ ᱞᱟᱹᱭ ᱠᱟᱫ ᱢᱮᱭᱟ, ᱩᱱᱠᱩ ᱠᱚ ᱞᱟᱹᱭ ᱠᱟᱫ ᱢᱮᱭᱟ ᱥᱮ ᱥᱟᱹᱨᱤ ᱫᱷᱚᱨᱚᱢ ᱫᱚ ᱫᱟᱞᱟᱞ ᱠᱟᱱᱟ, ᱩᱱᱠᱩ ᱠᱚ ᱞᱟᱹᱭ ᱠᱟᱫ ᱢᱮᱭᱟ ᱠᱤ? ᱩᱱᱤ ᱡᱟᱦᱟᱸᱭ ᱠᱟᱛᱷᱟᱭ ᱢᱮᱱᱮᱜᱼᱟ, ᱢᱚᱱᱳᱡᱽ, ᱩᱱᱤ ᱫᱚ ᱚᱠᱟ ᱫᱷᱚᱨᱚᱢᱮ ᱢᱟᱱᱟᱣᱟ? ᱩᱱᱤ ᱦᱚᱸ ᱥᱟᱹᱨᱤ ᱫᱷᱚᱨᱚᱢ ᱜᱮ ᱢᱮᱱᱟ᱾ ᱢᱮᱱᱠᱷᱟᱱ ᱩᱱᱤ ᱤᱧᱮ ᱫᱟᱞᱟᱹᱧ ᱠᱟᱱᱟ ᱢᱮᱱᱛᱮ ᱟᱢ, ᱟᱸᱡᱚᱢ ᱢᱮ ᱨᱟᱭᱱᱟᱛᱷ, ᱨᱟᱭᱱᱟᱛᱷ, ᱟᱸᱡᱚᱢ ᱢᱮ, ᱟᱸᱡᱚᱢ ᱢᱮ᱾ ᱟᱢ ᱫᱚ ᱠᱷᱩᱵ ᱵᱷᱟᱞᱤ ᱦᱚᱲ ᱠᱟᱱᱟᱢ, ᱱᱤᱛ ᱦᱚᱸᱧ ᱢᱮᱛᱟᱢ ᱠᱟᱱᱟ ᱥᱚᱢᱢᱟᱱ ᱟᱛᱮ ᱫᱟᱫᱟ ᱠᱟᱱᱟᱢ, ᱴᱷᱤᱠ ᱜᱮᱭᱟ? ᱢᱮᱱᱠᱷᱟᱱ ᱟᱨ ᱢᱤᱫ ᱵᱚᱭᱦᱟ ᱠᱟᱱᱟᱭ ᱡᱩᱫᱤ, ᱩᱱᱤ ᱡᱩᱫᱤ ᱤᱧ ᱫᱮ ᱢᱟᱹᱨᱤᱭᱟᱹᱭ ᱫᱟᱞᱟᱹᱧᱟᱭ, ᱱᱤᱥᱲᱟᱹᱣ ᱤᱧᱟᱭ, ᱛᱟᱦᱞᱮ ᱤᱧ ᱠᱤ ᱟᱢ ᱥᱮᱫ ᱠᱚᱭᱚᱜ ᱠᱟᱛᱮ ᱛᱤᱱ ᱜᱷᱟᱹᱲᱤᱡ ᱤᱧ ᱠᱚᱭᱚᱜ ᱠᱟᱢᱟ? ᱩᱱᱤ ᱠᱤ ᱤᱧ ᱵᱟᱹᱧ ᱯᱨᱚᱛᱤᱵᱟᱫᱮᱭᱟ? ᱚᱱᱠᱟᱱ ᱮᱠᱡᱟᱢᱯᱮᱞ ᱟᱞᱚᱢ ᱟᱸᱡᱚᱢᱟ, ᱤᱧ ᱚᱱᱠᱟᱱ ᱮᱠᱡᱟᱢᱯᱮᱞ ᱫᱚ ᱟᱞᱚᱢ ᱟᱸᱡᱚᱢ ᱡᱮ ᱤᱧ ᱱᱤᱛᱚᱜ ᱦᱚᱸᱧ ᱢᱮᱛᱟᱢ ᱠᱟᱱᱟ ᱯᱚᱨᱤᱥᱠᱟᱨ, ᱟᱸᱡᱚᱢ ᱢᱮ᱾ ᱯᱚᱨᱤᱥᱠᱟᱨ ᱤᱧ ᱞᱟᱹᱭᱟᱢ ᱠᱟᱱᱟ᱾ ᱵᱷᱤᱰᱤᱭᱳ ᱨᱤᱯᱞᱟᱭ ᱵᱷᱤᱰᱤᱭᱳ ᱟᱫᱚ ᱟᱞᱚᱢ ᱟᱸᱡᱚᱢ, ᱟᱸᱡᱚᱢ, ᱤᱧ ᱞᱟᱹᱭᱟᱢ ᱠᱟᱹᱱᱟᱹᱧ᱾ ᱠᱮᱪᱮᱫᱤᱧ ᱠᱟᱱᱟ᱾ ᱭᱟ, ᱟᱸᱡᱚᱢ ᱢᱮ, ᱡᱮ ᱤᱧ ᱚᱱᱟ ᱨᱮᱱ ᱠᱟᱹᱱᱟᱹᱧ, ᱢᱟᱱᱮ, ᱟᱸᱡᱚᱢ ᱢᱮ, ᱟᱢᱮᱢ ᱢᱮᱱ ᱦᱚᱪᱚᱭᱮᱫᱟ ᱟᱢ ᱚᱱᱟ ᱨᱮᱱ ᱠᱟᱱᱟᱢ, ᱢᱟᱱᱮ ᱴᱳᱴᱟᱞ ᱡᱟᱦᱟᱸ ᱛᱤᱱᱟᱹᱜ ᱦᱚᱲ ᱡᱟᱦᱟᱸ ᱞᱮᱠᱟ ᱠᱚ ᱢᱮᱛᱟᱜ ᱢᱮ, ᱟᱢ ᱵᱮᱞᱟ ᱫᱚ ᱵᱷᱤᱰᱤᱭᱳᱢ ᱵᱮᱱᱟᱣᱟ, ᱨᱚᱲᱟᱢ, ᱠᱤᱱᱛᱩ ᱮᱴᱟᱜ ᱦᱚᱲ ᱤᱧ ᱠᱚ ᱢᱮᱱ ᱦᱚᱪᱚᱣᱟᱹᱧ, ᱱᱤᱥᱲᱟᱹ ᱦᱚᱪᱚᱣᱟᱹᱧ, ᱱᱚᱣᱟ ᱫᱚ ᱟᱢ ᱩᱱᱠᱩ ᱴᱷᱮᱡ ᱵᱩᱡᱽ ᱢᱮ, ᱠᱤᱱᱛᱩ ᱟᱢ ᱫᱚ ᱤᱧ ᱫᱚᱢ ᱨᱚᱲᱟᱹᱧᱟ᱾ ᱟᱢ ᱦᱚᱸᱛᱚ ᱛᱟᱦᱞᱮ ᱩᱱᱠᱩ ᱦᱚᱸᱛᱚ ᱵᱩᱡᱷᱟᱹᱣ ᱫᱚᱨᱠᱟᱨ᱾ ᱫᱷᱚᱨᱚᱢ ᱱᱤᱭᱮᱧ ᱨᱚᱲ, ᱤᱧ ᱠᱤ ᱫᱷᱚᱨᱚᱢ ᱱᱤᱭᱮᱧ ᱨᱚᱲ ᱟᱠᱟᱫ ᱢᱮᱭᱟ? ᱫᱷᱚᱨᱚᱢ ᱱᱤᱭᱮ ᱫᱚ ᱵᱟᱢ ᱨᱚᱲ ᱟᱠᱟᱫᱤᱧᱟ, ᱠᱤᱱᱛᱩ ᱚᱱᱟ ᱯᱚᱭᱮᱱᱴ ᱚᱠᱟᱨᱮᱢ ᱧᱟᱢ ᱠᱮᱫᱟ? ᱫᱟᱞᱟᱞ ᱯᱚᱭᱮᱱᱴ, ᱚᱱᱟ ᱫᱚᱧ ᱠᱩᱞᱤ ᱞᱮᱫ ᱢᱮᱭᱟ, ᱚᱠᱟᱨᱮᱢ ᱧᱟᱢ ᱠᱮᱫᱟ? ᱮᱭᱟ ᱫᱷᱚᱨ, ᱚᱠᱚᱭᱮ ᱞᱟᱹᱭ ᱟᱠᱟᱫ ᱢᱮᱭᱟ ᱥᱟᱹᱨᱤ ᱫᱷᱚᱨᱚᱢ ᱨᱮᱱ ᱫᱟᱞᱟᱞ ᱠᱟᱱᱟᱢ? ᱚᱠᱚᱭᱮ ᱞᱟᱹᱭ ᱟᱠᱟᱫ ᱢᱮᱭᱟ? ᱚᱱᱟᱜᱤᱧ ᱠᱩᱞᱤ ᱠᱮᱫ ᱢᱮᱭᱟ, ᱤᱧᱟᱹᱜ ᱡᱟᱦᱟᱸ ᱱᱚᱣᱟ ᱠᱚᱱᱴᱨᱳᱵᱷᱟᱨᱥᱤ᱾ ᱚᱠᱚᱭᱮ ᱞᱟᱹᱭ ᱟᱠᱟᱫ ᱢᱮᱭᱟ? ᱟᱢ ᱫᱚ ᱚᱠᱚᱭ, ᱤᱧᱤᱧ ᱞᱟᱹᱭ ᱟᱠᱟᱫ ᱢᱮᱭᱟ ᱠᱤ? ᱟᱸᱡᱚᱢ ᱢᱮ, ᱟᱢ ᱫᱚ ᱦᱟᱸᱜ ᱫᱟᱞᱟᱞ ᱫᱚ ᱵᱟᱢ ᱢᱮᱱ ᱠᱟᱣᱫᱤᱧᱟ, ᱠᱤᱱᱛᱩ ᱪᱮᱫᱟᱜ ᱫᱟᱞᱟᱞ ᱠᱟᱛᱷᱟ ᱢᱮᱱ ᱟᱠᱟᱱᱟ ᱱᱚᱣᱟ ᱠᱚᱨᱮᱢ ᱰᱤᱥᱠᱟᱥ ᱟᱠᱟᱫᱟ? ᱛᱟᱦᱞᱮ ᱟᱨ ᱚᱱᱟ ᱵᱷᱤᱰᱤᱭᱳ ᱠᱟᱴ ᱠᱟᱛᱮ ᱛᱟᱦᱞᱮ ᱚᱱᱠᱟ ᱫᱟᱞᱟᱞᱮᱢ ᱟᱹᱜᱩ ᱠᱮᱫ ᱫᱚ? ᱟᱢ ᱫᱚᱢ ᱠᱟᱴ ᱠᱮᱫ ᱛᱤᱧᱟᱹ, ᱱᱚᱣᱟ ᱫᱚ ᱵᱟᱢ ᱥᱤᱠᱟᱹᱨᱮᱫ ᱫᱚ᱾ ᱟᱢ ᱡᱮᱢ ᱠᱟᱴ ᱠᱮᱫ ᱛᱤᱧᱟᱹ, ᱫᱟᱞᱟᱞ ᱢᱚᱛᱚᱢ ᱩᱰᱩᱠ ᱠᱮᱫ ᱛᱤᱧᱟᱹ᱾ ᱟᱢ ᱫᱚ ᱵᱟᱢ ᱞᱟᱹᱭ ᱠᱟᱫᱟ ᱵᱷᱤᱰᱤᱭᱳ ᱫᱟᱞᱟᱞ ᱫᱚ᱾ ᱫᱟᱞᱟᱞ ᱢᱟᱧ ᱢᱮᱱ ᱟᱠᱟᱫ, ᱢᱮᱱᱠᱷᱟᱱ ᱪᱮᱫᱟᱜ? ᱛᱟᱦᱞᱮ ᱤᱧ ᱛᱚ ᱵᱟᱹᱧ ᱞᱟᱹᱭ ᱠᱟᱫᱟ, ᱤᱧ ᱫᱚ ᱢᱮᱱᱠᱷᱟᱱ ᱪᱮᱫᱟᱜ? ᱢᱮᱱᱠᱷᱟᱱ ᱪᱮᱫᱟᱜ? ᱢᱮᱱᱠᱷᱟᱱ ᱪᱮᱫᱟᱜ ᱤᱧ ᱢᱮᱱ ᱠᱮᱫᱟ? ᱟᱸᱡᱚᱢ ᱢᱮ, ᱦᱚᱸᱜᱼᱚ ᱱᱚᱸᱰᱮ ᱜᱮ ᱟᱢᱟᱜ ᱵᱷᱩᱞ ᱫᱚ᱾ ᱢᱮᱱᱠᱷᱟᱱ ᱪᱮᱫᱟᱜ? ᱱᱚᱣᱟ ᱫᱚ ᱟᱨᱚ ᱤᱧᱟᱹᱜ ᱵᱷᱩᱞᱮ ᱥᱟᱵ ᱠᱮᱫᱟ᱾ ᱟᱢ ᱫᱚ, ᱤᱧ ᱫᱚ ᱥᱟᱢᱟᱡᱤᱠ, ᱟᱸᱡᱚᱢ ᱢᱮ, ᱤᱧ ᱫᱚ ᱡᱩᱠᱛᱤ ᱞᱮᱠᱟᱛᱮ, ᱥᱟᱢᱟᱡᱤᱠ ᱞᱮᱠᱟᱛᱮ ᱤᱧᱟᱹᱜ ᱵᱷᱩᱞ ᱥᱟᱵ ᱢᱮ᱾ ᱟᱨᱮ, ᱥᱟᱢᱟᱡᱤᱠ ᱞᱮᱠᱟ ᱛᱮᱜᱮ ᱤᱧ ᱫᱚ ᱮᱴᱟᱜ ᱥᱮᱱ ᱫᱚ ᱵᱟᱹᱧ ᱪᱟᱞᱟᱜ ᱠᱟᱱᱟ᱾ ᱛᱟᱦᱞᱮ ᱢᱤᱫᱴᱟᱝ ᱥᱟᱢᱟᱡᱤᱠ ᱞᱮᱠᱟᱛᱮ ᱡᱩᱫᱤ ᱦᱩᱭᱩᱜᱼᱟ, ᱢᱤᱫᱴᱮᱱ ᱦᱚᱲᱟᱜ ᱫᱷᱚᱨᱚᱢ ᱟᱢ ᱱᱤᱥᱲᱟᱹᱣ ᱫᱟᱲᱮᱭᱟᱜ ᱟᱢ? ᱚᱱᱟ ᱫᱚ ᱤᱧ ᱦᱚᱸ ᱵᱟᱹᱧ ᱢᱮᱱ ᱮᱫᱟ ᱡᱮ ᱱᱤᱥᱲᱟᱹᱣ ᱫᱟᱲᱮᱭᱟᱜ ᱟᱢ ᱢᱮᱱᱛᱮ᱾ ᱟᱫᱚ ᱟᱢ ᱡᱟᱦᱟᱸ ᱢᱮᱱ ᱡᱤᱱᱤᱥ ᱡᱟᱦᱟᱸ ᱠᱟᱱᱟ, ᱡᱮ ᱪᱮᱫᱟᱜ ᱢᱮᱱ ᱟᱠᱟᱱᱟ, ᱱᱚᱣᱟ ᱫᱚ ᱠᱩᱨᱮᱢ ᱞᱟᱹᱭ ᱮᱫᱟ? ᱟᱢ ᱫᱚ ᱰᱟᱭᱨᱮᱠᱴ ᱩᱱᱤ ᱴᱷᱮᱱ ᱫᱚ ᱪᱮᱫᱟᱜ ᱤᱧ ᱪᱟᱞᱟᱜᱼᱟ? ᱱᱚᱜᱼᱚ ᱱᱟ ᱠᱷᱟᱹᱛᱤᱨ ᱜᱮ ᱤᱧ ᱫᱚ ᱵᱟᱹᱧ ᱨᱚᱲ ᱮᱫᱟ ᱟᱢᱟᱜ ᱡᱩᱠᱛᱤ ᱨᱮ᱾ ᱟᱨᱮ᱾ ᱤᱧ ᱫᱚ ᱩᱱᱤ ᱴᱷᱮᱱ ᱫᱚ ᱪᱮᱫᱟᱜ ᱤᱧ ᱪᱟᱞᱟᱜᱼᱟ? ᱢᱤᱫᱴᱮᱱ ᱦᱚᱲ ᱛᱮᱦᱮᱧ ᱟᱸᱡᱚᱢ ᱢᱮ, ᱟᱞᱟᱝ ᱞᱟᱝ ᱱᱚᱣᱟ ᱨᱟᱯᱟᱪᱟᱜ ᱠᱟᱱᱟ᱾ ᱱᱚᱰᱮ ᱟᱢ ᱢᱟᱱᱮ ᱫᱮᱵᱟᱥᱤᱥ ᱵᱟᱹᱵᱩ ᱟᱢᱮᱢ ᱟᱹᱜᱩᱭᱮᱭᱟ ᱠᱤ? ᱟᱸᱡᱚᱢ ᱢᱮ, ᱫᱮᱵᱟᱥᱤᱥ ᱵᱟᱹᱵᱩ ᱫᱚ ᱤᱧ ᱫᱚ ᱵᱟᱹᱧ ᱟᱹᱜᱩᱭᱮ ᱠᱟᱱᱟ᱾ ᱵᱟᱢ ᱟᱹᱜᱩᱭᱮᱭᱟ ᱠᱤ? ᱟᱢ ᱞᱟᱹᱭ ᱢᱮ, ᱟᱹᱜᱩᱭᱮᱭᱟᱢ ᱢᱟᱱᱮ ᱟᱢ? ᱟᱸᱡᱚᱢ ᱢᱮ, ᱟᱸᱡᱚᱢ ᱢᱮ, ᱡᱩᱫᱤ ᱩᱱᱤ ᱱᱚᱣᱟ ᱨᱮ ᱤᱱᱵᱷᱚᱞᱵᱷᱚᱜᱼᱟ, ᱛᱟᱦᱚᱞᱮ ᱠᱷᱟᱱ ᱜᱮ ᱩᱱᱤ ᱪᱮᱛᱟᱱ ᱨᱮ ᱢᱤᱫ ᱵᱟᱨ ᱠᱟᱛᱷᱟ ᱨᱚᱲᱚᱜ ᱠᱷᱟᱱ ᱫᱚ ᱚᱱᱠᱟᱱᱟᱜ, ᱵᱟᱠᱷᱟᱱ ᱪᱮᱫᱟᱜ ᱟᱹᱝᱠᱷᱟᱹᱧ ᱨᱚᱲ ᱜᱤᱰᱤ ᱠᱟᱜᱼᱟ? ᱟᱫᱚ ᱟᱢ ᱫᱚ ᱱᱚᱣᱟᱢ ᱢᱮᱱᱫᱟ ᱮᱠᱥᱤᱰᱮᱱᱴ ᱦᱩᱭ ᱟᱠᱟᱱᱟ, ᱦᱚᱲᱮ ᱜᱚᱡ ᱟᱠᱟᱱᱟ᱾ ᱜᱚᱡ ᱮᱱᱟᱭ, ᱜᱚᱡ ᱮᱱᱟᱭ, ᱯᱩᱨᱟᱹᱭ ᱜᱚᱡ ᱮᱱᱟ, ᱠᱤᱱᱛᱩ ᱪᱮᱫᱟᱜ ᱮᱠᱥᱤᱰᱮᱱᱴ ᱦᱩᱭᱮᱱᱟ, ᱪᱮᱫ ᱠᱷᱟᱹᱛᱤᱨ, ᱱᱚᱣᱟ ᱫᱚ ᱟᱢ ᱫᱚ ᱵᱟᱢ ᱧᱮᱞᱟ᱾ ᱮᱠᱥᱤᱰᱮᱱᱴ ᱦᱩᱭ ᱠᱟᱱᱟ ᱥᱮ, ᱚᱱᱟ ᱜᱮᱢ ᱧᱮᱞᱟ, ᱢᱮᱱᱠᱷᱟᱱ ᱪᱮᱫᱟᱜ ᱦᱩᱭᱱᱟ, ᱪᱮᱫ ᱠᱷᱟᱹᱛᱤᱨ ᱦᱩᱭᱱᱟ, ᱱᱚᱣᱟ ᱦᱚᱸᱛᱚ ᱧᱮᱞ ᱫᱚᱨᱠᱟᱨ ᱛᱟᱢ᱾ ᱥᱮ ᱱᱚᱣᱟ ᱫᱚ ᱵᱟᱝ ᱠᱟᱱ ᱛᱟᱢᱟ, ᱵᱚᱭᱦᱟ, ᱞᱟᱹᱭ ᱢᱮᱥᱮ? ᱢᱟᱱᱮ ᱟᱢ ᱠᱚ ᱴᱷᱩᱠᱟᱹᱣ ᱢᱮᱭᱟ, ᱦᱟᱹᱱᱤ ᱴᱷᱩᱠᱟᱹᱣ ᱠᱟᱱᱟ, ᱟᱫᱚ ᱱᱩᱭ ᱮᱴᱟᱜ ᱦᱚᱲᱤᱧ ᱫᱟᱞ ᱴᱷᱩᱠᱟᱹᱣ ᱨᱩᱣᱟᱹᱲᱮᱭᱟ ᱥᱮ ᱪᱮᱫ? ᱮᱴᱟᱜ ᱦᱚᱲ ᱫᱚ ᱤᱧ ᱫᱚ ᱵᱟᱹᱧ ᱫᱟᱞᱮᱫ ᱠᱚᱣᱟ, ᱱᱚᱣᱟ ᱜᱮᱛᱚ ᱡᱟᱡᱽ ᱨᱮᱱᱟᱜ ᱵᱤᱥᱚᱭ ᱫᱚ᱾ ᱚᱱᱟ ᱜᱮᱛᱚ ᱦᱩᱭᱩᱜ ᱠᱟᱱᱟ᱾ ᱟᱨᱮ ᱨᱟᱭᱱᱟᱛᱷ ᱫᱟ, ᱟᱢ ᱪᱮᱫ, ᱟᱸᱡᱚᱢ ᱢᱮ, ᱤᱧ ᱠᱟᱛᱷᱟᱧ ᱵᱩᱡᱽ ᱠᱮᱫ ᱛᱟᱢᱟ, ᱟᱢ ᱪᱮᱫ ᱚᱠᱟ ᱴᱷᱮᱱ ᱦᱚᱸ, ᱟᱸᱡᱚᱢ ᱢᱮ, ᱥᱟᱹᱨᱤ ᱫᱷᱚᱨᱚᱢ ᱨᱮᱱᱟᱜ ᱚᱠᱟ ᱴᱷᱮᱱ ᱦᱚᱸ ᱟᱡ ᱩᱞᱞᱮᱠᱷ ᱵᱟᱭ ᱮᱢ ᱠᱟᱫᱟ᱾ ᱪᱮᱫ ᱵᱟᱭ ᱮᱢ ᱠᱟᱫᱟ? ᱟᱡ ᱥᱟᱹᱨᱤ ᱫᱷᱚᱨᱚᱢ ᱨᱤᱱᱤᱡ ᱫᱟᱞᱟᱞ ᱠᱟᱱᱟᱢ ᱟᱢ, ᱚᱠᱟ ᱴᱷᱮᱱ ᱦᱚᱸ ᱵᱟᱭ ᱞᱟᱹᱭ ᱠᱮᱫᱟ᱾ ᱚᱱᱟ ᱠᱟᱛᱷᱟ ᱫᱚ ᱵᱟᱭ ᱢᱮᱱ ᱠᱟᱫᱟ, ᱠᱤᱱᱛᱩ ᱟᱵᱚᱨᱮᱱ ᱠᱟᱛᱷᱟᱭ ᱢᱮᱱ ᱦᱚᱛᱮᱡ ᱛᱮᱜᱮ ᱛᱚ ᱫᱟᱞᱟᱞ ᱫᱚᱭ ᱢᱮᱱ ᱠᱟᱫᱟ᱾ ᱛᱟᱦᱞᱮ ᱟᱵᱚᱨᱮᱱ ᱦᱚᱲ ᱥᱟᱹᱨᱤ ᱫᱷᱚᱨᱚᱢ ᱨᱮᱱ ᱠᱚ ᱢᱮᱱ ᱠᱟᱣᱫᱤᱧᱟ ᱥᱮ ᱵᱟᱝ, ᱚᱱᱟ ᱞᱟᱹᱭ ᱢᱮ᱾ ᱟᱪᱪᱷᱟ, ᱟᱪᱪᱷᱟ, ᱡᱟᱦᱟᱸᱭ ᱟᱵᱚᱨᱮᱱ ᱠᱚ ᱢᱮᱛᱟᱜ ᱢᱮᱭᱟ, ᱡᱟᱦᱟᱸᱭ, ᱟᱫᱚ ᱩᱱᱠᱩ ᱠᱷᱟᱹᱛᱤᱨ ᱟᱫᱚ ᱥᱟᱹᱨᱤ ᱫᱷᱚᱨᱚᱢᱮᱢ ᱫᱟᱞᱟᱞᱮᱢ ᱞᱟᱹᱭᱟ? ᱚᱱᱟ ᱫᱚ ᱤᱧ ᱫᱚ ᱵᱟᱹᱧ ᱢᱮᱱᱫᱟ, ᱟᱢ ᱯᱚᱭᱮᱱᱴ ᱮᱴᱟᱜ ᱥᱮᱫ ᱮᱢ ᱰᱷᱟᱠᱟᱭᱮᱫᱟ᱾ ᱮᱴᱟᱜ ᱥᱮᱫ ᱫᱚ ᱵᱟᱝ᱾ ᱯᱚᱭᱮᱱᱴ ᱫᱚ ᱱᱚᱣᱟ ᱠᱟᱱᱟ, ᱟᱸᱡᱚᱢ ᱢᱮ ᱨᱟᱭᱱᱟᱛᱷ ᱫᱟ, ᱯᱚᱭᱮᱱᱴ ᱫᱚ ᱱᱚᱣᱟ ᱠᱟᱱᱟ, ᱟᱵᱚᱨᱮᱱ ᱫᱚ ᱡᱚᱛᱚ ᱦᱚᱲ ᱠᱚ ᱢᱮᱱᱮᱜᱼᱟ, ᱟᱢ ᱦᱚᱸᱠᱚ ᱢᱮᱛᱟᱢ ᱠᱟᱱᱟ ᱟᱵᱚᱨᱮᱱ, ᱛᱟᱦᱞᱮ ᱠᱤ ᱟᱢ ᱡᱟᱦᱟᱸᱭ ᱡᱟᱦᱟᱸᱭ ᱟᱵᱚᱨᱮᱱ ᱠᱚ ᱢᱮᱛᱟᱢ ᱠᱟᱱᱟ ᱡᱚᱛᱚ ᱨᱮᱱ ᱜᱮ ᱫᱟᱞᱟᱞ ᱠᱟᱱᱟᱢ? ᱟᱢ ᱞᱟᱹᱭ ᱢᱮᱥᱮ᱾ ᱩᱱᱤ ᱠᱩᱞᱤᱭᱮᱢ ᱥᱮ ᱵᱷᱟᱹᱭ, ᱟᱨᱚ ᱤᱧ ᱴᱷᱮᱱ ᱫᱚ ᱪᱮᱫᱟᱜ ᱮᱢ ᱟᱹᱜᱩᱭᱮᱫᱟ? ᱟᱨ ᱚᱱᱟ ᱠᱷᱟᱹᱛᱤᱨ ᱜᱮᱛᱚ ᱚᱱᱟ ᱯᱚᱭᱮᱱᱴ᱾ ᱟᱸᱡᱚᱢ ᱢᱮ, ᱟᱵᱚᱨᱮᱱ, ᱩᱱᱤ ᱨᱮᱱ, ᱦᱟᱹᱱᱤ ᱨᱮᱱ ᱚᱠᱚᱭᱮ ᱞᱟᱹᱭ ᱠᱟᱫ ᱢᱮᱭᱟ ᱩᱱᱤ ᱠᱩᱞᱤᱭᱮᱢ᱾ ᱟᱸᱡᱚᱢ ᱢᱮ, ᱟᱫᱚ ᱟᱢ ᱫᱚ ᱛᱟᱦᱚᱞᱮ ᱚᱱᱟ ᱛᱮᱜᱮ ᱛᱚᱧ ᱢᱮᱛᱟᱜ ᱢᱮ ᱛᱟᱦᱮᱸ ᱠᱟᱱᱟ, ᱩᱱᱤ ᱠᱩᱞᱤᱭᱮᱢ ᱫᱟᱞᱟᱞ ᱫᱚ ᱪᱤᱠᱟᱛᱮ ᱦᱮᱡ ᱮᱱᱟ? ᱛᱟᱦᱚᱞᱮ ᱟᱢ ᱫᱚ ᱤᱧ ᱱᱤᱭᱟᱹ ᱫᱟᱞᱟᱞᱮᱢ ᱜᱮᱫ ᱩᱰᱩᱠ ᱠᱮᱫ ᱫᱚ᱾ ᱚᱱᱟ ᱛᱮᱜᱮᱧ ᱢᱮᱛᱟᱜ ᱢᱮ ᱛᱟᱦᱮᱱᱟ, ᱩᱱᱤ ᱠᱩᱞᱤᱭᱮᱢ᱾ ᱞᱟᱹᱭ ᱠᱟᱫ ᱠᱷᱟᱹᱛᱤᱨ ᱛᱮᱜᱮ ᱛᱚ ᱟᱢᱮᱢ ᱚᱱᱟ ᱵᱷᱤᱰᱤᱭᱳ ᱨᱮ᱾ ᱟᱸᱡᱚᱢ ᱢᱮ, ᱟᱸᱡᱚᱢ ᱢᱮ, ᱢᱤᱫᱴᱮᱱ ᱤᱧ ᱚᱵᱷᱤᱱᱚᱭ ᱠᱟᱛᱮᱧ ᱢᱮᱱ ᱠᱟᱫᱟ, ᱱᱚᱣᱟ ᱞᱟᱹᱜᱤᱫ ᱤᱠᱟᱹᱧ ᱠᱷᱚᱡᱚᱜ ᱠᱟᱱᱟ, ᱴᱷᱤᱠ ᱜᱮᱭᱟ? ᱨᱳᱥᱴᱤᱝ ᱟᱠᱟᱫ ᱢᱤᱭᱟᱹᱧ, ᱤᱠᱟᱹᱧ ᱠᱷᱚᱡᱚᱜ, ᱚᱱᱟ ᱫᱚ ᱨᱳᱥᱴᱤᱝ ᱠᱚ ᱢᱮᱛᱟᱜᱼᱟ, ᱢᱮᱱᱠᱷᱟᱱ ᱱᱤᱭᱩᱡᱽ ᱪᱮᱱᱮᱞ ᱨᱳᱥᱴᱤᱝ ᱩᱪᱤᱛ ᱵᱟᱝ ᱠᱟᱱᱟ᱾ ᱚᱱᱟ ᱛᱮᱜᱮᱧ ᱢᱮᱱ ᱟᱠᱟᱫ ᱢᱮᱭᱟ ᱡᱮ ᱫᱟᱞᱟᱞ ᱫᱚ ᱤᱧ ᱦᱚᱸ ᱵᱟᱹᱧ ᱛᱟᱦᱮᱸ ᱠᱟᱱᱟ, ᱤᱧ ᱫᱚᱠᱚ ᱱᱤᱢ ᱫᱟᱜ ᱢᱟᱹᱲᱤ ᱟᱹᱫᱤᱧᱟ᱾ ᱚᱠᱚᱭ? ᱢᱚᱱᱳᱡᱽ᱾ ᱱᱚᱣᱟ ᱠᱟᱛᱷᱟ ᱤᱧᱤᱧ ᱞᱟᱹᱭ ᱟᱠᱟᱫᱟ, ᱚᱱᱟ ᱵᱷᱤᱰᱤᱭᱳ ᱫᱤᱥᱚᱢ ᱦᱚᱲ ᱠᱚ ᱧᱮᱞ ᱫᱟᱲᱮᱭᱟᱜᱼᱟ᱾ ᱠᱤᱱᱛᱩ ᱟᱢ ᱡᱮᱦᱮᱛᱩ ᱚᱱᱟ ᱨᱮᱢ ᱤᱱᱵᱷᱚᱞᱵᱷ ᱟᱠᱟᱱᱟ, ᱫᱟᱜ ᱢᱟᱹᱲᱤᱭᱟᱜ ᱢᱮᱭᱟ, ᱟᱫᱚ ᱨᱟᱭᱱᱟᱛᱷᱮᱢ ᱥᱟᱵ ᱫᱩᱲᱩᱵ ᱠᱮᱫᱮᱭᱟ᱾ ᱤᱧ ᱫᱚ ᱟᱢ ᱫᱚ ᱧᱟᱢ ᱦᱚᱸ ᱵᱟᱹᱧ ᱧᱟᱢ ᱟᱠᱟᱫ ᱢᱮᱭᱟ, ᱟᱢ ᱜᱮ ᱤᱧᱮᱢ ᱧᱟᱢ ᱟᱠᱟᱫᱤᱧᱟ, ᱴᱷᱤᱠ ᱜᱮᱭᱟ? ᱟᱢ ᱫᱚ ᱤᱧ ᱚᱠᱟᱨᱤᱧ ᱧᱟᱢ ᱠᱮᱫ ᱢᱮᱭᱟ, ᱨᱟᱭᱱᱟᱛᱷ ᱫᱚ ᱚᱠᱟᱨᱤᱧ ᱧᱟᱢ ᱠᱮᱫ ᱢᱮᱭᱟ, ᱞᱟᱹᱭ ᱢᱮᱥᱮ? ᱟᱢ ᱫᱚ ᱪᱮᱫᱟᱜ? ᱤᱧ ᱫᱚ ᱥᱟᱶᱛᱟ ᱨᱮ ᱡᱟᱦᱟᱸᱭ ᱜᱮᱠᱚ ᱨᱚᱲᱟ ᱵᱟᱹᱲᱤᱡ, ᱡᱟᱦᱟᱸᱭ ᱜᱮ ᱚᱡᱩᱠᱛᱤ ᱠᱚ ᱨᱚᱲᱟ, ᱵᱟᱹᱲᱤᱡ ᱫᱚ ᱢᱟᱱᱮ ᱚᱡᱩᱠᱛᱤ, ᱡᱟᱦᱟᱸᱭ ᱜᱮ ᱚᱡᱩᱠᱛᱤ ᱠᱚ ᱨᱚᱲᱟ, ᱩᱱᱤᱭᱟᱜ ᱜᱮ ᱠᱟᱛᱷᱟᱧ ᱥᱟᱵ ᱨᱟᱠᱟᱵᱟ᱾ ᱟᱨᱮ, ᱚᱱᱟ ᱢᱟ ᱥᱟᱹᱦᱤ ᱵᱟᱛ ᱠᱟᱱᱟ, ᱟᱢ ᱢᱟ ᱴᱷᱤᱠ ᱜᱮᱢ ᱠᱟᱹᱢᱤ ᱠᱟᱱᱟ᱾ ᱚᱱᱟ ᱛᱚ ᱤᱧ ᱫᱚ ᱵᱟᱹᱧ ᱢᱮᱛᱟᱣᱟᱛᱟᱢ ᱠᱟᱱᱟ ᱜᱟᱞᱟᱛ᱾ ᱟᱢ ᱤᱧ ᱱᱤᱭᱟᱹ ᱵᱷᱤᱰᱤᱭᱳ ᱵᱮᱱᱟᱣ, ᱚᱱᱟ ᱛᱚᱧ ᱢᱮᱛᱟᱜ ᱢᱮᱭᱟ ᱯᱩᱭᱞᱩ ᱨᱮᱜᱮ, ᱡᱮ ᱨᱟᱢᱞᱟᱞ ᱵᱚᱭᱦᱟᱢ ᱢᱮᱱ ᱠᱮᱫ ᱟᱨ ᱜᱚᱝᱠᱮᱢ ᱢᱮᱱ ᱠᱮᱫ, ᱟᱢ ᱡᱟᱦᱟᱸ ᱠᱟᱛᱷᱟᱢ ᱞᱟᱹᱭ ᱠᱟᱜᱼᱟ ᱱᱚᱝᱠᱟ ᱴᱷᱤᱠ ᱜᱮ, ᱢᱟᱱᱮ ᱟᱢ ᱡᱟᱦᱟᱸ ᱵᱷᱤᱰᱤᱭᱳᱢ ᱞᱟᱹᱭ ᱠᱟᱫᱟ ᱚᱱᱟ ᱱᱤᱭᱮ ᱫᱚ ᱵᱟᱹᱧ ᱨᱚᱲ ᱮᱫᱟ, ᱠᱤᱱᱛᱩ ᱡᱟᱦᱟᱸ ᱫᱟᱞᱟᱞᱮᱢ ᱢᱮᱱ ᱠᱮᱫ ᱚᱱᱟ ᱱᱤᱭᱮ ᱤᱧ ᱵᱮᱥ ᱵᱟᱹᱧ ᱵᱩᱡᱷᱟᱹᱣ ᱠᱟᱜᱼᱟ᱾ ᱱᱚᱣᱟ ᱫᱚ ᱚᱵᱷᱤᱱᱚᱭ ᱠᱟᱛᱮ ᱡᱟᱦᱟᱸᱢ ᱢᱮᱱ ᱠᱟᱫᱟ ᱱᱚᱣᱟ ᱫᱚ ᱢᱤᱫᱴᱮᱱ ᱱᱤᱥᱲᱟᱹᱣ ᱞᱮᱠᱟᱱᱟᱜ ᱠᱟᱱᱟ᱾ ᱵᱚᱭᱦᱟ, ᱱᱚᱣᱟ ᱫᱚ ᱟᱞᱚᱢ ᱢᱮᱱ ᱵᱟᱲᱟᱭᱟ, ᱱᱚᱝᱠᱟ ᱫᱚ ᱵᱟᱠᱚ ᱢᱮᱱᱟ᱾ ᱱᱚᱣᱟᱢ ᱢᱮᱱ ᱠᱮᱭᱟ᱾ ᱢᱮᱱᱠᱷᱟᱱ ᱟᱫᱚ ᱤᱧ ᱠᱤ ᱟᱢ ᱞᱮᱠᱟ ᱞᱟᱹᱭ ᱦᱩᱭᱩᱜ ᱛᱤᱧᱟ? ᱢᱟᱱᱮ ᱟᱢ ᱠᱟᱴ ᱩᱰᱩᱠ ᱵᱟᱝ, ᱵᱟᱝ᱾ ᱮᱴᱟᱜ ᱥᱮᱫ ᱟᱪᱪᱷᱟ, ᱤᱧ ᱚᱱᱟ ᱜᱮᱛᱚᱧ ᱞᱟᱹᱭ ᱠᱮᱫᱟ᱾ ᱤᱧᱤᱧ ᱞᱟᱹᱭ ᱠᱮᱫᱟ, ᱵᱷᱟᱹᱭ, ᱥᱟᱹᱨᱤ ᱫᱷᱚᱨᱚᱢ ᱨᱮᱱ ᱫᱟᱞᱟᱞ ᱫᱚ ᱵᱟᱠᱚ ᱦᱩᱭᱩᱜᱼᱟ, ᱟᱞᱚᱢ ᱞᱟᱹᱭᱟ, ᱡᱟᱦᱟᱸᱭ ᱨᱮᱱᱮᱢ ᱫᱟᱞᱟᱞ ᱦᱩᱭ ᱫᱟᱲᱮᱭᱟᱜᱼᱟ, ᱚᱱᱟ ᱫᱚ ᱟᱞᱟᱫᱟ ᱵᱤᱥᱚᱭ ᱠᱟᱱᱟ᱾ ᱤᱧ ᱫᱚ ᱚᱱᱟ ᱢᱟᱱᱟ ᱨᱮᱱᱟᱜ ᱤᱧᱟᱹᱜ ᱨᱟᱭᱤᱴ ᱵᱟᱹᱱᱩᱜ ᱠᱟᱫᱟ᱾ ᱟᱢ ᱡᱟᱦᱟᱸᱭ ᱨᱮᱱ ᱜᱮ ᱫᱟᱞᱟᱞᱮᱢ ᱦᱩᱭ ᱫᱟᱲᱮᱭᱟᱜᱼᱟ, ᱚᱱᱟ ᱫᱚ ᱤᱧ ᱫᱚ ᱵᱟᱹᱧ ᱞᱟᱹᱭᱟ, ᱚᱱᱟ ᱵᱮᱠᱛᱤᱜᱚᱛᱚ ᱠᱟᱱᱟ ᱚᱱᱟ ᱫᱚ᱾ ᱠᱤᱱᱛᱩ ᱟᱢ ᱩᱱᱤ ᱫᱟᱞᱟᱞᱮᱢ ᱞᱟᱹᱭ ᱫᱟᱲᱮᱭᱟᱜᱼᱟ, ᱢᱮᱱᱠᱷᱟᱱ ᱥᱟᱹᱨᱤ ᱫᱷᱚᱨᱚᱢ ᱫᱚ ᱠᱟᱱᱟ ᱤᱧᱟᱹᱜ ᱡᱟᱦᱟᱸ ᱢᱟᱱᱟᱣ ᱵᱟᱛᱟᱣ, ᱤᱧ ᱡᱟᱦᱟᱸ ᱫᱷᱚᱨᱚᱢ ᱨᱤᱱᱤᱡ ᱠᱟᱹᱱᱟᱹᱧ, ᱚᱱᱟ ᱫᱷᱚᱨᱚᱢ ᱤᱫᱤ ᱠᱟᱛᱮ ᱫᱚ ᱟᱢᱮᱢ ᱨᱚᱲ ᱞᱮᱠᱷᱟᱱ ᱤᱧ ᱨᱚᱲᱟ᱾ ᱤᱧ ᱫᱚ ᱱᱚᱜᱼᱚ ᱱᱟ ᱜᱮᱛᱚᱧ ᱞᱟᱹᱞᱟᱹᱭ ᱠᱟᱱᱟ᱾ ᱟᱨᱮ, ᱚᱱᱟ ᱫᱚ ᱚᱠᱚᱭ ᱦᱚᱸ ᱵᱟᱠᱚ ᱢᱟᱱᱟᱭᱮᱫ ᱢᱮᱭᱟ, ᱟᱨ ᱤᱧ ᱦᱚᱸ ᱵᱟᱹᱧ ᱢᱮᱛᱟᱢ ᱠᱟᱱᱟ ᱟᱞᱚᱢ ᱞᱟᱹᱭᱟ, ᱚᱱᱟ ᱫᱚ ᱟᱢᱟᱜ ᱚᱫᱷᱤᱠᱟᱨ ᱠᱟᱱ ᱛᱟᱢᱟ, ᱨᱟᱭᱤᱴ ᱠᱟᱱ ᱛᱟᱢᱟ᱾ ᱤᱧ ᱫᱚ ᱱᱚᱣᱟᱧ ᱢᱮᱛᱟᱢ ᱠᱟᱱᱟ, ᱚᱱᱟ ᱵᱷᱤᱰᱤᱭᱳ ᱨᱮ ᱡᱟᱦᱟᱸᱢ ᱠᱟᱴ ᱠᱮᱫ ᱛᱤᱧᱟᱹ ᱥᱮ, ᱢᱮᱱᱠᱷᱟᱱ ᱡᱟᱦᱟᱸᱭ ᱯᱷᱩᱞ ᱵᱷᱤᱰᱤᱭᱳᱭ ᱧᱮᱞᱟ ᱥᱮ, ᱩᱱᱤ ᱫᱚ ᱯᱩᱨᱟᱹ ᱯᱩᱥᱴᱟᱹᱣ ᱵᱩᱡᱽ ᱫᱟᱲᱮᱭᱟᱜᱼᱟ᱾ ᱟᱢ ᱡᱟᱦᱟᱸᱢ ᱠᱟᱴ ᱠᱮᱫ ᱛᱤᱧᱟᱹ, ᱚᱱᱟ ᱠᱷᱟᱹᱛᱤᱨ ᱦᱚᱲ ᱮᱴᱟᱜ ᱨᱚᱠᱚᱢ ᱠᱚ ᱢᱚᱰᱷᱟᱣ ᱟᱠᱟᱱᱟ᱾ ᱱᱤᱛᱚᱜ ᱡᱟᱦᱟᱸ ᱞᱮᱠᱟ ᱵᱷᱤᱰᱤᱭᱳᱧ ᱵᱮᱱᱟᱣ ᱟᱠᱟᱫᱼᱟ, ᱡᱟᱱᱮ ᱟᱱᱡᱟᱱᱮ ᱫᱚ ᱵᱟᱝ ᱠᱟᱱᱟ, ᱤᱧ ᱫᱚ ᱵᱩᱡᱽ ᱠᱟᱛᱮ ᱜᱤᱧ ᱵᱮᱱᱟᱣ ᱟᱠᱟᱫᱟ᱾ ᱠᱟᱨᱚᱱ, ᱦᱮᱸ, ᱵᱩᱡᱽ ᱠᱟᱛᱮ ᱜᱮ ᱛᱚᱢ ᱵᱮᱱᱟᱣ ᱟᱠᱟᱫᱟ, ᱟᱸᱡᱚᱢ ᱢᱮ, ᱟᱸᱡᱚᱢ ᱢᱮ, ᱠᱟᱨᱚᱱ ᱤᱧ ᱚᱱᱟ ᱛᱮᱜᱮ ᱱᱤᱛᱚᱜ ᱤᱧ ᱯᱷᱳᱱᱟᱢ ᱠᱟᱱ ᱛᱟᱦᱮᱸᱫ ᱡᱮ, ᱨᱟᱭᱱᱟᱛᱷ ᱫᱟ, ᱦᱚᱸᱜᱼᱚᱭ ᱡᱟᱦᱟᱸ ᱞᱮᱠᱟᱧ ᱵᱮᱱᱟᱣ ᱠᱮᱫᱟ ᱥᱮ, ᱚᱱᱠᱟ ᱴᱷᱤᱠ ᱚᱱᱟᱴᱟᱜ ᱵᱷᱤᱰᱤᱭᱳ ᱦᱩᱭ ᱟᱠᱟᱱ ᱛᱟᱢᱟ, ᱡᱟᱦᱟᱸ ᱟᱢ ᱞᱟᱦᱟᱛᱮᱢ ᱜᱮᱫ ᱟᱠᱟᱫ ᱛᱤᱧᱟᱹ᱾ ᱟᱪᱪᱷᱟ᱾ ᱚᱱᱟ ᱞᱟᱹᱜᱤᱫ ᱤᱧ ᱤᱠᱟᱹ ᱠᱷᱚᱡᱚᱜ ᱞᱟᱹᱜᱤᱫ ᱜᱮ ᱵᱷᱤᱰᱤᱭᱳᱧ, ᱢᱟᱱᱮ, ᱟᱢᱤᱧ ᱯᱷᱳᱱᱟᱢ ᱠᱟᱱ ᱛᱟᱦᱮᱸᱱᱟ, ᱱᱚᱣᱟ ᱡᱟᱦᱟᱸ ᱵᱷᱤᱰᱤᱭᱳ ᱠᱟᱱᱟ, ᱱᱚᱣᱟ ᱫᱚ ᱤᱧᱟᱹᱜ ᱵᱷᱩᱞ ᱜᱮᱛᱤᱧᱟ, ᱨᱚᱝ ᱜᱮᱛᱤᱧᱟ᱾ ᱵᱟᱝ, ᱟᱫᱚ ᱱᱚᱝᱠᱟ ᱜᱮ ᱪᱟᱞᱟᱜᱼᱟ ᱠᱤ? ᱟᱸᱡᱚᱢ ᱢᱮ᱾ ᱵᱟᱝ, ᱵᱟᱝ, ᱟᱸᱡᱚᱢ ᱢᱮ ᱵᱷᱟᱹᱭ, ᱟᱸᱡᱚᱢ ᱢᱮ, ᱤᱧ ᱯᱚᱨᱤᱥᱠᱟᱨ ᱤᱧ ᱞᱟᱹᱭᱟᱢ ᱠᱟᱱᱟ, ᱤᱧ ᱫᱚ ᱟᱢ ᱡᱟᱦᱟᱸ ᱞᱮᱠᱟᱢ ᱠᱟᱹᱢᱤ ᱟᱠᱟᱫᱟ, ᱟᱢ ᱟᱸᱡᱚᱢ ᱢᱮ, ᱤᱧ ᱯᱚᱨᱤᱥᱠᱟᱨ ᱤᱧ ᱞᱟᱹᱭᱟᱢ ᱠᱟᱱᱟ᱾ ᱞᱟᱹᱭ ᱢᱮ᱾ ᱤᱧ ᱠᱳᱱᱳ ᱮᱴᱟᱜ ᱵᱮᱠᱛᱤᱜᱚᱛᱚ ᱨᱮ ᱵᱟᱹᱧ ᱪᱟᱞᱟᱜᱼᱟ, ᱞᱟᱹᱭ ᱟᱠᱟᱫ ᱢᱮᱭᱟ, ᱤᱧ ᱟᱨ ᱤᱧ ᱦᱚᱸ ᱚᱠᱚᱭᱟᱜ ᱵᱮᱠᱛᱤᱜᱚᱛᱚ ᱨᱮ ᱵᱟᱹᱧ ᱦᱤᱡᱩᱜᱼᱟ᱾ ᱮᱠᱫᱚᱢ᱾ ᱤᱧ ᱫᱚ ᱯᱚᱨᱤᱥᱠᱟᱨᱤᱧ ᱢᱮᱛᱟᱢ ᱠᱟᱱᱟ, ᱱᱤᱛᱚᱜ ᱱᱚᱣᱟ ᱨᱤᱯᱞᱟᱭ ᱵᱷᱤᱰᱤᱭᱳ ᱧᱮᱞ ᱛᱤᱧ ᱢᱮ, ᱟᱨᱚ ᱪᱮᱫ ᱤᱧ ᱞᱟᱹᱭ ᱠᱮᱫᱟ᱾ ᱤᱧ ᱱᱤᱛᱚᱜ ᱦᱚᱧ ᱢᱮᱛᱟᱢ ᱠᱟᱱᱟ, ᱤᱧ ᱱᱤᱭᱟᱹ ᱫᱚ ᱟᱞᱚᱢ ᱱᱚᱝᱠᱟ ᱵᱷᱤᱰᱤᱭᱳ, ᱤᱧ ᱱᱮᱦᱚᱨᱟᱢ ᱠᱟᱹᱱᱟᱹᱧ, ᱫᱟᱭᱟ ᱠᱟᱛᱮ ᱱᱤᱛᱚᱜ ᱦᱚᱧ ᱢᱮᱛᱟᱢ ᱠᱟᱱᱟ, ᱟᱞᱚᱢ ᱵᱮᱱᱟᱣᱟ᱾ ᱠᱟᱨᱚᱱ ᱤᱧ ᱫᱚ ᱚᱱᱠᱟ ᱠᱟᱛᱮ ᱫᱚ ᱱᱚᱰᱮ ᱵᱟᱹᱧ ᱦᱮᱡ ᱟᱠᱟᱱᱟ᱾ ᱟᱨ ᱤᱧ ᱫᱚ ᱵᱳᱜᱮ ᱵᱟᱹᱲᱤᱡ ᱡᱟᱦᱟᱸ ᱜᱮ ᱦᱩᱭᱩᱜᱼᱟ, ᱢᱟᱱᱮ ᱪᱮᱫ ᱤᱧ ᱞᱟᱹᱭᱟ, ᱵᱟᱝ ᱞᱟᱹᱭᱟᱜ ᱦᱚᱧ ᱞᱟᱹᱭ ᱜᱚᱫ ᱠᱟᱜᱼᱟ ᱥᱳᱥᱟᱞ ᱢᱤᱰᱤᱭᱟ ᱨᱮ, ᱥᱮ ᱵᱟᱝ ᱥᱚᱫᱚᱨᱟᱜ ᱦᱚᱧ ᱥᱚᱫᱚᱨᱟ, ᱚᱱᱠᱟᱱᱟᱜ ᱤᱧᱟᱹᱜ ᱵᱷᱤᱰᱤᱭᱳ ᱵᱟᱹᱱᱩᱜᱼᱟ᱾ ᱟᱨ ᱤᱧ ᱫᱚ ᱵᱟᱹᱧ ᱟᱹᱜᱩᱭᱟ, ᱛᱟᱛᱮ ᱥᱟᱶᱛᱟ ᱨᱮ ᱵᱟᱹᱲᱤᱡ ᱠᱟᱱ ᱨᱮᱦᱚᱸ, ᱠᱤᱱᱛᱩ ᱚᱱᱟ ᱵᱟᱹᱲᱤᱡ ᱜᱮ ᱟᱨᱚ ᱵᱮᱥᱤ, ᱵᱮᱥᱤ ᱵᱷᱟᱵᱽᱛᱮ ᱵᱟᱹᱲᱤᱡ ᱤᱧ ᱥᱚᱫᱚᱨᱟ᱾ ᱤᱧ ᱫᱚ ᱚᱱᱠᱟᱱ ᱢᱟᱱᱚᱥᱤᱠᱚᱛᱟ ᱠᱟᱛᱮ ᱫᱚ ᱵᱷᱤᱰᱤᱭᱳ ᱵᱟᱹᱧ ᱵᱮᱱᱟᱣ ᱮᱫᱟ᱾ ᱠᱟᱨᱚᱱ ᱥᱮᱸᱜᱮᱞ ᱡᱟᱦᱟᱸ ᱨᱮ ᱡᱩᱞᱩᱜ ᱠᱟᱱᱟ, ᱚᱸᱰᱮ ᱜᱮ ᱟᱨᱚ ᱯᱮᱴᱨᱳᱞᱤᱧ ᱫᱩᱞᱟᱜᱼᱟ, ᱚᱱᱠᱟᱱᱟᱜ ᱵᱷᱤᱰᱤᱭᱳ ᱫᱚ ᱤᱧ ᱫᱚ ᱵᱟᱹᱧ ᱵᱮᱱᱟᱣᱟ᱾ ᱚᱱᱟ ᱠᱷᱟᱹᱛᱤᱨ ᱤᱧ ᱢᱮᱛᱟᱢ ᱠᱟᱱᱟ, ᱫᱟᱭᱟ ᱠᱟᱛᱮ ᱱᱤᱛᱚᱜ ᱤᱧ ᱢᱮᱛᱟᱢ ᱠᱟᱱᱟ, ᱵᱷᱤᱰᱤᱭᱳ ᱤᱧ ᱱᱤᱭᱮ ᱫᱚ ᱟᱫᱚ ᱟᱞᱚᱢ ᱛᱮᱭᱟᱨᱟ᱾ ᱟᱸᱡᱚᱢ ᱢᱮ, ᱟᱸᱡᱚᱢ ᱢᱮ, ᱟᱨ ᱡᱩᱫᱤ ᱛᱮᱭᱟᱨ ᱜᱮᱭᱟ, ᱟᱸᱡᱚᱢ ᱢᱮ, ᱡᱩᱫᱤᱢ ᱛᱮᱭᱟᱨ ᱜᱮᱭᱟ, ᱛᱟᱦᱚᱞᱮ ᱠᱷᱟᱱ ᱫᱚ ᱤᱧ ᱡᱟᱦᱟᱸ ᱥᱟᱢᱟᱡᱤᱠ ᱥᱤᱥᱴᱮᱢ ᱢᱮᱱᱟᱜᱼᱟ, ᱤᱧ ᱚᱱᱟᱛᱤᱧ ᱞᱟᱦᱟᱜᱼᱟ ᱵᱷᱟᱹᱭ᱾ ᱟᱨᱮ, ᱚᱱᱟ ᱞᱟᱹᱜᱤᱫ ᱟᱢ ᱡᱩᱫᱤᱢ ᱞᱟᱦᱟᱜ ᱨᱮᱦᱚᱸ, ᱤᱧ ᱫᱚ ᱵᱚᱦᱚᱜ ᱤᱧ ᱛᱤᱨᱩᱵᱟ᱾ ᱚᱱᱟ ᱞᱟᱹᱜᱤᱫ ᱤᱧ ᱫᱚ ᱵᱷᱩᱞᱤᱧ ᱥᱤᱠᱟᱹᱨᱟ, ᱤᱧ ᱫᱚᱧ ᱢᱮᱛᱟᱢ ᱠᱟᱱᱟ, ᱚᱱᱠᱟᱱ ᱜᱤᱫᱽᱨᱟᱹᱧ ᱵᱟᱝ ᱠᱟᱱᱟ, ᱵᱟᱨ ᱵᱟᱨᱤᱧ ᱨᱚᱲᱟ ᱡᱮ ᱤᱧ ᱫᱚ ᱡᱩᱫᱤᱧ ᱵᱷᱩᱞ ᱠᱟᱱ ᱛᱤᱧᱟ, ᱚᱱᱟ ᱞᱟᱹᱜᱤᱫ ᱤᱧ ᱵᱚᱦᱚᱜ ᱤᱧ ᱛᱤᱨᱩᱵᱟ᱾ ᱨᱟᱭᱱᱟ ᱫᱚ ᱱᱚᱣᱟ ᱠᱟᱛᱷᱟ ᱵᱟᱨ ᱵᱟᱨᱤᱧ ᱞᱟᱹᱭ ᱟᱠᱟᱫ ᱤᱧᱟᱹᱜ ᱵᱷᱤᱰᱤᱭᱳ ᱨᱮ᱾ ᱠᱟᱛᱷᱟ ᱟᱢ ᱡᱟᱦᱟᱸᱢ ᱢᱮᱱᱫᱟ, ᱤᱧ ᱫᱚ ᱥᱮᱸᱜᱮᱞ ᱩᱥᱠᱩᱨᱟᱜ ᱡᱟᱭᱜᱟ ᱫᱚᱧ ᱵᱟᱝ ᱠᱟᱱᱟ, ᱠᱤᱱᱛᱩ ᱥᱮᱸᱜᱮᱞ ᱩᱥᱠᱩᱨ ᱞᱮᱠᱟ ᱦᱩᱭ ᱟᱠᱟᱱ ᱛᱟᱢᱟ ᱚᱠᱟ ᱴᱷᱮᱡ ᱟᱢ ᱵᱷᱤᱰᱤᱭᱳ ᱤᱧᱮᱢ ᱜᱮᱫ ᱟᱠᱟᱫ ᱠᱷᱟᱹᱛᱤᱨ᱾ ᱚᱱᱠᱟ ᱟᱢ ᱮᱴᱟᱜ ᱰᱟᱦᱟᱨ ᱨᱮᱢ ᱢᱚᱦᱰᱟᱣ ᱟᱠᱟᱱ ᱠᱷᱟᱹᱛᱤᱨ᱾ ᱚᱱᱟ ᱡᱩᱫᱤ ᱴᱷᱤᱠ ᱴᱷᱟᱠ ᱦᱩᱭ ᱠᱚᱜᱼᱟ, ᱤᱧ ᱫᱚ ᱵᱟᱹᱧ ᱢᱮᱱ ᱠᱮᱭᱟ ᱪᱮᱫ ᱦᱚᱸ, ᱡᱮ ᱴᱷᱤᱠ ᱜᱮᱭᱟ, ᱨᱟᱭᱱᱟᱛᱷ ᱫᱟ ᱱᱚᱝᱠᱟᱭ ᱢᱮᱱ ᱠᱮᱫᱟ ᱡᱮ ᱟᱢ ᱡᱟᱦᱟᱸ ᱮᱠᱴᱤᱝ ᱠᱟᱛᱮ ᱡᱟᱦᱟᱸᱢ ᱞᱟᱹᱭ ᱠᱮᱫᱟ ᱫᱟᱞᱟᱞ ᱥᱚᱢᱟᱭ ᱠᱤᱥᱠᱩ ᱧᱩᱛᱩᱢ ᱛᱮ, ᱩᱱᱤ ᱟᱵᱚᱨᱮᱱ ᱜᱩᱨᱩ ᱵᱟᱵᱟ ᱞᱮᱠᱟ ᱠᱚ ᱢᱟᱱᱟᱣᱮ ᱠᱟᱱᱟ, ᱢᱮᱱᱠᱷᱟᱱ ᱱᱚᱣᱟ ᱫᱚ ᱟᱢᱟᱜ ᱵᱷᱩᱞ ᱠᱟᱱ ᱛᱟᱢᱟ ᱵᱚᱭᱦᱟ, ᱱᱚᱝᱠᱟ ᱫᱚ ᱟᱞᱚᱢ ᱚᱵᱷᱤᱱᱚᱭᱟ᱾ ᱱᱚᱣᱟ ᱤᱧ ᱱᱤᱛ ᱦᱚᱸᱧ ᱢᱮᱱᱫᱟ, ᱚᱱᱟ ᱤᱧᱟᱹᱜ ᱵᱷᱩᱞ ᱠᱟᱱ ᱛᱤᱧᱟ, ᱚᱱᱟ ᱜᱮ ᱢᱮᱱ ᱠᱟᱛᱮ ᱴᱷᱤᱠ ᱜᱮᱭᱟ᱾ ᱟᱸᱡᱚᱢ ᱢᱮ, ᱟᱸᱡᱚᱢ ᱢᱮ᱾ ᱤᱧ ᱦᱚᱸ ᱚᱱᱠᱟ ᱜᱤᱧ ᱞᱟᱹᱭ ᱠᱮᱫᱟ᱾ ᱟᱫᱚ ᱟᱢᱟᱜ ᱥᱴᱟᱭᱤᱞ ᱛᱮ ᱟᱢ ᱡᱟᱦᱟᱸᱢ ᱞᱟᱹᱭ ᱫᱟ, "ᱮᱭ ᱨᱟᱢᱞᱟᱞ ᱵᱷᱚᱭᱟ, ᱚᱱᱠᱟ ᱫᱚ ᱵᱷᱤᱰᱤᱭᱳ ᱟᱞᱚᱢ ᱵᱮᱱᱟᱣᱟ, ᱱᱚᱣᱟ ᱫᱚ ᱵᱷᱩᱞ ᱠᱟᱱ ᱛᱟᱢᱟ, ᱜᱩᱨᱩ ᱵᱟᱵᱟ ᱡᱷᱚᱛᱚ ᱠᱚ ᱢᱟᱱᱟᱣ ᱠᱟᱱᱟ", ᱚᱱᱠᱟ ᱜᱮ ᱤᱧ ᱫᱚᱧ ᱞᱟᱹᱭ ᱠᱮᱫᱟ᱾ ᱠᱤᱱᱛᱩ ᱟᱢᱟᱜ ᱡᱟᱦᱟᱸ ᱥᱴᱟᱭᱤᱞ ᱮᱢ ᱩᱫᱩᱜ ᱮᱫᱟ, ᱴᱷᱤᱠ ᱤᱧᱟᱹᱜ ᱫᱚ ᱚᱱᱟ ᱥᱴᱟᱭᱤᱞ ᱛᱮᱫᱚ ᱵᱟᱝ, ᱠᱤᱱᱛᱩ ᱡᱟᱦᱟᱸ ᱢᱤᱱᱤᱝ ᱠᱟᱱᱟ ᱥᱮ ᱡᱟᱦᱟᱸ ᱢᱟᱱᱮ ᱠᱟᱱᱟ ᱥᱮ, ᱚᱱᱟ ᱢᱟᱱᱮ ᱫᱚ ᱚᱱᱟ ᱜᱮ ᱦᱮᱡ ᱠᱟᱱᱟ, ᱚᱱᱟ ᱜᱤᱧ ᱞᱟᱹᱭ ᱠᱮᱫᱟ᱾ ᱟᱨ ᱟᱢ ᱦᱚᱸ ᱚᱱᱟ ᱜᱮᱢ ᱞᱟᱹᱭ ᱫᱟ, ᱠᱤᱱᱛᱩ ᱟᱢᱟᱜ ᱡᱟᱦᱟᱸ ᱥᱴᱟᱭᱤᱞ ᱮᱢ ᱞᱟᱹᱭ ᱫᱟ, ᱚᱱᱟ ᱫᱚᱧ ᱥᱤᱠᱟᱹᱨ ᱠᱮᱫ ᱛᱟᱢᱟ᱾ ᱟᱸᱡᱚᱢ ᱢᱮ, ᱚᱱᱟ ᱫᱚᱧ ᱥᱤᱠᱟᱹᱨ ᱠᱮᱫ ᱛᱟᱢᱟ, ᱤᱧᱟᱹᱜ ᱵᱷᱩᱞ ᱠᱟᱱᱟ, ᱚᱱᱟ ᱜᱮᱛᱚᱧ ᱢᱮᱛᱟᱢ ᱠᱟᱱᱟ, ᱚᱱᱟ ᱜᱮ ᱞᱟᱹᱭ ᱟᱠᱚ ᱢᱮ ᱡᱮ ᱨᱟᱢᱞᱟᱞ ᱵᱟᱹᱵᱩ ᱥᱮ ᱨᱟᱢᱞᱟᱞ ᱵᱚᱭᱦᱟ, ᱱᱚᱣᱟ ᱫᱚ ᱵᱷᱩᱞ ᱠᱟᱱ ᱛᱟᱢᱟᱭᱟ, ᱱᱚᱣᱟ ᱫᱚ ᱤᱧ ᱦᱚᱸᱧ ᱢᱮᱱᱫᱟ ᱤᱧᱟᱹᱜ ᱵᱷᱩᱞ ᱠᱟᱱ ᱛᱤᱧᱟᱹ᱾ ᱭᱟ, ᱞᱟᱹᱭ ᱟᱠᱟᱫ ᱫᱚ ᱵᱷᱩᱞ ᱫᱚ᱾ ᱟᱨᱮ, ᱚᱱᱟ ᱜᱮᱛᱚᱧ ᱥᱤᱠᱟᱹᱨ ᱮᱫᱟ ᱡᱮ ᱵᱷᱩᱞ ᱠᱟᱱ ᱛᱤᱧᱟᱹ᱾ ᱪᱮᱫ ᱤᱧ ᱢᱮᱱᱫᱟ? ᱵᱟᱝ, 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 ᱚᱱᱮ ᱟᱢ ᱵᱷᱤᱰᱤᱭᱳ ᱨᱮᱦᱚᱸ ᱟᱸᱡᱚᱢ ᱢᱮ, ᱟᱸᱡᱚᱢ ᱢᱮ ᱵᱷᱟᱹᱭ, ᱤᱧ ᱫᱚ ᱵᱷᱤᱰᱤᱭᱳ ᱨᱮᱦᱚᱸᱧ ᱞᱟᱹᱭ ᱟᱠᱟᱫ ᱫᱚ ᱡᱮ, ᱵᱚᱭᱦᱟ, ᱵᱚᱠᱚᱧ, ᱱᱚᱣᱟ ᱫᱚ ᱵᱷᱩᱞ ᱠᱟᱱ ᱛᱟᱢᱟ, ᱱᱚᱝᱠᱟ ᱫᱚ ᱟᱞᱚᱢ ᱞᱟᱹᱭᱟ᱾ ᱠᱤᱱᱛᱩ ᱟᱢ ᱡᱟᱦᱟᱸ ᱱᱤᱛᱚᱜ ᱮᱢ ᱞᱟᱹᱭ ᱮᱫᱟ ᱡᱮ ᱱᱚᱣᱟ ᱠᱚᱫᱚ ᱱᱚᱝᱠᱟ ᱠᱟᱛᱮ ᱯᱩᱨᱟᱹ ᱵᱷᱤᱰᱤᱭᱳ, ᱩᱱᱟᱹᱜ ᱩᱱ ᱢᱟᱨᱟᱝ ᱵᱷᱤᱰᱤᱭᱳ ᱫᱚ ᱮᱢ ᱨᱮᱱᱟᱜ ᱥᱚᱢᱵᱷᱚᱵ ᱵᱟᱝ ᱠᱟᱱᱟ᱾ ᱟᱨᱮ, ᱤᱧ ᱫᱚ ᱵᱟᱹᱧ ᱢᱮᱛᱟᱢ ᱠᱟᱱᱟ, ᱠᱟᱨᱚᱱ ᱱᱚᱣᱟ ᱟᱨ ᱢᱤᱫᱴᱟᱝ ᱟᱢᱟᱜ ᱥᱴᱟᱭᱤᱞ ᱛᱮ ᱟᱸᱡᱚᱢ ᱢᱮ, ᱟᱢᱟᱜ ᱥᱴᱟᱭᱤᱞ ᱛᱮᱫᱚ ᱤᱧ ᱫᱚ ᱵᱟᱹᱧ ᱨᱚᱲ ᱠᱟᱫᱟ, ᱠᱟᱨᱚᱱ ᱚᱱᱟ ᱫᱚ ᱡᱟᱨ ᱡᱮᱨᱟᱜ ᱱᱮᱪᱟᱨ ᱠᱟᱱᱟ, ᱚᱱᱟ ᱡᱟᱨ ᱡᱮᱨ ᱥᱴᱟᱭᱤᱞ ᱛᱮᱠᱚ ᱨᱚᱲᱟ᱾ ᱦᱮᱸ, ᱤᱧ ᱫᱚ ᱟᱢ ᱞᱮᱠᱟ ᱫᱚ ᱵᱟᱹᱧ ᱞᱟᱹᱭ ᱫᱟᱲᱮᱭᱟᱜᱼᱟ, ᱟᱨ ᱟᱢ ᱦᱚᱸ ᱤᱧ ᱞᱮᱠᱟ ᱵᱟᱢ ᱞᱟᱹᱭ ᱫᱟᱲᱮᱭᱟᱜᱼᱟ᱾ ᱮᱠᱫᱚᱢ, ᱮᱠᱫᱚᱢ, ᱟᱸᱡᱚᱢ ᱢᱮ, ᱟᱸᱡᱚᱢ ᱢᱮ, ᱚᱱᱟ ᱢᱟ ᱴᱷᱤᱠ ᱜᱮᱢ ᱞᱟᱹᱭ ᱮᱫᱟ, ᱚᱱᱟ ᱫᱚ ᱟᱢᱟᱜ ᱠᱟᱛᱷᱟ ᱤᱧ ᱪᱟᱞᱟᱣ ᱦᱚᱪᱚ ᱟᱛᱟᱢ ᱠᱟᱱᱟ, ᱚᱱᱟ ᱤᱧᱟᱹᱜ ᱵᱷᱩᱞ ᱠᱟᱱ ᱛᱤᱧᱟᱹ᱾ ᱡᱟᱦᱟᱸ ᱤᱧ ᱥᱴᱟᱭᱤᱞ, ᱡᱟᱦᱟᱸ ᱵᱷᱚᱝᱜᱤᱧ ᱮᱢ ᱠᱟᱫᱟ ᱱᱤᱭᱩᱡᱽ ᱪᱮᱱᱮᱞ ᱨᱮ, ᱱᱚᱣᱟ ᱫᱚ ᱥᱟᱹᱨᱤᱜᱮ ᱵᱷᱩᱞ ᱠᱟᱱ ᱛᱤᱧᱟᱹ᱾ ᱫᱤᱥᱚᱢ ᱦᱚᱲ ᱱᱚᱣᱟ ᱠᱚ, ᱩᱱᱠᱩ ᱴᱷᱮᱱ ᱦᱚᱸᱧ ᱢᱮᱱᱟ ᱡᱮ ᱱᱚᱣᱟ ᱫᱚ ᱤᱧᱟᱹᱜ ᱵᱷᱩᱞ ᱠᱟᱱ ᱛᱤᱧᱟᱹ᱾ ᱠᱤᱱᱛᱩ ᱟᱢ ᱡᱟᱦᱟᱸᱢ ᱜᱮᱫ ᱟᱠᱟᱫᱟ ᱥᱮ, ᱚᱱᱟ ᱯᱷᱩᱞ ᱵᱷᱤᱰᱤᱭᱳ ᱠᱚ ᱧᱮᱞ ᱞᱮᱠᱷᱟᱱ ᱦᱚᱲ ᱚᱱᱠᱟ ᱫᱚ ᱵᱟᱠᱚ ᱢᱚᱱᱮᱭᱟ᱾ ᱢᱟᱱᱮ ᱚᱱᱟ ᱵᱷᱤᱰᱤᱭᱳ ᱤᱧᱟᱹᱜ ᱜᱮᱫ ᱜᱮ ᱵᱷᱩᱞ ᱮᱱᱟ ᱵᱟᱝ? ᱜᱮᱫ ᱫᱚ ᱵᱟᱝ ᱵᱷᱩᱞ ᱮᱱᱟ, ᱟᱢᱟᱜ ᱡᱟᱦᱟᱸ ᱯᱚᱭᱮᱱᱴ ᱡᱟᱦᱟᱸᱢ ᱩᱫᱽᱫᱷᱟᱨ ᱠᱟᱫᱟ ᱚᱱᱟ ᱵᱷᱩᱞ ᱮᱱᱟ᱾ ᱵᱟᱠᱤ ᱡᱩᱫᱤ ᱟᱨᱚ ᱚᱱᱟᱢ ᱥᱟᱞᱟᱜ ᱛᱩᱞᱩᱡ ᱠᱮᱭᱟ ᱡᱮ ᱱᱚᱣᱟ ᱱᱚᱣᱟ ᱠᱟᱨᱚᱱ ᱛᱮ ᱥᱟᱶᱛᱟ ᱮᱵᱷᱮᱱ ᱫᱟᱞᱟᱞ ᱞᱟᱹᱭᱚᱜ ᱠᱟᱱᱟ᱾ ᱛᱚ ᱯᱷᱩᱞ ᱵᱷᱤᱰᱤᱭᱳ ᱮᱢ ᱦᱩᱭ ᱠᱚᱜ ᱛᱤᱧᱟ᱾ ᱟᱨᱮ, ᱟᱫᱚ ᱟᱢ ᱫᱚ ᱱᱚᱣᱟᱢ ᱢᱮᱱ ᱦᱚᱪᱚᱭᱮᱫᱟ ᱥᱮ ᱪᱮᱫ ᱡᱮ ᱟᱢ ᱫᱚ ᱯᱷᱩᱞ ᱵᱷᱤᱰᱤᱭᱳ ᱫᱚ ᱟᱞᱚᱢ ᱮᱢᱟᱜᱼᱟ, ᱠᱤᱱᱛᱩ ᱡᱟᱦᱟᱸ ᱠᱟᱹᱴᱤᱡ ᱢᱟᱨᱟᱝ ᱮᱢᱟᱜᱼᱟ, ᱡᱟᱦᱟᱸ ᱫᱚ ᱠᱚᱱᱴᱨᱳᱵᱷᱟᱨᱥᱤ ᱡᱚᱲᱟᱜ ᱢᱟ, ᱚᱱᱟᱢ ᱠᱷᱚᱡᱚᱜ ᱠᱟᱱᱟ ᱠᱤ? ᱵᱟᱝ, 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 ᱟᱸᱡᱚᱢ ᱢᱮ, ᱤᱧ ᱫᱚ ᱟᱸᱡᱚᱢ ᱢᱮ, ᱤᱧ ᱫᱚ ᱡᱩᱫᱤ 40 ᱢᱤᱱᱤᱴ ᱦᱩᱭᱩᱜᱼᱟ ᱥᱮ 1 ᱜᱷᱚᱱᱴᱟ ᱦᱩᱭᱩᱜᱼᱟ, ᱛᱟᱹᱣ ᱨᱮᱦᱚᱸᱧ ᱮᱢᱟᱜᱼᱟ, ᱠᱤᱱᱛᱩ ᱦᱚᱲᱟᱜ ᱠᱚᱱᱴᱨᱳᱵᱷᱟᱨᱥᱤ ᱛᱟᱯᱟᱢ ᱟᱞᱚ ᱦᱩᱭᱩᱜ ᱢᱟ᱾ ᱟᱨ ᱟᱢ ᱫᱚᱢ ᱢᱮᱱᱫᱟ ᱵᱟᱝ, ᱠᱟᱹᱴᱤᱡ ᱢᱟᱨᱟᱝ ᱤᱧ ᱮᱢᱟ, ᱵᱟᱹᱧ ᱯᱨᱚᱢᱳᱴ ᱛᱟᱢᱟ, ᱯᱷᱩᱞ ᱵᱷᱤᱰᱤᱭᱳ ᱵᱟᱹᱧ ᱮᱢᱟ, ᱠᱤᱱᱛᱩ ᱡᱟᱦᱟᱸᱢ ᱮᱢᱟ ᱚᱱᱟᱛᱮ ᱠᱚᱱᱴᱨᱳᱵᱷᱟᱨᱥᱤ ᱡᱚᱲᱟᱜ ᱨᱮᱦᱚᱸ ᱟᱢ ᱫᱚ ᱴᱷᱤᱠ ᱜᱮᱢ ᱵᱩᱡᱟ᱾ ᱵᱟᱝ, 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 ᱠᱚᱱᱴᱨᱳᱵᱷᱟᱨᱥᱤ ᱫᱚ ᱵᱟᱝ ᱠᱟᱱᱟ, ᱟᱸᱡᱚᱢ ᱚᱱᱟ ᱜᱮᱢ ᱞᱟᱹᱭ ᱦᱚᱪᱚᱭᱮᱫᱟ᱾ ᱦᱟᱯᱮ, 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 ᱤᱧ ᱱᱤᱛᱚᱜ ᱡᱩᱫᱤ 5 ᱢᱤᱱᱤᱴ ᱵᱮᱥᱤᱢ ᱮᱢᱟᱜ ᱠᱮᱭᱟ, ᱠᱳᱱᱳ ᱠᱷᱚᱛᱤ ᱠᱚᱜᱼᱟ ᱠᱤ? ᱞᱟᱹᱭ ᱢᱮ, ᱨᱟᱱᱟ, ᱫᱮ ᱞᱟᱹᱭ ᱢᱮ᱾ ᱟᱸᱡᱚᱢ ᱢᱮ, ᱟᱢᱮᱢ ᱞᱟᱹᱭᱫᱟ ᱡᱮ ᱡᱟᱦᱟᱸ ᱡᱟᱭᱜᱟ ᱠᱷᱚᱱ ᱱᱚᱣᱟ ᱵᱤᱛᱚᱨᱠᱚ ᱡᱚᱲᱟᱣ ᱠᱟᱱᱟ, ᱚᱱᱟ ᱡᱟᱭᱜᱟ ᱠᱷᱚᱱ ᱪᱮᱫᱟᱜ ᱵᱟᱢ ᱛᱩᱞᱟᱹ ᱡᱚᱠᱷᱟ ᱞᱮᱫᱟ? ᱛᱟᱨ ᱢᱟᱱᱮ ᱤᱧ ᱚᱱᱟᱧ ᱵᱤᱪᱟᱹᱨ ᱦᱩᱭ ᱠᱚᱜ ᱛᱤᱧᱟ, ᱚᱠᱟ ᱠᱷᱚᱱ ᱦᱮᱡ ᱮᱱᱟ, ᱢᱚᱱᱳᱡᱽ ᱪᱮᱫ ᱮ ᱞᱟᱹᱭ ᱠᱮᱫᱟ, ᱵᱟᱭ ᱞᱟᱹᱭ ᱠᱮᱫᱟ, ᱟᱢ ᱛᱤᱱᱟᱹᱜ ᱥᱚᱴᱷᱤᱠ᱾ ᱠᱟᱨᱚᱱ ᱤᱧ ᱢᱟᱧ ᱞᱟᱹᱭᱟᱢ ᱠᱟᱱᱟ, ᱚᱱᱟ ᱵᱤᱪᱟᱹᱨ ᱨᱮ ᱵᱟᱹᱧ ᱪᱟᱞᱟᱜᱼᱟ᱾ ᱩᱱᱟᱹᱜ ᱜᱟᱱ ᱫᱚ ᱤᱧ ᱫᱚ ᱵᱟᱹᱧ ᱞᱟᱹᱭᱟᱢ ᱠᱟᱱᱟ᱾ ᱛᱟᱨ ᱢᱟᱱᱮ ᱜᱮᱛᱚ ᱵᱷᱟᱹᱭ, ᱤᱧ ᱫᱚ ᱛᱟᱦᱞᱮ ᱚᱱᱟ ᱵᱷᱤᱰᱤᱭᱳ ᱫᱚ ᱪᱮᱫᱟᱜ ᱤᱧ ᱥᱟᱵ ᱟᱹᱜᱩᱭᱟ? ᱵᱚᱭᱦᱟ, ᱟᱸᱡᱚᱢ ᱢᱮ, ᱩᱱᱟᱹᱜ ᱜᱟᱱ ᱫᱚ ᱤᱧ ᱫᱚ ᱵᱟᱹᱧ ᱞᱟᱹᱭᱟᱢ ᱠᱟᱱᱟ, ᱢᱤᱫ ᱠᱟᱛᱷᱟ ᱤᱧ ᱞᱟᱹᱭᱟᱢ ᱠᱟᱱᱟ, ᱨᱟᱢᱞᱟᱞ᱾ ᱵᱟᱝ, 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 ᱛᱟᱨ ᱢᱟᱱᱮ ᱜᱮᱛᱚ ᱤᱧ ᱚᱱᱟ ᱵᱷᱤᱰᱤᱭᱳ ᱥᱟᱵ ᱟᱹᱜᱩ ᱢᱟᱱᱮ ᱜᱮᱛᱚ ᱚᱱᱟᱧ ᱵᱤᱪᱟᱹᱨ ᱠᱮᱫᱟ᱾ ᱟᱸᱡᱚᱢ ᱢᱮ, ᱢᱚᱱᱳᱡᱽ ᱮ ᱵᱷᱩᱞ ᱠᱟᱫᱟ ᱥᱮ ᱟᱢᱮᱢ ᱵᱷᱩᱞ ᱠᱟᱫᱟ, ᱤᱧ ᱢᱤᱫ ᱫᱤᱱ ᱜᱟᱱᱤᱧ ᱥᱟᱵ ᱨᱟᱠᱟᱵ ᱠᱟᱫᱟ? ᱚᱱᱟ ᱱᱤᱭᱮ ᱟᱢ ᱵᱟᱢ ᱥᱟᱵ ᱨᱟᱠᱟᱵ ᱠᱟᱫᱟ, ᱱᱚᱣᱟ ᱫᱚ ᱤᱧ ᱦᱚᱸᱧ ᱧᱮᱞ ᱠᱟᱫᱟ᱾ ᱱᱤᱛᱚᱜ ᱦᱚᱸᱧ ᱢᱮᱛᱟᱢ ᱠᱟᱱᱟ, ᱮ ᱵᱷᱟᱹᱭ, ᱱᱟ ᱟᱸᱡᱚᱢ, ᱱᱤᱛᱚᱜ ᱦᱚᱸᱧ ᱢᱮᱛᱟᱢ ᱠᱟᱱᱟ, ᱢᱚᱱᱳᱡᱽ ᱮ ᱵᱷᱩᱞ ᱠᱟᱫᱟ ᱥᱮ ᱨᱟᱢᱞᱟᱞ ᱮ ᱵᱷᱩᱞ ᱠᱟᱫᱟ, ᱤᱧ ᱫᱚ ᱚᱱᱟ ᱨᱮᱦᱚᱸ ᱵᱟᱹᱱᱩᱜ ᱠᱟᱫᱤᱧᱟ᱾ ᱟᱨ ᱵᱟᱹᱧ ᱞᱟᱹᱭᱟ, ᱢᱮᱛᱟᱢ ᱠᱟᱱᱟ᱾ ᱪᱮᱫᱟᱜ ᱵᱟᱹᱧ ᱞᱟᱹᱭᱟ? ᱠᱟᱨᱚᱱ ᱚᱱᱟ ᱡᱟᱦᱟᱸ ᱠᱚᱱᱴᱨᱳᱵᱷᱟᱨᱥᱤ ᱛᱟᱵᱤᱱ ᱟᱞᱟᱫᱟ, ᱚᱱᱟ ᱟᱞᱟᱫᱟ ᱡᱤᱱᱤᱥ ᱠᱟᱱᱟ᱾ ᱠᱟᱨᱚᱱ ᱚᱱᱟ ᱠᱟᱨᱚᱱ ᱛᱮ, ᱚᱱᱟ ᱡᱚᱠᱷᱚᱱ ᱜᱤᱧ ᱥᱟᱵ ᱨᱟᱠᱟᱵ ᱟᱹᱜᱩᱭᱟ ᱡᱮ ᱱᱩᱭ ᱫᱚ ᱢᱚᱱᱳᱡᱽ ᱮ ᱞᱟᱹᱭ ᱠᱮᱫ ᱛᱮ ᱱᱚᱜᱼᱚᱭ ᱥᱟᱹᱨᱤ ᱫᱟᱞᱟᱞ ᱨᱟᱢᱞᱟᱞ ᱠᱚ ᱢᱮᱛᱟᱫᱮ ᱠᱷᱟᱹᱛᱤᱨ ᱛᱮᱦᱮᱧ ᱱᱚᱣᱟ ᱵᱷᱤᱰᱤᱭᱳ ᱤᱧ ᱵᱮᱱᱟᱣ ᱫᱤᱧ, ᱢᱟᱱᱮ ᱟᱢᱟᱜ ᱡᱟᱦᱟᱸ ᱥᱤᱥᱴᱮᱢ ᱮᱢ ᱞᱟᱹᱭ ᱫᱟ ᱞᱟᱹᱞᱟᱹᱭ, ᱤᱧ ᱫᱚ ᱚᱱᱠᱟ ᱠᱟᱛᱮ ᱡᱚᱠᱷᱚᱱᱤᱧ ᱞᱟᱹᱭᱟ, ᱛᱟᱨ ᱢᱟᱱᱮ ᱪᱮᱫ ᱞᱮᱠᱟ? ᱛᱟᱨ ᱢᱟᱱᱮ ᱤᱧ ᱚᱸᱰᱮᱧ ᱵᱤᱪᱟᱹᱨ ᱠᱮᱫᱟ, ᱵᱤᱪᱟᱹᱨ ᱠᱟᱛᱮ ᱡᱟᱦᱟᱸᱭᱟᱜ ᱜᱮ ᱵᱷᱩᱞ ᱫᱳᱥᱤᱧ ᱧᱮᱞ ᱠᱮᱫ ᱛᱮ ᱛᱟᱨᱯᱚᱨᱮ ᱟᱢ ᱱᱚᱣᱟ ᱵᱷᱤᱰᱤᱭᱳ ᱟᱞᱚᱧ ᱛᱮᱞᱟ ᱟᱢ ᱠᱟᱱᱟ᱾ ᱢᱮᱱᱠᱷᱟᱱ ᱤᱧ ᱫᱚ ᱚᱱᱟ ᱡᱟᱭᱜᱟ ᱨᱮ ᱵᱟᱝ ᱪᱟᱞᱟᱜ ᱥᱟᱱᱟᱧ ᱠᱟᱱᱟ, ᱠᱟᱨᱚᱱ ᱤᱧ ᱫᱚ ᱚᱱᱟ ᱡᱟᱦᱟᱸ ᱟᱹᱵᱤᱱᱟᱜ ᱠᱚᱱᱴᱨᱳᱵᱷᱟᱨᱥᱤ ᱟᱹᱵᱤᱱ ᱵᱷᱤᱛᱨᱤ ᱨᱮ, ᱚᱱᱟ ᱨᱮ ᱤᱧᱟᱹᱜ ᱫᱚ ᱠᱳᱱᱳ ᱞᱮᱱᱫᱮᱱ ᱵᱟᱹᱱᱩᱜᱼᱟ᱾ ᱱᱚᱜᱼᱚ ᱱᱟ ᱜᱤᱧ ᱵᱟᱹᱧ ᱵᱩᱡᱷᱟᱹᱣ ᱦᱚᱪᱚ ᱫᱟᱲᱮᱭᱟᱢ ᱠᱟᱱᱟ᱾ ᱚᱱᱟᱧ ᱵᱩᱡᱽ ᱠᱮᱫ ᱛᱟᱢᱟ ᱫᱟᱫᱟ᱾ ᱦᱚᱸ, ᱟᱫᱚ ᱠᱤᱱᱛᱩ ᱤᱧ ᱱᱚᱣᱟ ᱠᱟᱛᱷᱟ, ᱚᱱᱟ ᱫᱚ ᱟᱢᱟᱜ ᱦᱚᱸᱧ ᱥᱮᱱ ᱦᱚᱪᱚ ᱟᱛᱟᱢ ᱠᱟᱱᱟ, ᱡᱮᱢᱚᱱ ᱤᱧᱟᱹᱜ ᱦᱚᱸ ᱥᱮᱱ ᱦᱚᱪᱚ ᱟᱹᱛᱤᱧ ᱢᱮᱥᱮ, ᱪᱮᱫ ᱠᱷᱚᱛᱤ ᱢᱮᱱᱟᱜᱼᱟ? ᱟᱨᱮ, ᱤᱧ ᱡᱩᱫᱤ ᱵᱷᱩᱞ ᱤᱧ ᱡᱩᱫᱤ ᱵᱟᱹᱲᱤᱡ, ᱟᱸᱡᱚᱢ ᱢᱮ, ᱱᱚᱜᱼᱚ ᱱᱟ ᱜᱮᱛᱚ ᱵᱟᱵᱚ ᱵᱩᱡᱟ᱾ ᱤᱧ ᱫᱚ, ᱟᱸᱡᱚᱢ, ᱤᱧ ᱞᱟᱹᱭᱫᱟ ᱡᱮ ᱤᱧ ᱜᱮ ᱵᱤᱨᱟᱴ ᱤᱧ ᱢᱟᱱᱮᱧ ᱜᱟᱱᱟ ᱥᱮᱧ ᱵᱟᱲᱟᱭᱟ, ᱤᱧ ᱦᱚᱸ ᱵᱟᱹᱧ ᱞᱟᱹᱭᱚᱜ ᱠᱟᱱᱟ᱾ ᱤᱧᱤᱧ ᱞᱟᱹᱞᱟᱹᱭ ᱠᱟᱱᱟ, ᱡᱟᱦᱟᱸ ᱡᱩᱠᱛᱤ ᱛᱮ ᱚᱱᱟ ᱟᱢ ᱢᱟᱱᱮ ᱟᱹᱜᱩᱭᱮᱫᱟᱢ ᱥᱮ, ᱚᱱᱟ ᱡᱩᱠᱛᱤ ᱛᱮ ᱟᱹᱜᱩ ᱢᱟᱱᱮ ᱤᱧ ᱡᱟᱦᱟᱸᱭ ᱵᱟᱝ ᱡᱟᱦᱟᱸᱭ ᱢᱤᱫ ᱦᱚᱲ ᱢᱟᱱᱮ ᱵᱷᱩᱞ ᱯᱨᱚᱢᱟᱱ ᱦᱩᱭᱩᱜ ᱛᱤᱧᱟ᱾ ᱮᱠ ᱟᱢ ᱤᱧ ᱵᱷᱩᱞᱤᱧ ᱢᱮᱛᱟᱢᱟ, ᱟᱨ ᱵᱟᱠᱷᱟᱱ ᱦᱟᱹᱱᱤ ᱵᱷᱩᱞᱤᱧ ᱢᱮᱛᱟᱭ ᱦᱩᱭᱩᱜ ᱛᱤᱧᱟ, ᱛᱟᱭ ᱛᱚ? ᱟᱸᱡᱚᱢ ᱢᱮ᱾ ᱢᱮᱱᱠᱷᱟᱱ ᱤᱧ ᱫᱚ ᱚᱱᱟ ᱦᱤᱥᱟᱹᱵ ᱛᱮ ᱫᱚ ᱵᱟᱹᱧ ᱵᱤᱪᱟᱹᱨ ᱠᱟᱫᱟ ᱥᱮ᱾ ᱟᱸᱡᱚᱢ ᱢᱮ, ᱢᱤᱫᱴᱮᱱ ᱮᱠᱡᱟᱢᱯᱮᱞ ᱤᱧ ᱮᱢᱟᱢ ᱠᱟᱱᱟ, ᱚᱱᱟ ᱨᱮᱜᱮᱢ ᱵᱩᱡᱽ ᱠᱷᱟᱱ ᱫᱚ, ᱟᱨ ᱵᱟᱠᱷᱟᱱ ᱫᱚ ᱩᱱᱟᱹᱜ ᱜᱟᱱ ᱮᱠᱡᱟᱢᱯᱮᱞ ᱤᱧ ᱦᱚᱸ ᱵᱟᱹᱧ ᱧᱟᱢ ᱫᱟᱲᱮᱭᱟᱜᱼᱟ᱾ ᱠᱟᱨᱚᱱ ᱦᱩᱭᱩᱜ ᱠᱟᱱᱟ, ᱧᱮᱞ ᱢᱮ, ᱨᱚᱜᱷᱩᱱᱟᱛᱷᱯᱩᱨ ᱤᱧ ᱪᱟᱞᱟᱣ ᱞᱮᱱᱟ, ᱡᱟᱦᱟᱸ ᱫᱚ ᱰᱟᱹᱱ ᱧᱩᱛᱩᱢ ᱛᱮ ᱢᱤᱫᱴᱮᱱ ᱵᱩᱲᱦᱤ ᱤᱡ ᱫᱟᱜ ᱠᱚᱠᱚ ᱧᱩ ᱦᱚᱪᱚ ᱠᱮᱫᱮᱭᱟ᱾ ᱠᱤᱱᱛᱩ ᱠᱟᱨᱚᱱ ᱫᱚ ᱠᱟᱱᱟ, ᱩᱱᱤ ᱡᱟᱦᱟᱸᱭ ᱨᱩᱜᱤ ᱛᱟᱦᱮᱸ ᱠᱟᱱᱟᱭ ᱥᱮ, ᱩᱱᱤ ᱫᱚ ᱥᱳᱰᱤᱭᱟᱢ ᱯᱚᱴᱟᱥᱤᱭᱟᱢ ᱚᱵᱷᱟᱵ ᱛᱮ ᱩᱱᱤ ᱴᱟᱱᱮ ᱠᱟᱱ ᱛᱟᱦᱮᱸᱱᱟ, ᱢᱮᱱᱠᱷᱟᱱ ᱫᱳᱥ ᱠᱮᱫᱟ ᱠᱚ ᱪᱮᱫ? ᱰᱟᱹᱱ ᱧᱩᱛᱩᱢ ᱛᱮ ᱱᱩᱭ ᱫᱚ ᱵᱩᱲᱦᱤ ᱠᱚ ᱫᱟᱞ ᱠᱮᱫᱮᱭᱟ᱾ ᱛᱟᱦᱞᱮ ᱟᱢ ᱫᱚ ᱥᱩᱫᱷᱩ ᱫᱟᱞ ᱜᱮᱢ ᱯᱟᱸᱡᱟᱭᱟ ᱥᱮ ᱱᱩᱭ ᱫᱚᱠᱚ ᱫᱟᱞ ᱠᱮᱫᱮᱭᱟ, ᱱᱚᱣᱟ ᱠᱤᱱᱛᱩ ᱫᱟᱞ ᱠᱟᱱᱟ, ᱱᱚᱣᱟ ᱫᱚ ᱵᱷᱩᱞ ᱦᱩᱭ ᱠᱟᱱᱟ, ᱥᱮ ᱱᱚᱣᱟ ᱫᱟᱞ ᱠᱟᱱᱟ, ᱱᱚᱣᱟ ᱫᱚ ᱥᱟᱹᱨᱤᱭᱟᱜ ᱦᱩᱭ ᱠᱟᱱᱟ, ᱚᱱᱟᱢ ᱢᱮᱱᱟ ᱠᱤ? ᱟᱢ ᱫᱚ ᱵᱟᱢ ᱯᱟᱸᱡᱟᱭᱟ ᱪᱮᱫᱟᱜ ᱱᱩᱭ ᱫᱚ ᱰᱟᱹᱱ ᱠᱚ ᱢᱮᱛᱟᱭ ᱛᱟᱦᱮᱸ ᱠᱟᱱᱟ? ᱴᱷᱤᱠ, ᱟᱫᱚ ᱦᱩᱭᱱᱟ᱾ ᱟᱫᱚ ᱱᱚᱣᱟ ᱨᱮᱱᱟᱜ ᱮᱠᱡᱟᱢᱯᱮᱞ ᱫᱚ ᱪᱮᱫ ᱤᱧ ᱢᱮᱛᱟᱢᱟ ᱢᱟᱥᱮ? ᱚᱱᱟ ᱮᱠᱡᱟᱢᱯᱮᱞ ᱤᱧ ᱞᱟᱹᱭᱟᱢ ᱠᱟᱱᱟ, ᱪᱮᱫᱟᱜ ᱫᱟᱞᱟᱞᱮᱢ ᱢᱮᱱᱫᱟ? ᱱᱚᱣᱟ ᱫᱚ ᱟᱢ ᱫᱚ ᱵᱩᱡᱷᱟᱹᱣ ᱠᱚ ᱞᱟᱜᱟᱣ ᱢᱮᱭᱟ ᱥᱮ ᱫᱤᱥᱚᱢ ᱦᱚᱲ ᱫᱚ᱾ ᱟᱸᱡᱚᱢ ᱢᱮ, ᱟᱸᱡᱚᱢ ᱢᱮ, ᱟᱸᱡᱚᱢ ᱢᱮ, ᱚᱱᱟ ᱡᱟᱦᱟᱸ ᱡᱟᱭᱜᱟ ᱨᱮᱢ ᱪᱟᱞᱟᱣ ᱠᱟᱱᱟ, ᱚᱱᱟ ᱡᱟᱦᱟᱸᱭ ᱠᱚ ᱠᱚᱨᱟᱣ ᱠᱟᱫᱟ, ᱚᱱᱟ ᱛᱚ ᱠᱤᱪᱷᱩ ᱦᱚᱲ ᱠᱚ ᱠᱚᱨᱟᱣ ᱠᱟᱫᱟ ᱥᱚᱢᱟᱡᱽ ᱨᱮᱱᱟᱜ ᱫᱟᱲᱮ ᱛᱮᱜᱮ ᱛᱚ᱾ ᱚᱱᱟ ᱡᱟᱦᱟᱸᱭ ᱠᱚ ᱫᱟᱞ ᱟᱠᱟᱫᱮᱭᱟ ᱠᱚ ᱥᱮ ᱛᱚᱞ ᱟᱠᱟᱫᱮᱭᱟ ᱠᱚ ᱥᱮ ᱡᱟᱦᱟᱸ ᱟᱠᱟᱫ ᱜᱮᱭᱟ ᱠᱚ, ᱚᱱᱟ ᱥᱚᱢᱟᱡᱽ ᱨᱮᱱᱟᱜ ᱫᱟᱲᱮ ᱛᱮᱜᱮ᱾ ᱢᱮᱱᱠᱷᱟᱱ ᱟᱢ ᱠᱤ ᱯᱩᱨᱟᱹ ᱥᱚᱢᱟᱡᱽ ᱮᱢ ᱞᱟᱹᱭᱟ ᱡᱮ ᱥᱟᱱᱛᱟᱲ ᱥᱚᱢᱟᱡᱽ ᱫᱚ ᱱᱚᱝᱠᱟ ᱠᱟᱱ ᱛᱟᱵᱚᱱᱟ, ᱰᱟᱹᱱ ᱥᱚᱢᱟᱡᱽ ᱠᱟᱱᱟ, ᱥᱮ ᱥᱟᱱᱛᱟᱲ ᱥᱚᱢᱟᱡᱽ ᱫᱚ ᱱᱚᱣᱟ ᱥᱚᱢᱟᱡᱽ ᱠᱟᱱᱟ? ᱟᱸᱡᱚᱢ ᱢᱮ᱾ ᱚᱱᱟ ᱛᱚ ᱵᱟᱭ ᱞᱟᱹᱭ ᱵᱟᱭ ᱜᱟᱱᱚᱜᱼᱟ᱾ ᱚᱱᱟ ᱫᱚ ᱮᱴᱟᱜ ᱥᱮᱫ ᱞᱟᱝ ᱪᱟᱞᱟᱜ ᱠᱟᱱᱟ, ᱛᱟᱹᱣ ᱨᱮᱦᱚᱸ᱾ ᱮᱨᱯᱚᱨᱮ ᱟᱸᱡᱚᱢ ᱢᱮ, ᱱᱚᱜᱼᱚᱭ ᱡᱮ ᱱᱚᱜᱼᱚᱭ ᱢᱤᱫᱴᱟᱝ ᱤᱧ ᱡᱟᱦᱟᱸᱧ ᱨᱚᱲ ᱠᱮᱫᱟ ᱡᱮ ᱥᱟᱱᱛᱟᱲ ᱥᱚᱢᱟᱡᱽ ᱫᱚ ᱰᱟᱹᱱ ᱥᱚᱢᱟᱡᱽ ᱠᱟᱱ ᱛᱟᱵᱚᱱᱟ ᱠᱤ, ᱱᱚᱜᱼᱚᱭ ᱡᱮ ᱚᱱᱟ ᱠᱤ ᱡᱩᱫᱤᱢ ᱠᱟᱴᱟᱣ ᱜᱚᱫ ᱠᱟᱜᱼᱟ, ᱛᱟᱨᱯᱚᱨᱮ ᱚᱱᱟ ᱡᱩᱫᱤᱢ ᱠᱟᱴᱟ, ᱛᱟᱨ ᱢᱟᱱᱮ ᱜᱮᱛᱚ ᱢᱟᱱᱮ ᱚᱠᱟᱴᱟᱜ ᱢᱤᱱᱤᱝ ᱨᱮ ᱦᱤᱡᱩᱜ ᱠᱟᱱᱟ, ᱱᱚᱜᱼᱚ ᱱᱚᱝᱠᱟ ᱠᱟᱫᱟᱢ ᱴᱷᱤᱠ ᱟᱢ ᱫᱚ᱾ ᱟᱸᱡᱚᱢ ᱢᱮ, ᱟᱸᱡᱚᱢ ᱢᱮ, ᱤᱧ ᱫᱚ ᱢᱤᱫ ᱫᱤᱱ ᱦᱚᱸ ᱩᱱᱫᱤᱱ ᱵᱟᱹᱧ ᱠᱟᱴ ᱟᱠᱟᱫ ᱛᱟᱠᱚᱣᱟ᱾ ᱡᱟᱦᱟᱸ ᱟᱢᱮᱢ ᱠᱟᱴ ᱟᱠᱟᱫᱟ ᱥᱮ, ᱚᱱᱟ ᱤᱧ ᱵᱮᱥ ᱵᱟᱹᱧ ᱵᱩᱡᱷᱟᱹᱣ ᱞᱮᱫ ᱛᱮ, ᱡᱟᱦᱟᱸ ᱞᱮᱠᱟ ᱰᱟᱦᱟᱨ ᱛᱮ ᱪᱟᱞᱟᱣᱮᱱ ᱛᱤᱧᱟᱹ ᱵᱷᱤᱰᱤᱭᱳ, ᱚᱱᱟ ᱠᱷᱟᱹᱛᱤᱨ ᱱᱚᱣᱟ ᱵᱷᱤᱰᱤᱭᱳ ᱠᱟᱴ ᱠᱟᱛᱮᱫ ᱤᱧ ᱥᱚᱫᱚᱨ ᱠᱮᱫᱟ᱾ ᱟᱨ ᱚᱱᱟ ᱨᱮᱱᱟᱜ ᱤᱠᱟᱹ ᱠᱷᱚᱭ ᱞᱟᱹᱜᱤᱫ ᱜᱮ ᱟᱢ ᱴᱷᱮᱱ ᱤᱧ ᱯᱷᱳᱱ ᱠᱮᱫᱟ, ᱫᱟᱫᱟ, ᱱᱚᱣᱟ ᱫᱚ ᱤᱧᱟᱹᱜ ᱵᱷᱩᱞ ᱦᱩᱭ ᱠᱟᱱᱟ, ᱢᱮᱱᱠᱷᱟᱱ ᱟᱢᱟᱜ ᱠᱟᱴ ᱟᱨ ᱤᱧᱟᱹᱜ ᱠᱟᱴ ᱥᱮᱢ ᱤᱧ ᱢᱚᱱᱮᱭᱮᱫ ᱛᱮ ᱚᱱᱟ ᱥᱟᱛᱮ ᱱᱤᱛᱚᱜ ᱱᱚᱜᱼᱚᱭ ᱜᱟᱞᱢᱟᱨᱟᱣ ᱤᱧ ᱫᱩᱲᱩᱵ ᱟᱠᱟᱱᱟ, ᱥᱩᱨ ᱥᱩᱨ ᱞᱟᱝ ᱫᱩᱲᱩᱵ ᱟᱠᱟᱱ ᱞᱮᱠᱟᱧ ᱢᱚᱱᱮᱭᱮᱫᱼᱟ᱾ ᱟᱸᱡᱚᱢ ᱢᱮ᱾ ᱥᱮᱢ ᱫᱚ, ᱮ ᱵᱚᱠᱚᱧ, ᱟᱸᱡᱚᱢ ᱢᱮ᱾ ᱞᱟᱹᱭ ᱢᱮ ᱢᱟ᱾ ᱥᱮᱢ ᱫᱚ, ᱚᱱᱟ ᱫᱚ ᱥᱮᱢ ᱵᱟᱝ ᱠᱟᱱᱟ᱾ ᱪᱮᱫᱟᱜ ᱤᱧ ᱞᱟᱹᱞᱟᱹᱭ ᱠᱟᱱᱟ? ᱚᱱᱟᱜᱮ ᱤᱧ ᱪᱮᱫᱟᱜ ᱨᱤᱦᱤᱲ ᱨᱤᱧ ᱛᱟᱦᱮᱱ ᱠᱟᱱᱟ, ᱟᱢ ᱧᱮᱞ ᱢᱮ᱾ ᱤᱧ ᱫᱚ, ᱟᱸᱡᱚᱢ ᱢᱮ, ᱟᱢ ᱴᱷᱮᱱ ᱡᱮ ᱵᱟᱹᱧ ᱛᱤᱨᱩᱵᱚᱜᱼᱟ, ᱚᱱᱟ ᱠᱟᱛᱷᱟ ᱫᱚ ᱵᱟᱝ ᱠᱟᱱᱟ᱾ ᱤᱧ ᱫᱚ ᱥᱚᱢᱟᱡᱽ ᱨᱮᱱᱟᱜ ᱡᱩᱫᱤ ᱦᱮᱱᱟᱜ ᱥᱮ ᱟᱢ ᱴᱷᱮᱱ, ᱤᱧ ᱡᱟᱸᱜᱟ ᱡᱚᱴᱮᱫ ᱠᱟᱛᱮ, ᱤᱭᱟᱹ ᱠᱟᱛᱮᱧ ᱦᱟᱛᱟᱣᱟ ᱟᱢ ᱴᱷᱮᱱ᱾ ᱱᱤᱛᱚᱜ ᱤᱧ ᱢᱮᱛᱟᱢ ᱠᱟᱱᱟ, ᱡᱟᱦᱟᱸᱭᱴᱟᱜ ᱥᱚᱢᱟᱡᱽ ᱢᱮᱱᱟᱜᱼᱟ ᱥᱮ ᱡᱟᱦᱟᱸ ᱨᱮ, ᱤᱧ ᱛᱟᱵᱮᱨ ᱠᱟᱛᱮᱧ ᱦᱟᱛᱟᱣᱟ᱾ ᱢᱮᱱᱠᱷᱟᱱ ᱱᱚᱜᱼᱚᱭ ᱡᱮ ᱢᱤᱫᱴᱟᱝ ᱠᱟᱛᱷᱟ ᱡᱚᱠᱷᱚᱱ ᱜᱮ ᱢᱟᱱᱮ ᱚᱡᱩᱠᱛᱤᱜᱼᱟ ᱥᱮ, ᱛᱟᱦᱞᱮ ᱤᱧ ᱚᱸᱰᱮ ᱱᱤᱛᱚᱜ ᱦᱚᱸ ᱵᱟᱹᱧ ᱥᱤᱠᱟᱹᱨ ᱫᱟ ᱮᱭ ᱠᱟᱨᱚᱱ ᱛᱮᱜᱮ᱾ ᱠᱟᱨᱚᱱ ᱚᱱᱟ ᱡᱟᱦᱟᱸ ᱠᱟᱛᱷᱟ ᱡᱟᱦᱟᱸ ᱦᱩᱭ ᱠᱟᱱᱟ, ᱢᱟᱱᱮ ᱟᱢᱮᱢ ᱞᱟᱹᱭᱫᱟ ᱡᱮ ᱱᱚᱜᱼᱚ ᱱᱟ ᱠᱟᱴ ᱠᱟᱴ ᱠᱷᱟᱹᱛᱤᱨ ᱜᱮ ᱤᱧ ᱫᱚ ᱱᱚᱣᱟ, ᱢᱟᱱᱮ ᱱᱚᱣᱟ ᱵᱷᱤᱰᱤᱭᱳ ᱟᱢᱟᱜ ᱤᱧ ᱱᱚᱝᱠᱟᱧ ᱠᱟᱴ ᱠᱮᱫᱟ᱾ ᱟᱫᱚ ᱤᱧᱟᱹᱜ ᱡᱟᱦᱟᱸ ᱠᱟᱴ ᱠᱟᱱᱟ ᱟᱨ ᱟᱢᱟᱜ ᱡᱟᱦᱟᱸ ᱠᱟᱴ ᱠᱟᱱᱟ, ᱚᱱᱟ ᱫᱚ ᱟᱢᱟᱜ ᱱᱤᱡᱮᱥᱥᱚ ᱞᱟᱹᱭ ᱛᱮᱱᱟᱜ ᱠᱟᱱᱟ᱾ ᱤᱧᱟᱹᱜ ᱦᱚᱸ ᱱᱚᱣᱟ ᱟᱲᱟᱝ ᱛᱤᱧ ᱞᱟᱹᱭ ᱠᱟᱜ ᱨᱮᱦᱚᱸ, ᱚᱱᱮ ᱡᱟᱦᱟᱸᱧ ᱢᱮᱛᱟᱜ ᱢᱮᱭᱟ ᱡᱮ ᱥᱟᱱᱛᱟᱲ ᱥᱚᱢᱟᱡᱽ ᱠᱤ ᱰᱟᱹᱱ ᱥᱚᱢᱟᱡᱽ ᱠᱟᱱᱟ? ᱱᱚᱜᱼᱚᱭ ᱡᱮ ᱠᱟᱱᱟ, ᱱᱚᱜᱼᱚᱭ ᱡᱮ ᱠᱩᱠᱞᱤ, ᱟᱨ ᱠᱩᱠᱞᱤ ᱡᱩᱫᱤᱢ ᱠᱟᱴᱟᱣ ᱜᱚᱫ ᱠᱟᱜᱼᱟ, ᱛᱟᱦᱚᱞᱮ ᱪᱮᱫ ᱦᱤᱡᱩᱜᱼᱟ? ᱥᱟᱱᱛᱟᱲ ᱥᱚᱢᱟᱡᱽ ᱰᱟᱹᱱ ᱥᱚᱢᱟᱡᱽ ᱠᱟᱱᱟ, ᱭᱟ ᱱᱚᱣᱟ ᱞᱟᱹᱭ ᱠᱮᱫ ᱫᱚᱭ ᱱᱩᱭ᱾ ᱱᱚᱜᱼᱚ ᱱᱟ ᱠᱟᱛᱷᱟᱧ ᱢᱮᱛᱟᱢ ᱠᱟᱱᱟ᱾ ᱟᱫᱚ ᱚᱱᱟ ᱜᱮᱛᱚ ᱤᱧᱟᱹᱜ ᱡᱤᱱᱤᱥ, ᱤᱧᱟᱹᱜ ᱡᱟᱦᱟᱸ ᱵᱷᱤᱰᱤᱭᱳ ᱫᱚ ᱚᱱᱟ ᱜᱮᱛᱚᱢ ᱵᱩᱡᱷᱟᱹᱣ ᱦᱚᱪᱚ ᱟᱠᱟᱫ ᱠᱚᱣᱟ ᱫᱤᱥᱚᱢ ᱦᱚᱲ ᱡᱮ ᱱᱩᱭ ᱥᱟᱶᱛᱟ ᱮᱵᱷᱮᱱ ᱨᱟᱢ ᱵᱟᱝ, ᱚᱱᱟ ᱫᱚ ᱵᱟᱹᱧ ᱵᱩᱡᱷᱟᱹᱣ ᱦᱚᱪᱚ ᱟᱠᱟᱫ ᱠᱚᱣᱟ᱾ ᱟᱢ ᱫᱚ ᱥᱟᱹᱨᱤ ᱥᱟᱹᱨᱤ ᱜᱮᱢ ᱞᱟᱹᱭ ᱟᱠᱟᱫ ᱫᱚ᱾ ᱞᱟᱹᱭ ᱟᱠᱟᱫᱟᱹᱧ ᱛᱚ, ᱢᱮᱱᱠᱷᱟᱱ ᱪᱮᱫᱟᱜ ᱤᱧ ᱞᱟᱹᱭ ᱠᱟᱫᱟ, ᱚᱱᱟ ᱪᱮᱫᱟᱜ, ᱦᱳᱣᱟᱭ ᱠᱟᱛᱷᱟ ᱪᱮᱫᱟᱜ? ᱛᱟᱦᱞᱮ ᱤᱧ ᱫᱚ ᱵᱟᱹᱧ ᱞᱟᱹᱭ ᱠᱟᱫᱟ ᱛᱚ, ᱟᱸᱡᱚᱢ ᱢᱮ, ᱤᱧ ᱫᱚ ᱵᱟᱹᱧ ᱞᱟᱹᱭ ᱠᱟᱫᱟ, ᱤᱧ ᱫᱚ ᱵᱟᱹᱧ ᱞᱟᱹᱭ ᱠᱟᱫᱟ, ᱢᱟᱱᱮ ᱪᱮᱫ ᱞᱮᱠᱟ? ᱣᱟᱨᱰ ᱡᱟᱦᱟᱸᱧ ᱠᱚᱨᱟᱣ ᱠᱟᱫᱟ, ᱚᱱᱟ ᱫᱚ ᱟᱢᱟᱜ ᱜᱤᱧ ᱥᱟᱵ ᱨᱟᱠᱟᱵ ᱠᱟᱫᱟ᱾ ᱟᱸᱡᱚᱢ ᱢᱮ ᱨᱟᱭᱱᱚᱱᱫᱚ, ᱤᱧ ᱟᱢᱟᱜ ᱠᱟᱛᱷᱟ ᱡᱚᱛᱚ ᱠᱤᱪᱷᱩᱧ ᱵᱩᱡᱽ ᱫᱟᱲᱮᱭᱟᱜ ᱠᱟᱱᱟ, ᱴᱷᱤᱠ ᱜᱮᱭᱟ? ᱵᱟᱝ ᱵᱩᱡᱷᱟᱹᱱ ᱛᱚ ᱦᱚᱲ ᱛᱚᱧ ᱵᱟᱝ ᱠᱟᱱᱟ, ᱵᱩᱡᱮᱫ ᱛᱟᱢᱟᱹᱧ᱾ ᱚᱱᱟ ᱞᱟᱹᱜᱤᱫ ᱡᱩᱫᱤ ᱤᱧ ᱵᱷᱩᱞ ᱟᱠᱟᱫᱟ, ᱤᱧᱟᱹᱜ ᱱᱤᱛᱚᱜ ᱦᱚᱸ ᱤᱠᱟᱹᱧ ᱠᱷᱚᱡᱚᱜ ᱠᱟᱱᱟ᱾ ᱟᱢ ᱡᱮᱢᱚᱱᱮᱢ ᱢᱮᱱ ᱫᱟ ᱥᱮ, ᱮᱢᱱᱤ ᱛᱮᱜᱮ ᱢᱟᱨᱟᱝ ᱜᱮᱛᱟ ᱵᱚᱱᱟ, ᱤᱧᱟᱹᱜ ᱪᱮᱱᱮᱞ ᱨᱮᱱᱟᱜ ᱦᱚᱲ ᱠᱚ ᱰᱷᱮᱨ ᱫᱟᱲᱮᱭᱟᱜᱼᱟ, ᱠᱤᱱᱛᱩ ᱟᱢ ᱠᱷᱚᱡ ᱫᱚ ᱵᱚᱭᱮᱥ ᱫᱚᱧ ᱠᱟᱹᱴᱤᱡ ᱜᱮᱭᱟ᱾ ᱚᱱᱟ ᱦᱚᱛᱮᱡ ᱛᱮ ᱢᱟᱨᱟᱝ ᱦᱚᱲ ᱵᱟᱝ, ᱵᱟᱝ, ᱤᱧ ᱫᱚ ᱚᱱᱟ, ᱟᱸᱡᱚᱢ ᱢᱮ, ᱚᱱᱟ ᱫᱚ ᱵᱟᱹᱧ ᱠᱷᱚᱡ ᱠᱟᱱᱟ, ᱤᱧ ᱫᱚ ᱢᱩᱪᱟᱹᱫ ᱦᱚᱪᱚᱣᱟᱹᱧ ᱢᱮ, ᱢᱩᱪᱟᱹᱫ ᱦᱚᱪᱚᱣᱟᱹᱧ ᱢᱮ᱾ ᱦᱚᱸᱜᱼᱚ ᱱᱟ ᱟᱢ ᱵᱟᱢ ᱢᱩᱪᱟᱹᱫ ᱦᱚᱪᱚ, ᱚᱱᱟ ᱠᱷᱟᱹᱛᱤᱨ ᱤᱧ ᱵᱟᱹᱧ ᱨᱚᱲ ᱫᱟᱲᱮᱭᱟᱜᱼᱟ᱾ ᱟᱸᱡᱚᱢ ᱢᱮ, ᱤᱧ ᱫᱚ ᱵᱟᱹᱧ ᱢᱮᱱ ᱮᱫᱟ ᱡᱮ, ᱪᱮᱫ ᱠᱚ, ᱤᱧ ᱥᱩᱫᱷᱩ ᱯᱚᱭᱮᱱᱴ ᱮᱢ ᱦᱤᱲᱤᱧ ᱦᱚᱪᱚ ᱠᱤᱫᱤᱧᱟ ᱡᱮ ᱤᱧ ᱦᱟᱸᱜ ᱵᱮᱥᱤ ᱥᱟᱵᱥᱠᱨᱟᱭᱵᱟᱨ ᱦᱚᱛᱮᱡ ᱛᱮ ᱤᱧ ᱜᱮ ᱵᱮᱥᱤ ᱵᱮᱥᱤᱧ ᱞᱟᱹᱭᱟ, ᱚᱱᱠᱟ ᱫᱚ ᱵᱟᱝ ᱠᱟᱱᱟ᱾ ᱱᱤᱛ ᱦᱚᱸ ᱫᱟᱫᱟ ᱟᱛᱮᱫ ᱜᱤᱧ ᱨᱚᱲᱟᱢ ᱠᱟᱱᱟ᱾ ᱡᱩᱫᱤ ᱟᱵᱚ ᱱᱩᱭ SNB ᱢᱮᱱᱟᱭᱟ, ᱡᱩᱫᱤ ᱦᱩᱰᱤᱧ ᱜᱮ ᱠᱷᱟᱡ ᱫᱚ ᱵᱚᱭᱦᱟ, ᱦᱩᱰᱤᱧ ᱵᱚᱭᱦᱟ ᱢᱮᱱᱛᱮ, ᱢᱟᱨᱟᱝ ᱠᱷᱟᱡ ᱫᱚ ᱫᱟᱫᱟ ᱢᱮᱱᱛᱮᱧ ᱢᱮᱛᱟᱭᱟ, ᱴᱷᱤᱠ ᱜᱮᱭᱟ᱾ ᱠᱟᱛᱷᱟ ᱦᱩᱭᱩᱜ ᱠᱟᱱᱟ, ᱦᱚᱸᱜᱼᱚᱭ ᱡᱟᱦᱟᱸ ᱟᱵᱚ ᱵᱚᱱ ᱠᱟᱹᱢᱤ ᱠᱟᱱᱟ, ᱵᱷᱤᱰᱤᱭᱳ ᱡᱟᱦᱟᱸ ᱵᱚᱱ ᱵᱮᱱᱟᱣ ᱮᱫᱟ, ᱢᱮᱱᱠᱷᱟᱱ ᱚᱱᱟ ᱥᱩᱴᱷᱟᱹᱢ ᱦᱩᱭᱩᱜ ᱫᱚᱨᱠᱟᱨ ᱛᱚ᱾ ᱢᱮᱱᱠᱷᱟᱱ ᱟᱢ ᱡᱟᱦᱟᱸ ᱵᱷᱤᱰᱤᱭᱳᱢ ᱠᱟᱴ ᱠᱮᱫ ᱛᱤᱧᱟᱹ, ᱚᱱᱟ ᱨᱮᱛᱚ ᱦᱚᱲ ᱵᱟᱠᱚ ᱵᱩᱡᱽ ᱫᱟᱲᱮᱭᱟᱫᱟ᱾ ᱱᱚᱣᱟ ᱛᱚ ᱟᱢ ᱠᱞᱤᱭᱟᱨ ᱥᱤᱠᱟᱹᱨ ᱜᱮ ᱞᱟᱜᱟᱣ ᱢᱮᱭᱟ᱾ ᱚᱱᱟ ᱨᱮ ᱦᱚᱲ ᱵᱟᱠᱚ ᱵᱩᱡᱽ ᱫᱟᱲᱮᱭᱟᱫᱟ, ᱱᱚᱣᱟ ᱠᱚ ᱵᱩᱡᱽ ᱠᱮᱫᱟ ᱥᱟᱶᱛᱟ ᱮᱵᱷᱮᱱ ᱫᱚ ᱫᱟᱞᱟᱞᱮ ᱢᱮᱱ ᱠᱮᱫᱟ᱾ ᱢᱮᱱᱠᱷᱟᱱ ᱪᱮᱫᱟᱜ? ᱚᱱᱟ ᱪᱮᱫᱟᱜ ᱠᱩᱠᱞᱤ ᱨᱮᱱᱟᱜ ᱮᱱᱥᱟᱨ ᱛᱚ ᱦᱚᱲ ᱵᱟᱠᱚ ᱧᱟᱢ ᱞᱮᱫᱟ ᱟᱢᱟᱜ ᱵᱷᱤᱰᱤᱭᱳ ᱨᱮᱫᱚ᱾ ᱱᱚᱣᱟ ᱫᱚ ᱥᱤᱠᱟᱹᱨ ᱜᱮ ᱞᱟᱜᱟᱣ ᱢᱮᱭᱟ ᱥᱮ ᱫᱟᱫᱟ? ᱛᱟᱦᱚᱞᱮ ᱤᱧ ᱫᱚ ᱮᱴᱟᱜ ᱠᱤᱪᱷᱩ ᱫᱚ ᱵᱟᱹᱧ ᱪᱟᱞᱟᱜ ᱠᱟᱱᱟ, ᱮᱴᱟᱜ ᱥᱮᱫ ᱪᱮᱫ ᱦᱚᱸ᱾ ᱚᱱᱟ ᱪᱮᱫᱟᱜ ᱡᱩᱫᱤᱢ ᱞᱟᱹᱭ ᱠᱮᱭᱟ ᱥᱮ, ᱤᱧ ᱱᱚᱣᱟ ᱱᱤᱭᱟᱹ ᱵᱷᱤᱰᱤᱭᱳ ᱦᱚᱸ ᱵᱟᱹᱧ ᱵᱮᱱᱟᱣ ᱠᱮᱭᱟ, ᱥᱤᱠᱟᱹᱨ ᱠᱤᱭᱟᱹᱧ ᱡᱮ ᱵᱟᱝ, ᱦᱮᱸ, ᱨᱟᱭᱱᱟᱛᱷ ᱫᱟ ᱴᱷᱤᱠ ᱜᱮ ᱞᱟᱹᱭ ᱠᱟᱫᱟ ᱡᱮ ᱤᱧ ᱱᱚᱣᱟ ᱮᱠᱴᱤᱝ ᱠᱟᱛᱮ ᱱᱚᱣᱟ ᱢᱮᱱ ᱤᱧᱟᱹᱜ ᱩᱪᱤᱛ ᱵᱟᱝ ᱠᱟᱱ ᱛᱤᱧᱟᱹ, ᱱᱚᱣᱟ ᱵᱷᱚᱝᱜᱤᱢᱟ ᱩᱫᱩᱜ ᱩᱪᱤᱛ ᱵᱟᱝ ᱠᱟᱱ ᱛᱤᱧᱟᱹ᱾ ᱟᱫᱚ ᱦᱟᱯᱮ, ᱟᱫᱚ ᱤᱧ ᱞᱟᱹᱭ ᱦᱚᱪᱚᱧ ᱢᱮ, ᱞᱟᱹᱭ ᱠᱮᱫᱟᱢ᱾ ᱟᱪᱪᱷᱟ, ᱢᱤᱫ ᱦᱚᱲᱮᱢ ᱴᱷᱩᱠᱟᱹᱣ ᱵᱷᱤᱸᱫᱟᱹᱲ ᱜᱚᱫ ᱠᱟᱫᱮᱭᱟ᱾ ᱟᱫᱚ ᱚᱸᱰᱮ ᱠᱤ ᱵᱤᱪᱟᱹᱨᱟ, ᱪᱮᱫᱟᱜ ᱮᱢ ᱫᱟᱞ ᱠᱮᱫᱮᱭᱟ, ᱚᱱᱠᱟ ᱠᱟᱛᱮ ᱩᱱᱤ ᱪᱮᱫᱟᱜ ᱮᱢ ᱜᱚᱡ ᱠᱮᱫᱮᱭᱟ, ᱚᱱᱟ ᱠᱤ ᱢᱟᱱᱮ ᱵᱤᱪᱟᱹᱨᱚᱜᱼᱟ? ᱪᱮᱫᱟᱜ ᱵᱟᱠᱚ ᱠᱩᱞᱤᱭᱮᱭᱟ? ᱵᱟᱠᱚ ᱡᱟᱡᱮᱭᱟ? ᱢᱤᱫᱴᱮᱱ ᱦᱚᱲ ᱡᱩᱫᱤᱢ ᱜᱚᱡᱮᱭᱟ, ᱵᱟᱠᱚ ᱡᱟᱡᱮᱭᱟ, ᱪᱮᱫᱟᱜ ᱮᱢ ᱜᱚᱡ ᱠᱮᱫᱮᱭᱟ? ᱦᱮᱸ᱾ ᱪᱮᱫᱟᱜ ᱵᱟᱠᱚ ᱡᱟᱡᱮᱭᱟ? ᱟᱫᱚ ᱩᱱᱤᱭᱟᱜ ᱫᱚ ᱛᱟᱦᱚᱞᱮ ᱥᱟᱡᱟ ᱫᱚ ᱵᱟᱝ ᱦᱩᱭᱩᱜᱼᱟ ᱛᱚ? ᱪᱮᱫᱟᱜ ᱵᱟᱝ ᱦᱩᱭᱩᱜ ᱛᱟᱭᱟ? ᱱᱤᱥᱪᱳᱭ᱾ ᱛᱟᱦᱚᱞᱮ? ᱱᱤᱥᱪᱳᱭ ᱥᱟᱡᱟ ᱦᱩᱭᱩᱜ ᱛᱟᱭᱟ᱾ ᱚᱱᱟ ᱛᱮᱜᱮ ᱛᱚᱧ ᱢᱮᱛᱟᱢ ᱠᱟᱱᱟ, ᱟᱢ ᱫᱚ ᱱᱚᱜᱼᱚᱭ ᱴᱷᱤᱠ ᱠᱟᱛᱷᱟᱢ ᱵᱩᱡᱽ ᱟᱠᱟᱫᱟ ᱱᱤᱛᱚᱜ᱾ ᱢᱤᱫᱴᱮᱱ ᱦᱚᱲᱮᱢ ᱴᱷᱩᱠᱟᱹᱣ ᱵᱷᱤᱸᱫᱟᱹᱲ ᱠᱮᱫᱮᱭᱟ, ᱢᱮᱱᱠᱷᱟᱱ ᱪᱮᱫᱟᱜ ᱮᱢ ᱴᱷᱩᱠᱟᱹᱣ ᱵᱷᱤᱸᱫᱟᱹᱲ ᱮᱱᱟ? ᱚᱱᱟ ᱠᱟᱨᱚᱱ ᱛᱚ ᱢᱮᱱᱟᱜᱼᱟ᱾ ᱟᱫᱚ ᱵᱟᱝ ᱭᱟ, ᱜᱚᱡ ᱠᱮᱫᱮ ᱫᱚᱢ, ᱟᱫᱚ ᱵᱟᱝ, ᱦᱟᱹᱱᱤ ᱦᱚᱲᱮᱢ ᱜᱚᱡ ᱠᱮᱫᱮᱭᱟ, ᱢᱟᱱᱮ ᱱᱩᱭ, ᱦᱟᱹᱱᱤ ᱡᱟᱦᱟᱸᱭ ᱞᱟᱹᱭ ᱠᱮᱫᱟ, ᱮᱴᱟᱜ ᱦᱚᱲᱮᱢ ᱴᱷᱩᱠᱟᱹᱣ ᱠᱮᱫᱮᱭᱟ, ᱡᱮ ᱩᱱᱤ ᱞᱟᱹᱭ ᱠᱟᱫ ᱛᱮ ᱱᱩᱭᱤᱧ ᱴᱷᱩᱠᱟᱹᱣ ᱠᱮᱫᱮᱭᱟ᱾ ᱟᱪᱪᱷᱟ, ᱢᱟ ᱞᱟᱹᱭ ᱯᱩᱨᱟᱹᱣ ᱞᱮᱢ᱾ ᱚᱱᱟᱴᱟᱜ ᱤᱧ ᱞᱟᱹᱞᱟᱹᱭ ᱠᱟᱱᱟ, ᱚᱱᱟᱴᱟᱜ᱾ ᱦᱮᱸ, ᱢᱟ ᱞᱟᱹᱭ ᱢᱤᱫᱴᱟᱝ ᱦᱚᱲ ᱥᱟᱵ ᱢᱮ, ᱟᱸᱡᱚᱢ ᱢᱮ, ᱢᱤᱫᱴᱟᱝ ᱦᱚᱲᱮ ᱢᱮᱛᱟᱜ ᱢᱮᱭᱟ ᱟᱨ ᱢᱤᱫᱴᱟᱝ ᱦᱚᱲᱮᱢ ᱴᱷᱩᱠᱟᱹᱣ ᱵᱷᱤᱸᱫᱟᱹᱲ ᱠᱟᱛᱮᱢ ᱜᱚᱡ ᱠᱮᱫᱮᱭᱟ᱾ ᱟᱫᱚᱢ ᱞᱟᱹᱭᱫᱟ, "ᱦᱟᱹᱱᱤ ᱢᱮᱛᱟᱫᱤᱧ ᱛᱟᱦᱮᱸᱫ ᱛᱚ ᱚᱱᱟᱛᱮ ᱱᱩᱭᱤᱧ ᱜᱚᱡ ᱠᱮᱫᱮᱭᱟ", ᱚᱱᱟ ᱦᱩᱭᱩᱜᱼᱟ? ᱟᱨᱮ, ᱟᱢ ᱫᱚ ᱵᱟᱹᱧ ᱴᱷᱩᱠᱟᱹᱣ ᱟᱠᱟᱫ ᱢᱮ ᱫᱚ᱾ ᱡᱩᱫᱤ ᱢᱚᱱᱮ ᱠᱟᱱᱟ ᱟᱢ ᱰᱟᱭᱨᱮᱠᱴ ᱤᱧ ᱴᱷᱩᱠᱟᱹᱣ ᱠᱟᱫᱟ, ᱛᱟᱦᱚᱞᱮ ᱠᱷᱟᱱ ᱟᱸᱡᱚᱢ ᱢᱮ᱾ ᱦᱚᱸᱜᱼᱚ ᱱᱟ, ᱦᱚᱸᱜᱼᱚ ᱱᱚᱰᱮ ᱤᱧ ᱱᱟᱥᱮᱱᱟᱜ ᱨᱚᱲ ᱦᱚᱪᱚᱧ ᱢᱮ, ᱵᱟᱠᱷᱟᱱ ᱤᱧᱟᱹᱜ ᱠᱟᱛᱷᱟ ᱦᱤᱲᱤᱧᱚᱜᱼᱟ, ᱱᱚᱰᱮ ᱦᱚᱲ ᱵᱟᱠᱚ ᱵᱩᱡᱽ ᱫᱟᱲᱮᱭᱟᱜᱼᱟ᱾ ᱟᱢ ᱡᱮᱢ ᱢᱮᱱᱫᱟ ᱢᱤᱫᱴᱮᱱ ᱦᱚᱲᱮ ᱴᱷᱩᱠᱟᱹᱣ ᱠᱮᱫ ᱢᱮᱭᱟ, ᱛᱟᱯᱚᱨᱮ ᱤᱧ ᱮᱴᱟᱜ ᱦᱚᱲᱤᱧ ᱫᱟᱞ ᱜᱚᱡᱮᱭᱟ᱾ ᱟᱫᱚ ᱟᱢ ᱫᱚ ᱤᱧ ᱫᱚ ᱵᱟᱹᱧ ᱫᱟᱞ ᱜᱚᱡ ᱟᱠᱟᱫ ᱢᱮᱭᱟ, ᱢᱚᱱᱳᱡᱽ ᱛᱟᱹᱞᱤᱧᱟᱜ ᱡᱟᱦᱟᱸ ᱠᱚᱱᱴᱨᱳᱵᱷᱟᱨᱥᱤ ᱠᱟᱱᱟ, ᱴᱷᱤᱠ ᱜᱮᱭᱟ, ᱪᱟᱹᱞᱩᱜ ᱠᱟᱱᱟ, ᱦᱚᱭᱛᱳ ᱟᱢ ᱵᱟᱢ ᱤᱱᱵᱷᱚᱞᱵᱷ ᱟᱠᱟᱱᱟ, ᱠᱤᱱᱛᱩ ᱟᱢ ᱜᱮᱛᱚ ᱚᱱᱟ ᱡᱟᱭᱜᱟ ᱨᱮ ᱟᱞᱚ ᱦᱟᱦᱟᱜ ᱢᱮᱱᱮᱢ ᱪᱟᱞᱟᱣ ᱟᱠᱟᱱᱟ᱾ ᱦᱟᱦᱟᱜ ᱢᱮᱱ ᱠᱟᱛᱮ ᱡᱟᱦᱟᱸ ᱦᱟᱦᱟᱜ ᱮᱢ ᱢᱮᱱ ᱮᱫᱟ, ᱚᱱᱟ ᱦᱟᱦᱟᱜ ᱨᱮᱫᱚ ᱦᱟᱦᱟᱜ ᱞᱮᱠᱟ ᱵᱟᱝ ᱵᱩᱡᱷᱟᱹᱜ ᱠᱟᱱ ᱛᱟᱢᱟ, ᱵᱩᱡᱩᱜ ᱠᱟᱱ ᱛᱟᱢᱟ ᱱᱚᱣᱟ ᱨᱮ ᱟᱢᱮᱢ ᱩᱥᱠᱟᱹᱣ ᱠᱮᱫᱟ ᱢᱮᱱᱛᱮ, ᱩᱥᱠᱩᱨ ᱟᱫᱟᱢ᱾ ᱢᱟᱱᱮ ᱪᱮᱫ ᱤᱧ ᱫᱚ ᱚᱸᱰᱮᱧ ᱵᱤᱪᱟᱹᱨ ᱛᱟᱵᱤᱱᱟ ᱟᱹᱵᱤᱱᱟᱜ? ᱵᱤᱪᱟᱹᱨ ᱨᱮᱱᱟᱜ ᱡᱟᱭᱜᱟ ᱫᱚ ᱤᱧ ᱫᱚ ᱵᱟᱹᱧ ᱢᱮᱛᱟᱢ ᱠᱟᱱᱟ, ᱢᱮᱱᱠᱷᱟᱱ ᱟᱢ ᱱᱚᱣᱟ ᱨᱮᱢ ᱢᱮᱱ ᱦᱚᱪᱚ ᱠᱮᱫᱟ᱾ ᱦᱟᱦᱟᱜ ᱞᱟᱹᱭ ᱞᱟᱹᱭ ᱠᱷᱟᱱ ᱫᱚ ᱟᱢ ᱦᱟᱦᱟᱜ ᱮᱢ ᱞᱟᱹᱭ ᱫᱚ, ᱦᱟᱦᱟᱜ ᱢᱟᱱᱮ ᱛᱚ ᱵᱤᱪᱟᱹᱨ ᱛᱟᱵᱤᱱᱤᱧ᱾ ᱟᱨᱮ, ᱟᱢ ᱫᱚ ᱡᱮᱦᱮᱛᱩ ᱱᱚᱣᱟ ᱡᱟᱭᱜᱟ ᱨᱮᱢ ᱢᱮᱱᱟ, ᱱᱚᱣᱟ ᱛᱚ ᱤᱧ ᱞᱟᱹᱭ ᱜᱮ ᱞᱟᱜᱟᱣ ᱢᱮᱭᱟ ᱡᱮ ᱱᱩᱠᱤᱱ, ᱟᱢ ᱫᱚ ᱪᱮᱫᱟᱜ ᱱᱩᱭᱮᱢ ᱫᱟᱞᱮ ᱠᱟᱱᱟ ᱢᱮᱱᱛᱮ? ᱪᱮᱫᱟᱜ ᱤᱧ ᱫᱟᱫᱟᱞ ᱥᱟᱱᱟ ᱠᱤᱫᱤᱧᱟ? ᱟᱸᱡᱚᱢ, ᱟᱸᱡᱚᱢ, ᱟᱸᱡᱚᱢ ᱢᱮ, ᱢᱤᱫᱴᱟᱝ ᱱᱤᱛ ᱦᱚᱸᱧ ᱢᱮᱛᱟᱢ ᱠᱟᱱᱟ, ᱛᱟᱨ ᱢᱟᱱᱮ ᱜᱮᱛᱚ ᱤᱧ ᱫᱚ ᱵᱤᱪᱟᱹᱨ ᱦᱩᱭᱩᱜ ᱛᱤᱧᱟ᱾ ᱛᱟᱨ ᱢᱟᱱᱮ ᱜᱮ ᱟᱹᱵᱤᱱ ᱡᱟᱦᱟᱸ ᱠᱚᱱᱴᱨᱳᱵᱷᱟᱨᱥᱤ ᱛᱟᱵᱤᱱ, ᱚᱱᱟᱨᱮ ᱤᱧ ᱵᱤᱪᱟᱹᱨ ᱦᱩᱭᱩᱜ ᱛᱟᱵᱤᱱᱟ, ᱛᱚᱵᱮᱱᱟ ᱚᱱᱟ ᱠᱟᱛᱷᱟᱧ ᱥᱟᱵ ᱟᱹᱜᱩ ᱫᱟᱲᱮᱭᱟᱜᱼᱟ᱾ ᱟᱢ ᱟᱸᱡᱚᱢ ᱢᱮ, ᱢᱤᱫᱴᱮᱱ ᱡᱤᱱᱤᱥ ᱟᱢ ᱧᱮᱞ ᱢᱮ, ᱵᱷᱩᱞ ᱠᱟᱱᱟ, ᱚᱱᱟ ᱚᱠᱟᱴᱟᱜ ᱤᱧ ᱞᱟᱹᱭᱟᱢ ᱠᱟᱱᱟ᱾ ᱟᱢ ᱡᱩᱫᱤ ᱥᱟᱹᱨᱤ ᱫᱷᱚᱨᱚᱢ, ᱟᱸᱡᱚᱢ, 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 ᱩᱱᱤ ᱵᱮᱠᱛᱤᱜᱚᱛᱚ ᱟᱢ ᱪᱮᱫ ᱠᱚᱢ ᱞᱟᱹᱭ ᱠᱮᱫᱟ ᱵᱟᱢ ᱞᱟᱹᱭ ᱠᱮᱫᱟ, ᱤᱧ ᱦᱚᱸ ᱮᱠᱷᱚᱱᱚᱧ ᱞᱟᱹᱭ ᱠᱟᱱᱟ, ᱤᱧ ᱵᱟᱹᱧ ᱟᱹᱜᱩ ᱠᱟᱫᱟ᱾ ᱟᱢ ᱡᱩᱫᱤ ᱩᱱᱤ ᱡᱟᱦᱟᱸ ᱫᱷᱚᱨᱚᱢ ᱜᱮ ᱢᱟᱱᱟᱣ ᱠᱮᱫ, ᱴᱷᱤᱠ ᱟᱪᱷᱮ, ᱩᱱᱤᱭᱟᱜ ᱟᱡᱟᱜ ᱢᱟᱱᱟᱣ ᱫᱟᱲᱮᱭᱟᱜ, ᱠᱤᱱᱛᱩ ᱚᱱᱟ ᱩᱭᱦᱟᱹᱨ ᱦᱩᱭ ᱠᱚᱜ ᱛᱟᱢᱟ ᱡᱮ ᱱᱚᱜᱼᱚ ᱱᱟ ᱡᱩᱫᱤ ᱤᱧᱟᱹᱜ ᱞᱟᱹᱭ ᱞᱟᱦᱟᱨᱮ ᱡᱟᱦᱟᱸ ᱚᱝᱜᱚ ᱵᱷᱚᱝᱜᱤ ᱠᱟᱛᱮᱢ ᱞᱟᱹᱭ ᱠᱮᱫᱟ, ᱚᱱᱟ ᱞᱟᱹᱭ ᱞᱟᱦᱟᱨᱮ ᱱᱚᱣᱟ ᱨᱮᱱᱟᱜ ᱮᱯᱷᱮᱠᱴ ᱚᱠᱟ ᱡᱟᱭᱜᱟ ᱨᱮ ᱪᱟᱞᱟᱜᱼᱟ? ᱢᱟᱱᱮ ᱱᱚᱜᱼᱚ ᱱᱟ ᱡᱟᱦᱟᱸ ᱮᱯᱷᱮᱠᱴ ᱠᱟᱱᱟ, ᱢᱟᱱᱮ ᱢᱤᱫᱴᱟᱝ ᱫᱷᱚᱨᱚᱢ ᱱᱤᱭᱮ, ᱢᱟᱱᱮ ᱤᱭᱟᱹ ᱥᱮᱱᱴᱤᱢᱮᱱᱴᱟᱞ ᱡᱤᱱᱤᱥ ᱠᱟᱱᱟ ᱵᱷᱟᱹᱭ᱾ ᱮᱠᱫᱚᱢ, ᱮᱠᱫᱚᱢ᱾ ᱚᱱᱟ ᱟᱢ ᱵᱩᱡᱟ ᱥᱮ ᱵᱟᱝ, ᱤᱧ ᱫᱚ ᱵᱟᱹᱧ ᱵᱟᱰᱟᱭᱟ, ᱱᱤᱛᱚᱜ ᱦᱚᱧ ᱢᱮᱛᱟᱢ ᱠᱟᱱᱟ᱾ ᱠᱟᱨᱚᱱ ᱥᱟᱹᱨᱤᱜᱮ ᱢᱤᱫᱴᱟᱝ ᱫᱷᱚᱨᱚᱢ ᱱᱤᱭᱮ, ᱢᱟᱱᱮ ᱪᱟᱞᱟᱜ ᱠᱟᱱᱟ᱾ ᱵᱟᱝᱞᱟᱫᱮᱥ ᱨᱮᱱᱟᱜ ᱧᱮᱞ ᱢᱮ ᱱᱤᱛᱚᱜ ᱪᱮᱫ ᱚᱵᱚᱥᱛᱷᱟ ᱱᱚᱰᱮ, ᱟᱵᱚ ᱵᱷᱟᱨᱚᱛ ᱨᱮ ᱪᱮᱫ ᱦᱩᱭᱩᱜ ᱠᱟᱱᱟ, ᱦᱟᱸᱰᱮᱱᱟᱜ ᱨᱤᱭᱮᱠᱥᱚᱱ ᱱᱚᱰᱮ ᱦᱮᱡ ᱟᱠᱟᱱᱟ᱾ ᱛᱟᱦᱚᱞᱮ ᱱᱚᱜᱼᱚ ᱱᱟ ᱠᱚᱫᱚ ᱱᱤᱛᱚᱜ ᱦᱚᱸ ᱟᱵᱚ ᱥᱟᱱᱛᱟᱲ ᱨᱮᱦᱚᱸ ᱥᱮᱱᱴᱤᱢᱮᱱᱴ ᱢᱮᱱᱟᱜᱼᱟ, ᱦᱚᱭᱛᱳ ᱟᱵᱚ ᱵᱟᱵᱚ ᱯᱨᱚᱠᱟᱥᱟ, ᱟᱞᱟᱫᱟ ᱵᱮᱯᱟᱨ᱾ ᱮᱠᱫᱚᱢ, ᱮᱠᱫᱚᱢ᱾ ᱟᱨ ᱵᱟᱠᱷᱟᱱ ᱚᱱᱟ ᱫᱚ ᱥᱮᱱᱴᱤᱢᱮᱱᱴ ᱫᱚ ᱵᱩᱡᱽ ᱟᱵᱚᱱ, ᱫᱚᱢᱮ ᱵᱚᱱ ᱵᱩᱡᱟ, ᱟᱛᱳ ᱚᱲᱟᱜ ᱨᱮ ᱡᱟᱦᱟᱸᱭ ᱠᱚ ᱛᱟᱦᱮᱱᱟ ᱵᱩᱡᱟ᱾ ᱠᱤᱱᱛᱩ ᱡᱚᱠᱷᱚᱱ ᱜᱮ ᱢᱤᱫᱴᱟᱝ ᱥᱳᱥᱟᱞ ᱢᱤᱰᱤᱭᱟ ᱠᱟᱛᱷᱟ ᱛᱟᱞᱟᱨᱮ ᱚᱱᱟ ᱥᱮᱱᱴᱤᱢᱮᱱᱴ ᱡᱤᱱᱤᱥ ᱠᱟᱛᱷᱟ ᱨᱟᱠᱟᱵᱚᱜᱼᱟ, ᱩᱱ ᱠᱷᱟᱱ ᱜᱮ ᱢᱟᱱᱮ ᱵᱟᱹᱲᱤᱡ ᱫᱚ ᱠᱟᱱᱟ᱾ ᱟᱫᱚ ᱱᱚᱜᱼᱚ ᱱᱟ ᱜᱮ ᱢᱟᱱᱮ ᱵᱟᱯᱮ ᱥᱤᱠᱟᱹᱨ ᱞᱟᱹᱜᱤᱫᱚᱜ ᱠᱟᱱᱟ ᱟᱨᱠᱤ ᱟᱯᱮ᱾ ᱟᱨᱮ ᱟᱯᱮ ᱢᱟᱱᱮ ᱟᱢ ᱟᱨᱠᱤ ᱟᱢ᱾ ᱚᱠᱟ ᱴᱷᱮᱱ ᱤᱧ ᱫᱚ ᱵᱟᱹᱧ ᱥᱤᱠᱟᱹᱨ ᱮᱫᱟ? ᱢᱟᱥᱮ ᱞᱟᱹᱭ ᱛᱤᱧ ᱢᱮ, ᱚᱠᱟᱴᱟᱜ ᱵᱟᱹᱧ ᱥᱤᱠᱟᱹᱨ ᱟᱠᱟᱫᱟ? ᱟᱫᱚ ᱥᱮᱱᱴᱤᱢᱮᱱᱴ, ᱟᱸᱡᱚᱢ, ᱤᱧ ᱛᱚ ᱚᱱᱟᱜᱤᱧ ᱞᱟᱹᱭ ᱠᱟᱫ ᱢᱮᱭᱟ, ᱮᱭ ᱡᱮ ᱚᱠᱟᱴᱟᱜ ᱵᱟᱹᱧ ᱥᱤᱠᱟᱹᱨ ᱟᱠᱟᱫᱟ? ᱟᱢ ᱞᱟᱹᱭ ᱵᱷᱟᱹᱭ, ᱛᱟᱞᱟᱝ ᱢᱮ ᱢᱟ᱾ ᱨᱟᱢᱞᱟᱞ ᱵᱷᱟᱹᱭ, ᱱᱚᱜᱼᱚ ᱱᱟ ᱥᱟᱹᱨᱤ ᱫᱷᱚᱨᱚᱢ ᱫᱟᱞᱟᱞ ᱡᱟᱦᱟᱸᱢ ᱞᱟᱹᱭ ᱮᱫᱟ, ᱥᱟᱹᱨᱤ ᱫᱷᱚᱨᱚᱢ ᱫᱟᱞᱟᱞ ᱫᱚ ᱟᱞᱚᱢ ᱞᱟᱹᱭᱚᱜᱼᱟ, ᱚᱱᱟᱜᱤᱧ ᱞᱟᱹᱭ ᱠᱟᱱᱟ ᱤᱧ ᱫᱚ᱾ ᱟᱫᱚ ᱚᱱᱟ ᱴᱩᱠᱩ ᱜᱤᱧ ᱠᱟᱴ ᱠᱟᱜ ᱛᱟᱢᱟ᱾ ᱟᱫᱚ ᱤᱧ ᱫᱚ ᱟᱸᱡᱚᱢ ᱢᱮ, ᱵᱮᱥᱤ ᱡᱮ ᱦᱟᱱᱟ ᱠᱚ ᱡᱚᱠᱷᱚᱱ ᱦᱟᱱᱟᱧ ᱦᱟᱛᱟᱣ ᱛᱟᱢᱟ, ᱛᱟᱨ ᱢᱟᱱᱮ ᱱᱩᱠᱩᱣᱟᱜ ᱦᱚᱸᱛᱚ ᱠᱟᱱᱟ᱾ ᱱᱩᱠᱩᱣᱟᱜ ᱠᱟᱛᱷᱟ ᱧᱮᱞ ᱢᱮ, ᱵᱟᱹᱧ ᱞᱟᱹᱭ ᱠᱮᱫᱟ᱾ ᱴᱷᱤᱠ ᱜᱮᱢ ᱞᱟᱹᱭ ᱠᱟᱫᱟ, ᱴᱷᱤᱠ ᱜᱮᱢ ᱞᱟᱹᱭ ᱠᱟᱫᱟ, ᱨᱟᱢᱞᱟᱞ ᱢᱟᱱᱰᱤ ᱫᱟᱞᱟᱞ ᱡᱟᱦᱟᱸᱢ ᱞᱟᱹᱭ ᱠᱮᱫᱟ, ᱱᱚᱣᱟ ᱫᱚ ᱟᱞᱚᱢ ᱞᱟᱹᱭᱮᱫ ᱛᱟᱵᱚᱱᱟ ᱵᱷᱟᱹᱭ, ᱴᱷᱤᱠ ᱜᱮᱢ ᱞᱟᱹᱭ ᱠᱟᱫᱟ᱾ ᱠᱤᱱᱛᱩ ᱦᱚᱲ ᱫᱚ ᱚᱱᱟ ᱫᱚ ᱵᱟᱭ ᱵᱩᱡᱽ ᱞᱮᱫᱟ, ᱟᱢ ᱡᱟᱦᱟᱸᱢ ᱵᱩᱡᱷᱟᱹᱣ ᱦᱚᱪᱚᱭᱮᱫ ᱠᱚᱣᱟ᱾ ᱪᱮᱫᱟᱜ ᱫᱟᱞᱟᱞᱮ ᱢᱮᱱ ᱠᱮᱫᱟ, ᱱᱚᱣᱟ ᱦᱚᱲ ᱠᱚ ᱵᱩᱡᱽ ᱞᱮᱫᱟ ᱠᱤ? ᱟᱨᱚ ᱪᱮᱫᱟᱜ ᱠᱟᱛᱷᱟᱭ ᱞᱟᱹᱭᱟ? ᱟᱨᱮ, ᱚᱸᱰᱮ ᱜᱮᱛᱚ ᱟᱢ ᱫᱚ ᱭᱟ, ᱢᱤᱫᱴᱟᱝ ᱦᱚᱲ ᱪᱮᱫᱟᱜ ᱠᱚ ᱫᱟᱞ ᱠᱮᱫᱮᱭᱟ, ᱦᱟᱱᱟ ᱨᱟᱹᱜᱤ ᱱᱟᱰᱮᱢ ᱡᱷᱟᱲᱟᱣᱟ ᱠᱤ? ᱚᱸᱰᱮ ᱜᱮᱛᱚ ᱟᱢ ᱵᱟᱢ ᱵᱩᱡᱽ ᱫᱟᱲᱮᱭᱟᱜ ᱠᱟᱱᱟ, ᱠᱟᱨᱚᱱ ᱟᱢ ᱤᱧ ᱫᱩᱧ ᱵᱩᱡᱽ ᱟᱠᱟᱫᱟ, ᱟᱸᱡᱚᱢ ᱢᱮ, ᱤᱧ ᱢᱤᱫᱴᱟᱝ ᱠᱟᱛᱷᱟᱧ ᱢᱮᱛᱟᱢ ᱠᱟᱱᱟ, ᱦᱟᱸᱰᱮ ᱢᱤᱫᱴᱟᱝ ᱦᱚᱲ ᱫᱟᱞ ᱠᱮᱫᱮᱭᱟ ᱠᱚ, ᱟᱫᱚ ᱪᱮᱫᱟᱜ ᱠᱚ ᱫᱟᱞ ᱠᱮᱫᱮᱭᱟ? ᱱᱟᱰᱮ ᱠᱤ ᱡᱟᱦᱟᱸ ᱩᱱᱤ ᱨᱟᱹᱜᱤ ᱡᱷᱟᱲᱟᱣᱟᱭ? ᱤᱧ ᱫᱚ ᱚᱱᱮ ᱚᱱᱟ ᱠᱟᱛᱷᱟᱧ ᱞᱟᱹᱭᱫᱟ᱾ ᱟᱢ ᱚᱠᱚᱭᱮ ᱢᱮᱛᱟᱜ ᱢᱮᱭᱟ, ᱪᱮᱫᱟᱜ ᱫᱟᱞᱟᱞᱮ ᱢᱮᱛᱟᱜ ᱢᱮᱭᱟ, ᱵᱟᱭ ᱢᱮᱛᱟᱜ ᱢᱮᱭᱟ, ᱟᱫᱚ ᱚᱱᱟ ᱨᱟᱹᱜᱤ ᱡᱷᱟᱲᱟᱣ ᱚᱸᱰᱮ ᱥᱟᱹᱨᱤ ᱫᱷᱚᱨᱚᱢ ᱨᱮᱢ ᱟᱹᱜᱩᱭᱮᱫ ᱫᱚ᱾ ᱟᱫᱚ ᱟᱢ ᱡᱟᱦᱟᱸ ᱯᱚᱭᱮᱱᱴ ᱨᱮ ᱡᱟᱦᱟᱸ ᱟᱢᱮᱢ ᱥᱟᱵ ᱨᱟᱠᱟᱵ ᱠᱮᱫ ᱛᱤᱧᱟᱹ, ᱱᱚᱣᱟ ᱟᱢ ᱚᱠᱟ ᱰᱟᱦᱟᱨ ᱛᱮᱢ ᱤᱫᱤ ᱠᱮᱫᱟ? ᱡᱮ ᱨᱟᱢᱞᱟᱞ ᱢᱟᱱᱰᱤ ᱫᱟᱞᱟᱞᱮ ᱞᱟᱹᱭ ᱠᱮᱫᱟ᱾ ᱦᱳᱭ ᱛᱚ, ᱞᱟᱹᱭ ᱠᱮᱫᱟᱭ ᱛᱚ᱾ ᱞᱟᱹᱭ ᱠᱟᱫᱟᱭ, ᱫᱟᱞᱟᱞ ᱛᱚ ᱞᱟᱹᱭ ᱠᱮᱫᱟ᱾ ᱤᱧ ᱫᱚ ᱟᱸᱡᱚᱢ ᱢᱮ, ᱟᱸᱡᱚᱢ ᱢᱮ, ᱚᱱᱟ ᱫᱚ ᱤᱧ ᱦᱚᱧ ᱢᱮᱱᱫᱟ, ᱤᱧ ᱦᱚᱧ ᱢᱮᱱᱫᱟ, ᱫᱟᱞᱟᱞᱤᱧ ᱢᱮᱱ ᱟᱠᱟᱫᱟ᱾ ᱦᱮᱸ᱾ ᱱᱤᱛᱚᱜ ᱱᱚᱜᱼᱚᱭ ᱡᱮ ᱟᱢᱤᱧ ᱯᱷᱳᱱᱟᱢ ᱠᱟᱱᱟ, ᱪᱮᱫᱟᱜ ᱤᱧ ᱯᱷᱳᱱᱟᱢ ᱠᱟᱱᱟ ᱞᱟᱹᱭ ᱢᱮᱥᱮ? ᱚᱱᱟ ᱫᱚ ᱪᱮᱫᱟᱜ ᱮᱢ ᱯᱷᱳᱱᱟᱹᱧ ᱠᱟᱱᱟ? ᱦᱚᱭᱛᱳ ᱤᱧ ᱥᱟᱞᱟᱜ ᱨᱚᱯᱚᱲ ᱞᱟᱹᱜᱤᱫ ᱟᱢ, ᱡᱟᱭᱦᱳᱠ᱾ ᱦᱳᱭ, ᱚᱱᱟ ᱠᱟᱛᱷᱟ ᱜᱮ, ᱚᱱᱟ ᱠᱟᱛᱷᱟ ᱫᱤᱥᱚᱢ ᱦᱚᱲ ᱠᱚ ᱵᱩᱡᱽ ᱠᱮᱫᱟ, ᱨᱚᱯᱚᱲ ᱞᱟᱹᱜᱤᱫ ᱱᱩᱭ ᱯᱷᱳᱱ ᱮᱫᱟ᱾ ᱟᱫᱚ ᱚᱱᱟ ᱠᱷᱟᱹᱛᱤᱨ ᱟᱢ ᱡᱟᱦᱟᱸ ᱫᱟᱞᱟᱞᱮᱢ ᱞᱟᱹᱭ ᱠᱮᱫᱟ, ᱟᱫᱚ ᱟᱢ ᱫᱚᱢ ᱢᱤᱛᱟᱹᱧᱟ ᱟᱢᱮᱢ ᱯᱷᱳᱱᱮᱫ ᱫᱚ, ᱯᱷᱳᱱᱮᱫ ᱫᱚ, ᱢᱮᱱᱠᱷᱟᱱ ᱪᱮᱫᱟᱜ ᱤᱧ ᱯᱷᱳᱱᱟ, ᱢᱤᱫᱴᱟᱝ ᱠᱟᱨᱚᱱ ᱛᱚ ᱢᱮᱱᱟᱜᱼᱟ ᱥᱮ? ᱚᱱᱟ ᱫᱚ ᱮᱠᱡᱟᱢᱯᱮᱞ ᱵᱟᱝ ᱠᱟᱱᱟ ᱵᱷᱟᱹᱭ᱾ ᱚᱱᱠᱟ ᱟᱨᱮ, ᱠᱟᱛᱮ ᱫᱚ ᱵᱟᱠᱚ, ᱟᱫᱚ ᱟᱢ ᱵᱟᱹᱧ ᱵᱩᱡᱷᱟᱹᱣ ᱚᱱᱟ ᱫᱚ ᱵᱟᱠᱚ ᱵᱤᱪᱟᱹᱨᱟ ᱚᱱᱠᱟ ᱠᱟᱛᱮ ᱫᱚ᱾ ᱢᱤᱫ ᱦᱚᱲᱮ ᱢᱮᱛᱟᱜ ᱢᱮᱭᱟ ᱟᱨ ᱯᱩᱨᱟᱹ, ᱢᱟᱱᱮ ᱯᱩᱨᱟᱹ ᱥᱟᱱᱟᱢ, ᱢᱟᱱᱮ ᱦᱚᱲᱟᱜ ᱥᱮᱱᱴᱤᱢᱮᱱᱴ ᱮᱢ ᱡᱩᱲᱟᱹᱣ ᱜᱚᱫ ᱠᱟᱜᱼᱟ᱾ ᱱᱚᱣᱟ ᱫᱚ ᱟᱢ ᱠᱩᱞᱤ ᱠᱚᱢ, ᱡᱷᱚᱛᱚ ᱡᱟᱦᱟᱸᱭ ᱜᱮ ᱠᱩᱞᱤ ᱠᱚᱢ ᱡᱮ ᱱᱚᱣᱟ ᱴᱷᱤᱠ ᱠᱟᱱᱟ ᱥᱮ ᱵᱟᱝ᱾ ᱟᱸᱡᱚᱢ ᱢᱮ, ᱤᱧ ᱫᱚ ᱚᱱᱟ ᱯᱚᱭᱮᱱᱴ ᱠᱟᱱᱟ, ᱟᱸᱡᱚᱢ ᱢᱮ, ᱟᱸᱡᱚᱢ ᱢᱮ, ᱟᱢ ᱫᱚ ᱵᱟᱹᱲᱤᱡ ᱫᱚ ᱵᱟᱹᱧ ᱢᱚᱱᱮ ᱠᱟᱫᱟ ᱟᱨ ᱵᱟᱹᱲᱤᱡ ᱠᱟᱛᱮ ᱫᱚ ᱵᱟᱹᱧ ᱞᱟᱹᱭ ᱠᱟᱫᱟ᱾ ᱟᱸᱡᱚᱢ ᱢᱮ, ᱤᱧᱤᱧ ᱵᱩᱡᱽ ᱠᱮᱫᱟ, ᱟᱫᱚ ᱡᱟᱦᱟᱸ ᱞᱮᱠᱟ ᱟᱠᱟᱱ ᱜᱮ, ᱤᱧ ᱱᱤᱛᱚᱜ ᱤᱧ ᱞᱟᱹᱭ ᱮᱫᱟ ᱡᱮ ᱫᱟᱞᱟᱞ ᱪᱮᱫᱟᱜ ᱤᱧ ᱞᱟᱹᱭ ᱟᱠᱟᱫᱟ, ᱚᱱᱟ ᱫᱚ ᱫᱤᱥᱚᱢ ᱦᱚᱲ ᱠᱚ ᱧᱮᱞᱟ, ᱵᱷᱤᱡᱤᱴ ᱟᱠᱚ᱾ ᱟᱨ ᱟᱢ ᱡᱟᱦᱟᱸᱢ ᱥᱟᱵ ᱨᱟᱠᱟᱵ ᱟᱠᱟᱫ, ᱡᱟᱦᱟᱸ ᱯᱚᱭᱮᱱᱴ ᱠᱟᱱ ᱛᱟᱢᱟ, ᱟᱢ ᱩᱫᱽᱫᱷᱟᱨ ᱥᱟᱱᱟᱭᱮᱫ ᱢᱮ, ᱱᱚᱣᱟ ᱦᱚᱸ ᱟᱢ ᱞᱮᱠᱟᱛᱮᱢ ᱠᱚᱨᱟᱣ ᱟᱠᱟᱫᱟ, ᱴᱷᱤᱠ ᱜᱮᱭᱟ, ᱠᱤᱱᱛᱩ ᱤᱧᱟᱹᱜ ᱢᱚᱱᱮ ᱨᱮ ᱚᱱᱟ ᱥᱚᱴᱷᱤᱠ ᱵᱟᱹᱧ ᱢᱚᱱᱮ ᱞᱮᱫ ᱛᱮ ᱱᱚᱣᱟ ᱟᱢ ᱨᱤᱯᱞᱟᱭ ᱟᱹᱜᱩ ᱟᱠᱟᱫ ᱢᱮᱭᱟ, ᱱᱚᱣᱟ ᱫᱚ ᱤᱧᱟᱹᱜ ᱵᱷᱩᱞ ᱠᱟᱱ ᱛᱤᱧᱟᱹ, ᱴᱷᱤᱠ ᱜᱮᱭᱟ᱾ ᱟᱫᱚ ᱟᱢ ᱡᱟᱦᱟᱸᱢ ᱫᱟᱞᱟᱞᱮᱢ ᱢᱮᱱ ᱠᱟᱫ ᱪᱮᱫ ᱠᱟᱨᱚᱱ ᱛᱮ, ᱚᱱᱟ ᱫᱚ ᱫᱤᱥᱚᱢ ᱦᱚᱲ ᱠᱚ ᱵᱚᱞᱚᱜᱼᱟ, ᱤᱭᱩᱴᱩᱵᱽ ᱪᱮᱱᱮᱞ ᱨᱮ ᱧᱮᱞ ᱟᱠᱚ, ᱟᱠᱚ ᱠᱚ ᱵᱩᱡᱟ᱾ ᱢᱮᱱᱠᱷᱟᱱ ᱱᱤᱛᱚᱜ ᱟᱢ ᱞᱟᱹᱭ ᱢᱮ ᱚᱠᱟ ᱞᱮᱠᱟ ᱨᱮ ᱱᱚᱣᱟ ᱠᱚᱱᱴᱨᱳᱵᱷᱟᱨᱥᱤ ᱪᱟᱵᱟᱜᱼᱟ, ᱱᱚᱣᱟ ᱡᱟᱭᱜᱟ ᱨᱮ ᱟᱢ ᱦᱤᱡᱩᱜ ᱢᱮ, ᱠᱟᱨᱚᱱ ᱤᱧ ᱵᱩᱡᱽ ᱠᱮᱫᱟ ᱪᱮᱫ ᱠᱟᱱᱟ ᱟᱸᱡᱚᱢ ᱢᱮ, ᱵᱤᱥᱚᱭ ᱴᱟ᱾ ᱪᱟᱵᱟ ᱫᱚ ᱪᱮᱫ, ᱤᱧ ᱞᱟᱹᱭᱟᱫ ᱢᱮᱭᱟ, ᱮᱱᱟᱝ ᱨᱮᱜᱮᱧ ᱞᱟᱹᱭᱟᱫ ᱢᱮᱭᱟ᱾ ᱱᱚᱣᱟ ᱤᱧ ᱛᱤᱧ ᱢᱮᱛᱟᱢ ᱠᱟᱱᱟ, ᱤᱧᱟᱹᱜ ᱤᱫᱤ ᱠᱟᱛᱮ ᱵᱷᱤᱰᱤᱭᱳ ᱟᱢ ᱟᱞᱚᱢ ᱛᱮᱭᱟᱨᱟ᱾ ᱟᱫᱚ ᱱᱤᱛᱚᱜ ᱤᱧ ᱢᱮᱛᱟᱢ ᱠᱟᱱᱟ, ᱮᱠᱫᱚᱢ ᱟᱫᱚ ᱟᱞᱚᱢ ᱛᱮᱭᱟᱨᱟ᱾ ᱟᱨ ᱤᱧ ᱦᱚᱸ ᱟᱸᱡᱚᱢ ᱢᱮ, ᱟᱢᱟᱜ ᱵᱮᱠᱛᱤᱜᱚᱛᱚ ᱠᱟᱛᱮ ᱫᱚ ᱛᱤᱥ ᱦᱚᱸ ᱵᱟᱹᱧ ᱛᱮᱭᱟᱨᱟ, ᱠᱤᱱᱛᱩ ᱱᱤᱛᱚᱜ ᱦᱚᱸᱧ ᱞᱟᱹᱭᱟᱢ ᱠᱟᱱᱟ, ᱡᱩᱫᱤ ᱡᱟᱦᱟᱸ ᱛᱤᱥ ᱟᱢ ᱡᱩᱫᱤ ᱚᱱᱠᱟᱱᱟᱜ ᱠᱟᱛᱷᱟ ᱠᱚᱢ ᱪᱟᱯ ᱥᱟᱵ, ᱢᱟᱱᱮ ᱛᱟᱯᱟᱢ ᱫᱟᱜ ᱡᱟᱦᱟᱸᱢ ᱞᱟᱹᱭ ᱠᱮᱫᱟ, ᱥᱚᱢᱟᱡᱽ ᱨᱮᱱᱟᱜ ᱠᱟᱛᱷᱟ ᱡᱩᱫᱤ ᱥᱟᱵ ᱢᱮ, ᱡᱩᱫᱤ ᱠᱚ ᱟᱹᱜᱩᱭᱟ, ᱛᱟᱦᱚᱞᱮ ᱩᱱ ᱥᱚᱢᱚᱭ ᱤᱧ ᱟᱹᱜᱩ ᱫᱟᱲᱮᱭᱟᱜᱼᱟ᱾ ᱟᱨ ᱮᱨᱯᱚᱨᱮ ᱡᱟᱦᱟᱸ ᱮᱴᱟᱜ ᱦᱚᱲ ᱠᱚ ᱟᱹᱜᱩᱭᱟ, ᱟᱸᱡᱚᱢ, ᱚᱱᱟ ᱫᱚ ᱟᱢᱟᱜ ᱫᱚ ᱤᱭᱟᱹ ᱫᱚ ᱵᱟᱝ ᱠᱟᱱᱟ᱾ ᱥᱟᱵ ᱢᱮ ᱮᱴᱟᱜ ᱦᱚᱲᱟᱜ ᱵᱷᱤᱰᱤᱭᱳ ᱡᱟᱦᱟᱱᱟᱜ ᱜᱮ ᱟᱹᱜᱩ ᱠᱮᱫᱟᱭ, ᱥᱟᱹᱨᱤ ᱫᱷᱚᱨᱚᱢ ᱵᱟᱹᱲᱤᱡ ᱮᱱᱟ, ᱦᱟᱱᱠᱟᱭᱮᱱᱟ, ᱱᱚᱝᱠᱟᱭᱮᱱᱟ, ᱞᱟᱹᱭ ᱠᱮᱫᱟᱭ᱾ ᱢᱤᱫᱴᱮᱱ ᱠᱩᱠᱞᱤ ᱟᱢ ᱴᱷᱮᱱ ᱫᱚᱦᱚᱭᱮᱫᱟ, ᱠᱟᱹᱴᱤᱡ ᱢᱟᱨᱟᱝ᱾ ᱥᱟᱵ ᱠᱟᱜ ᱢᱮ, ᱥᱟᱹᱨᱤ ᱫᱷᱚᱨᱚᱢ ᱟᱢᱮᱢ ᱫᱩᱞᱟᱹᱲᱟᱜᱼᱟ, ᱱᱚᱣᱟ ᱞᱟᱹᱜᱤᱫ ᱤᱧ ᱥᱟᱨᱦᱟᱣ ᱢᱮᱭᱟ, ᱴᱷᱤᱠ ᱜᱮᱭᱟ, ᱦᱟᱨᱟ ᱵᱩᱨᱩ ᱞᱟᱹᱜᱤᱫ ᱟᱢ ᱜᱚᱲᱚᱜ ᱠᱟᱱᱟᱢ᱾ ᱠᱤᱱᱛᱩ ᱤᱧ ᱚᱱᱟ ᱠᱩᱠᱞᱤ ᱡᱩᱫᱤ ᱤᱧ ᱨᱟᱠᱟᱵᱟ ᱡᱮ ᱥᱟᱹᱨᱤ ᱫᱷᱚᱨᱚᱢ ᱨᱮᱫᱚ ᱪᱮᱫᱟᱜ ᱱᱚᱣᱟ ᱠᱷᱮᱛᱨᱮ ᱪᱮᱫᱟᱜ ᱱᱚᱝᱠᱟ ᱠᱚ ᱞᱟᱹᱭ ᱦᱚᱪᱚᱭᱮᱫᱼᱟ, ᱛᱟᱦᱞᱮ ᱟᱢ ᱢᱮᱱᱟᱢ ᱡᱮ ᱥᱟᱶᱛᱟ ᱮᱵᱷᱮᱱ ᱠᱩᱠᱞᱤ ᱨᱟᱠᱟᱵ ᱠᱮᱫᱟ ᱥᱟᱹᱨᱤ ᱫᱷᱚᱨᱚᱢ ᱱᱤᱭᱮ᱾ ᱛᱟᱦᱞᱮ ᱵᱟᱵᱟ, ᱚᱠᱚᱭ ᱞᱟᱹᱭᱫᱟ? ᱚᱠᱚᱭ? ᱤᱧ ᱢᱤᱫ ᱫᱤᱱ ᱜᱟᱱᱤᱧ ᱞᱟᱹᱭ ᱠᱟᱫ ᱢᱮᱭᱟ ᱱᱚᱣᱟ ᱠᱟᱛᱷᱟ? ᱟᱨᱮ, ᱥᱟᱹᱨᱤ ᱫᱷᱚᱨᱚᱢ ᱱᱤᱭᱮ ᱢᱟ ᱤᱧᱟᱹᱜ ᱵᱟᱵᱟ, ᱢᱟᱱᱮ ᱤᱧ ᱞᱟᱹᱭ ᱠᱟᱫ ᱢᱮᱭᱟ ᱠᱤ? ᱤᱧ ᱞᱟᱹᱭ ᱠᱟᱫ ᱢᱮᱭᱟ? ᱟᱫᱚ ᱟᱸᱡᱚᱢ ᱢᱮ, ᱚᱱᱟ ᱨᱮᱜᱮ ᱛᱚ ᱦᱟᱸᱜ ᱟᱢ ᱱᱚᱜᱼᱚᱭ ᱮᱢ ᱢᱮᱱᱫᱟ, ᱥᱟᱹᱨᱤ ᱫᱷᱚᱨᱚᱢ ᱠᱟᱛᱷᱟ ᱱᱤᱭᱮᱢ ᱨᱟᱠᱟᱵ ᱞᱮᱠᱷᱟᱡ ᱜᱮ ᱟᱢ ᱠᱤᱱᱛᱩᱧ ᱨᱚᱲᱟ᱾ ᱭᱟ, ᱤᱧ ᱫᱚ ᱮᱠᱷᱚᱱᱚᱧ ᱢᱮᱛᱟᱢ ᱠᱟᱱᱟ, ᱟᱫᱚ ᱠᱩᱠᱞᱤ ᱟᱹᱜᱩᱭ ᱢᱮ, ᱩᱢᱩᱠ ᱟᱹᱜᱩᱭ ᱢᱮ, ᱰᱷᱮᱠ ᱟᱹᱜᱩᱭ ᱢᱮ, ᱡᱷᱚᱛᱚ ᱠᱤᱪᱷᱩ ᱠᱚᱨᱟᱣ ᱢᱮ᱾ ᱤᱧᱟᱹᱜ ᱞᱟᱹᱭ ᱛᱮᱱᱟᱜ ᱫᱚ ᱪᱮᱫ ᱦᱚᱸ ᱵᱟᱹᱱᱩᱜᱼᱟ, ᱴᱷᱤᱠ ᱟᱪᱷᱮ? ᱢᱤᱫ ᱢᱤᱱᱤᱴ, ᱢᱤᱫ ᱢᱤᱱᱤᱴ ᱦᱟᱯᱮ᱾ ᱟᱪᱪᱷᱟ, ᱴᱷᱤᱠ ᱜᱮᱭᱟ, ᱨᱟᱢᱞᱟᱞ ᱵᱷᱟᱹᱭ᱾ ᱞᱟᱹᱭ ᱢᱮ᱾ ᱟᱸᱡᱚᱢ, ᱚᱱᱟ ᱫᱚ ᱪᱟᱵᱟ ᱟᱠᱟᱱᱟ, ᱟᱫᱚ ᱚᱱᱟ ᱨᱮᱠᱚᱨᱰᱤᱝ ᱯᱷᱮᱠᱚᱨᱰᱤᱝ ᱦᱚᱸ ᱤᱭᱟᱹ ᱠᱟᱜ ᱢᱮ, ᱵᱚᱱᱫᱚ ᱜᱤᱰᱤ ᱠᱟᱜ ᱢᱮ᱾ ᱵᱟᱝ, ᱟᱸᱡᱚᱢ ᱢᱮ, ᱴᱷᱤᱠ ᱟᱪᱷᱮ, ᱟᱞᱟᱝᱟᱜ ᱨᱟᱯᱟᱪᱟᱜ ᱱᱩᱭ ᱫᱤᱞᱤᱯ ᱫᱟ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱫᱤᱞᱤᱯ ᱫᱟ, ᱟᱸᱡᱚᱢ ᱢᱮ, ᱫᱤᱞᱤᱯ ᱫᱟ ᱢᱮᱱᱟᱭᱟ, ᱟᱫᱚ ᱟᱸᱡᱚᱢ ᱢᱮ, ᱮᱴᱟᱜ ᱥᱮᱱ ᱫᱚ ᱵᱟᱹᱧ, ᱜᱟᱞᱢᱟᱨᱟᱣ ᱢᱩᱪᱟᱹᱫ ᱟᱠᱟᱱᱟ, ᱴᱷᱤᱠ ᱜᱮᱭᱟ, ᱮᱴᱟᱜ ᱥᱮᱱ ᱫᱚ ᱵᱟᱹᱧ ᱡᱚᱲᱟᱜᱼᱟ᱾ ᱟᱨ ᱡᱩᱫᱤ ᱟᱢᱮᱢ ᱠᱟᱛᱷᱟᱢ ᱫᱚᱦᱚ ᱦᱚᱪᱚ ᱠᱚᱣᱟ, ᱤᱧ ᱫᱚᱧ ᱜᱮᱫᱟ ᱵᱟᱹᱵᱩ, ᱠᱟᱨᱚᱱ ᱟᱢᱤᱧ ᱯᱷᱳᱱᱟᱫ ᱢᱮ ᱛᱟᱦᱮᱸ ᱠᱟᱱᱟ, ᱱᱚᱣᱟ ᱥᱚᱢᱚᱥᱥᱟ ᱫᱚ ᱢᱤᱰᱤᱭᱟ ᱵᱷᱤᱛᱤᱨ ᱨᱮᱱᱟᱜ ᱠᱟᱱᱟ, ᱟᱞᱟᱝ ᱵᱷᱤᱛᱤᱨ ᱨᱮᱱᱟᱜ ᱛᱟᱦᱮᱸ ᱠᱟᱱᱟ, ᱟᱨ ᱡᱟᱦᱟᱸ ᱴᱷᱮᱡ ᱜᱮ ᱟᱵᱚ ᱵᱚᱱ ᱢᱩᱪᱟᱹᱫ ᱟᱠᱟᱫᱟ᱾ ᱵᱟᱝ, ᱵᱟᱝ, ᱟᱫᱚ ᱫᱤᱞᱤᱯ ᱫᱟᱭ ᱯᱷᱳᱱ ᱟᱫᱤᱧᱟ, ᱱᱚᱣᱟ ᱛᱮᱫᱚ ᱠᱤ ᱟᱢᱟᱜ ᱚᱥᱩᱵᱤᱫᱷᱟᱭᱮᱱᱟ? ᱚᱥᱩᱵᱤᱫᱷᱟ ᱫᱚ ᱵᱟᱝ ᱚᱥᱩᱵᱤᱫᱷᱟ ᱟᱠᱟᱱᱟ, ᱠᱤᱱᱛᱩ ᱮᱴᱟᱜ ᱯᱚᱭᱮᱱᱴ ᱟᱛᱮ ᱱᱤᱭᱟᱹ ᱢᱩᱦᱩᱨᱛᱚ ᱨᱮᱫᱚ ᱟᱫᱚ ᱵᱟᱹᱧ ᱜᱟᱞᱢᱟᱨᱟᱜᱼᱟ᱾ ᱚᱱᱟ ᱫᱚ ᱥᱮᱭ ᱜᱟᱯᱟ ᱤᱧ ᱱᱤᱥᱪᱚᱭᱤᱧ ᱨᱚᱯᱚᱲᱟ, ᱵᱟᱝ ᱫᱚ ᱵᱟᱝ, ᱢᱮᱱᱠᱷᱟᱱ ᱛᱤᱦᱤᱧ ᱱᱤᱛᱚᱜ ᱫᱚ ᱟᱫᱚ ᱵᱟᱹᱧ ᱜᱟᱞᱢᱟᱨᱟᱜᱼᱟ᱾ ᱴᱷᱤᱠ ᱜᱮᱭᱟ? ᱫᱤᱞᱤᱯ ᱫᱟ ᱥᱟᱛᱮ ᱤᱧ ᱨᱚᱯᱚᱲᱟ, ᱱᱩᱠᱩ ᱦᱚᱸᱠᱚ ᱠᱟᱹᱢᱤ ᱠᱟᱱ ᱛᱟᱵᱚᱱᱟ, ᱠᱟᱹᱢᱤᱭᱟᱹ ᱠᱟᱱᱟ ᱠᱚ, ᱱᱩᱠᱩ ᱤᱧ ᱦᱚᱸᱧ ᱥᱟᱨᱦᱟᱣ ᱠᱚᱣᱟ᱾ ᱠᱤᱱᱛᱩ ᱱᱤᱭᱟᱹ ᱢᱩᱦᱩᱨᱛᱚ ᱨᱮ ᱡᱟᱦᱟᱸᱭ ᱠᱚ ᱡᱚᱲᱟᱣ ᱟᱠᱟᱱ, ᱛᱤᱦᱤᱧ ᱫᱚ ᱚᱱᱟ ᱯᱚᱭᱮᱱᱴ ᱟᱛᱮᱫ ᱫᱚ ᱤᱧ ᱫᱚ ᱵᱟᱹᱧ ᱜᱟᱞᱢᱟᱨᱟᱣᱟ, ᱜᱟᱯᱟ ᱵᱚᱱ ᱜᱟᱞᱢᱟᱨᱟᱣᱟ᱾ ᱟᱪᱪᱷᱟ, ᱴᱷᱤᱠ ᱟᱪᱷᱮ, ᱵᱟᱝ, ᱵᱟᱝ, ᱜᱟᱯᱟ ᱦᱚᱸ ᱜᱟᱞᱢᱟᱨᱟᱣ ᱦᱩᱭᱩᱜᱼᱟ, ᱵᱟᱝ ᱦᱩᱭᱩᱜᱼᱟ, ᱢᱤᱫᱴᱟᱝ ᱠᱟᱛᱷᱟ ᱞᱟᱹᱭ ᱦᱚᱪᱚᱧ ᱢᱮ᱾ ᱚᱱᱟ ᱟᱢ ᱛᱟᱛᱮ ᱵᱷᱩᱞᱮᱢ ᱢᱚᱱᱮ ᱠᱮᱫ ᱛᱤᱧ, ᱡᱟᱦᱟᱸᱢ ᱢᱚᱱᱮ ᱠᱮᱫ ᱛᱤᱧ, ᱠᱤᱱᱛᱩ ᱱᱚᱣᱟ ᱨᱮᱠᱚᱨᱰᱤᱝ ᱤᱧ ᱟᱲᱟᱜᱟ, ᱠᱟᱨᱚᱱ ᱡᱟᱦᱟᱸ ᱛᱤᱱᱟᱹᱜ ᱫᱤᱥᱚᱢ ᱦᱚᱲ ᱱᱤᱛᱚᱜ ᱠᱚ ᱵᱷᱮᱣᱱᱟᱜ ᱠᱟᱱ, ᱠᱟᱨᱚᱱ ᱟᱢ ᱫᱚ ᱫᱟᱫᱟ ᱛᱤᱱᱟᱹᱜ ᱜᱟᱱ ᱜᱨᱟᱣᱩᱱᱰ ᱨᱮᱢ ᱪᱟᱞᱟᱜ ᱠᱟᱱᱟ ᱥᱮ ᱵᱟᱢ ᱪᱟᱞᱟᱜ ᱠᱟᱱᱟ, ᱚᱱᱟ ᱫᱚ ᱦᱟᱸᱜ ᱟᱢᱟᱜ ᱵᱮᱯᱟᱨ, ᱠᱤᱱᱛᱩ ᱤᱧ ᱫᱚ ᱯᱨᱚᱛᱛᱮᱠᱴᱤ ᱜᱨᱟᱣᱩᱱᱰ ᱟᱯᱮ ᱥᱮᱫ ᱦᱚᱸ ᱚᱱᱟ ᱠᱚᱨᱮᱧ ᱪᱟᱞᱟᱜ ᱠᱟᱱᱟ, ᱢᱮᱱᱠᱷᱟᱱ ᱤᱧ ᱡᱩᱫᱤ ᱟᱢᱨᱮᱱ ᱦᱚᱲ ᱥᱟᱛᱮ ᱤᱧ ᱵᱟᱹᱧ ᱥᱩᱯᱩᱨ ᱫᱟᱲᱮᱭᱟᱜᱼᱟ, ᱡᱟᱦᱟᱸᱭ ᱟᱢ ᱠᱚ ᱫᱩᱞᱟᱹᱲ ᱟᱢᱟ, ᱤᱧ ᱛᱚ ᱩᱱᱠᱩ ᱴᱷᱮᱱ ᱤᱧ ᱠᱚ ᱫᱟᱞᱟᱹᱧ ᱜᱮᱭᱟ ᱚᱴᱳᱢᱮᱴᱤᱠ᱾ ᱵᱟᱝ, ᱵᱟᱝ, ᱚᱱᱟ ᱫᱚ ᱤᱧ, ᱚᱱᱟ ᱫᱚ ᱪᱮᱫᱟᱜ ᱮᱢ ᱞᱟᱹᱭ ᱫᱟ? ᱮᱭ ᱵᱚᱠᱚᱧ᱾ ᱦᱟᱯᱮ, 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 ᱦᱟᱯᱮ᱾ ᱚᱱᱟ ᱫᱚ ᱟᱢ ᱥᱮᱫ ᱤᱧ ᱪᱟᱞᱟᱜᱼᱟ, ᱤᱧ ᱠᱚ ᱫᱟᱞᱤᱧ ᱜᱮᱭᱟ, ᱟᱢᱟᱜ, ᱢᱟᱱᱮ, ᱟᱢ ᱠᱚ ᱫᱩᱞᱟᱹᱲᱟᱢ ᱠᱷᱟᱹᱛᱤᱨ, ᱛᱟᱨ ᱢᱟᱱᱮ ᱤᱧᱮᱢ ᱴᱟᱨᱜᱮᱴ ᱤᱧ ᱠᱟᱱᱟ ᱛᱚ ᱱᱚᱣᱟ ᱠᱟᱛᱷᱟ ᱫᱚ᱾ ᱟᱸᱡᱚᱢ ᱢᱮ, ᱤᱧ ᱚᱱᱟᱧ ᱵᱩᱡᱷᱟᱹᱣᱟᱢ ᱠᱟᱱᱟ, ᱪᱮᱫᱟᱜ ᱤᱧ ᱢᱮᱱ ᱠᱮᱫᱟ᱾ ᱠᱟᱨᱚᱱ ᱵᱟᱝ, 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 ᱚᱱᱟ ᱫᱚ ᱵᱷᱩᱞ ᱠᱟᱛᱷᱟ ᱠᱟᱱᱟ᱾ ᱟᱸᱡᱚᱢ ᱢᱮ᱾ ᱵᱩᱡᱷᱟᱹᱣ ᱦᱚᱪᱚᱣᱟᱹᱧ ᱢᱮᱥᱮ᱾ ᱵᱟᱵᱟ, ᱤᱧ ᱫᱚ ᱵᱟᱹᱧ ᱞᱟᱹᱭ ᱦᱚᱪᱚᱣᱟᱢᱟ, ᱦᱟᱯᱮ ᱟᱸᱡᱚᱢ ᱢᱮ, ᱯᱳᱭᱞᱳ ᱟᱸᱡᱚᱢ ᱢᱮ, ᱟᱢ ᱡᱟᱦᱟᱸ ᱵᱷᱩᱞ ᱛᱮᱜᱮ ᱛᱚ ᱤᱧ ᱯᱳᱭᱞᱳ ᱟᱸᱡᱚᱢ ᱢᱮ, ᱤᱧ ᱯᱳᱭᱞᱳ ᱞᱟᱹᱭ ᱦᱚᱪᱚᱧ ᱢᱮ᱾ ᱟᱢ ᱱᱤᱛᱚᱜ ᱡᱟᱦᱟᱸᱢ ᱞᱟᱹᱭ ᱠᱮᱫᱟ, ᱛᱟᱨᱯᱚᱨᱮ ᱟᱢ ᱚᱱᱟ ᱞᱟᱹᱭᱟᱹᱧ ᱢᱮ, ᱤᱧ ᱫᱟᱣ ᱤᱧ ᱮᱢᱟᱢ ᱠᱟᱱᱟ᱾ ᱟᱢ ᱡᱟᱦᱟᱸᱢ ᱨᱚᱲ ᱠᱮᱫᱟ, ᱦᱟᱯᱮ ᱟᱸᱡᱚᱢ ᱢᱮ᱾ ᱟᱢ ᱡᱟᱦᱟᱸᱢ ᱨᱚᱲ ᱠᱮᱫᱟ ᱡᱮ ᱤᱧ ᱫᱚ ᱱᱚᱜᱼᱚᱭ ᱜᱨᱟᱣᱩᱱᱰ ᱨᱮ ᱡᱩᱫᱤᱧ ᱪᱟᱞᱟᱜᱼᱟ, ᱟᱢᱨᱮᱱ, ᱟᱢ ᱠᱚ ᱠᱩᱥᱤᱭᱟᱢᱟ, ᱫᱩᱞᱟᱹᱲᱟᱢᱟ ᱠᱚ, ᱦᱚᱭᱛᱳ ᱠᱚ ᱫᱟᱞᱤᱧᱟ, ᱛᱟᱨ ᱢᱟᱱᱮ ᱪᱮᱫ ᱤᱧ ᱠᱷᱟᱹᱛᱤᱨ ᱠᱚ ᱫᱟᱞ ᱢᱮᱭᱟ ᱠᱤ? ᱱᱚᱜᱼᱚ ᱱᱟ ᱱᱚᱝᱠᱟ ᱫᱚ, ᱱᱚᱝᱠᱟ ᱟᱞᱚᱢ ᱞᱟᱹᱭᱟ, ᱟᱸᱡᱚᱢ ᱢᱮ, ᱪᱮᱫᱟᱜ ᱞᱟᱹᱭ ᱠᱮᱫᱟ? ᱱᱚᱜᱼᱚ ᱱᱟ ᱠᱚ ᱵᱷᱩᱞ ᱠᱟᱱᱟ᱾ ᱠᱟᱨᱚᱱ ᱤᱧ ᱠᱷᱟᱹᱛᱤᱨ ᱛᱮᱠᱚ ᱫᱟᱞ ᱢᱮᱭᱟ ᱥᱮ ᱵᱟᱝ ᱢᱮᱭᱟ, ᱢᱟᱱᱮ ᱤᱧ ᱛᱚ ᱛᱟᱦᱞᱮᱢ ᱴᱟᱨᱜᱮᱴ ᱠᱤᱫᱤᱧᱟ ᱥᱮ, ᱱᱚᱣᱟ ᱨᱮᱠᱚᱨᱰ ᱠᱟᱛᱮᱢ ᱫᱚᱦᱚᱭᱮᱫᱟ᱾ ᱟᱸᱡᱚᱢ ᱢᱮ, ᱚᱱᱟ ᱫᱚ ᱴᱷᱤᱠ ᱜᱮᱭᱟ, ᱞᱟᱹᱭ ᱢᱩᱪᱟᱹᱫ ᱠᱟᱜ ᱢᱮ, ᱤᱧ ᱦᱚᱸ ᱚᱱᱟᱧ ᱯᱩᱨᱟᱹᱣ ᱠᱟᱛᱟᱢ ᱠᱟᱱᱟ᱾ ᱛᱟᱦᱞᱮ ᱟᱫᱚ ᱚᱱᱠᱟ ᱪᱮᱫᱟᱜ ᱮᱢ ᱨᱚᱲ ᱮᱫᱟ? ᱦᱮᱸ ᱛᱚ, ᱡᱩᱫᱤ ᱚᱱᱟ ᱵᱷᱩᱞ ᱠᱟᱱᱟ, ᱚᱱᱟ ᱞᱟᱹᱜᱤᱫ ᱨᱤᱠᱟᱹᱧ ᱠᱷᱚᱡᱚᱜᱼᱟ᱾ ᱠᱟᱛᱷᱟ ᱱᱚᱣᱟ ᱠᱟᱱᱟ, ᱟᱸᱡᱚᱢ ᱢᱮ, ᱤᱧ ᱫᱚ ᱞᱟᱹᱭ ᱦᱚᱪᱚᱧ ᱢᱮ᱾ ᱴᱷᱤᱠ ᱜᱮᱭᱟ, ᱢᱟ, ᱟᱢ ᱫᱚ ᱵᱟᱹᱧ ᱴᱟᱨᱜᱮᱴ ᱮᱫ ᱢᱮᱭᱟ, ᱠᱤᱱᱛᱩ ᱟᱢ ᱡᱟᱦᱟᱸᱭ ᱵᱷᱤᱰᱤᱭᱳ ᱯᱨᱚᱛᱤᱫᱤᱱ ᱠᱚ ᱧᱮᱞ ᱛᱟᱢᱟ, ᱱᱩᱠᱩ ᱤᱧ ᱡᱟᱦᱟᱸ ᱵᱷᱤᱰᱤᱭᱳᱧ ᱠᱟᱴ ᱠᱮᱫᱟ, ᱟᱢ ᱡᱮᱢᱚᱱᱮᱢ ᱠᱟᱴ ᱠᱮᱫ ᱛᱤᱧᱟᱹ, ᱟᱫᱚ ᱤᱧ ᱡᱟᱦᱟᱸ ᱵᱷᱤᱰᱤᱭᱳᱧ ᱠᱟᱴ ᱠᱮᱫ ᱛᱟᱢᱟ, ᱩᱱᱠᱩ ᱦᱚᱸᱛᱚ ᱠᱚ ᱮᱫᱽᱨᱮᱭᱮᱱᱟ ᱥᱮ ᱵᱟᱝ? ᱱᱤᱥᱪᱚᱭ ᱠᱚ ᱮᱫᱽᱨᱮᱜ ᱜᱮᱭᱟ, ᱠᱟᱨᱚᱱ ᱱᱚᱣᱟ ᱫᱚ ᱵᱷᱩᱞ ᱠᱟᱱᱟ᱾ ᱤᱧ ᱡᱟᱦᱟᱸᱴᱟᱜ ᱟᱢ ᱴᱷᱮᱱ ᱤᱠᱟᱹᱧ ᱠᱷᱚᱡ ᱠᱟᱱᱟ ᱡᱮ ᱱᱚᱣᱟ ᱵᱷᱤᱰᱤᱭᱳ ᱫᱚ ᱵᱷᱩᱞ ᱠᱟᱱᱟ, ᱪᱮᱫᱟᱜ, ᱪᱮᱫ ᱠᱟᱨᱚᱱ ᱛᱮ, ᱱᱚᱣᱟ ᱦᱚᱸᱧ ᱞᱟᱹᱭ ᱟᱠᱟᱫ ᱢᱮᱭᱟ᱾ ᱟᱫᱚ ᱩᱱᱠᱩ ᱡᱟᱦᱟᱸᱭ ᱟᱢᱟᱜ ᱠᱚ ᱧᱮᱞᱮᱫ ᱛᱟᱢᱟ, ᱜᱟᱹᱦᱤᱨ ᱥᱟᱺᱦᱤᱡ ᱢᱚᱱᱳᱡᱳᱜᱽ ᱥᱚᱦᱚᱠᱟᱨᱮ ᱠᱚ ᱧᱮᱞᱮᱫ ᱛᱟᱢᱟ, ᱩᱱᱠᱩ ᱴᱷᱮᱱ ᱦᱚᱸᱛᱚ ᱤᱧᱟᱹᱜ, ᱩᱱᱠᱩ ᱢᱟᱭᱤᱱᱰ ᱨᱮ ᱚᱱᱟᱧ ᱥᱟᱢᱵᱟᱣ ᱠᱚᱣᱟ ᱡᱮ ᱟᱢ ᱵᱷᱩᱞ ᱡᱟᱭᱜᱟ ᱨᱮ ᱟᱢᱟᱜ ᱡᱤᱱᱤᱥ ᱤᱧ, ᱢᱟᱱᱮ ᱰᱤᱥᱠᱟᱥ ᱠᱮᱫ ᱛᱟᱢᱟᱹᱧ, ᱡᱟᱦᱟᱸ ᱫᱚ ᱩᱱᱠᱩ ᱦᱚᱸ ᱢᱤᱫᱴᱮᱱ ᱢᱚᱱᱮᱨᱮ ᱴᱷᱮᱥ ᱠᱚ ᱧᱟᱢ ᱠᱮᱜᱼᱟ, ᱟᱜᱷᱟᱛ ᱠᱚ ᱧᱟᱢ ᱠᱮᱜᱼᱟ, ᱢᱟᱱᱮ ᱚᱱᱟ ᱡᱟᱭᱜᱟ ᱨᱮ ᱩᱱᱠᱩ ᱦᱚᱸ ᱤᱧ ᱵᱟᱠᱚ ᱟᱯᱱᱟᱨ ᱫᱟᱲᱮᱭᱟᱹᱧᱟ᱾ ᱚᱱᱟ ᱠᱟᱨᱚᱱ ᱛᱮ ᱱᱚᱣᱟᱧ ᱢᱮᱱᱮᱫᱼᱟ, ᱜᱨᱟᱣᱩᱱᱰ ᱨᱮ ᱡᱮᱦᱮᱛᱩᱧ ᱪᱟᱞᱟᱜ ᱠᱟᱱᱟ, ᱱᱚᱣᱟ ᱥᱚᱫᱚᱨ ᱞᱮᱱᱠᱷᱟᱱ ᱫᱤᱥᱚᱢ ᱦᱚᱲ ᱠᱚ ᱵᱩᱡᱟ ᱵᱟᱝ ᱱᱩᱠᱩ ᱫᱚᱠᱚ ᱥᱚᱢᱟᱫᱷᱟᱱ ᱠᱮᱫᱟ ᱢᱮᱱᱛᱮ᱾ ᱱᱚᱣᱟ ᱪᱮᱛᱟᱱ ᱨᱮ ᱟᱫᱚ ᱟᱵᱚ ᱢᱚᱫᱽᱫᱷᱮ ᱠᱳᱱᱳ ᱡᱷᱟᱢᱮᱞᱟ ᱵᱟᱹᱱᱩᱜᱼᱟ, ᱠᱞᱤᱭᱟᱨ ᱮᱱᱟ᱾ ᱱᱚᱣᱟᱴᱟᱜ ᱠᱟᱨᱚᱱ ᱛᱤᱧ ᱞᱟᱹᱭᱟᱢ ᱠᱟᱱᱟ ᱡᱮ ᱚᱱᱠᱟ, ᱢᱟᱱᱮ ᱱᱚᱣᱟ ᱠᱷᱟᱹᱛᱤᱨ ᱜᱮ ᱱᱚᱣᱟ ᱨᱮᱠᱚᱨᱰ ᱟᱲᱟᱜ ᱨᱮᱱᱟᱜ ᱩᱫᱽᱫᱮᱥᱥᱚ ᱫᱚ ᱡᱮ ᱩᱱᱠᱩ ᱦᱚᱲ ᱦᱚᱸᱠᱚ ᱠᱞᱤᱭᱟᱨᱚᱜ ᱢᱟ ᱡᱮ ᱱᱚᱣᱟ ᱡᱷᱟᱢᱮᱞᱟ ᱫᱚᱠᱚ ᱥᱚᱢᱟᱫᱷᱟᱱ ᱟᱠᱟᱫᱟ ᱢᱮᱱᱛᱮ᱾ ᱱᱚᱣᱟ ᱪᱮᱛᱟᱱ ᱨᱮ ᱵᱟᱝ, ᱚᱱᱠᱟ ᱫᱚ ᱟᱸᱡᱚᱢ, ᱚᱱᱟ ᱫᱚ ᱟᱞᱟᱫᱟ ᱵᱤᱥᱚᱭ ᱠᱟᱱᱟ᱾ ᱛᱟᱦᱚᱞᱮ ᱟᱸᱡᱚᱢ ᱢᱮ, ᱟᱢ ᱮᱢᱱᱤ ᱟᱞᱟᱝᱟᱜ ᱡᱟᱦᱟᱸ ᱨᱟᱯᱟᱪᱟᱜ ᱵᱷᱤᱰᱤᱭᱳ ᱛᱟᱞᱟᱨᱮ ᱡᱟᱦᱟᱸ ᱛᱟᱦᱮᱸ ᱠᱟᱱᱟ, ᱤᱧ ᱦᱚᱸᱧ ᱢᱮᱛᱟᱢ ᱠᱟᱱᱟ, ᱱᱤᱛᱚᱜ ᱦᱚᱸ ᱵᱚᱭᱦᱟ ᱢᱚᱱᱮ ᱠᱟᱛᱮ, ᱱᱤᱡᱮᱨ ᱵᱚᱭᱦᱟ ᱠᱟᱛᱮ᱾ ᱢᱟᱱᱮ ᱟᱫᱚ ᱱᱚᱣᱟ ᱟᱢ ᱪᱮᱫᱟᱜ ᱮᱢ ᱦᱟᱛᱟᱣ ᱫᱟ ᱥᱮ ᱵᱟᱢ ᱦᱟᱛᱟᱣ ᱫᱟ, ᱦᱮᱸ, ᱢᱮᱱᱠᱷᱟᱱ ᱱᱤᱛᱚᱜ ᱤᱧ ᱢᱮᱛᱟᱢ ᱠᱟᱱᱟ, ᱚᱱᱟ ᱛᱚ ᱤᱧᱟᱹᱜ ᱫᱚ ᱠᱳᱱᱳ ᱮᱫᱽᱨᱮ ᱵᱟᱹᱱᱩᱜᱼᱟ, ᱟᱹᱲᱤᱥ ᱵᱟᱹᱱᱩᱜᱼᱟ᱾ ᱢᱮᱱᱠᱷᱟᱱ ᱱᱚᱜᱼᱚ ᱱᱚᱝᱠᱟᱱ ᱡᱟᱦᱟᱸ ᱠᱟᱛᱷᱟ ᱱᱚᱜᱼᱚᱭ ᱮᱢ ᱨᱚᱲ ᱮᱫᱟ ᱡᱮ ᱟᱢᱨᱮᱱ ᱚᱰᱤᱭᱮᱱᱥ ᱠᱚ ᱯᱟᱞᱮᱱ ᱠᱚ ᱡᱩᱫᱤ ᱠᱚ ᱫᱟᱞᱤᱧᱟ ᱥᱮ ᱛᱚᱞᱤᱧᱟ ᱠᱚ, ᱱᱚᱜᱼᱚ ᱱᱟ ᱠᱟᱛᱷᱟ ᱨᱚᱲ, ᱱᱚᱜᱼᱚ ᱱᱟ ᱨᱚᱲ ᱠᱚᱫᱚ, ᱱᱚᱜᱼᱚ ᱱᱚᱝᱠᱟᱱᱟᱜ ᱨᱚᱲ ᱠᱚᱫᱚ ᱪᱮᱫ ᱞᱮᱠᱟ? ᱢᱟᱱᱮ ᱤᱧᱤᱧ ᱛᱚᱞᱚᱜ ᱠᱟᱱᱟ, ᱛᱟᱨ ᱢᱟᱱᱮ ᱟᱞᱟᱝᱟᱜ ᱡᱟᱦᱟᱱᱟᱜ ᱵᱤᱵᱟᱹᱫ ᱛᱟᱦᱮᱸ ᱠᱟᱱᱟ, ᱟᱫᱚ ᱚᱱᱟ ᱨᱮᱱᱟᱜ ᱨᱮᱠᱚᱨᱰ ᱠᱟᱛᱮ ᱛᱟᱦᱮᱱᱟ᱾ ᱟᱫᱚ ᱟᱢ ᱡᱚᱠᱷᱚᱱ ᱫᱤᱥᱚᱢᱮᱢ ᱫᱟᱬᱟᱱᱟ, ᱟᱢᱟᱜ ᱡᱟᱦᱟᱸ ᱪᱤᱠᱟᱹ ᱞᱮᱱᱠᱷᱟᱱ ᱤᱧᱤᱧ ᱫᱟᱭᱵᱚᱫᱽᱫᱷᱚᱛᱟᱜᱼᱟ᱾ ᱱᱚᱜᱼᱚ ᱱᱟ ᱡᱤᱱᱤᱥ ᱞᱟᱹᱭᱫᱟ, ᱱᱚᱣᱟ ᱫᱚ ᱵᱷᱩᱞ ᱠᱟᱛᱮ ᱦᱚᱸ ᱵᱚᱠᱚᱧ ᱟᱞᱚᱢ ᱞᱟᱹᱭᱟ, ᱟᱞᱚᱢ, ᱪᱮᱫ ᱤᱧ ᱞᱟᱹᱭᱟ, ᱟᱞᱚᱢ ᱩᱪᱷᱟᱹᱱᱟ ᱱᱚᱣᱟ ᱠᱟᱛᱷᱟ ᱫᱚ, ᱱᱚᱜᱼᱚ ᱱᱟ ᱫᱚ᱾ ᱠᱟᱨᱚᱱ ᱤᱧ ᱫᱚ ᱟᱸᱡᱚᱢ ᱢᱮ, ᱟᱸᱡᱚᱢ ᱢᱮ᱾ ᱨᱟᱱᱟ ᱵᱟᱹᱵᱩ, ᱛᱤᱱ ᱜᱷᱟᱹᱲᱤᱡ ᱵᱮᱱ, ᱫᱤᱞᱤᱯ ᱫᱟ, ᱟᱸᱡᱚᱢ ᱢᱮ, ᱟᱹᱞᱤᱧ ᱦᱟᱯᱮ, ᱱᱟᱥᱮᱱᱟᱜ ᱤᱧ ᱞᱟᱹᱭ ᱞᱮᱜᱮ, ᱱᱟᱥᱮᱱᱟᱜ ᱤᱧ ᱞᱟᱹᱭ ᱞᱮᱜᱮ᱾ ᱫᱤᱞᱤᱯ ᱫᱟ, ᱟᱸᱡᱚᱢ ᱢᱮ, ᱤᱧ ᱵᱟᱹᱧ ᱞᱟᱹᱭ ᱦᱚᱪᱚ ᱟᱢᱟ᱾ ᱵᱟᱝ, ᱵᱟᱝ, ᱤᱧ ᱱᱟᱥᱮᱱᱟᱜ ᱤᱧ ᱞᱟᱹᱭ ᱞᱮᱜᱮ᱾ ᱱᱚᱰᱮ ᱡᱮᱢᱚᱱ ᱨᱟᱢᱞᱟᱞ ᱵᱟᱹᱵᱩ ᱡᱮᱢᱚᱱ ᱟᱢᱮᱢ ᱞᱟᱹᱭᱫᱟ, ᱩᱞᱴᱟᱹ ᱡᱩᱫᱤ ᱚᱱᱟ ᱠᱟᱛᱷᱟ ᱜᱮ ᱡᱩᱫᱤ ᱨᱟᱭᱱᱟᱛᱷ ᱵᱟᱹᱵᱩᱭ ᱞᱟᱹᱭᱟ, ᱚᱛᱚᱭᱮᱵ ᱚᱱᱠᱟᱱᱟᱜ ᱠᱚᱱᱴᱨᱳᱵᱷᱟᱨᱥᱤ ᱫᱚ ᱟᱹᱜᱩ ᱵᱟᱝ ᱴᱷᱤᱠ ᱦᱩᱭᱩᱜᱼᱟ᱾ ᱮᱴᱟᱜ ᱥᱮᱫ ᱚᱱᱛᱮ ᱦᱟᱸᱜ ᱜᱟᱞᱢᱟᱨᱟᱣ ᱰᱷᱮᱨᱚᱜ ᱛᱟᱵᱚᱱᱟ, ᱚᱱᱛᱮ ᱤᱧ ᱵᱟᱹᱧ ᱪᱟᱞᱟᱜ ᱠᱟᱱᱟ, ᱯᱚᱨᱮ ᱦᱟᱸᱜ ᱟᱞᱟᱝ ᱫᱚᱞᱟᱝ ᱨᱚᱯᱚᱲ ᱜᱮᱭᱟ᱾ ᱵᱟᱝ, ᱵᱟᱝ, ᱤᱧ ᱫᱚ ᱚᱱᱟ ᱢᱮᱴᱟᱨ ᱨᱮᱜᱤᱧ ᱜᱚᱞᱯᱚ ᱠᱟᱱᱟ᱾ ᱟᱵᱮᱱ ᱡᱟᱦᱟᱸ ᱢᱮᱴᱟᱨ ᱨᱮᱵᱮᱱ ᱜᱚᱞᱯᱚᱜ ᱠᱟᱱᱟ, ᱚᱱᱟ ᱠᱟᱛᱷᱟ ᱜᱤᱧ ᱞᱟᱹᱭᱫᱟ᱾ ᱟᱢ ᱡᱮᱢᱚᱱ ᱱᱤᱛᱚᱜ ᱨᱟᱭᱱᱟᱛᱷ ᱵᱟᱹᱵᱩᱢ ᱢᱮᱛᱟᱫᱮᱭᱟ, ᱚᱱᱟ ᱠᱟᱛᱷᱟ ᱜᱮ ᱡᱩᱫᱤ ᱨᱟᱭᱱᱟᱛᱷ ᱵᱟᱹᱵᱩ ᱟᱢᱮ ᱢᱮᱛᱟᱢᱟ? ᱦᱮᱸ, ᱚᱱᱠᱟ ᱜᱮᱛᱚ ᱡᱤᱱᱤᱥᱴᱟ ᱫᱚ ᱦᱩᱭᱩᱜ ᱠᱟᱱᱟ᱾ ᱪᱮᱫᱟᱜ ᱤᱧ ᱞᱟᱹᱭᱟᱢ ᱠᱟᱱᱟ? ᱦᱳᱭ, ᱟᱫᱚ ᱱᱚᱣᱟ ᱢᱮᱱ ᱜᱮᱛᱚ ᱴᱷᱤᱠ ᱵᱟᱝ ᱦᱩᱭᱩᱜ ᱠᱟᱱᱟ, ᱵᱟᱝ? ᱟᱨᱮ, ᱱᱚᱣᱟ ᱫᱚ ᱤᱧᱟᱹᱜ ᱵᱷᱩᱞ ᱠᱟᱱᱟ, ᱡᱩᱫᱤ ᱚᱱᱟ ᱦᱚᱸ ᱤᱠᱟᱹᱧ ᱠᱷᱚᱡᱚᱜ ᱠᱟᱱᱟ, ᱠᱤᱱᱛᱩ ᱪᱮᱫᱟᱜ? ᱱᱚᱣᱟ ᱛᱚ ᱤᱧ ᱪᱮᱫᱟᱜ ᱦᱳᱭ, ᱟᱢ ᱫᱚ ᱵᱚᱭᱦᱟ, ᱟᱢ ᱫᱚ ᱚᱱᱟ ᱠᱟᱛᱷᱟ ᱫᱚ ᱣᱤᱛᱷᱰᱨᱚᱭ ᱛᱟᱢ᱾ ᱴᱷᱤᱠ ᱜᱮᱭᱟ, ᱢᱟ, ᱚᱱᱟ ᱤᱧ ᱣᱤᱛᱷᱰᱨᱚ ᱠᱮᱫᱟ᱾ ᱴᱷᱤᱠ, ᱚᱱᱟ ᱤᱧᱟᱹᱜ ᱵᱷᱩᱞᱤᱧ ᱞᱟᱹᱭ ᱠᱮᱫᱟ, ᱣᱤᱛᱷᱰᱨᱚ ᱠᱮᱫᱟᱹᱧ᱾ ᱠᱤᱱᱛᱩ ᱤᱧ ᱱᱚᱣᱟ ᱤᱧ ᱢᱩᱪᱟᱹᱫ ᱦᱚᱪᱚᱣᱟᱹᱧ ᱢᱮ᱾ ᱴᱷᱤᱠ ᱜᱮᱭᱟ, ᱢᱟ ᱢᱩᱪᱟᱹᱫ ᱢᱮ, ᱢᱩᱪᱟᱹᱫ ᱢᱮ, ᱢᱟ ᱢᱩᱪᱟᱹᱫ᱾ ᱟᱫᱚ ᱵᱟᱵᱚᱱ ᱜᱟᱞᱢᱟᱨᱟᱣᱟ, ᱤᱧ ᱢᱩᱪᱟᱹᱫ ᱦᱚᱪᱚᱧ ᱢᱮ᱾ ᱦᱚᱸᱜᱼᱚᱭ ᱡᱮᱢᱚᱱ ᱟᱵᱚ ᱥᱟᱱᱛᱟᱲ ᱠᱟᱱ ᱜᱮᱭᱟᱵᱚᱱ, ᱥᱟᱶᱛᱟ ᱨᱮ ᱢᱮᱱᱟᱜ ᱵᱚᱱᱟ᱾ ᱟᱨᱚ ᱦᱟᱸᱜ ᱡᱩᱫᱤ ᱠᱟᱛᱷᱟᱧ ᱵᱟᱹᱲᱛᱤᱭᱟ, ᱛᱚᱵᱮ ᱢᱮᱱᱟ ᱟᱨᱚᱢ ᱰᱷᱮᱨ ᱠᱮᱫᱟ᱾ ᱧᱮᱞ ᱢᱮ, ᱱᱤᱛᱚᱜ ᱟᱭᱢᱟ ᱜᱟᱱ ᱛᱮᱵᱚᱱ ᱦᱟᱹᱴᱤᱧᱚᱜ ᱠᱟᱱᱟ, ᱥᱟᱱᱛᱟᱲ ᱠᱟᱱ ᱜᱮᱭᱟᱵᱚᱱ ᱥᱮ, ᱠᱤᱱᱛᱩ ᱟᱵᱚ ᱪᱮᱫᱟᱜ ᱵᱚᱱ ᱛᱟᱯᱟᱢ ᱠᱟᱱᱟ? ᱱᱩᱭ ᱫᱚ ᱱᱚᱣᱟ ᱰᱟᱦᱟᱨ ᱛᱮᱭ ᱛᱟᱲᱟᱢ ᱫᱟ, ᱦᱟᱹᱱᱤ ᱦᱟᱱᱟ ᱰᱟᱦᱟᱨ ᱛᱮᱭ ᱛᱟᱲᱟᱢ ᱫᱟ, ᱚᱱᱟ ᱠᱷᱟᱹᱛᱤᱨ ᱵᱚᱱ ᱛᱟᱯᱟᱢ ᱠᱟᱱᱟ᱾ ᱢᱤᱫ ᱨᱚᱠᱚᱢ ᱛᱟᱦᱮᱸ ᱞᱮᱱᱠᱷᱟᱱ ᱟᱵᱚ ᱵᱚᱱ ᱛᱟᱯᱟᱢ ᱠᱚᱜᱼᱟ ᱠᱤ? ᱟᱫᱚ ᱦᱚᱸᱜᱼᱚᱭ ᱡᱮ ᱵᱟᱨᱭᱟ ᱤᱭᱩᱴᱩᱵᱽ ᱪᱮᱱᱮᱞ ᱠᱟᱱ ᱛᱟᱞᱟᱝᱟ, ᱦᱚᱲ ᱵᱟᱨ ᱯᱮ ᱵᱟᱨ ᱨᱚᱠᱚᱢ, ᱱᱩᱭ ᱱᱩᱭ ᱯᱷᱚᱞᱳᱭᱮᱭᱟ, ᱦᱟᱹᱱᱤ ᱦᱟᱹᱱᱤᱭ ᱯᱷᱚᱞᱳᱭᱮᱭᱟ᱾ ᱛᱟᱦᱞᱮ ᱚᱱᱟ ᱠᱷᱟᱹᱛᱤᱨ ᱛᱮ ᱟᱢ ᱡᱩᱫᱤ ᱤᱧᱮᱢ ᱢᱤᱛᱟᱹᱧᱟ, ᱚᱱᱟ ᱦᱚᱸ ᱞᱟᱹᱜᱩᱜ ᱠᱟᱱ ᱜᱮᱭᱟ, ᱚᱱᱟ ᱦᱚᱸ ᱩᱪᱤᱛ ᱠᱟᱱ ᱜᱮᱭᱟ, ᱠᱟᱨᱚᱱ ᱤᱧ ᱡᱟᱦᱟᱸ ᱠᱚ ᱯᱷᱚᱞᱳᱧ ᱠᱟᱱᱟ, ᱩᱱᱠᱩ ᱦᱚᱸ ᱯᱨᱚᱛᱤᱫᱤᱱ ᱠᱚ ᱧᱮᱞ ᱮᱫᱟ, ᱱᱩᱭ ᱪᱮᱛᱟᱱ ᱨᱮ ᱱᱚᱝᱠᱟᱭ ᱢᱮᱱ ᱠᱮᱫᱟ᱾ ᱟᱫᱚ ᱦᱚᱸᱜᱼᱚᱭ ᱡᱮ ᱵᱟᱨᱭᱟ ᱰᱟᱦᱟᱨ ᱪᱟᱝᱲᱟᱣ ᱟᱠᱟᱱᱟ, ᱦᱚᱲ ᱦᱚᱸᱠᱚ ᱪᱟᱝᱲᱟᱣ ᱟᱠᱟᱱᱟ᱾ ᱟᱫᱚ ᱩᱱᱠᱩ ᱦᱚᱲ ᱡᱟᱛᱮ ᱢᱤᱫ ᱡᱟᱭᱜᱟ ᱨᱮᱠᱚ ᱦᱤᱡᱩᱜ ᱢᱟ, ᱡᱮ ᱟᱵᱚ ᱫᱚᱵᱚᱱ ᱥᱚᱢᱟᱫᱷᱟᱱ ᱠᱮᱫᱟ, ᱚᱱᱟ ᱠᱷᱟᱹᱛᱤᱨ ᱜᱮ ᱱᱚᱣᱟ ᱠᱟᱛᱷᱟᱧ ᱞᱟᱹᱭ ᱦᱚᱪᱚᱭᱮᱫᱟ᱾ ᱮᱴᱟᱜ ᱥᱮᱱ ᱫᱚ ᱤᱧ ᱪᱮᱫ ᱦᱚᱸ ᱵᱟᱹᱧ ᱞᱟᱹᱭᱮᱫᱼᱟ᱾ ᱦᱚᱲ ᱠᱚ ᱪᱟᱝᱲᱟᱣ ᱟᱠᱟᱱ ᱛᱟᱵᱚᱱ ᱫᱚ, ᱮᱠᱤ ᱠᱚ ᱛᱟᱦᱮᱸ ᱞᱮᱱᱠᱷᱟᱱ ᱥᱚᱢᱚᱥᱥᱟ ᱵᱟᱝ ᱛᱟᱦᱮᱸ ᱠᱟᱱᱟ᱾ ᱴᱷᱤᱠ ᱜᱮᱭᱟ, ᱢᱟ᱾ ᱴᱷᱤᱠ ᱜᱮᱭᱟ, ᱪᱟᱵᱟ ᱟᱠᱟᱱ ᱛᱟᱢᱟ᱾ ᱦᱳᱭ᱾ ᱟᱫᱚ ᱱᱚᱣᱟ ᱟᱸᱡᱚᱢ ᱢᱮ, ᱱᱚᱣᱟ ᱫᱚ ᱠᱳᱱᱳ ᱟᱞᱟᱝᱟᱜ ᱫᱚ ᱮᱯᱮᱨ ᱦᱮᱸᱰᱮᱡ ᱦᱚᱸ ᱵᱟᱝ ᱠᱟᱱᱟ, ᱵᱟᱹᱲᱤᱡ ᱦᱚᱸ ᱵᱟᱝ ᱠᱟᱱᱟ, ᱟᱨ ᱟᱞᱚᱢ ᱦᱟᱛᱟᱣᱟ, ᱤᱧ ᱦᱚᱸ ᱵᱟᱹᱧ ᱦᱟᱛᱟᱣ ᱮᱫᱟ᱾ ᱟᱨ ᱥᱟᱶᱛᱟ ᱱᱤᱛᱚᱜ ᱦᱚᱸᱧ ᱢᱮᱛᱟᱢ ᱠᱟᱱᱟ, ᱵᱚᱭᱦᱟ ᱢᱚᱱᱮ ᱠᱟᱛᱮ᱾ ᱞᱟᱭᱤᱱ ᱨᱮ ᱡᱮᱦᱮᱛᱩ ᱟᱸᱡᱚᱢ ᱢᱮ᱾ ᱟᱸᱡᱚᱢ ᱢᱮ, ᱢᱤᱫᱴᱮᱱ ᱞᱟᱹᱭ ᱞᱮᱜᱮ, ᱡᱮᱦᱮᱛᱩ SNB ᱢᱮᱱᱟᱭᱟ ᱵᱚᱭᱦᱟ, ᱱᱩᱭ ᱦᱚᱸ ᱢᱤᱫ ᱵᱟᱨ ᱠᱟᱛᱷᱟᱭ ᱞᱟᱹᱭ ᱞᱮᱜᱮ, ᱡᱮᱦᱮᱛᱩ ᱞᱟᱝ ᱡᱚᱲᱟᱣ ᱠᱟᱫᱮᱭᱟ, ᱟᱭᱟᱜ ᱢᱚᱱᱮ ᱨᱮ ᱡᱟᱯᱟᱜ ᱠᱷᱚᱱ ᱢᱤᱫ ᱵᱟᱨ ᱠᱟᱛᱷᱟᱭ ᱞᱟᱹᱭ ᱞᱮᱜᱮ᱾ ᱴᱷᱤᱠ ᱜᱮᱭᱟ, ᱴᱷᱤᱠ ᱜᱮᱭᱟ, ᱤᱧ ᱞᱟᱹᱭ ᱦᱚᱪᱚᱭ ᱠᱟᱱᱟ᱾ ᱟᱫᱚ ᱤᱧ ᱱᱤᱛᱚᱜ ᱦᱚᱸᱧ ᱢᱮᱛᱟᱢ ᱠᱟᱱᱟ, ᱱᱤᱛᱚᱜ ᱵᱚᱭᱦᱟ ᱢᱚᱱᱮ ᱠᱟᱛᱮ, ᱟᱫᱚᱢ ᱱᱚᱣᱟ ᱤᱧᱟᱹᱜ ᱟᱲᱟᱜ ᱠᱮᱫ ᱟᱨ ᱵᱟᱢ ᱟᱲᱟᱜ ᱠᱮᱫ, ᱤᱧ ᱫᱚ ᱚᱱᱟ ᱫᱚ ᱵᱟᱹᱧ ᱞᱟᱹᱭ ᱮᱫᱟ᱾ ᱤᱧ ᱯᱳᱭᱞᱳ ᱤᱧ ᱵᱷᱤᱰᱤᱭᱳ ᱨᱮᱦᱚᱸᱧ ᱞᱟᱹᱭ ᱠᱮᱫᱟ, ᱱᱤᱛᱚᱜ ᱦᱚᱸᱧ ᱢᱮᱛᱟᱢ ᱠᱟᱱᱟ, ᱫᱟᱭᱟ ᱠᱟᱛᱮ ᱤᱧ ᱞᱟᱹᱭ ᱮᱫᱟ ᱡᱮ ᱠᱷᱟᱹᱞᱤ ᱢᱤᱫ ᱦᱚᱲ ᱥᱟᱶᱛᱟ ᱵᱟᱰᱟᱭ ᱠᱟᱛᱮ ᱟᱵᱚ ᱵᱚᱱ ᱡᱩᱢᱤᱫ ᱜᱚᱫᱚᱜᱼᱟ, ᱱᱚᱣᱟ ᱫᱚ ᱵᱟᱝ ᱦᱩᱭᱩᱜᱼᱟ᱾ ᱤᱧᱤᱧ ᱞᱟᱹᱭᱫᱟ ᱡᱮ ᱥᱟᱶᱛᱟ, ᱟᱢ ᱫᱚ ᱪᱮᱫᱟᱜ ᱦᱟᱡᱟᱨ ᱦᱟᱡᱟᱨ ᱡᱩᱣᱟᱹᱱ ᱠᱚᱲᱟ ᱠᱚ, ᱦᱟᱡᱟᱨ ᱦᱟᱡᱟᱨ ᱡᱩᱣᱟᱹᱱ ᱡᱟᱦᱟᱸ ᱥᱳᱥᱟᱞ ᱢᱤᱰᱤᱭᱟ ᱨᱮᱵᱚᱱ ᱠᱟᱹᱢᱤᱭᱮᱫᱟ ᱟᱨ ᱵᱟᱝ ᱥᱚᱢᱟᱡᱽ ᱤᱫᱤ ᱠᱟᱛᱮ ᱵᱚᱱ ᱠᱟᱹᱢᱤᱭᱮᱫᱟ, ᱥᱟᱱᱟᱢ ᱠᱚᱜᱮ ᱥᱟᱶᱛᱟ ᱵᱮᱥ ᱴᱷᱤᱠ ᱵᱚᱱ ᱵᱟᱰᱟᱭ ᱢᱟ ᱟᱨ ᱥᱟᱶᱛᱟ ᱪᱮᱫ ᱠᱟᱱᱟ, ᱚᱱᱮ ᱚᱱᱟ ᱵᱚᱱ ᱢᱟᱱᱮ ᱵᱚᱱ ᱪᱮᱫ ᱤᱧ ᱞᱟᱹᱭᱟ, ᱢᱟᱱᱮ ᱵᱩᱡᱽ ᱫᱟᱲᱮᱭᱟᱜ ᱢᱟ᱾ ᱛᱟᱦᱚᱞᱮ ᱠᱷᱟᱱ ᱜᱮ ᱟᱵᱚ ᱱᱚᱜᱼᱚᱭ ᱡᱩᱢᱤᱫ ᱮᱠᱫᱚᱢ ᱦᱤᱡᱩᱜ ᱜᱮᱭᱟ᱾ ᱱᱚᱜᱼᱚ ᱱᱟ ᱤᱧᱟᱹᱜ ᱜᱮ ᱢᱩᱪᱟᱹᱫ ᱠᱟᱛᱷᱟ, ᱱᱚᱜᱼᱚ ᱱᱟ ᱜᱮ, ᱢᱟᱱᱮ ᱡᱩᱢᱤᱫ ᱫᱚ ᱦᱤᱡᱩᱜ ᱜᱮᱭᱟ᱾ ᱟᱨ ᱵᱮᱠᱛᱤᱜᱚᱛᱚ ᱟᱞᱚᱵᱚᱱ ᱠᱷᱟᱹᱯᱟᱹᱨᱤᱜ ᱢᱟ, ᱟᱢ ᱵᱮᱠᱛᱤᱜᱚᱛᱚ ᱠᱤᱪᱷᱩ ᱠᱟᱛᱷᱟᱢ ᱨᱚᱲ ᱟᱠᱟᱫᱟ, ᱡᱟᱭᱦᱳᱠ, ᱤᱧ ᱫᱚ ᱚᱱᱟ ᱦᱚᱸ ᱵᱟᱹᱧ ᱪᱟᱞᱟᱜ ᱠᱟᱱᱟ᱾ ᱟᱫᱚ ᱤᱧ ᱫᱟᱭᱟ ᱠᱟᱛᱮᱧ ᱢᱮᱛᱟᱢᱟ, ᱡᱟᱦᱟᱸᱭ ᱜᱮ ᱵᱟᱝ, ᱤᱧ ᱦᱚᱸ ᱵᱟᱝ, ᱟᱨᱚ ᱮᱴᱟᱜ ᱦᱚᱲ ᱵᱟᱝ, ᱟᱨᱚ ᱡᱟᱦᱟᱸᱭ ᱥᱟᱱᱛᱟᱲ ᱵᱚᱭᱦᱟ ᱜᱮ ᱵᱮᱠᱛᱤᱜᱚᱛᱚ ᱮᱴᱟᱜ ᱦᱚᱲ ᱠᱚ ᱟᱸᱡᱚᱢ ᱢᱮ, ᱨᱚᱲ ᱮᱫᱟ ᱠᱚ ᱵᱟᱠᱚ ᱨᱚᱲ ᱮᱫᱟ, ᱤᱧ ᱫᱚ ᱚᱱᱟ ᱨᱮᱫᱚ ᱵᱟᱹᱧ ᱪᱟᱞᱟᱜ ᱠᱟᱱᱟ᱾ ᱠᱤᱱᱛᱩ ᱟᱢᱤᱧ ᱢᱮᱛᱟᱢ ᱠᱟᱱᱟ, ᱟᱢ ᱡᱮᱦᱮᱛᱩ ᱤᱧ ᱥᱟᱞᱟᱜ ᱮᱢ ᱜᱟᱞᱢᱟᱨᱟᱜ ᱠᱟᱱᱟ, ᱰᱟᱭᱨᱮᱠᱴ ᱮᱢ ᱯᱷᱳᱱ ᱟᱠᱟᱫᱤᱧᱟ, ᱛᱟᱦᱞᱮ ᱚᱱᱟ ᱠᱟᱨᱚᱱ ᱛᱤᱧ ᱞᱟᱹᱞᱟᱹᱭ ᱠᱟᱱᱟ ᱡᱮ ᱵᱮᱠᱛᱤᱜᱚᱛᱚ ᱫᱚ ᱚᱠᱚᱭ ᱦᱚᱸ ᱟᱞᱚᱢ ᱴᱷᱮᱥ ᱟᱞᱚᱢ ᱯᱳᱸᱣᱪᱷᱟᱹᱣ ᱠᱚᱣᱟ, ᱢᱟᱱᱮ ᱟᱞᱚᱢ ᱢᱮᱛᱟ ᱟᱠᱚᱣᱟ᱾ ᱠᱟᱨᱚᱱ ᱱᱚᱣᱟ ᱫᱚ ᱵᱮᱠᱛᱤᱜᱚᱛᱚ ᱡᱤᱱᱤᱥ ᱵᱟᱝ ᱠᱟᱱ ᱛᱟᱵᱚᱱᱟ᱾ ᱴᱷᱤᱠ ᱜᱮᱭᱟ? ᱮᱠᱟᱞ, ᱮᱠᱟᱞ, ᱮᱠᱟᱞ᱾ ᱟᱫᱚ ᱚᱸᱰᱮ ᱜᱮᱛᱚ ᱵᱤᱪᱚᱠᱠᱷᱚᱱᱚᱛᱟ ᱩᱯᱨᱩᱢ ᱫᱚ, ᱦᱚᱸᱜᱼᱚᱭ ᱡᱮᱢᱚᱱ ᱫᱤᱞᱤᱯ ᱫᱟ, ᱟᱸᱡᱚᱢ ᱢᱮ, ᱚᱱᱟ ᱤᱫᱤ ᱠᱟᱛᱮ ᱟᱵᱚ ᱜᱟᱯᱟ ᱵᱚᱱ ᱜᱟᱞᱢᱟᱨᱟᱜᱼᱟ, ᱟᱨᱚ ᱡᱚᱲᱟᱣ ᱟᱹᱧ ᱱᱤᱥᱪᱳᱭ, ᱠᱤᱱᱛᱩ ᱱᱚᱣᱟ ᱵᱷᱤᱛᱤᱨ ᱫᱚ ᱟᱞᱚᱢ ᱮᱰᱟ ᱚᱱᱠᱟᱱᱟᱜ ᱠᱟᱛᱷᱟ ᱠᱚ, ᱠᱟᱨᱚᱱ ᱟᱹᱰᱤ ᱥᱟᱺᱜᱤᱧ ᱪᱟᱞᱟᱜ ᱛᱟᱵᱚᱱᱟ᱾ ᱵᱟᱝ, ᱟᱫᱚ ᱤᱧ ᱫᱚ ᱱᱟᱦᱟᱜ ᱩᱱᱟᱹᱜ ᱠᱟᱛᱷᱟ ᱫᱚ ᱵᱟᱹᱧ ᱮᱰ ᱮᱫᱟ᱾ ᱤᱧ ᱫᱚ ᱱᱤᱭᱟᱹ ᱠᱟᱛᱷᱟᱧ ᱞᱟᱹᱭ ᱞᱟᱹᱜᱤᱫᱚᱜ ᱠᱟᱱᱟ᱾ ᱱᱚᱜᱼᱚᱭ ᱡᱟᱦᱟᱸ ᱨᱤᱯᱳᱨᱴᱤᱝ ᱥᱮ ᱨᱤᱯᱳᱨᱴᱟᱨ ᱡᱟᱦᱟᱸ ᱠᱚ ᱢᱮᱛᱟ ᱠᱚ, ᱨᱤᱯᱳᱨᱴᱟᱨ ᱟᱨ ᱥᱳᱥᱟᱞ ᱮᱠᱴᱤᱵᱷᱤᱥᱴ ᱠᱟᱱᱟ ᱠᱚ ᱡᱟᱦᱟᱸᱭ, ᱱᱚᱣᱟ ᱢᱚᱫᱽᱫᱷᱮ ᱨᱮ ᱠᱤᱱᱛᱩ ᱯᱷᱟᱨᱟᱠ ᱢᱮᱱᱟᱜᱼᱟ᱾ ᱟᱨ ᱨᱤᱯᱳᱨᱴᱤᱝ ᱮᱢᱚᱱ ᱢᱤᱫᱴᱟᱝ ᱡᱤᱱᱤᱥ ᱠᱟᱱᱟ, ᱱᱚᱣᱟ ᱫᱚ ᱢᱤᱫᱴᱟᱝ ᱥᱚᱢᱟᱡᱽ ᱨᱮᱱᱟᱜ ᱟᱭᱠᱚᱱ ᱠᱟᱱᱟ, ᱴᱷᱤᱠ ᱟᱪᱷᱮ? ᱟᱫᱚ ᱡᱮᱦᱮᱛᱩ ᱦᱚᱲ ᱠᱚ ᱵᱷᱚᱨᱥᱟᱭᱟᱠᱚ ᱨᱤᱯᱳᱨᱴᱤᱝ ᱠᱚᱨᱮ ᱵᱮᱥᱤᱨ ᱵᱷᱟᱜᱽ, ᱛᱟᱦᱞᱮ ᱚᱱᱠᱟ ᱞᱮᱠᱟ ᱜᱮ ᱨᱤᱯᱳᱨᱴᱤᱝ ᱠᱚᱨᱟᱣ ᱦᱩᱭᱩᱜᱼᱟ᱾ ᱡᱮ ᱢᱤᱫᱴᱟᱝ ᱡᱤᱱᱤᱥ ᱥᱟᱵ ᱩᱨᱤᱡ ᱠᱟᱛᱮ ᱤᱧ ᱨᱤᱯᱳᱨᱴᱤᱝ ᱟᱹᱧ, ᱦᱮᱸ, ᱡᱮᱢᱚᱱ ᱟᱵᱚ ABP ᱟᱱᱚᱱᱫᱚᱣᱟᱜ ᱵᱚᱱ ᱧᱮᱞ ᱠᱟᱫᱟ, ᱚᱱᱟ ᱦᱟᱹᱴᱩ ᱡᱚᱞᱮ ᱥᱟᱸᱛᱟᱨ ᱠᱟᱴᱟᱱᱳ, ᱢᱤᱫ ᱜᱩᱱᱴᱷᱩᱲ ᱫᱟᱜ ᱦᱚᱸ ᱵᱟᱝ ᱦᱩᱭᱩᱜᱼᱟ, ᱚᱸᱰᱮ ᱯᱟᱭᱨᱟᱜ ᱨᱮᱱᱟᱜ ᱵᱷᱩᱢᱤᱠᱟᱭ ᱩᱫᱩᱜ ᱮᱫᱟ᱾ ᱦᱚᱸᱜᱼᱚ ᱱᱚᱝᱠᱟᱱᱟᱜ ᱵᱤᱥᱚᱭ ᱠᱚ ᱟᱞᱚ ᱦᱩᱭᱩᱜ ᱢᱟ᱾ ᱮᱠᱫᱚᱢ, ᱮᱠᱫᱚᱢ, ᱮᱠᱫᱚᱢ᱾ ᱟᱫᱚ ᱡᱟᱭᱦᱳᱠ, ᱤᱧ ᱢᱮᱛᱟᱢᱟᱹᱧ, ᱜᱟᱯᱟ ᱤᱧ ᱠᱟᱹᱴᱤᱡ ᱥᱚᱢᱚᱭ ᱤᱢᱟᱹᱧ ᱢᱮ᱾ ᱮᱠᱟᱞ, ᱮᱠᱟᱞ, ᱮᱠᱟᱞ᱾ ᱵᱩᱡᱽᱫᱟᱢ ᱛᱚ, ᱠᱟᱨᱚᱱ ᱵᱮᱥᱤᱨ ᱵᱷᱟᱜᱽ ᱴᱟᱭᱤᱢ ᱨᱮ ᱟᱢ ᱯᱷᱳᱱ ᱠᱚ ᱵᱟᱢ ᱨᱤᱥᱤᱵᱷ ᱜᱮᱭᱟ, ᱮᱱᱛᱮ ᱨᱮᱦᱚᱸ ᱤᱧ ᱢᱮᱛᱟᱢ ᱠᱟᱹᱱᱟᱹᱧ, ᱜᱟᱯᱟ ᱤᱧ ᱟᱞᱟᱫᱟ ᱵᱷᱟᱵᱛᱮ ᱜᱟᱞᱢᱟᱨᱟᱣ ᱨᱮᱱᱟᱜ ᱥᱚᱢᱚᱭ ᱤᱢᱟᱹᱧ ᱢᱮ᱾ ᱦᱳᱭ, ᱟᱨ ᱱᱚᱣᱟ ᱦᱚᱸᱧ ᱞᱟᱹᱭᱟᱢ ᱠᱟᱱᱟ ᱡᱮ ᱥᱟᱸᱜᱮ ᱦᱚᱲ ᱟᱛᱮᱫ ᱜᱟᱞᱢᱟᱨᱟᱣ ᱫᱚ ᱤᱧ ᱫᱟᱨᱟ ᱥᱚᱢᱵᱷᱚᱵ ᱵᱟᱝ ᱠᱟᱱᱟ, ᱟᱢ ᱡᱮᱦᱮᱛᱩᱢ ᱞᱟᱹᱭ ᱠᱮᱫᱟ, ᱚᱱᱟ ᱛᱮᱧ ᱵᱟᱝ, ᱤᱧ ᱥᱟᱸᱜᱮ ᱦᱚᱲ ᱫᱚ ᱵᱟᱹᱧ ᱛᱟᱦᱮᱱᱟ, ᱥᱩᱫᱷᱩ ᱤᱧ ᱮᱠᱞᱟᱧ ᱛᱟᱦᱮᱱᱟ, ᱟᱞᱟᱝ ᱢᱚᱛᱚ ᱞᱟᱝ ᱛᱟᱦᱮᱱᱟ᱾ ᱮᱠᱫᱚᱢ, ᱮᱠᱫᱚᱢ᱾ ᱟᱪᱪᱷᱟ, ᱵᱷᱟᱹᱭ, ᱨᱟᱢᱞᱟᱞ ᱵᱷᱟᱹᱭ, ᱱᱚᱜᱼᱚ ᱱᱟ ᱤᱧ ᱞᱟᱹᱭᱫᱟ ᱢᱤᱫᱴᱟᱝ, ᱞᱟᱹᱭᱫᱟᱹᱧ ᱟᱢ ᱫᱚ ᱜᱟᱞᱢᱟᱨᱟᱣ ᱢᱮᱥᱮ, ᱡᱟᱦᱟᱸᱭ ᱠᱚᱠᱚ ᱜᱟᱞᱢᱟᱨᱟᱣ ᱛᱟᱵᱚᱱᱟ, ᱦᱮᱸ, ᱟᱫᱚ ᱥᱟᱸᱜᱮ ᱦᱚᱲ ᱥᱟᱞᱟᱜ ᱫᱚ ᱦᱚᱭᱛᱳ ᱟᱞᱚᱢ ᱜᱟᱞᱢᱟᱨᱟᱣᱟ, ᱠᱤᱱᱛᱩ ᱟᱸᱡᱚᱢ ᱢᱮ, ᱥᱟᱶᱛᱟ ᱨᱮ ᱡᱚᱠᱷᱚᱱᱮᱢ ᱪᱮᱫᱚᱜᱼᱟ ᱥᱮ, ᱥᱮᱬᱟᱭᱟᱢ ᱥᱮ, ᱢᱟᱱᱮ ᱟᱸᱡᱚᱢ ᱢᱮ, ᱟᱢᱟᱜ ᱜᱮ ᱠᱟᱹᱢᱤ ᱮᱢᱟᱭ᱾ ᱱᱚᱜᱼᱚᱭ ᱡᱮ ᱟᱢᱮᱢ ᱠᱟᱹᱢᱤᱭᱮᱫ ᱛᱟᱵᱚᱱᱟ ᱥᱮ, ᱜᱚᱴᱟ ᱫᱤᱥᱚᱢ ᱫᱟᱬᱟᱱ ᱠᱟᱱᱟ ᱥᱮ, ᱱᱚᱜᱼᱚ ᱱᱟ ᱫᱚ ᱟᱢᱟᱜ ᱜᱮ ᱠᱟᱹᱢᱤ ᱮᱢᱟᱭ᱾ ᱠᱟᱨᱚᱱ ᱟᱸᱡᱚᱢ, ᱚᱠᱚᱭ ᱴᱷᱮᱱ ᱚᱠᱟᱴᱟᱜ ᱛᱟᱦᱮᱱᱟ ᱟᱢ ᱵᱟᱢ ᱵᱩᱡᱽ ᱫᱟᱲᱮᱭᱟᱜᱼᱟ᱾ ᱟᱢ ᱴᱷᱮᱱ ᱡᱮ ᱵᱟᱹᱱᱩᱜᱼᱟ, ᱤᱧ ᱦᱚᱸ ᱵᱟᱹᱧ ᱚᱥᱤᱠᱟᱹᱨ ᱮᱫᱟ᱾ ᱠᱤᱱᱛᱩ ᱪᱮᱫ ᱪᱚ ᱢᱮᱱᱟᱜᱼᱟ, ᱦᱚᱭᱛᱳᱧ ᱦᱟᱛᱟᱣ ᱠᱟᱫᱟ, ᱟᱢ ᱦᱚᱸ ᱵᱟᱢ ᱵᱟᱰᱟᱭᱟ, ᱧᱮᱞᱟᱢ᱾ ᱚᱱᱟ ᱢᱟ ᱦᱮᱸᱜᱮ, ᱠᱟᱨᱚᱱ ᱤᱧ ᱫᱚ ᱱᱚᱣᱟ ᱫᱚ ᱵᱟᱹᱧ ᱢᱮᱱ ᱦᱚᱪᱚᱭᱮᱫᱟ, ᱱᱚᱣᱟ ᱫᱚ ᱵᱟᱹᱧ ᱢᱮᱱ ᱦᱚᱪᱚᱭᱮᱫᱟ ᱡᱮ ᱤᱧ ᱵᱟᱹᱧ ᱜᱟᱞᱢᱟᱨᱟᱜᱼᱟ, ᱢᱟᱱᱮ ᱢᱤᱫ ᱦᱚᱲ ᱢᱤᱫ ᱦᱚᱲ ᱛᱮ ᱠᱷᱟᱡ ᱫᱚ ᱵᱮᱥᱚᱜᱼᱟ, ᱠᱟᱨᱚᱱ ᱚᱸᱰᱮ ᱡᱩᱫᱤ ᱩᱱᱟᱹᱜ ᱜᱟᱱ ᱦᱚᱲ ᱠᱚ ᱡᱚᱲᱟᱣ ᱠᱚᱜᱼᱟ ᱥᱮ, ᱤᱧᱟᱹᱜ ᱵᱟᱝ ᱡᱩᱛᱩᱜ ᱛᱤᱧᱟᱹ᱾ ᱡᱩᱫᱤ ᱮᱴᱟᱜ ᱢᱤᱫᱴᱮᱱ ᱮᱴᱟᱜ ᱵᱟᱵᱟᱭ ᱢᱤᱛᱟᱹᱧᱟ ᱡᱮ ᱜᱟᱯᱟ ᱯᱚᱨᱮᱨ ᱫᱤᱱ ᱤᱧ ᱱᱩᱭ ᱥᱟᱛᱮᱧ ᱜᱚᱞᱯᱷᱚᱭᱟ, ᱴᱷᱤᱠ ᱜᱮᱭᱟ, ᱢᱮᱭᱟᱝ ᱦᱤᱞᱳᱜ ᱱᱩᱭ ᱥᱟᱛᱮᱧ ᱜᱚᱞᱯᱷᱚᱭᱟ, ᱚᱱᱠᱟ ᱫᱚ ᱡᱩᱛᱩᱜᱼᱟ, ᱠᱤᱱᱛᱩ ᱢᱤᱫ ᱫᱷᱟᱣ ᱨᱮ ᱫᱚᱢᱮ ᱩᱛᱟᱹᱨ ᱫᱚ ᱵᱟᱝ ᱡᱩᱛᱩᱜᱼᱟ᱾ ᱮᱭ ᱨᱟᱢᱞᱟᱞ ᱵᱚᱭᱦᱟ, ᱟᱢ ᱛᱚᱢ ᱵᱷᱤᱰᱤᱭᱳ ᱠᱚᱨᱮ ᱮᱢ ᱢᱮᱱᱮᱫ ᱛᱟᱵᱚᱱᱟ ᱡᱮ ᱩᱱᱟᱹᱜ ᱫᱩᱠ ᱦᱟᱨᱠᱮᱛ ᱛᱟᱞᱟᱛᱮ ᱱᱤᱭᱩᱡᱽ ᱠᱚᱵᱷᱟᱨ ᱦᱩᱭᱩᱜ ᱠᱟᱱᱟ, ᱫᱟᱬᱟᱱ ᱦᱩᱭᱩᱜ ᱠᱟᱱᱟ, ᱚᱢᱩᱠ ᱦᱩᱭᱩᱜ ᱠᱟᱱᱟ᱾ ᱟᱞᱮ ᱦᱚᱸ ᱥᱳᱥᱟᱞ ᱮᱠᱴᱤᱵᱷᱤᱥᱴ ᱠᱟᱱᱟᱞᱮ, ᱟᱞᱮ ᱦᱚᱸᱞᱮ ᱫᱟᱬᱟᱱ ᱠᱟᱱᱟ, ᱠᱤᱱᱛᱩ ᱟᱢ ᱞᱮᱠᱟ ᱜᱮ᱾ ᱮᱠᱫᱚᱢ, ᱛᱟᱛᱮ ᱯᱚᱠᱮᱴ ᱨᱮ ᱯᱚᱭᱥᱟ ᱵᱟᱹᱱᱩᱜ, ᱫᱷᱟᱨ ᱯᱟᱧᱪᱟ ᱠᱟᱛᱮ ᱦᱚᱸ ᱟᱞᱮ ᱫᱟᱬᱟᱱ ᱠᱟᱱᱟᱞᱮ, ᱵᱟᱰᱟᱭᱟᱞᱮ᱾ ᱱᱚᱣᱟ ᱠᱚ ᱠᱟᱛᱷᱟ ᱫᱚ ᱱᱚᱛᱩᱱ ᱵᱷᱟᱵᱛᱮ ᱩᱪᱷᱟᱹᱱ ᱠᱳᱱᱳ ᱯᱨᱚᱭᱳᱡᱚᱱ ᱢᱮᱱᱛᱮ ᱤᱧ ᱫᱚ ᱵᱟᱹᱧ ᱢᱚᱱᱮᱭᱟ᱾ ᱠᱟᱨᱚᱱ ᱡᱟᱦᱟᱸᱭ ᱥᱳᱥᱟᱞ ᱮᱠᱴᱤᱵᱷᱤᱥᱴ ᱠᱟᱱᱟ ᱠᱚ, ᱩᱱᱠᱩ ᱵᱩᱡᱽ ᱫᱟᱲᱮᱭᱟᱜ ᱠᱟᱱᱟ ᱠᱚ ᱥᱚᱢᱟᱡᱽ ᱪᱮᱫ ᱞᱮᱠᱟᱱᱟᱜ ᱡᱤᱱᱤᱥ ᱠᱟᱱᱟ᱾ ᱚᱲᱟᱜ ᱨᱮᱱᱟᱜ ᱠᱟᱹᱢᱤ ᱠᱷᱚᱛᱤ ᱠᱟᱛᱮ ᱥᱚᱢᱟᱡᱽ ᱥᱩᱥᱟᱹᱨ ᱦᱩᱭᱩᱜᱼᱟ, ᱛᱚᱵᱮ ᱟᱹᱱᱤᱡ ᱢᱤᱫᱴᱟᱝ ᱥᱳᱥᱟᱞ ᱮᱠᱴᱤᱵᱷᱤᱥᱴ ᱮᱢ ᱦᱩᱭᱩᱜᱼᱟ᱾ ᱟᱫᱚ ᱡᱟᱭᱦᱳᱠ, ᱤᱧ ᱫᱚ ᱛᱟᱞᱟ ᱨᱮᱫᱚ ᱱᱟᱜ ᱠᱷᱩᱵ ᱮᱠᱴᱟ ᱫᱚ ᱵᱟᱹᱧ ᱨᱚᱲ ᱠᱟᱱᱟ᱾ ᱦᱮᱸ, ᱦᱮᱸ, ᱴᱷᱤᱠ ᱜᱮᱭᱟ᱾ ᱟᱨ ᱫᱤᱞᱤᱯ ᱫᱟ, ᱞᱟᱹᱭᱫᱟᱹᱧ, ᱦᱟᱯᱮ ᱱᱩᱭ SNB ᱪᱮᱫ ᱮ ᱞᱟᱹᱭᱟ, ᱟᱫᱚ ᱵᱚᱱ ᱢᱩᱪᱟᱹᱫᱟ, ᱦᱮᱸ? ᱮᱠᱫᱚᱢ, ᱮᱠᱫᱚᱢ᱾ ᱢᱟ, SNB ᱵᱚᱭᱦᱟ ᱢᱤᱫ ᱵᱟᱨ ᱠᱟᱛᱷᱟᱭ ᱞᱟᱹᱭ ᱞᱮᱜᱮ ᱱᱚᱣᱟ ᱪᱮᱛᱟᱱ ᱨᱮ᱾ ᱟᱪᱪᱷᱟ, ᱦᱟᱸᱜ ᱡᱟᱹᱱᱤᱡ ᱠᱷᱟᱱ ᱜᱟᱯᱟᱢ ᱟᱯᱞᱳᱰᱟ, ᱦᱮᱸ᱾ ᱦᱳᱭ, ᱦᱳᱭ, ᱱᱚᱣᱟ ᱫᱚ ᱟᱵᱚ ᱤᱱᱟᱹ ᱠᱷᱟᱱ ᱥᱚᱢᱟᱫᱷᱟᱱ ᱡᱟᱭᱜᱟ ᱨᱮ ᱦᱤᱡᱩᱜᱼᱟ ᱵᱚᱭᱦᱟ, ᱴᱷᱤᱠ ᱜᱮᱭᱟ᱾ ᱟᱨ ᱪᱚᱞᱚ ᱦᱟᱸᱜ, ᱤᱧ ᱫᱚ ᱦᱟᱸᱜ, ᱚᱱᱠᱟ ᱠᱟᱛᱮ ᱞᱟᱹᱭ ᱛᱟᱵᱚᱱ ᱢᱮ, ᱡᱟᱛᱮ ᱢᱤᱫᱴᱟᱝ ᱡᱩᱛᱩᱜ ᱢᱟ᱾ ᱮᱠᱮᱵᱟᱨᱮ, ᱮᱠᱮᱵᱟᱨᱮ᱾ ᱟᱨ ᱦᱮᱸ, ᱤᱧ ᱫᱚ ᱦᱟᱸᱜ ᱟᱢ ᱠᱷᱚᱱᱟᱜ ᱦᱚᱸ, ᱥᱟᱶᱛᱟ ᱮᱵᱷᱮᱱ ᱠᱷᱚᱱᱟᱜ ᱦᱚᱸ, ᱟᱨ ᱡᱷᱚᱛᱚ ᱠᱷᱚᱱᱟᱜ ᱜᱮ ᱦᱟᱸᱜ ᱤᱧ ᱦᱩᱰᱤᱧ ᱜᱮ ᱛᱟᱵᱚᱱᱟ᱾ ᱟᱨ ᱟᱹᱰᱤ ᱵᱮᱥ, ᱡᱷᱚᱛᱚ ᱠᱚᱜᱮ ᱢᱤᱰᱤᱭᱟ ᱨᱮᱵᱚᱱ ᱠᱟᱹᱢᱤ ᱠᱟᱱᱟ᱾ ᱦᱚᱸ, ᱡᱟᱦᱟᱸ ᱠᱟᱹᱢᱤ ᱦᱩᱭᱩᱜ ᱠᱟᱱ ᱛᱟᱵᱚᱱᱟ, ᱟᱹᱰᱤ ᱵᱮᱥ ᱜᱮ ᱦᱩᱭᱩᱜ ᱠᱟᱱ ᱛᱟᱵᱚᱱᱟ, ᱢᱮᱱᱠᱷᱟᱱ ᱢᱤᱢᱤᱫᱴᱟᱝ ᱡᱤᱱᱤᱥ ᱡᱟᱦᱟᱸ ᱨᱮ ᱵᱟᱹᱲᱤᱡᱚᱜ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱯᱟᱨᱥᱚᱱᱟᱞ ᱢᱮᱴᱟᱨ ᱨᱮ ᱟᱹᱰᱤ ᱡᱟᱹᱥᱛᱤ ᱵᱚᱱ ᱵᱚᱞᱚ ᱜᱚᱫᱚᱜ ᱠᱟᱱᱟ᱾ ᱟᱨ ᱟᱵᱚᱱᱟᱜ ᱠᱟᱹᱢᱤ ᱢᱟᱛᱚ ᱯᱟᱨᱥᱚᱱᱟᱞ ᱢᱮᱴᱟᱨ ᱨᱮ ᱵᱟᱝ ᱠᱟᱱᱟ, ᱡᱟᱦᱟᱸ ᱞᱮᱠᱟ ᱫᱚ ᱦᱟᱸᱜ ᱱᱤᱭᱩᱡᱽ ᱵᱟᱞᱟ ᱠᱚᱣᱟᱜ ᱫᱚ ᱵᱤᱥᱮᱥ ᱠᱚᱨᱮ᱾ ᱟᱫᱚ ᱱᱚᱣᱟ ᱯᱟᱨᱥᱚᱱᱟᱞ ᱢᱮᱴᱟᱨ ᱵᱟᱫ ᱠᱟᱛᱮ ᱢᱤᱢᱤᱫᱴᱟᱝ ᱴᱚᱯᱤᱠ ᱨᱮᱵᱚᱱ ᱨᱟᱯᱟᱪᱟᱜ ᱢᱟ, ᱥᱟᱹᱨᱤᱭᱟᱜ ᱵᱚᱱ ᱯᱟᱸᱡᱟᱭ ᱢᱟ, ᱚᱱᱟ ᱥᱟᱶᱛᱮ ᱢᱟᱱᱮ ᱟᱵᱚ ᱠᱚ ᱛᱟᱞᱟ ᱨᱮᱫᱚ ᱨᱟᱹᱜᱤ ᱟᱹᱲᱤᱥ ᱟᱞᱚ ᱛᱟᱦᱮᱱ ᱢᱟ᱾ ᱱᱤᱛᱚᱜ ᱦᱚᱸ ᱱᱚᱜᱼᱚᱭ ᱟᱹᱰᱤ ᱵᱮᱥ ᱵᱩᱡᱷᱟᱹᱣ ᱮᱱᱟ ᱡᱮ ᱟᱵᱚ ᱠᱚ ᱛᱟᱞᱟ ᱨᱮ ᱜᱟᱞᱢᱟᱨᱟᱣ ᱦᱩᱭᱩᱜ ᱠᱟᱱᱟ, ᱨᱟᱹᱜᱤ ᱟᱹᱲᱤᱥ ᱫᱚ ᱵᱟᱹᱪᱩᱜᱼᱟ᱾ ᱡᱮᱠᱳᱱᱳ ᱢᱤᱫᱴᱟᱝ ᱠᱚᱱᱴᱮᱱᱴ ᱪᱮᱛᱟᱱ ᱨᱮ ᱥᱮ ᱢᱤᱫᱴᱟᱝ ᱥᱚᱢᱚᱥᱥᱟ ᱪᱮᱛᱟᱱ ᱨᱮ ᱟᱵᱚ ᱚᱸᱰᱮ ᱵᱚᱱ ᱨᱟᱯᱟᱪᱟᱜ ᱫᱟᱲᱮᱭᱟᱜᱼᱟ, ᱚᱱᱟ ᱥᱟᱹᱨᱤ ᱨᱮᱭᱟᱜ ᱯᱟᱱᱛᱮ ᱵᱟᱠᱷᱨᱟ, ᱚᱱᱟ ᱫᱚ ᱟᱹᱰᱤ ᱵᱮᱥ ᱠᱟᱱᱟ᱾ ᱦᱳᱭ, ᱱᱚᱣᱟ ᱜᱮ ᱦᱩᱭᱩᱜ ᱫᱚᱨᱠᱟᱨ᱾ ᱟᱨ ᱦᱚᱭᱛᱳ ᱢᱤᱫ ᱵᱟᱨ ᱵᱷᱩᱞ ᱦᱩᱭᱩᱜ ᱠᱟᱱ ᱜᱮᱭᱟ, ᱚᱱᱟ ᱫᱚ ᱨᱟᱢᱞᱟᱞ ᱵᱚᱭᱦᱟ ᱦᱚᱸᱭ ᱞᱟᱹᱭ ᱠᱮᱫᱟ, ᱟᱡ ᱛᱮᱦᱚᱸ ᱤᱠᱟᱹᱭ ᱠᱚᱭ ᱮᱫᱟᱭ᱾ ᱤᱧᱟᱹᱜ ᱛᱚᱨᱚᱯ ᱠᱷᱚᱱᱟᱜ ᱦᱚᱸ ᱟᱹᱰᱤ ᱫᱷᱟᱣ ᱵᱷᱩᱞ ᱦᱩᱭ ᱟᱠᱟᱱᱟ, ᱥᱮ ᱨᱟᱭᱱᱟᱛᱷ ᱫᱟ ᱦᱚᱸᱭ ᱞᱟᱹᱭ ᱠᱮᱫᱟᱭ, ᱟᱡ ᱛᱚᱨᱚᱯ ᱠᱷᱚᱱᱟᱜ ᱦᱚᱸ ᱟᱹᱰᱤ ᱫᱷᱟᱣ ᱵᱷᱩᱞ ᱦᱩᱭᱩᱜ ᱜᱮᱭᱟ, ᱚᱱᱟ ᱞᱟᱹᱜᱤᱫ ᱛᱮ ᱟᱡ ᱤᱠᱟᱹᱭ ᱠᱚᱭᱚᱜᱼᱟᱭ᱾ ᱮᱱᱠᱷᱟᱱ ᱦᱳᱭ, ᱱᱚᱰᱮ ᱜᱮ ᱵᱮᱠᱛᱤᱜᱚᱛᱚ ᱟᱠᱨᱚᱢᱚᱱ ᱨᱮ ᱵᱟᱝ ᱪᱟᱞᱟᱜ ᱜᱮ ᱵᱮᱥᱚᱜᱼᱟ, ᱱᱚᱣᱟᱴᱟᱜ ᱜᱮ᱾ ᱮᱠᱫᱚᱢ, ᱟᱨ ᱮᱠᱫᱚᱢ᱾ ᱵᱟᱹᱠᱤ ᱪᱚᱞᱚ, ᱟᱹᱰᱤ ᱱᱟᱯᱟᱭ ᱟᱢ ᱦᱚᱸᱢ ᱠᱟᱹᱢᱤ ᱠᱟᱱ ᱛᱟᱵᱚᱱᱟ᱾ ᱦᱳᱭ, ᱦᱳᱭ, ᱟᱨ ᱢᱤᱫᱴᱮᱱ ᱤᱧ ᱢᱩᱪᱟᱹᱫ ᱨᱮ ᱡᱟᱭᱦᱳᱠ ᱨᱟᱭᱱᱟᱛᱷ ᱫᱟ ᱦᱚᱸ ᱢᱮᱱᱟᱭᱟ ᱟᱨ SNB ᱵᱚᱭᱦᱟ ᱦᱚᱸ ᱢᱮᱱᱟᱭᱟ, ᱤᱧ ᱦᱚᱸ ᱢᱤᱱᱟᱹᱧᱟ᱾ ᱢᱟᱱᱮ ᱱᱚᱝᱠᱟ ᱱᱚᱝᱠᱟ ᱵᱷᱤᱰᱤᱭᱳ ᱦᱚᱭᱛᱳ ᱵᱮᱱᱟᱜ ᱠᱟᱱᱟ, ᱦᱚᱭᱛᱳ ᱡᱟᱦᱟᱸᱨᱮ ᱤᱧ ᱦᱚᱭᱛᱳᱧ ᱵᱷᱩᱞ ᱟᱠᱟᱫᱟ, ᱤᱧ ᱦᱚᱭᱛᱳᱧ ᱵᱷᱩᱞ ᱟᱠᱟᱫᱟ, ᱠᱤᱝᱵᱟ ᱡᱟᱦᱟᱱᱟᱜ ᱜᱮ ᱦᱚᱭᱛᱳ ᱮᱴᱟᱜ ᱦᱚᱲ ᱢᱤᱫᱴᱮᱱ ᱵᱷᱤᱰᱤᱭᱳ ᱠᱚ ᱵᱮᱱᱟᱣ ᱠᱮᱫᱟ, ᱦᱚᱭᱛᱳ SNB ᱟᱜ ᱪᱮᱱᱮᱞ ᱨᱮᱠᱚ ᱟᱲᱟᱜ ᱠᱮᱫᱟ᱾ ᱠᱤᱱᱛᱩ SNB ᱵᱚᱭᱦᱟ ᱦᱚᱭᱛᱳᱭ ᱵᱷᱩᱞ ᱟᱠᱟᱫᱟ ᱠᱤᱝᱵᱟ ᱨᱟᱭᱱᱟᱛᱷ ᱫᱟᱫᱟ ᱦᱚᱸᱭ ᱵᱷᱩᱞ ᱟᱠᱟᱫᱟ, ᱚᱱᱟ ᱤᱧᱟᱹᱜ ᱪᱮᱱᱮᱞ ᱨᱮᱠᱚ ᱟᱲᱟᱜ ᱠᱮᱫᱟ᱾ ᱦᱚᱸᱜᱼᱚ ᱚᱱᱟ ᱫᱚ ᱚᱠᱟ ᱞᱮᱠᱟ ᱱᱚᱡᱚᱨ ᱛᱮᱵᱚᱱ ᱧᱮᱞᱟ? ᱚᱱᱟ ᱨᱮᱠᱤ ᱟᱢ ᱵᱮᱠᱛᱤᱜᱚᱛᱚ ᱡᱮ ᱱᱩᱭ ᱪᱮᱱᱮᱞ ᱨᱮᱱᱟᱜ ᱨᱮᱠᱚ ᱟᱲᱟᱜ ᱟᱠᱟᱫᱟ, ᱱᱩᱭ ᱵᱚᱱ ᱥᱚᱢᱚᱥᱥᱟᱭᱟ, ᱚᱱᱠᱟ ᱫᱚ ᱩᱪᱤᱛ ᱵᱟᱝ ᱠᱟᱱᱟ᱾ ᱦᱚᱸᱜᱼᱚ ᱱᱚᱣᱟ ᱦᱚᱸ ᱢᱤᱫᱴᱮᱱ ᱟᱵᱚᱣᱟᱜ ᱫᱤᱥᱟᱹ ᱨᱮᱱᱟᱜ ᱡᱟᱭᱜᱟ ᱠᱟᱱᱟ᱾ ᱚᱱᱠᱟ ᱢᱟᱛᱚ ᱤᱧᱟᱹᱜ ᱮᱜᱮᱱᱥᱴ ᱛᱮ, ᱤᱧᱟᱹᱜ ᱵᱮᱠᱛᱤᱜᱚᱛᱚ ᱟᱠᱨᱚᱢᱚᱱ ᱛᱮ ᱟᱹᱰᱤ ᱜᱟᱱ ᱜᱮ ᱟᱯᱞᱳᱰ ᱟᱠᱟᱱᱟ᱾ ᱤᱧ ᱚᱱᱟ ᱵᱮᱠᱛᱤᱜᱚᱛᱚ ᱨᱤᱯᱞᱟᱭ ᱨᱮ ᱵᱟᱝ ᱤᱧ ᱪᱟᱞᱟᱜ ᱜᱮᱭᱟ ᱤᱧ ᱡᱟᱹᱥᱛᱤ᱾ ᱦᱳᱭ, ᱠᱟᱨᱚᱱ ᱚᱱᱟ ᱫᱚ ᱵᱚᱭᱦᱟ ᱧᱮᱞ ᱢᱮ, ᱢᱤᱰᱤᱭᱟ ᱵᱮᱯᱟᱨ ᱫᱚ ᱵᱟᱝ ᱠᱟᱱᱟ, ᱡᱟᱦᱟᱸᱭ ᱠᱚ ᱯᱷᱳᱠᱟᱥ ᱮᱜᱼᱟ᱾ ᱟᱢ ᱦᱚᱸ ᱡᱟᱦᱟᱱᱟᱜ ᱵᱟᱹᱧ ᱞᱟᱹᱭ ᱠᱟᱜ ᱢᱮᱭᱟ᱾ ᱦᱳᱭ, ᱚᱱᱟ ᱫᱚ ᱡᱟᱦᱟᱸᱭ ᱠᱚ ᱥᱚᱫᱚᱨᱮᱜᱼᱟ ᱩᱱᱠᱩᱣᱟᱜ ᱵᱮᱯᱟᱨ ᱠᱟᱱᱟ, ᱠᱟᱨᱚᱱ ᱢᱤᱫᱴᱮᱱ ᱯᱞᱟᱴᱯᱷᱚᱨᱢ ᱠᱚ ᱧᱟᱢ ᱟᱠᱟᱫᱟ, ᱟᱢ ᱛᱟᱞᱟᱛᱮ ᱩᱱᱠᱩ ᱠᱚ ᱞᱟᱹᱭ ᱫᱟᱲᱮᱭᱟᱜ ᱠᱟᱱᱟ, ᱤᱧᱟᱹᱜ ᱪᱮᱱᱮᱞ ᱛᱟᱞᱟᱛᱮ ᱠᱚ ᱞᱟᱹᱭ ᱫᱟᱲᱮᱭᱟᱜ ᱠᱟᱱᱟ, ᱨᱟᱱᱟ ᱫᱟ ᱪᱮᱱᱮᱞ ᱛᱟᱞᱟᱛᱮ ᱠᱚ ᱞᱟᱹᱭ ᱫᱟᱲᱮᱭᱟᱜ ᱠᱟᱱᱟ᱾ ᱮᱭ ᱵᱚᱠᱚᱧ, ᱮᱭ ᱨᱟᱢᱞᱟᱞ ᱵᱚᱠᱚᱧ᱾ ᱤᱧᱟᱹᱜ ᱢᱤᱫᱴᱮᱱ ᱠᱟᱛᱷᱟ ᱢᱩᱪᱟᱹᱫ ᱦᱚᱪᱚᱣᱟᱜ ᱢᱮ, ᱨᱟᱭᱱᱟᱛᱷ ᱫᱟ᱾ ᱟᱫᱚ ᱦᱚᱸᱜᱼᱚᱭ ᱱᱚᱰᱮ ᱡᱚᱠᱷᱚᱱ ᱨᱤᱯᱳᱨᱴᱤᱝ ᱵᱚᱱ ᱪᱟᱞᱟᱜ ᱠᱟᱱᱟ, ᱟᱫᱚ ᱚᱱᱮ ᱚᱸᱰᱮ ᱠᱨᱚᱥ ᱠᱚᱥᱪᱮᱱ ᱛᱮᱭᱟᱨᱚᱜ ᱠᱟᱱᱟ᱾ ᱟᱫᱚ ᱚᱱᱟ ᱠᱨᱚᱥ ᱠᱚᱥᱪᱮᱱ ᱡᱩᱫᱤ ᱵᱚᱱ ᱫᱚᱦᱚᱭ ᱠᱷᱟᱱ ᱟᱹᱰᱤᱴᱟᱜ ᱜᱮ ᱥᱚᱞᱦᱮᱜᱼᱟ᱾ ᱮᱠᱫᱚᱢ, ᱮᱠᱫᱚᱢ, ᱮᱠᱫᱚᱢ᱾ ᱟᱫᱚ ᱚᱱᱟ ᱫᱚ ᱫᱚᱨᱠᱟᱨ ᱠᱟᱱ ᱛᱟᱵᱚᱱᱟ ᱥᱮ ᱠᱨᱚᱥ ᱠᱚᱥᱪᱮᱱ ᱫᱚᱦᱚ ᱨᱮᱱᱟᱜ᱾ ᱮᱠᱟᱞ, ᱮᱠᱟᱞ, ᱮᱠᱟᱞ᱾ ᱴᱷᱤᱠ ᱜᱮᱭᱟ, ᱟᱫᱚᱧ ᱞᱟᱹᱭᱟ? ᱵᱟᱝ ᱦᱮᱡ ᱞᱮᱱᱠᱷᱟᱱ ᱜᱮ ᱥᱚᱢᱚᱥᱥᱟᱜ ᱠᱟᱱᱟ᱾ ᱨᱟᱢᱞᱟᱞ ᱵᱷᱟᱹᱭ, ᱟᱫᱚᱧ ᱞᱟᱹᱭᱟ? ᱦᱚᱸ, ᱢᱟ ᱞᱟᱹᱭ ᱢᱮ ᱢᱟ᱾ ᱟᱫᱚ ᱱᱚᱜᱼᱚ ᱱᱟ ᱢᱤᱫᱴᱟᱝ ᱵᱷᱟᱜᱮ ᱠᱟᱛᱷᱟᱢ ᱥᱟᱵ ᱨᱟᱠᱟᱵ ᱠᱮᱫᱟ, ᱦᱮᱸ᱾ ᱟᱫᱚ ᱤᱧ ᱞᱟᱹᱭᱟᱢ ᱠᱟᱱᱟ, ᱠᱟᱨᱚᱱ ᱱᱚᱜᱼᱚ ᱱᱟ ᱦᱚᱸ ᱵᱷᱤᱰᱤᱭᱳ ᱛᱟᱞᱟᱨᱮ ᱧᱮᱞ ᱢᱮ, ᱨᱤᱯᱞᱟᱭ ᱵᱷᱤᱰᱤᱭᱳ ᱨᱮ ᱤᱧ ᱞᱟᱹᱭ ᱠᱮᱫᱟ, ᱱᱚᱜᱼᱚᱭ ᱡᱮ ᱟᱢ ᱥᱟᱹᱨᱤᱜᱮ ᱥᱟᱶᱛᱟᱢ ᱥᱩᱥᱟᱹᱨ ᱮᱫᱟ, ᱥᱮ ᱤᱧ ᱦᱚᱸ, ᱡᱟᱭᱦᱳᱠ, ᱤᱧ ᱞᱮᱠᱟᱛᱮ ᱟᱨᱠᱤ ᱱᱟᱜ, ᱠᱤᱱᱛᱩ ᱟᱢ ᱦᱚᱸᱢ ᱥᱩᱥᱟᱹᱨ ᱮᱫᱟ᱾ ᱟᱫᱚ ᱡᱚᱠᱷᱚᱱ ᱠᱷᱟᱱ ᱜᱮ ᱥᱟᱶᱛᱟ ᱨᱮᱱᱟᱜ ᱵᱟᱹᱲᱤᱡ ᱵᱚᱱ ᱧᱮᱧᱟᱢᱟ, ᱟᱫᱚ ᱚᱱᱟ ᱚᱸᱰᱮ ᱫᱟᱨᱟᱢᱟᱵᱚᱱ᱾ ᱟᱨ ᱡᱩᱫᱤ ᱵᱟᱵᱚ ᱫᱟᱨᱟᱢᱟ ᱥᱮ, ᱛᱟᱦᱚᱞᱮ ᱠᱷᱟᱱ ᱫᱚ ᱥᱟᱶᱛᱟ ᱥᱩᱥᱟᱹᱨ ᱡᱟᱦᱟᱸ ᱠᱟᱹᱢᱤ ᱵᱚᱱ ᱞᱟᱹᱭ ᱮᱫᱟ, ᱥᱮ ᱥᱟᱶᱛᱟ ᱥᱩᱥᱟᱹᱨ ᱡᱟᱦᱟᱸᱧ ᱦᱮᱡ ᱟᱠᱟᱱᱟ, ᱢᱚᱱᱮᱛᱮ ᱞᱟᱹᱭᱚᱜ ᱠᱟᱱᱟ, ᱚᱱᱟᱴᱟᱜ ᱵᱟᱝ ᱦᱩᱭᱩᱜᱼᱟ᱾ ᱟᱫᱚ ᱚᱠᱟ ᱞᱮᱠᱟᱧ ᱞᱟᱹᱭᱟᱢ ᱠᱟᱱᱟ, ᱥᱟᱵ ᱢᱮ, ᱚᱱᱮ ᱟᱢᱮᱢ ᱞᱟᱹᱭᱮᱫ ᱫᱚ, ᱡᱟᱦᱟᱸᱭ ᱡᱩᱫᱤ ᱤᱧᱟᱹᱜ ᱪᱮᱱᱮᱞ ᱛᱟᱞᱟᱛᱮ ᱵᱷᱤᱰᱤᱭᱳ ᱢᱤᱫᱴᱟᱝ ᱟᱯᱞᱳᱰ ᱮᱱᱟ, ᱟᱫᱚ ᱚᱱᱟᱴᱟᱜ ᱛᱤᱱᱟᱹᱜ ᱡᱚᱛᱷᱟᱛᱚᱜᱼᱟ ᱥᱮ ᱩᱱᱤᱭᱟᱜ ᱠᱤ ᱵᱷᱩᱞ ᱠᱟᱱᱟ? ᱵᱟᱝ, ᱵᱷᱩᱞ ᱮᱠᱫᱚᱢ ᱵᱟᱝ ᱠᱟᱱᱟ, ᱮᱠᱫᱚᱢ ᱵᱷᱩᱞ ᱵᱟᱝ ᱠᱟᱱᱟ᱾ ᱠᱟᱨᱚᱱ ᱧᱮᱞ ᱢᱮ, ᱤᱧ ᱱᱤᱭᱟᱹ ᱞᱟᱦᱟ ᱫᱷᱟᱣ ᱟᱢᱟᱜ ᱵᱷᱤᱰᱤᱭᱳ ᱠᱷᱚᱱ ᱜᱮ ᱡᱟᱦᱟᱸᱭ ᱡᱩᱫᱤ ᱡᱟᱦᱟᱱᱟᱜ ᱞᱟᱹᱭ ᱠᱟᱫᱟ, ᱤᱧ ᱫᱚ ᱩᱱᱤᱜᱤᱧ ᱛᱮᱞᱟ ᱟᱠᱟᱫᱮᱭᱟ, ᱟᱢ ᱫᱚ ᱛᱮᱞᱟ ᱵᱟᱹᱧ ᱮᱢ ᱟᱠᱟᱫ ᱢᱮᱭᱟ, ᱦᱮᱸ ᱥᱮ? ᱠᱤᱱᱛᱩ ᱱᱤᱛᱚᱜ ᱚᱱᱠᱟ ᱜᱮ ᱴᱷᱤᱠ ᱡᱟᱦᱟᱸᱭ ᱥᱟᱵ ᱢᱮ ᱡᱟᱦᱟᱸᱭ ᱨᱚᱲ ᱠᱮᱫᱟ, ᱡᱩᱫᱤ ᱟᱢᱮᱢ ᱢᱚᱱᱮ ᱟᱠᱟᱫ ᱠᱷᱟᱱ, ᱡᱩᱫᱤ ᱥᱟᱶᱛᱟ ᱨᱮ, ᱡᱩᱫᱤ ᱥᱟᱶᱛᱟᱢ ᱥᱩᱥᱟᱹᱨᱮᱢ ᱢᱚᱱᱮ ᱟᱠᱟᱫ ᱠᱷᱟᱱ, ᱛᱟᱦᱚᱞᱮ ᱩᱱᱤ ᱡᱩᱫᱤ ᱚᱱᱟ ᱥᱟᱶᱛᱟ ᱨᱮᱱᱟᱜ ᱵᱟᱹᱲᱤᱡ ᱮ ᱨᱚᱲ ᱠᱟᱫᱟ, ᱛᱟᱦᱚᱞᱮ ᱩᱱ ᱟᱢ ᱚᱱᱟ ᱛᱮᱞᱟᱭᱮᱢ, ᱡᱟᱦᱟᱸ ᱫᱚ SNB ᱵᱷᱟᱹᱭ ᱞᱟᱹᱭ ᱠᱮᱫᱟ, ᱡᱮ ᱩᱱᱤ ᱠᱩᱠᱞᱤ, ᱦᱮᱸ, ᱚᱱᱟ ᱠᱩᱠᱞᱤᱢ ᱫᱚᱦᱚᱭᱟ᱾ ᱮᱨᱯᱚᱨᱮ ᱡᱩᱫᱤ ᱠᱩᱠᱞᱤ ᱡᱩᱫᱤ ᱵᱟᱢ ᱫᱚᱦᱚ ᱞᱮᱫᱟ, ᱛᱟᱦᱚᱞᱮ ᱠᱷᱟᱱ ᱪᱤᱠᱟᱹᱭᱮᱱᱟ, ᱚᱱᱟ ᱢᱟᱱᱮ ᱥᱟᱶᱛᱟ ᱨᱮᱱ ᱦᱚᱲ ᱡᱟᱦᱟᱸ ᱢᱟᱱᱮ ᱟᱠᱚᱣᱟᱜ ᱡᱟᱦᱟᱸ ᱟᱸᱜᱷᱟᱴ ᱤᱭᱟᱹ ᱠᱟᱱᱟ, ᱠᱷᱟᱸᱜᱚᱴ ᱠᱟᱱᱟ, ᱚᱱᱟ ᱠᱷᱟᱸᱜᱚᱴᱴᱟᱜ ᱚᱱᱟ ᱛᱮᱭᱟᱨ ᱛᱟᱦᱮᱸ ᱩᱛᱟᱹᱨᱮᱱ ᱛᱟᱠᱚᱣᱟ ᱟᱨᱠᱤ᱾ ᱮᱠᱫᱚᱢ, ᱮᱠᱫᱚᱢ, ᱦᱳᱭ᱾ ᱦᱮᱸ, ᱢᱟᱱᱮ ᱵᱟᱝ ᱠᱞᱤᱭᱟᱨ ᱞᱮᱱᱟ, ᱟᱫᱚ ᱚᱱᱟ ᱠᱩᱠᱞᱤ ᱟᱫᱚ ᱵᱟᱝ ᱛᱟᱦᱮᱸ ᱞᱮᱱᱟ, ᱛᱟᱨ ᱢᱟᱱᱮ ᱚᱱᱟ ᱫᱚ ᱥᱟᱯᱳᱨᱴ ᱮᱱᱟ ᱟᱨᱠᱤ, ᱦᱮᱸ᱾ ᱡᱟᱦᱟᱸᱭ ᱥᱟᱵ ᱢᱮ ᱢᱤᱫᱴᱟᱝ ᱵᱟᱹᱲᱤᱡ ᱠᱟᱛᱷᱟᱭ ᱨᱚᱲ ᱠᱮᱫᱟ, ᱡᱟᱦᱟᱱᱟᱜ ᱜᱤᱧ ᱞᱟᱹᱭ ᱠᱮᱫᱟ, ᱦᱮᱸ, ᱟᱫᱚ ᱚᱱᱟ ᱫᱚ ᱪᱤᱠᱟᱹᱭᱮᱱᱟ? ᱟᱫᱚ ᱚᱱᱟ ᱫᱚ ᱢᱟᱱᱮ ᱤᱭᱟᱹ ᱥᱟᱯᱳᱨᱴ ᱞᱮᱠᱟ ᱦᱩᱭᱱᱟ᱾ ᱮᱠᱟᱞ, ᱮᱠᱟᱞ, ᱢᱟᱱᱮ ᱢᱤᱰᱤᱭᱟ ᱦᱚᱸ ᱚᱱᱟᱭ ᱥᱟᱯᱳᱨᱴ ᱠᱮᱜᱼᱟ ᱵᱷᱩᱞᱟᱜ ᱡᱤᱱᱤᱥ ᱦᱚᱸ, ᱚᱱᱠᱟ᱾ ᱦᱳᱭ, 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 ᱚᱱᱮ ᱚᱱᱟ ᱠᱟᱛᱷᱟ᱾ ᱤᱧ ᱫᱚ ᱛᱤᱱᱟᱹᱜ ᱡᱟᱹᱥᱛᱤ ᱠᱨᱚᱥ ᱠᱚᱥᱪᱮᱱ ᱞᱟᱜᱟᱜ ᱛᱟᱵᱚᱱᱟ, ᱩᱱᱟᱹᱜ ᱜᱮ ᱵᱮᱥᱚᱜᱼᱟ᱾ ᱦᱩᱭ ᱫᱟᱲᱮᱭᱟᱜᱼᱟ ᱚᱱᱟ ᱤᱧ ᱫᱟᱨᱟᱭ ᱛᱮ ᱟᱹᱰᱤ ᱫᱷᱟᱣ ᱜᱮ ᱵᱟᱝ ᱦᱮᱡ ᱟᱠᱟᱱᱟ, ᱦᱩᱭ ᱫᱟᱲᱮᱭᱟᱜᱼᱟ, ᱠᱤᱱᱛᱩ ᱡᱟᱹᱥᱛᱤ ᱵᱚᱱ ᱴᱟᱨᱜᱮᱴ, ᱮᱸᱰᱮᱠᱷᱟᱱ ᱜᱮ ᱟᱹᱰᱤ ᱵᱮᱥ᱾ ᱮᱠᱟᱞ, ᱮᱠᱟᱞ᱾ ᱟᱫᱚ ᱚᱱᱟ ᱠᱩᱠᱞᱤ ᱫᱚᱦᱚ ᱞᱟᱹᱜᱤᱫ ᱫᱚ ᱥᱟᱶᱛᱟ ᱨᱮᱱᱟᱜ ᱤᱧ ᱮᱱᱟᱝ ᱵᱟᱹᱧ ᱞᱟᱹᱭᱫᱟ ᱡᱮ ᱥᱟᱶᱛᱟ ᱨᱮᱱᱟᱜ ᱛᱟᱦᱚᱞᱮ ᱠᱟᱹᱴᱤᱡ ᱵᱟᱰᱟᱭ ᱦᱩᱭᱩᱜ ᱛᱟᱵᱚᱱᱟ᱾ ᱧᱮᱞ ᱢᱮ, ᱨᱤᱯᱳᱨᱴᱟᱨ ᱠᱚ ᱪᱤᱠᱟᱹᱭᱟ, ᱧᱮᱞ, ᱢᱟᱱᱮ ᱯᱨᱚᱪᱩᱨ ᱠᱚ ᱵᱟᱰᱟᱭᱟ, ᱡᱟᱦᱟᱸᱭ ᱠᱩᱞᱤᱭᱮᱭᱟ ᱥᱮ ᱩᱱᱤ ᱠᱷᱚᱱ ᱫᱚ ᱵᱮᱥᱤ ᱵᱟᱰᱟᱭᱟᱭ᱾ ᱛᱟᱦᱚᱞᱮ ᱟᱵᱚ ᱫᱚ ᱡᱮᱦᱮᱛᱩ ᱥᱟᱶᱛᱟ ᱨᱮᱱᱟᱜ ᱠᱟᱛᱷᱟ ᱵᱚᱱ ᱨᱟᱠᱟᱵ ᱮᱫᱟ, ᱟᱵᱚ ᱛᱚ ᱱᱟᱦᱟᱜ ᱮᱴᱟᱜ ᱠᱤᱪᱷᱩ ᱫᱚ ᱯᱚᱞᱤᱴᱤᱠᱮᱞ ᱥᱮ ᱮᱴᱟᱜ ᱠᱤᱪᱷᱩ ᱱᱟᱦᱟᱜ ᱵᱮᱥᱤ ᱫᱚ ᱵᱟᱵᱚ ᱦᱟᱭᱞᱟᱭᱤᱴ ᱮᱫᱟ, ᱥᱟᱶᱛᱟ ᱨᱮᱱᱟᱜ ᱜᱮ ᱵᱮᱥᱤ ᱵᱚᱱ ᱦᱟᱭᱞᱟᱭᱤᱴ ᱮᱫᱟ᱾ ᱛᱟᱦᱚᱞᱮ ᱟᱵᱚ ᱫᱚ ᱚᱱᱟ ᱥᱟᱶᱛᱟ ᱨᱮᱱᱟᱜ ᱵᱚᱱ ᱵᱟᱰᱟᱭ ᱦᱩᱭᱩᱜ ᱛᱟᱵᱚᱱᱟ, ᱛᱚᱵᱮ ᱛᱚ ᱩᱱᱤ ᱚᱱᱟᱢ ᱥᱟᱵ ᱨᱟᱠᱟᱵ ᱫᱟᱲᱮᱭᱟᱭᱟ᱾ ᱠᱤᱱᱛᱩ ᱩᱱᱤ ᱜᱮ ᱡᱩᱫᱤ ᱵᱟᱭ ᱵᱩᱡᱟ, ᱛᱟᱦᱚᱞᱮ ᱩᱱᱤ ᱫᱚ ᱚᱱᱟ ᱢᱟᱭᱤᱠ ᱥᱟᱵ ᱜᱮ ᱦᱩᱭᱩᱜ ᱛᱟᱭᱟ᱾ ᱱᱚᱣᱟ ᱠᱚᱫᱚ ᱪᱤᱠᱟᱹᱜ ᱠᱟᱱᱟ, ᱱᱚᱣᱟ ᱫᱚ ᱟᱵᱚ ᱥᱟᱶᱛᱟ ᱥᱩᱥᱟᱹᱨ ᱨᱮᱫᱚ ᱵᱟᱝ ᱧᱩᱨᱩᱜᱼᱟ, ᱵᱚᱨᱚᱝ ᱮᱴᱟᱜ ᱥᱮᱫ ᱪᱟᱞᱟᱜᱼᱟ ᱟᱨᱠᱤ᱾ ᱮᱠᱟᱞ, ᱮᱠᱟᱞ᱾ ᱢᱟ ᱟᱫᱚ ᱵᱚᱱ ᱪᱟᱵᱟᱭᱟ, ᱟᱫᱚ ᱫᱚᱢᱮ ᱵᱮᱥᱤ ᱨᱚᱯᱚᱲ ᱦᱩᱭᱱᱟ ᱟᱹᱰᱤ ᱜᱷᱟᱹᱲᱤᱡ᱾ ᱴᱷᱤᱠ ᱜᱮᱭᱟ, ᱟᱫᱚ ᱚᱱᱟᱜᱤᱧ ᱢᱮᱱᱫᱟ, ᱱᱚᱣᱟ ᱤᱧ ᱨᱮᱠᱚᱨᱰᱤᱝ ᱤᱧ ᱟᱲᱟᱜ ᱛᱟᱵᱚᱱᱟ, ᱱᱚᱣᱟ ᱩᱪᱤᱛ ᱠᱟᱱ ᱛᱟᱵᱚᱱᱟ, ᱠᱟᱨᱚᱱ ᱦᱚᱲ ᱠᱚ ᱵᱩᱡᱽ ᱴᱷᱤᱠ ᱜᱮᱭᱟ, ᱟᱲᱟᱜ ᱢᱮ, ᱟᱲᱟᱜ ᱢᱮ, ᱟᱲᱟᱜ ᱢᱮ, ᱟᱲᱟᱜ ᱢᱮ ᱢᱟ᱾ ᱴᱷᱤᱠ ᱜᱮᱭᱟ᱾ ᱟᱨ ᱤᱧ ᱴᱷᱮᱱ ᱦᱚᱸ ᱟᱯᱮ ᱡᱟᱭᱦᱳᱠ, ᱡᱩᱫᱤ SNB ᱦᱩᱰᱤᱧ ᱜᱮ ᱛᱟᱵᱚᱱᱟ, ᱱᱩᱭ ᱫᱚ ᱤᱧᱟᱹᱜ ᱫᱩᱞᱟᱹᱲ ᱛᱷᱩᱢᱤᱧ ᱮᱢᱟᱭᱟ, ᱟᱨ ᱟᱵᱮᱱ ᱵᱟᱱᱟ ᱦᱚᱲ ᱜᱮ ᱥᱟᱨᱦᱟᱣ ᱟᱨ ᱡᱚᱦᱟᱨᱤᱧ ᱪᱟᱞ ᱟᱵᱮᱱᱟ ᱤᱧ ᱯᱟᱥᱴᱟ ᱥᱮᱱ ᱠᱷᱚᱱ᱾ ᱟᱨ ᱱᱚᱝᱠᱟ ᱢᱟᱱᱮ ᱡᱟᱦᱟᱸ ᱯᱮ ᱠᱚᱯᱮ ᱞᱟᱹᱭ ᱟᱹᱫᱤᱧᱟ, ᱱᱚᱣᱟ ᱦᱚᱸ ᱤᱧ ᱨᱮᱵᱮᱫ ᱫᱚᱦᱚ ᱠᱟᱛᱮᱧ ᱠᱟᱹᱢᱤᱭᱟ᱾ ᱟᱨ ᱚᱱᱠᱟ ᱵᱮᱠᱛᱤᱜᱚᱛᱚ ᱢᱤᱫᱴᱮᱱ ᱡᱟᱦᱟᱸᱭ ᱮᱴᱟᱠ ᱥᱮ ᱡᱟᱦᱟᱸᱭ ᱤᱭᱩᱴᱤᱭᱩᱵᱟᱨ ᱡᱟᱦᱟᱸᱭ ᱠᱟᱱᱟ, ᱩᱱᱤ ᱤᱫᱤ ᱠᱟᱛᱮᱫ ᱟᱹᱝᱠᱷᱟᱹᱭ ᱟᱹᱣᱲᱤ ᱥᱟᱹᱣᱲᱤ ᱵᱷᱤᱰᱤᱭᱳ ᱵᱮᱱᱟᱣ, ᱱᱚᱣᱟ ᱠᱚᱦᱚᱸ ᱩᱪᱤᱛ ᱵᱟᱝ ᱠᱟᱱᱟ, ᱥᱮ ᱟᱨ ᱤᱧ ᱦᱚᱸ ᱵᱟᱹᱧ ᱵᱮᱱᱟᱣᱟ ᱢᱮᱱᱛᱮᱧ ᱞᱟᱹᱭ ᱠᱮᱜᱼᱟ᱾ ᱟᱨ ᱟᱯᱮ ᱠᱚᱦᱚᱸ ᱟᱞᱚᱯᱮ ᱵᱮᱱᱟᱣᱟ, ᱦᱳᱭ᱾ ᱵᱟᱝ, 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 ᱟᱞᱮ ᱫᱚ ᱵᱟᱞᱮ ᱵᱮᱱᱟᱣ ᱠᱟᱫᱟ ᱵᱷᱟᱹᱭ, ᱟᱢ ᱫᱚ ᱧᱮᱞ ᱢᱮᱥᱮ᱾ ᱮᱠᱫᱚᱢ, ᱮᱠᱫᱚᱢ᱾ ᱦᱮᱸ, ᱴᱷᱤᱠ, ᱴᱷᱤᱠ, ᱴᱷᱤᱠ ᱜᱮᱭᱟ, ᱢᱟ ᱛᱟᱦᱚᱞᱮ ᱟᱢ ᱦᱚᱸ ᱟᱹᱰᱤ ᱥᱟᱨᱦᱟᱣ ᱟᱨ ᱡᱚᱦᱟᱨ, ᱢᱟ᱾ ᱴᱷᱤᱠ ᱜᱮᱭᱟ, ᱢᱟ, ᱦᱚᱸ᱾ ᱴᱷᱤᱠ ᱜᱮᱭᱟ᱾